ᱥᱟᱨᱱᱟ ᱫᱷᱚᱨᱚᱢ ᱠᱷᱚᱱᱟᱜ ᱥᱟᱹᱨᱤ ᱫᱷᱚᱨᱚᱢ ᱨᱮ ᱵᱟᱢ ᱦᱤᱡᱩᱜᱼᱟ, ᱛᱚᱛᱚᱠᱷᱚᱱ ᱡᱟᱭᱜᱟ ᱵᱟᱢ ᱧᱟᱢᱟ᱾ ᱥᱟᱹᱨᱤ ᱫᱷᱚᱨᱚᱢ ᱨᱮᱢ ᱦᱮᱡ ᱞᱮᱱᱠᱷᱟᱱ ᱜᱮ ᱯᱚᱨᱤᱥᱠᱟᱨ ᱠᱞᱤᱭᱟᱨᱚᱜ ᱛᱟᱢᱟ᱾ ᱱᱤᱭᱟᱹ ᱠᱟᱛᱷᱟ ᱠᱚ ᱢᱮᱱ ᱦᱚᱪᱚ ᱟᱠᱟᱫᱟ᱾ ᱢᱟᱛᱠᱚᱢ ᱫᱟᱨᱮᱧ ᱫᱮᱡᱚᱜ ᱠᱟᱱ ᱛᱟᱦᱮᱸᱫ, ᱛᱚᱠᱷᱚᱱ ᱚᱨ ᱟᱬᱜᱚ ᱠᱤᱫᱤᱧᱟ ᱠᱚ, ᱫᱚᱢᱮ ᱠᱚ ᱴᱷᱮᱞᱟᱣ ᱵᱟᱲᱟ ᱠᱤᱫᱤᱧᱟ, ᱛᱷᱟᱹᱭᱭᱟ ᱵᱟᱲᱟ ᱠᱤᱫᱤᱧᱟ ᱠᱚ᱾ ᱮᱭ ᱡᱟ ᱡᱟᱵᱚᱛᱤ ᱠᱚ ᱢᱤᱛᱟᱹᱧ ᱠᱟᱱᱟ, ᱮᱭ ᱥᱚᱵᱚᱜ ᱛᱟᱢᱟ, ᱟᱞᱮᱭᱟᱜ ᱠᱟᱛᱷᱟ ᱵᱟᱢ ᱟᱸᱡᱚᱢᱟ᱾ ᱟᱹᱛᱩ ᱨᱮ ᱵᱟᱵᱟ ᱚᱲᱟᱜ ᱛᱤᱧ, ᱤᱧ ᱵᱟᱵᱟ ᱛᱟᱠᱚ ᱴᱷᱮᱱ ᱵᱟᱹᱧ ᱪᱟᱞᱟᱣ ᱫᱟᱲᱮᱭᱟᱜᱼᱟ᱾ ᱦᱚᱭᱛᱳ ᱪᱟᱞᱟᱣ ᱞᱮᱱᱠᱷᱟᱱ ᱩᱱᱠᱩ ᱡᱩᱫᱤᱧ ᱨᱚᱲ ᱟᱠᱚᱣᱟ, ᱢᱤᱫ ᱫᱤᱱᱤᱧ ᱪᱟᱞᱟᱣ ᱞᱮᱱᱟ, ᱢᱮᱱᱫᱟ ᱠᱚ ᱟᱞᱚᱢ ᱦᱤᱡᱩᱜᱼᱟ, ᱢᱮᱱᱫᱟ ᱡᱩᱨᱤᱢᱟᱱᱟ ᱞᱮᱭᱟ ᱠᱚ 5000 ᱴᱟᱠᱟ᱾ ᱱᱩᱭ ᱪᱮᱛᱟᱱ ᱨᱮ ᱠᱳᱱᱳ ᱡᱟᱭᱜᱟ ᱨᱮᱱᱟᱜ ᱠᱳᱱᱳ ᱴᱚᱨᱪᱟᱨ ᱵᱟᱝ ᱦᱩᱭ ᱠᱟᱱᱟ᱾ ᱡᱮᱫᱤᱱ ᱠᱷᱚᱱ ᱜᱮ ᱚᱱᱟ ᱥᱟᱹᱨᱤ ᱥᱟᱨᱱᱟ ᱤᱫᱤ ᱠᱟᱛᱮ ᱚᱥᱳᱠ ᱦᱮᱢᱵᱨᱚᱢ ᱛᱟᱹᱠᱤᱱᱟᱜ ᱱᱩᱠᱤᱱᱟᱜ ᱡᱚᱠᱷᱚᱱ ᱢᱩᱠᱷᱚᱢᱩᱠᱷᱤ ᱚᱸᱰᱮ ᱦᱩᱭᱩᱜᱼᱟ, ᱤᱱᱟᱹ ᱛᱟᱭᱚᱢ ᱯᱚᱨᱮ ᱱᱩᱭᱟᱜ ᱡᱟᱭᱜᱟ ᱨᱮ ᱴᱚᱨᱪᱟᱨ ᱠᱚ ᱮᱦᱚᱵ ᱠᱮᱫᱟ᱾ ᱩᱱᱠᱩ ᱟᱭᱳ ᱦᱚᱲ ᱦᱟᱸᱜ ᱚᱱᱠᱟ ᱵᱞᱟᱣᱩᱡᱽ ᱢᱮᱱᱟᱜ ᱟᱛᱮᱫ ᱟᱨ ᱚᱱᱟ ᱥᱟᱭᱟ ᱟᱛᱮᱫ ᱢᱮᱱᱟᱜ ᱠᱚᱣᱟ᱾ ᱚᱱᱟ ᱚᱠᱛᱚ ᱨᱮ ᱩᱱᱤ ᱫᱤᱠᱩ ᱫᱚ ᱫᱟᱢᱟ ᱫᱩᱞᱟᱹᱲ ᱠᱟᱛᱮ ᱤᱧ ᱨᱟᱜᱟᱫ ᱵᱟᱝ ᱥᱟᱢᱵᱟᱣ ᱛᱮ ᱥᱚᱸᱜᱮ ᱛᱮ ᱴᱷᱟᱭ ᱠᱚᱨᱮᱧ ᱡᱟᱦᱮᱨ ᱵᱚᱸᱜᱟ ᱥᱟᱱᱛᱟᱲ ᱠᱟᱱᱟᱧ, ᱢᱚᱲᱟ ᱠᱚ ᱛᱩᱨᱩᱭ ᱠᱚ, ᱢᱟᱨᱟᱝ ᱵᱩᱨᱩ ᱡᱚᱦᱟᱨ, ᱜᱚᱸᱥᱟᱭ ᱮᱨᱟ ᱡᱚᱦᱟᱨ᱾ ᱤᱧ ᱡᱩᱫᱤ ᱠᱟᱱᱟᱧ, ᱛᱚ ᱚᱸᱰᱮ ᱤᱧ ᱡᱮᱢᱚᱱ ᱩᱱᱠᱩ ᱮᱲᱮ ᱠᱟᱛᱮ ᱠᱚ ᱞᱟᱹᱭ ᱠᱷᱟᱱ ᱢᱟᱱᱮ ᱠᱚ ᱯᱷᱩᱴᱟᱹᱜ ᱢᱟ, ᱟᱨ ᱤᱧ ᱡᱩᱫᱤ ᱚᱱᱠᱟᱱ ᱠᱟᱹᱢᱤ ᱠᱟᱱ ᱛᱤᱧᱟᱹ, ᱤᱧ ᱦᱚᱸᱧ ᱯᱷᱩᱴᱟᱹᱜ ᱢᱟ᱾ ᱦᱤᱡᱩᱜ ᱟᱵᱚᱱ ᱜᱟᱛᱮ ᱜᱟᱶᱛᱟ ᱥᱚᱝᱜᱚᱴᱷᱚᱱ ᱠᱚ, ᱱᱚᱰᱮᱱᱟᱜ ᱥᱚᱢᱚᱥᱥᱟ ᱪᱮᱫ ᱠᱟᱱᱟ ᱵᱟᱝ ᱠᱟᱱᱟ, ᱱᱩᱠᱩ ᱥᱟᱞᱟᱜ ᱫᱩᱲᱩᱵ ᱯᱟᱱᱛᱮ ᱠᱟᱛᱮ ᱟᱨᱫᱟᱥᱚᱜ ᱠᱟᱱᱟ ᱠᱚ ᱢᱤᱰᱤᱭᱟ᱾ ᱫᱮᱫᱮᱞᱟ ᱵᱚᱱ ᱥᱟᱱᱟᱢ ᱥᱩᱥᱟᱹᱨᱤᱭᱟᱹ ᱠᱚ, ᱥᱟᱱᱟᱢ ᱯᱟᱨᱜᱟᱱᱟ ᱠᱚ, ᱥᱟᱱᱟᱢ ᱢᱟᱹᱡᱷᱤ ᱵᱟᱵᱟ ᱠᱚ, ᱦᱤᱡᱩᱜ ᱟᱵᱚᱱ, ᱨᱚᱯᱚᱲ ᱟᱵᱚᱱ ᱱᱚᱣᱟ ᱱᱤᱥᱩᱱ ᱟᱠᱟᱱ ᱠᱚᱞᱟᱵᱚᱱᱤ ᱟᱹᱛᱩ ᱡᱮᱢᱚᱱ ᱥᱮᱫᱟᱭ ᱞᱮᱠᱟ ᱥᱩᱞᱩᱠ ᱛᱮ ᱱᱟᱯᱟᱭ ᱛᱮ ᱛᱟᱦᱮᱱ ᱢᱟ᱾ ᱫᱤᱥᱚᱢ ᱡᱟᱠᱟᱛ ᱨᱮᱱ ᱥᱟᱱᱟᱢ ᱠᱷᱮᱨᱣᱟᱞ ᱵᱷᱟᱭ ᱵᱚᱦᱤᱱ ᱠᱚ ᱥᱟᱹᱜᱩᱱ ᱥᱤᱸᱜᱟᱹᱲ ᱨᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱟᱞᱮ ᱛᱮᱦᱮᱧ ᱤᱭᱩᱴᱤᱭᱩᱵᱽ ᱪᱮᱱᱮᱞ ᱨᱮ ᱯᱮᱭᱟ ᱯᱩᱱᱭᱟ ᱪᱮᱱᱮᱞ ᱢᱮᱱᱟᱜ ᱞᱮᱭᱟ ᱠᱚᱞᱟᱵᱚᱱᱤ ᱟᱛᱳ ᱨᱮᱱᱟᱜ ᱢᱤᱫ ᱚᱲᱟᱜ ᱨᱮ, ᱢᱮᱱᱫᱚ ᱡᱤᱛᱮᱱᱫᱨᱚᱱᱟᱛᱷ ᱢᱩᱨᱢᱩ ᱢᱤᱫ ᱜᱚᱢᱠᱮ ᱢᱮᱱᱟᱭᱟ, ᱡᱟᱦᱟᱸᱭ ᱫᱚ ᱟᱹᱰᱤ ᱟᱭᱢᱟ ᱫᱤᱱ ᱠᱷᱚᱱ ᱜᱮ ᱟᱞᱮ ᱱᱟᱱᱟ ᱦᱩᱱᱟᱹᱨ ᱯᱷᱳᱱ ᱛᱮ, ᱦᱳᱣᱟᱴᱥᱮᱯ ᱛᱮ, ᱱᱟᱱᱟ ᱦᱩᱱᱟᱹᱨ ᱰᱚᱠᱩᱢᱮᱱᱴᱥ ᱟᱛᱮ ᱟᱹᱰᱤ ᱠᱤᱪᱷᱩ ᱠᱟᱛᱷᱟ ᱟᱭᱟᱜ ᱮᱴᱠᱮᱴᱚᱬᱮ ᱥᱚᱫᱚᱨᱮᱫ ᱛᱟᱦᱮᱸᱫ᱾ ᱢᱮᱱᱟᱜ ᱞᱮᱭᱟ ᱛᱮᱦᱮᱧ ᱫᱚ ᱥᱟᱶᱛᱟ ᱮᱵᱷᱮᱱ, ᱫᱤᱥᱚᱢ ᱥᱟᱸᱫᱮᱥ, ᱴᱤᱵᱷᱤ ᱫᱤᱥᱚᱢ ᱥᱟᱶᱛᱮ ᱵᱤᱫᱩ ᱪᱟᱸᱫᱟᱱ ᱧᱩᱛᱩᱢᱟᱱ ᱪᱮᱱᱮᱞ᱾ ᱧᱟᱢ ᱟᱠᱟᱫᱮᱭᱟ ᱵᱚᱱ ᱟᱭᱟᱜ ᱚᱲᱟᱜ ᱨᱮᱜᱮ ᱢᱟᱱᱚᱛᱟᱱ ᱡᱤᱛᱮᱱᱫᱨᱚᱱᱟᱛᱷ ᱢᱩᱨᱢᱩ᱾ ᱡᱤᱛᱮᱱᱫᱨᱚᱱᱟᱛᱷ ᱢᱩᱨᱢᱩ ᱜᱚᱢᱠᱮ, ᱥᱟᱹᱜᱩᱱ ᱥᱤᱸᱜᱟᱹᱲ ᱨᱮ ᱟᱞᱮ ᱪᱮᱱᱮᱞ ᱯᱟᱦᱴᱟ ᱥᱮᱫ ᱠᱷᱚᱱ ᱥᱟᱹᱜᱩᱱ ᱟᱛᱟᱝ ᱫᱟᱨᱟᱢ᱾ ᱟᱭᱢᱟ ᱥᱟᱹᱜᱩᱱ ᱡᱚᱦᱟᱨ᱾ ᱴᱤᱵᱷᱤ ᱫᱤᱥᱚᱢ ᱥᱟᱶᱛᱟ ᱮᱵᱷᱮᱱ ᱥᱟᱱᱟᱢ ᱧᱮᱧᱮᱞᱤᱭᱟᱹ ᱠᱚᱴᱷᱮᱱ ᱡᱚᱦᱟᱨ᱾ ᱤᱧ ᱴᱷᱮᱱ ᱥᱮᱴᱮᱨ ᱟᱠᱟᱱ ᱟᱹᱰᱤ ᱜᱚᱨᱚᱵᱽ ᱨᱮᱱᱟᱜ ᱠᱟᱛᱷᱟ, ᱟᱹᱰᱤ ᱫᱩᱠ ᱡᱟᱞᱟ ᱨᱮ ᱢᱮᱱᱟᱜ ᱞᱮᱭᱟ᱾ ᱢᱟ ᱧᱮᱧᱮᱞᱤᱭᱟᱹ ᱠᱚ ᱥᱟᱱᱟᱢ ᱱᱩᱠᱩ ᱪᱮᱱᱮᱞ ᱯᱟᱦᱴᱟ ᱠᱷᱚᱱ ᱥᱟᱱᱟᱢ ᱠᱚ ᱡᱚᱦᱟᱨ᱾ ᱡᱤᱛᱮᱱ ᱜᱚᱢᱠᱮ, ᱟᱢᱟᱜ ᱯᱷᱳᱱ ᱠᱚ, ᱦᱳᱣᱟᱴᱥᱮᱯ ᱨᱮᱱᱟᱜ ᱰᱚᱠᱩᱢᱮᱱᱴᱥ ᱠᱚ ᱟᱞᱮ ᱟᱭᱢᱟ ᱦᱚᱲ ᱴᱷᱮᱱ ᱟᱹᱰᱤ ᱫᱤᱱ ᱠᱷᱚᱱ ᱪᱟᱞᱟᱜ ᱠᱟᱱ ᱛᱟᱦᱮᱸᱫ, ᱵᱟᱝᱢᱟ ᱱᱚᱣᱟ ᱟᱛᱳ ᱨᱮᱱ ᱦᱚᱲ ᱟᱢ ᱫᱚ ᱟᱹᱰᱤ ᱨᱚᱠᱚᱢ ᱠᱚ ᱮᱴᱠᱮᱴᱚᱬᱮ ᱠᱚ ᱫᱚᱦᱚ ᱟᱠᱟᱫ ᱢᱮᱭᱟ, ᱦᱟᱥᱟ ᱠᱚ ᱨᱮᱡ ᱟᱠᱟᱫ ᱢᱮᱭᱟ, ᱮᱴᱮᱫ ᱟᱠᱟᱫ ᱢᱮᱭᱟ ᱠᱚ, ᱚᱲᱟᱜ ᱠᱚ ᱪᱟᱯᱟᱫ ᱟᱠᱟᱫ ᱛᱟᱢᱟ, ᱱᱟᱱᱟ ᱦᱩᱱᱟᱹᱨ ᱞᱮᱠᱟᱱᱟᱜ ᱟᱢ ᱴᱷᱮᱱ ᱱᱚᱝᱠᱟᱱᱟᱜ ᱮᱴᱠᱮᱴᱚᱬᱮ ᱥᱤᱨᱡᱟᱹᱣ ᱟᱠᱟᱱᱟ᱾ ᱚᱱᱠᱟᱱᱟᱜ ᱛᱮ ᱡᱤᱵᱚᱱ ᱡᱟᱯᱚᱱ ᱫᱚ, ᱤᱵᱷᱮᱱ ᱟᱢ ᱫᱚ ᱛᱷᱟᱱᱟ, ᱯᱩᱞᱤᱥ, BDO ᱴᱷᱮᱱ ᱪᱟᱞᱟᱣ ᱠᱟᱛᱮ ᱟᱹᱰᱤ ᱨᱚᱠᱚᱢ, ᱢᱟᱱᱮ, ᱞᱟᱹᱭ ᱞᱮᱠᱷᱟᱱ ᱫᱚ ᱱᱩᱱᱟᱹᱜ ᱜᱟᱭᱞᱳ ᱥᱟᱭᱞᱳ ᱢᱮᱱᱟᱜᱼᱟ ᱟᱢᱟᱜ᱾ ᱢᱮᱱᱠᱷᱟᱱ ᱢᱤᱫᱴᱟᱝ ᱠᱩᱠᱞᱤ ᱨᱟᱠᱟᱵ ᱠᱟᱱᱟ ᱛᱮᱦᱮᱧ, ᱱᱚᱣᱟ ᱟᱛᱳ ᱨᱮ ᱛᱟᱦᱮᱸ ᱠᱟᱛᱮ, ᱱᱚᱣᱟ ᱟᱛᱳ ᱨᱤᱱ ᱦᱚᱲ ᱦᱩᱭ ᱠᱟᱛᱮ ᱪᱮᱫ ᱱᱚᱝᱠᱟᱱᱟᱜ ᱟᱢ ᱪᱮᱛᱟᱱ ᱨᱮ ᱱᱟᱦᱟᱪᱟᱨ ᱦᱩᱭ ᱠᱟᱱᱟ ᱟᱨ ᱪᱮᱫᱟᱜ ᱦᱩᱭᱩᱜ ᱠᱟᱱᱟ? ᱠᱷᱟᱴᱚ ᱠᱷᱟᱴᱚ ᱢᱟᱪᱷᱟᱛᱮ ᱡᱩᱫᱤ ᱮᱢ ᱞᱟᱹᱭᱟ ᱫᱤᱥᱚᱢ ᱦᱚᱲ ᱥᱟᱢᱟᱝ ᱨᱮ ᱯᱩᱥᱴᱟᱹᱣ ᱧᱚᱜ᱾ ᱤᱧᱟᱹᱜ ᱵᱟᱨᱮ ᱛᱮᱫᱚ ᱯᱨᱚᱛᱷᱚᱢ ᱠᱟᱛᱷᱟᱧ ᱞᱟᱹᱭᱟ, ᱠᱟᱹᱴᱤᱡ ᱡᱳᱨ ᱧᱚᱜ ᱞᱟᱹᱭ ᱢᱮ᱾ ᱤᱧᱟᱹᱜ ᱵᱟᱨᱮᱛᱮ ᱯᱨᱚᱛᱷᱚᱢ ᱠᱟᱛᱷᱟᱧ ᱞᱟᱹᱭᱟ ᱫᱷᱚᱨᱚᱢ᱾ ᱟᱞᱮ ᱱᱚᱰᱮ ᱥᱟᱹᱨᱤ ᱥᱟᱨᱱᱟ ᱫᱷᱚᱨᱚᱢ ᱟᱹᱰᱤ ᱫᱤᱱ ᱠᱷᱚᱱ, ᱯᱨᱟᱭ ᱢᱚᱴᱟᱢᱩᱴᱤ ᱟᱞᱮᱭᱟᱜ ᱦᱩᱭᱱᱟ 1 ᱵᱚᱪᱷᱚᱨ ᱞᱮᱠᱟ, 1 ᱵᱚᱪᱷᱚᱨ ᱞᱮᱠᱟ ᱥᱟᱹᱨᱤ ᱥᱟᱨᱱᱟ ᱫᱷᱚᱨᱚᱢ ᱛᱟᱯᱟᱢ ᱪᱟᱞᱟᱜ ᱠᱟᱱ ᱛᱟᱞᱮᱭᱟ᱾ ᱱᱚᱣᱟ ᱫᱷᱚᱨᱚᱢ ᱤᱫᱤ ᱠᱟᱛᱮ ᱛᱷᱟᱱᱟ ᱨᱮᱱ ᱵᱚᱲᱚ ᱵᱟᱹᱵᱩ ᱦᱮᱡ ᱠᱟᱛᱮ ᱵᱤᱪᱟᱨ ᱟᱪᱟᱨ, ᱚᱱᱟ ᱫᱚ ᱯᱨᱟᱭ ᱛᱟᱹᱨᱤᱠᱷ ᱠᱷᱟᱛᱟ ᱨᱮ ᱢᱮᱱᱟᱜ ᱛᱤᱧᱟᱹ, ᱡᱩᱫᱤ ᱛᱟᱹᱨᱤᱠᱷ ᱠᱚᱵᱮᱱ ᱠᱩᱞᱤᱧ ᱠᱷᱟᱱ ᱚᱱᱟ ᱦᱚᱸᱧ ᱞᱟᱹᱭ ᱟᱵᱮᱱᱟ᱾ ᱚᱱᱟ ᱞᱮᱠᱟᱛᱮ ᱩᱱᱠᱩ ᱠᱚ ᱞᱟᱹᱭᱟ ᱡᱮ ᱱᱚᱰᱮ ᱫᱚ ᱥᱟᱨᱱᱟ ᱫᱷᱚᱨᱚᱢ ᱵᱟᱭ ᱪᱟᱞᱟᱜᱼᱟ᱾ ᱚᱱᱟ ᱞᱮᱠᱟᱛᱮ ᱟᱞᱮ ᱱᱚᱰᱮ ᱥᱟᱹᱨᱤ ᱟᱨ ᱥᱟᱨᱱᱟ ᱫᱚ ᱥᱟᱱᱟᱢ ᱜᱮ ᱢᱤᱫ ᱞᱮᱠᱟ ᱜᱮᱞᱮ ᱛᱟᱦᱮᱸ ᱠᱟᱱᱟ᱾ ᱛᱚ ᱯᱨᱟᱭ ᱟᱞᱮ ᱢᱤᱫᱴᱤᱡ ᱚᱱᱟ ᱱᱟᱭᱠᱮ ᱵᱟᱨᱮᱛᱮ, ᱚᱱᱟ ᱠᱟᱛᱷᱟ ᱢᱤᱫ ᱫᱤᱱ ᱢᱮᱱ ᱞᱮᱜᱼᱟ, ᱱᱟᱭᱠᱮ ᱵᱟᱨᱮᱛᱮ ᱢᱤᱫᱴᱤᱡ ᱛᱟᱯᱟᱢ ᱪᱟᱞᱟᱣ ᱞᱮᱱ ᱛᱟᱞᱮᱭᱟ᱾ ᱚᱱᱟ ᱱᱟᱭᱠᱮ ᱵᱟᱨᱮ ᱛᱟᱯᱟᱢ ᱦᱚᱛᱮ ᱛᱮ ᱡᱚᱠᱷᱚᱱ ᱟᱞᱮᱭᱟᱜ ᱱᱚᱣᱟ ᱵᱟᱲ ᱰᱟᱸᱰᱚᱢ ᱯᱷᱩᱨᱟᱹᱱ ᱥᱩᱨᱩᱭᱮᱱᱟ, ᱟᱫᱚ ᱚᱱᱟ ᱞᱮᱠᱟᱛᱮ ᱟᱞᱮᱭᱟᱜ ᱱᱚᱰᱮ ᱢᱤᱫᱴᱤᱡ ᱜᱮᱯᱮᱜᱮ ᱥᱩᱨᱩᱭᱮᱱᱟ ᱟᱛᱳ ᱨᱮ, ᱥᱟᱹᱨᱤ ᱟᱨ ᱥᱟᱨᱱᱟ᱾ ᱟᱠᱷᱲᱟ ᱨᱮᱠᱚ ᱦᱚᱦᱚᱣᱟᱫ ᱞᱮᱭᱟ, ᱟᱠᱷᱲᱟ ᱨᱮᱞᱮ ᱫᱩᱲᱩᱵ ᱮᱱᱟ, ᱫᱩᱲᱩᱵ ᱠᱟᱛᱮ ᱫᱟᱞ ᱛᱟᱯᱟᱢ ᱪᱟᱞᱟᱣᱮᱱ ᱛᱟᱞᱮᱭᱟ᱾ ᱚᱱᱟ ᱞᱮᱠᱟᱛᱮ ᱥᱟᱨᱱᱟ ᱦᱚᱲ ᱞᱮ ᱵᱮᱨᱮᱫ ᱮᱱᱟ᱾ ᱵᱮᱨᱮᱫ ᱦᱮᱡ ᱠᱟᱛᱮ ᱜᱮ ᱮᱱ ᱦᱤᱞᱳᱜ ᱠᱷᱚᱱ ᱟᱞᱮᱭᱟᱜ ᱱᱚᱣᱟ ᱟᱱᱟᱴ ᱫᱚ ᱥᱤᱨᱡᱟᱹᱣ ᱮᱱᱟ ᱫᱷᱚᱨᱚᱢ ᱠᱷᱟᱹᱛᱤᱨ᱾ ᱛᱚ ᱡᱤᱛᱮᱱ ᱢᱩᱨᱢᱩ ᱜᱚᱢᱠᱮ, ᱱᱚᱰᱮ ᱠᱚᱞᱟᱵᱟᱱᱤ ᱨᱮ ᱥᱮᱴᱮᱨ ᱟᱠᱟᱱᱟ ᱠᱚ ᱟᱭᱢᱟ ᱜᱟᱱ ᱢᱤᱰᱤᱭᱟ ᱠᱚ, ᱢᱮᱱᱠᱷᱟᱱ ᱟᱛᱳ ᱥᱳᱞᱳ ᱟᱱᱟ ᱥᱟᱞᱟᱜ ᱠᱚ ᱜᱟᱞᱢᱟᱨᱟᱣ ᱮᱱᱟ᱾ ᱟᱛᱳ ᱥᱳᱞᱳ ᱟᱱᱟ ᱠᱚᱣᱟᱜ ᱢᱮᱱ ᱫᱚ ᱱᱚᱣᱟ ᱠᱟᱱᱟ ᱡᱮ ᱫᱷᱚᱨᱚᱢ ᱤᱫᱤ ᱠᱟᱛᱮᱫ ᱱᱚᱣᱟ ᱟᱛᱳ ᱨᱮ ᱡᱟᱦᱟᱸᱭ ᱡᱟᱦᱟᱸ ᱞᱮᱠᱟ ᱢᱮᱱᱟᱜ ᱠᱚᱣᱟ, ᱟᱠᱚᱣᱟᱜ ᱫᱷᱚᱨᱚᱢ ᱟᱠᱚ ᱞᱮᱠᱟ ᱛᱮᱠᱚ ᱢᱟᱱᱟᱣᱮᱫᱼᱟ, ᱯᱟᱞᱚᱱᱮᱫᱼᱟ ᱠᱚ, ᱟᱠᱚ ᱞᱮᱠᱟ ᱛᱮᱠᱚ ᱛᱟᱦᱮᱱ ᱢᱟ, ᱚᱱᱟ ᱱᱤᱭᱮ ᱟᱞᱮ ᱠᱳᱱᱳ ᱚᱠᱚᱭ ᱦᱚᱸ ᱵᱟᱞᱮ ᱥᱚᱢᱚᱥᱥᱟ ᱟᱠᱟᱫ ᱠᱚᱣᱟ᱾ ᱱᱚᱣᱟ ᱡᱟᱦᱟᱸ ᱥᱚᱢᱚᱥᱥᱟ ᱠᱟᱱ ᱛᱟᱯᱮᱭᱟ, ᱡᱟᱦᱟᱸ ᱫᱚ ᱡᱚᱢᱤ ᱡᱟᱭᱜᱟ ᱪᱮᱛᱟᱱ ᱨᱮ, ᱟᱫᱚ ᱟᱢ ᱢᱟ ᱫᱷᱚᱨᱚᱢ ᱠᱟᱛᱷᱟᱢ ᱢᱮᱱᱮᱫᱼᱟ, ᱩᱱᱠᱩ ᱢᱟᱠᱚ ᱢᱮᱱᱮᱫᱼᱟ ᱫᱷᱚᱨᱚᱢ ᱫᱚ ᱟᱞᱮ ᱪᱮᱫ ᱦᱚᱸ ᱚᱱᱠᱟ ᱵᱟᱞᱮ ᱢᱟᱱᱟᱣ ᱟᱠᱟᱫ ᱠᱚᱣᱟ, ᱵᱟᱞᱮ ᱵᱟᱨᱚᱱ ᱟᱠᱟᱫ ᱠᱚᱣᱟ᱾ ᱚᱱᱟ ᱫᱚ ᱡᱚᱢᱤ ᱡᱟᱭᱜᱟ ᱪᱮᱛᱟᱱ ᱨᱮᱱᱟᱜ ᱥᱚᱢᱚᱥᱥᱟ ᱠᱟᱱ ᱛᱟᱞᱮᱭᱟ᱾ ᱟᱨ ᱡᱚᱢᱤ ᱡᱟᱭᱜᱟ ᱨᱮᱱᱟᱜ ᱟᱭᱢᱟ ᱜᱟᱱ ᱠᱟᱛᱷᱟ ᱠᱚ ᱞᱟᱹᱭᱟᱫ ᱞᱮᱭᱟ᱾ ᱛᱟᱦᱞᱮ ᱱᱚᱰᱮ ᱡᱚᱢᱤ ᱡᱟᱭᱜᱟ ᱨᱮᱱᱟᱜ ᱫᱚ ᱚᱠᱟ ᱥᱮᱫ ᱠᱷᱚᱡ ᱦᱮᱡ ᱮᱱᱛᱮ ᱟᱠᱚ ᱚᱱᱟ ᱠᱚ ᱞᱟᱹᱭᱮᱜᱼᱟ, ᱡᱟᱦᱟᱸ ᱫᱚ ᱡᱤᱛᱮᱱ ᱜᱚᱢᱠᱮ ᱱᱚᱣᱟ ᱡᱟᱦᱟᱸ ᱜᱚᱰ ᱧᱩᱛᱩᱢ ᱛᱮ ᱡᱟᱦᱟᱸ ᱡᱟᱭᱜᱟ ᱠᱟᱱᱟ, ᱚᱱᱟ ᱵᱟᱝᱢᱟᱭ ᱫᱚᱠᱷᱚᱞᱮᱜᱼᱟ ᱢᱮᱱᱛᱮ᱾ ᱱᱚᱣᱟ ᱡᱚᱢᱤ ᱡᱟᱭᱜᱟ ᱨᱮᱱᱟᱜ ᱡᱟᱦᱟᱸ ᱵᱤᱥᱚᱭ ᱠᱟᱱᱟ, ᱚᱠᱟ ᱞᱮᱠᱟᱨᱮ ᱥᱚᱲᱚ ᱵᱚᱞᱚᱭᱮᱱᱟ? ᱫᱷᱚᱨᱚᱢ ᱵᱟᱵᱚᱫ ᱛᱮ ᱡᱟᱦᱟᱸ ᱪᱟᱞᱟᱜ ᱠᱟᱱ ᱛᱟᱦᱮᱱᱟ, ᱚᱱᱟ ᱫᱚ ᱯᱨᱚᱛᱷᱚᱢᱚᱛᱚ ᱠᱚ ᱣᱟᱨᱱᱤᱝ ᱟᱹᱫᱤᱧ ᱛᱟᱦᱮᱱᱟ, ᱤᱧᱟᱹᱜ ᱱᱚᱣᱟ ᱡᱟᱦᱟᱸ ᱡᱚᱢᱤ ᱵᱟᱵᱚᱫ, ᱚᱱᱟ ᱫᱚ ᱯᱟᱴᱴᱟ ᱡᱚᱢᱤ ᱠᱟᱱᱟ᱾ ᱚᱱᱟ ᱡᱚᱢᱤ ᱫᱚ ᱦᱟᱸᱜ ᱱᱚᱰᱮ ᱥᱩᱨ ᱨᱮ ᱜᱚᱰᱛᱷᱟᱱ ᱢᱮᱱᱟᱜᱼᱟ᱾ ᱟᱫᱚ ᱩᱱᱠᱩ ᱫᱚ ᱚᱱᱟ ᱤᱥᱩ ᱛᱮᱜᱮ ᱤᱧ ᱴᱷᱮᱱ ᱢᱚᱴᱟᱢᱩᱴᱤ ᱞᱟᱲᱟᱭ ᱠᱚ ᱮᱦᱚᱵ, ᱡᱟᱦᱟᱸ ᱫᱚ ᱦᱟᱸᱜ ᱫᱷᱚᱨᱚᱢ ᱵᱟᱠᱷᱨᱟ ᱪᱟᱞᱟᱜ ᱠᱟᱱ ᱛᱟᱞᱮᱭᱟ᱾ ᱟᱢ ᱡᱩᱫᱤ ᱱᱚᱣᱟ ᱫᱷᱚᱨᱚᱢ ᱵᱟᱢ ᱵᱟᱹᱜᱤᱭᱟ, ᱛᱟᱦᱞᱮ ᱟᱞᱮ ᱫᱚ ᱦᱟᱸᱜ ᱱᱚᱣᱟ ᱞᱮ ᱫᱚᱠᱷᱚᱞᱟ᱾ ᱯᱨᱚᱛᱷᱚᱢ ᱛᱚ ᱚᱱᱟ ᱫᱚ ᱣᱟᱨᱱᱤᱝ ᱠᱚ ᱮᱢᱟ ᱦᱟᱹᱫᱤᱧ ᱛᱟᱦᱮᱱ ᱜᱮ᱾ ᱚᱱᱟ ᱯᱨᱚᱛᱷᱚᱢ ᱪᱮᱫ ᱪᱤᱠᱟᱹᱭᱮᱱᱟ, ᱤᱧᱟᱹᱜ ᱱᱚᱣᱟ ᱮᱨᱤᱭᱟ ᱠᱚ ᱢᱟᱜ ᱠᱮᱫᱟ᱾ ᱩᱱ ᱨᱮᱦᱚᱸ ᱠᱚ ᱯᱩᱞᱤᱥ ᱠᱚ ᱥᱮᱴᱮᱨ ᱮᱱᱟ᱾ ᱯᱩᱞᱤᱥ ᱥᱮᱴᱮᱨ ᱠᱟᱛᱮ ᱵᱚᱱᱫᱚ ᱵᱟᱝ ᱠᱚ ᱫᱟᱲᱮᱭᱟᱫ ᱠᱚᱣᱟ᱾ ᱛᱟᱨᱯᱚᱨᱮ ᱪᱮᱫ ᱪᱤᱠᱟᱹᱭᱮᱱᱟ, ᱚᱨᱫᱷᱮᱠ ᱜᱟᱱ ᱦᱟᱸᱜ ᱠᱚ ᱟᱲᱟᱜ ᱟᱹᱫᱤᱧ ᱛᱟᱦᱮᱱᱟ᱾ ᱚᱱᱮ ᱚᱱᱟ ᱦᱟᱸᱜ ᱠᱷᱟᱨᱟᱭ ᱠᱚᱯᱮ ᱧᱮᱞ ᱠᱮᱫ ᱛᱤᱧᱟᱹ ᱥᱮ ᱵᱟᱝ, ᱩᱱᱠᱩ ᱯᱟᱦᱴᱟ ᱥᱮᱫ ᱠᱚ ᱛᱤᱱᱟᱹᱜ ᱠᱚ ᱩᱫᱩᱜ ᱟᱫ ᱯᱮᱭᱟ ᱥᱮ ᱵᱟᱝ? ᱠᱷᱟᱨᱟᱭ ᱢᱮᱱᱟᱜᱼᱟ ᱱᱤᱛ ᱨᱮᱦᱚᱸ ᱤᱧᱟᱹᱜ ᱡᱚᱢᱤ ᱮᱨᱤᱭᱟ 40 ᱰᱤᱜᱽᱨᱤ ᱡᱟᱦᱟᱸ, ᱚᱱᱟ ᱫᱚ ᱯᱟᱴᱴᱟ ᱡᱚᱢᱤ ᱠᱟᱱ ᱛᱤᱧᱟᱹ᱾ ᱟᱨ ᱫᱷᱚᱨᱚᱢ ᱵᱟᱨᱮᱛᱮ ᱦᱟᱸᱜ ᱚᱱᱟ ᱫᱚ ᱤᱧ ᱱᱚᱣᱟ ᱵᱟᱝ ᱵᱟᱹᱜᱤ ᱞᱮᱠᱷᱟᱱ ᱚᱱᱟ ᱫᱚ ᱤᱧ ᱵᱟᱝ ᱠᱚ ᱟᱲᱟᱜ ᱤᱧᱟᱹ᱾ ᱱᱤᱭᱟᱹ ᱢᱮᱱ ᱠᱟᱛᱮᱫ ᱜᱮ ᱩᱱᱠᱩ ᱫᱚ ᱱᱚᱣᱟ ᱞᱟᱲᱟᱭ ᱛᱟᱯᱟᱢ ᱤᱧ ᱥᱚᱸᱜᱮ ᱠᱚ ᱫᱷᱩᱨᱟᱣᱮᱱᱟ᱾ ᱟᱨ ᱡᱩᱫᱤ ᱫᱷᱚᱨᱚᱢ ᱵᱟᱨᱮᱛᱮ ᱵᱟᱝ ᱠᱟᱱ, ᱟᱞᱮ ᱫᱚ ᱱᱚᱰᱮ ᱫᱚ ᱟᱞᱮ 12 ᱚᱲᱟᱜ ᱢᱮᱱᱟᱜ ᱞᱮᱭᱟ, 11 ᱚᱲᱟᱜ ᱪᱮᱛᱟᱱ ᱨᱮᱫᱚ ᱛᱮᱱᱟᱜ ᱱᱟᱦᱟᱪᱟᱨ ᱫᱚ ᱪᱮᱫᱟᱜ? ᱱᱚᱣᱟ ᱞᱮᱠᱟᱛᱮ ᱦᱟᱸᱜ ᱟᱞᱮ ᱟᱹᱰᱤ ᱜᱤᱞᱟ ᱮᱵᱷᱤᱰᱮᱱᱥ ᱦᱚᱸᱞᱮ ᱮᱢᱟ ᱯᱮᱭᱟ᱾ ᱟᱨ ᱱᱩᱠᱩ ᱦᱟᱸᱜ ᱢᱟᱱᱚᱛᱤᱭᱟᱹ ᱠᱚ ᱢᱮᱱᱟᱜ ᱠᱚᱣᱟ, ᱱᱩᱠᱩ ᱠᱚᱴᱷᱮᱱ ᱦᱟᱸᱜ ᱱᱩᱠᱩ ᱫᱷᱚᱨᱚᱢ ᱵᱟᱨᱮᱛᱮ ᱪᱮᱫ ᱠᱚᱠᱚ ᱪᱤᱠᱟᱹ ᱠᱟᱱᱟ ᱚᱱᱟ ᱠᱚ ᱞᱟᱹᱭ ᱥᱚᱫᱚᱨ᱾ ᱢᱟᱱᱮ ᱟᱢᱟᱜ ᱢᱮᱱ ᱫᱚ ᱱᱚᱣᱟ ᱠᱟᱱᱟ, ᱡᱩᱫᱤ ᱫᱷᱚᱨᱚᱢ ᱵᱟᱝ ᱠᱟᱱᱟ, ᱛᱟᱦᱞᱮ ᱠᱷᱟᱱ ᱢᱟ ᱡᱚᱢᱤ ᱡᱟᱭᱜᱟ ᱠᱷᱟᱡ ᱢᱟ ᱟᱢ ᱢᱚᱛᱚ ᱥᱟᱞᱟᱜ ᱠᱚ ᱥᱚᱢᱚᱥᱥᱟ ᱠᱚᱜᱼᱟ᱾ ᱦᱮᱸ᱾ ᱪᱮᱫᱟᱜ ᱟᱨᱚ 12 ᱚᱲᱟᱜ ᱦᱚᱸᱠᱚ ᱴᱚᱨᱪᱟᱨᱚᱜ ᱠᱟᱱᱟ? ᱱᱚᱣᱟ ᱟᱢᱟᱜ ᱢᱮᱱ? ᱤᱧᱟᱹᱜ ᱢᱮᱱ ᱫᱚ ᱱᱚᱣᱟ ᱠᱟᱱ ᱜᱮᱭᱟ, ᱡᱩᱫᱤ ᱡᱚᱢᱤ ᱡᱚᱢᱟ ᱨᱮᱭᱟᱜ ᱵᱮᱯᱟᱨ ᱛᱟᱦᱮᱱ, ᱛᱟᱦᱞᱮ ᱤᱧ ᱢᱚᱛᱚ ᱠᱚ ᱞᱟᱲᱟᱭ ᱠᱚᱜᱼᱟ ᱡᱚᱢᱤ ᱡᱚᱢᱟ ᱱᱤᱭᱮᱛᱮ᱾ ᱠᱟᱨᱚᱱ ᱩᱱᱠᱩ ᱦᱚᱸ ᱚᱱᱟ ᱡᱚᱢᱤ ᱨᱮ ᱟᱠᱚ ᱠᱟᱜᱚᱡᱽ ᱯᱚᱛᱨᱚ ᱠᱚ ᱩᱫᱩᱜ ᱠᱮᱭᱟ, ᱟᱨ ᱤᱧ ᱦᱚᱸᱧ ᱢᱮᱛᱟᱫ ᱠᱚ ᱛᱟᱦᱮᱱᱟ, ᱠᱟᱜᱚᱡᱽ ᱯᱚᱛᱨᱚ ᱩᱫᱩᱜ ᱞᱮᱠᱷᱟᱱ ᱤᱧ ᱱᱚᱣᱟ ᱡᱚᱢᱤᱧ ᱟᱲᱟᱜ ᱠᱟᱜᱼᱟ, ᱟᱨ ᱤᱧ ᱡᱩᱫᱤ ᱠᱟᱜᱚᱡᱽ ᱯᱚᱛᱨᱚ ᱤᱧ ᱩᱫᱩᱜᱟ, ᱛᱚ ᱤᱧ ᱫᱚ ᱛᱤᱱᱟᱹᱜ ᱤᱧ ᱧᱟᱢᱟ, ᱤᱱᱟᱹᱜ ᱜᱟᱱ ᱜᱤᱧ ᱦᱟᱛᱟᱣᱟ᱾ ᱛᱚ ᱤᱧᱟᱹᱜ ᱱᱚᱣᱟ ᱦᱟᱸᱜ ᱯᱟᱴᱴᱟ ᱢᱮᱱᱟᱜᱼᱟ, ᱯᱟᱴᱴᱟᱧ ᱩᱫᱩᱜᱟ ᱠᱤ ᱥᱮ ᱯᱚᱨᱮ ᱛᱤᱧ ᱩᱫᱩᱜ ᱟᱯᱮᱭᱟ? ᱵᱟᱝ, ᱢᱚᱪᱟᱛᱮ ᱞᱟᱹᱭ ᱞᱮᱠᱷᱟᱱ ᱜᱮ᱾ ᱦᱮᱸ, ᱯᱟᱴᱴᱟ ᱢᱮᱱᱟᱜᱼᱟ᱾ ᱚᱱᱟ ᱯᱟᱴᱴᱟ ᱞᱮᱠᱟᱛᱮ ᱤᱧ ᱫᱚ 40 ᱰᱤᱥᱢᱤᱞ ᱫᱚᱠᱷᱚᱞ ᱛᱟᱦᱮᱱ ᱛᱤᱧᱟᱹ᱾ ᱟᱨ ᱚᱱᱟ ᱫᱚᱠᱷᱚᱞ ᱞᱮᱠᱟᱛᱮ ᱦᱟᱱᱟ ᱯᱨᱟᱭ ᱵᱟᱵᱟᱭ ᱫᱚᱠᱷᱚᱞ ᱞᱮᱫᱟ, ᱯᱨᱟᱭ 86 ᱵᱚᱪᱷᱚᱨ ᱨᱮ ᱵᱚᱸᱜᱟ ᱛᱟᱞᱟᱭᱮᱱᱟᱭ, 86 ᱵᱚᱪᱷᱚᱨ, ᱟᱨ ᱤᱧᱟᱹᱜ ᱯᱨᱟᱭ ᱦᱚᱸᱜᱼᱚᱭ ᱢᱚᱴᱟᱢᱩᱴᱤ 47-48 ᱞᱮᱠᱟ ᱦᱩᱭᱮᱱᱟ᱾ ᱚᱱᱟᱨᱮ ᱱᱚᱣᱟ ᱚᱲᱟᱜ ᱦᱟᱸᱜ ᱢᱚᱴᱟᱢᱩᱴᱤ 20 ᱵᱚᱪᱷᱚᱨ ᱞᱮᱠᱟ ᱦᱩᱭᱮᱱ ᱛᱤᱧᱟᱹ᱾ 20 ᱵᱚᱪᱷᱚᱨ ᱛᱟᱞᱟᱨᱮ ᱦᱟᱸᱜ ᱦᱚᱸ ᱚᱱᱟ ᱡᱟᱦᱟᱸ 1 ᱵᱚᱪᱷᱚᱨ ᱞᱟᱦᱟ ᱠᱷᱚᱱ ᱜᱮ ᱱᱚᱜᱼᱚ ᱱᱟ ᱡᱟᱭᱜᱟ ᱟᱱᱟᱴ ᱫᱚ ᱦᱮᱡ ᱮᱱᱟ᱾ ᱚᱱᱟ ᱞᱟᱦᱟ ᱨᱮᱫᱚ ᱢᱤᱫᱴᱤᱡ ᱢᱟᱨᱮ ᱱᱟᱭᱠᱮ ᱛᱟᱦᱮᱸ ᱞᱮᱱ ᱛᱟᱞᱮᱭᱟᱭ, ᱩᱱ ᱨᱮᱦᱚᱸ ᱠᱳᱱᱳ ᱞᱟᱲᱟᱭ ᱛᱟᱯᱟᱢ ᱫᱚ ᱵᱟᱹᱱᱩᱜᱼᱟ ᱡᱚᱢᱤ ᱡᱟᱢᱟ ᱪᱮᱛᱟᱱ ᱨᱮ, ᱟᱨ ᱫᱷᱚᱨᱚᱢ ᱪᱮᱛᱟᱱ ᱦᱚᱸ ᱵᱟᱝ ᱛᱟᱦᱮᱸ ᱠᱟᱱ ᱛᱟᱞᱮᱭᱟ᱾ ᱛᱚᱵᱮ ᱱᱤᱛᱚᱜ ᱟᱞᱮ ᱫᱚ ᱦᱟᱸᱜ ᱯᱩᱨᱟᱹ ᱞᱮ ᱢᱚᱱᱮᱭᱮᱫᱟ ᱟᱞᱮ ᱫᱚ ᱫᱷᱚᱨᱚᱢ ᱠᱷᱟᱹᱛᱤᱨ ᱠᱟᱱ ᱜᱮᱭᱟ, ᱡᱮᱦᱮᱛᱩ ᱱᱩᱠᱩ 11 ᱜᱚᱲ ᱦᱚᱸ ᱟᱹᱰᱤ ᱱᱟᱦᱟᱪᱟᱨ ᱨᱮ ᱢᱮᱱᱟᱜ ᱠᱚᱣᱟ᱾ ᱡᱤᱛᱮᱱ ᱜᱚᱢᱠᱮ, ᱱᱚᱣᱟ ᱢᱟ ᱠᱟᱛᱷᱟ ᱢᱟ ᱟᱞᱮ ᱛᱮᱦᱮᱧ ᱡᱚᱢᱤ ᱡᱟᱭᱜᱟ ᱨᱮᱱᱟᱜ ᱠᱟᱛᱷᱟ ᱜᱮ ᱛᱮᱦᱮᱧ ᱡᱟᱦᱟᱸᱭ ᱟᱛᱳ ᱯᱟᱦᱴᱟ ᱠᱷᱚᱱ ᱟᱞᱮ ᱥᱟᱶᱛᱮ ᱟᱨᱦᱚᱸ ᱟᱹᱰᱤ ᱢᱤᱫ ᱵᱟᱨ ᱢᱤᱰᱤᱭᱟ ᱠᱚ ᱛᱟᱦᱮᱸᱭᱟ, ᱢᱮᱱᱠᱷᱟᱱ ᱡᱟᱦᱟᱸ ᱠᱟᱛᱷᱟ ᱟᱞᱮ ᱥᱚᱨᱚᱡᱚᱢᱤᱱ ᱛᱮᱞᱮ ᱧᱮᱞ ᱟᱠᱟᱫᱟ, ᱚᱸᱰᱮ ᱛᱮᱫ ᱟᱞᱮ ᱦᱚᱸ ᱫᱤᱫᱷᱟ ᱨᱮ ᱢᱮᱱᱟᱜ ᱞᱮᱭᱟ, ᱠᱞᱤᱭᱟᱨ ᱵᱟᱞᱮ ᱵᱩᱡᱷᱟᱹᱣ ᱫᱟᱲᱮᱭᱟᱫᱟ᱾ ᱠᱚᱭᱮᱠᱴᱤ ᱠᱟᱛᱷᱟ ᱱᱚᱝᱠᱟ ᱡᱮ ᱩᱱᱠᱩ ᱵᱟᱨ ᱵᱟᱨ ᱢᱤᱫᱴᱟᱝ ᱠᱟᱛᱷᱟ ᱨᱮᱠᱚ ᱞᱟᱹᱭ ᱠᱟᱫᱟ, ᱟᱹᱰᱤ ᱦᱚᱲ ᱛᱮᱠᱚ ᱮᱢ ᱟᱠᱟᱫᱟ, ᱯᱷᱩᱲᱩᱜ ᱢᱟᱹᱡᱷᱤ, ᱢᱩᱲ ᱢᱟᱹᱡᱷᱤ, ᱟᱨᱦᱚᱸ ᱥᱟᱶᱛᱮ ᱢᱤᱫ ᱵᱟᱨ ᱢᱟᱹᱡᱷᱤ ᱦᱚᱯᱚᱱ ᱠᱚ, ᱩᱱᱠᱩᱣᱟᱜ ᱢᱮᱱ ᱠᱟᱛᱷᱟ ᱫᱚ ᱡᱮ ᱡᱤᱛᱮᱱ ᱵᱟᱹᱵᱩ ᱫᱚ ᱫᱷᱚᱨᱚᱢ ᱱᱤᱭᱮᱭ ᱞᱟᱹᱭᱫᱟ, ᱟᱞᱮ ᱫᱚ ᱫᱷᱚᱨᱚᱢ ᱫᱚ ᱟᱡ ᱥᱟᱨᱱᱟᱭ ᱢᱟᱱᱟᱣ ᱮᱫᱟ ᱥᱮ ᱪᱮᱫ ᱞᱮ ᱢᱟᱱᱟᱣ ᱮᱫᱟ ᱥᱮ ᱮᱴᱟᱜ ᱠᱚ ᱯᱨᱚᱪᱟᱨ ᱮᱫᱟ, ᱟᱞᱮ ᱫᱚ ᱚᱱᱟ ᱨᱮᱫᱚ ᱱᱟᱥᱮ ᱦᱚᱸ ᱟᱯᱚᱛᱛᱤ ᱵᱟᱹᱱᱩᱜ ᱛᱟᱞᱮᱭᱟ᱾ ᱡᱤᱛᱮᱱ ᱵᱟᱹᱵᱩ ᱡᱟᱭᱜᱟ ᱱᱤᱭᱮ, ᱡᱟᱦᱟᱸ ᱜᱚᱰ ᱨᱮᱱᱟᱜ ᱡᱟᱭᱜᱟᱭ ᱫᱚᱠᱷᱚᱞ ᱟᱠᱟᱫᱟ, ᱚᱱᱟ ᱱᱤᱭᱮ ᱜᱮ ᱢᱮᱱᱞᱤ ᱯᱨᱚᱵᱞᱮᱢ ᱫᱚ᱾ ᱚᱱᱟ ᱠᱷᱚᱱ ᱦᱚᱸ ᱢᱟᱲᱟᱝ ᱨᱮᱞᱮ ᱠᱩᱞᱤ ᱞᱮᱫ ᱠᱚᱣᱟ ᱚᱠᱟ ᱠᱷᱚᱱ ᱮᱦᱚᱵ ᱞᱮᱱᱟ ᱱᱚᱣᱟ ᱟᱯᱮᱭᱟᱜ ᱱᱚᱣᱟ ᱯᱨᱚᱵᱞᱮᱢ ᱫᱚ᱾ ᱩᱱᱠᱩ ᱠᱚ ᱞᱟᱹᱭ ᱞᱮᱫᱟ ᱛᱮᱦᱮᱧ ᱠᱷᱚᱱᱟᱜ ᱱᱚᱜᱼᱚᱭ 3-4 ᱥᱮᱨᱢᱟ ᱥᱮ 2-3 ᱥᱮᱨᱢᱟ ᱢᱟᱲᱟᱝ ᱨᱮ ᱢᱤᱫᱴᱟᱝ ᱱᱚᱝᱠᱟ ᱥᱚᱨᱦᱟᱭ ᱨᱮᱱᱟᱜ ᱫᱩᱯᱲᱩᱵ ᱠᱚ ᱫᱚᱦᱚ ᱞᱮᱫᱼᱟ, ᱟᱨ ᱚᱸᱰᱮ ᱠᱷᱚᱱ ᱜᱮ ᱟᱢᱟᱜ ᱥᱮ ᱟᱯᱮ ᱠᱚᱣᱟᱜ ᱢᱤᱫᱴᱟᱝ ᱢᱚᱛᱚ ᱵᱤᱨᱳᱫᱷ ᱥᱨᱤᱥᱴᱤ ᱞᱮᱱᱟ᱾ ᱱᱚᱜᱼᱚ ᱱᱚᱣᱟ ᱤᱫᱤ ᱠᱟᱛᱮ ᱪᱮᱫ ᱮᱢ ᱞᱟᱹᱭᱟ? ᱦᱮᱸ, ᱚᱱᱟ ᱫᱚ ᱡᱟᱦᱟᱸ ᱠᱚ ᱞᱟᱹᱭᱫᱟ, ᱚᱱᱟ ᱫᱚ ᱥᱚᱦᱨᱟᱭ ᱫᱚ ᱵᱟᱝ ᱛᱟᱦᱮᱸ ᱠᱟᱱᱟ᱾ ᱚᱱᱟ ᱫᱚ ᱟᱞᱮᱭᱟᱜ ᱱᱟᱭᱠᱮ ᱵᱟᱠᱷᱨᱟ ᱢᱤᱫᱴᱤᱡ ᱜᱟᱞᱢᱟᱨᱟᱣ ᱛᱟᱦᱮᱸ ᱞᱮᱱᱟ᱾ ᱚᱱᱟ ᱫᱚ ᱚᱸᱰᱮ ᱚᱱᱟ ᱡᱟᱦᱟᱸ ᱱᱤᱨᱚᱱ ᱫᱤᱱ ᱵᱚ ᱢᱮᱛᱟᱜ ᱠᱟᱱᱟ, ᱚᱱᱟ ᱱᱤᱨᱚᱱ ᱫᱤᱱ ᱛᱟᱦᱮᱸ ᱠᱟᱱᱟ᱾ ᱢᱟᱱᱮ ᱱᱮᱥ ᱫᱚ ᱵᱟᱝ, ᱯᱨᱟᱭ ᱦᱟᱸᱜ ᱚᱱᱟ ᱫᱚ 2023 ᱨᱮ ᱜᱷᱚᱴᱚᱱᱟ᱾ ᱚᱱᱟ ᱵᱟᱨᱮᱛᱮ ᱟᱞᱮ ᱦᱟᱸᱜ ᱚᱱᱟ ᱫᱷᱚᱨᱚᱢ, ᱩᱱᱠᱩ ᱱᱟᱭᱠᱮ ᱠᱚ ᱡᱚᱠᱷᱚᱱ ᱞᱮ ᱵᱟᱲ ᱠᱮᱫ ᱠᱚᱣᱟ, ᱟᱫᱚ ᱵᱟᱲ ᱪᱮᱛᱟᱱ ᱨᱮ ᱦᱟᱸᱜ ᱟᱫᱚ ᱡᱚᱠᱷᱚᱱ ᱩᱱᱠᱩ ᱟᱣᱛᱟ ᱨᱮ ᱦᱟᱸᱜ ᱡᱚᱢᱤ ᱡᱚᱢᱟ ᱦᱚᱸ ᱦᱟᱸᱜ ᱩᱱᱠᱩᱣᱟᱜ ᱞᱮ ᱫᱚᱠᱷᱚᱞ ᱠᱮᱫᱟ, ᱚᱱᱟ ᱛᱟᱞᱟᱨᱮ ᱟᱞᱮᱭᱟᱜ ᱵᱷᱮᱯᱮᱜᱮᱫ ᱥᱩᱨᱩᱭᱮᱱᱟ ᱡᱮ ᱥᱟᱨᱱᱟ ᱫᱷᱚᱨᱚᱢ ᱫᱚ ᱵᱟᱲ ᱰᱟᱸᱰᱚᱢ ᱯᱷᱩᱨᱟᱹᱱ ᱵᱟᱝ ᱠᱚ ᱢᱟᱱᱟᱣᱟ᱾ ᱚᱱᱟ ᱫᱚ ᱩᱱᱠᱩ ᱨᱮᱱ ᱢᱟᱹᱡᱷᱤ ᱦᱟᱲᱟᱢ ᱠᱟᱛᱷᱟᱭ ᱨᱟᱠᱟᱵ ᱠᱮᱫᱟ᱾ ᱚᱱᱟ ᱞᱮᱠᱟᱛᱮ ᱫᱷᱚᱨᱚᱢ ᱨᱮ ᱪᱟᱞᱟᱣᱮᱱ ᱛᱟᱞᱮᱭᱟ᱾ ᱫᱷᱚᱨᱚᱢ ᱞᱮᱠᱟᱛᱮ ᱦᱟᱸᱜ ᱩᱱᱠᱩ ᱠᱚ ᱞᱟᱹᱭᱫᱟ, ᱟᱯᱮ ᱫᱚ ᱢᱟᱹᱡᱷᱤ ᱯᱮ ᱨᱟᱯᱟᱜ ᱠᱚᱣᱟ᱾ ᱦᱮᱸ, ᱟᱞᱮ ᱫᱚ ᱡᱮᱨᱮᱫ ᱠᱟᱛᱮ ᱞᱮ ᱵᱮᱨᱮᱫ ᱠᱚᱣᱟ᱾ ᱢᱟᱱᱮ ᱵᱤᱵᱷᱤᱱᱱᱚ ᱨᱚᱠᱚᱢ ᱚᱱᱟ ᱫᱷᱚᱨᱚᱢ ᱵᱷᱮᱯᱮᱜᱮᱫ ᱪᱟᱞᱟᱣᱮᱱᱟ᱾ ᱚᱱᱠᱟ ᱞᱮᱠᱟᱛᱮ ᱡᱚᱠᱷᱚᱱ ᱚᱠᱚᱭ ᱠᱚ ᱥᱟᱨᱱᱟ ᱫᱷᱚᱨᱚᱢᱮᱭᱟ, ᱟᱞᱮ ᱥᱟᱨᱱᱟ ᱫᱷᱚᱨᱚᱢ ᱫᱚᱞᱮ ᱢᱮᱱ ᱠᱮᱫᱟ, ᱟᱞᱮ ᱫᱚ ᱥᱟᱨᱱᱟ ᱫᱷᱚᱨᱚᱢ ᱦᱚᱲ ᱠᱟᱱᱟᱞᱮ᱾ ᱟᱫᱚ ᱚᱱᱟᱨᱮ ᱫᱟᱫᱟᱞ ᱠᱚ ᱧᱤᱨ ᱪᱷᱩᱴᱟᱹᱣ ᱮᱱᱟ᱾ ᱟᱫᱚ ᱫᱟᱫᱟᱞ ᱠᱚ ᱧᱤᱨ ᱪᱷᱩᱴᱟᱹᱣ ᱮᱱ ᱠᱷᱟᱱ ᱡᱟᱠ ᱜᱮ ᱛᱟᱯᱟᱢ ᱯᱷᱟᱯᱟᱢ ᱦᱩᱭᱮᱱ ᱛᱟᱞᱮᱭᱟ᱾ ᱚᱛᱟ ᱚᱛᱤ ᱫᱚ ᱵᱟᱝ ᱦᱩᱭ ᱞᱮᱱᱟ, ᱛᱚᱵᱮ ᱴᱷᱮᱞᱟ ᱴᱷᱮᱞᱤ ᱠᱟᱛᱮ ᱟᱞᱮ ᱥᱟᱨᱱᱟ ᱦᱚᱲ ᱫᱚᱞᱮ ᱵᱮᱨᱮᱫ ᱦᱮᱡ ᱮᱱᱟ᱾ ᱚᱱᱟ ᱛᱟᱭᱚᱢ ᱨᱮ, ᱦᱮᱸ, ᱟᱨ ᱠᱟᱹᱴᱤᱡ, ᱚᱱᱟ ᱛᱟᱭᱚᱢ ᱨᱮ ᱪᱮᱫ ᱪᱤᱠᱟᱹᱭᱮᱱᱟ? ᱟᱞᱮ ᱫᱚ ᱦᱟᱸᱜ ᱢᱮᱱᱫᱟᱞᱮ ᱡᱟᱭᱦᱳᱠ, ᱟᱛᱳ ᱨᱮ ᱵᱮᱯᱟᱨ ᱠᱟᱱᱟ, ᱦᱚᱭᱛᱳ ᱢᱟᱹᱡᱷᱤ ᱦᱟᱲᱟᱢᱮ ᱦᱚᱦᱚ ᱟᱵᱚᱱᱟ, ᱛᱚ ᱧᱮᱞ ᱮᱱᱟ ᱟᱞᱮ ᱪᱮᱛᱟᱱ ᱨᱮ ᱵᱤᱨᱳᱫᱷ ᱦᱩᱭᱱᱟ᱾ ᱵᱤᱨᱳᱫᱷ ᱯᱚᱨᱮ ᱪᱤᱠᱟᱹᱭᱮᱱᱟ, 2023 ᱢᱚᱫᱽᱫᱷᱮ ᱨᱮᱜᱮ ᱚᱱᱟ ᱡᱳᱥᱴᱤ ᱨᱮ 28 ᱫᱤᱱ ᱨᱮ ᱟᱞᱮ ᱨᱮᱱ ᱟᱭᱳ ᱦᱚᱲ ᱠᱚ ᱵᱩᱨᱩ ᱠᱚ ᱥᱮᱱ ᱞᱮᱱᱟ᱾ ᱵᱩᱨᱩ ᱠᱚ ᱥᱮᱱ ᱞᱮᱱᱟ, ᱥᱟᱹᱨᱤ ᱨᱮᱱ ᱦᱚᱸᱠᱚ ᱥᱮᱱ ᱞᱮᱱ ᱜᱮᱭᱟ᱾ ᱯᱨᱟᱭ 5-6 ᱡᱚᱱᱟ ᱟᱭᱳ ᱦᱚᱲ ᱚᱱᱟ ᱦᱟᱸᱜ ᱱᱤᱨᱚᱱ ᱫᱤᱱ ᱚᱱᱟ ᱵᱩᱨᱩ ᱠᱚᱫᱚ ᱞᱚᱜᱼᱟ, ᱚᱱᱟ ᱞᱚ ᱛᱟᱞᱟᱛᱮ ᱚᱱᱟ ᱥᱟᱹᱲᱤ ᱠᱚᱫᱚ ᱦᱮᱸᱫᱮᱜ ᱛᱟᱠᱚ ᱛᱮ ᱥᱟᱹᱲᱤ ᱫᱚᱠᱚ ᱫᱚᱦᱚ ᱠᱟᱜᱼᱟ ᱟᱨ ᱠᱚ ᱥᱟᱦᱟᱱᱟ, ᱥᱟᱦᱟᱱ ᱠᱚ ᱛᱚᱞᱟ ᱟᱨ ᱦᱟᱸᱜ ᱥᱟᱹᱲᱤ ᱠᱚ ᱵᱟᱸᱫᱮᱭᱟ ᱟᱨ ᱨᱳᱰ ᱛᱮᱠᱚ ᱚᱰᱚᱠᱚᱜᱼᱟ᱾ ᱚᱱᱟ ᱚᱠᱛᱚ ᱨᱮ ᱪᱤᱠᱟᱹᱭᱮᱱᱟ, ᱚᱥᱳᱠ ᱦᱮᱢᱵᱨᱚᱢ ᱥᱮᱱ ᱠᱟᱛᱮ ᱟᱡ ᱨᱮᱱ ᱩᱱᱠᱩ ᱦᱟᱹᱛᱤ ᱞᱟᱜᱟ ᱴᱤᱢ ᱥᱮ ᱟᱡ ᱨᱮᱱ ᱥᱟᱦᱮᱵᱽ ᱠᱚ, ᱚᱱᱟ ᱨᱮ ᱦᱟᱸᱜ ᱢᱤᱫᱴᱤᱡ ᱫᱤᱠᱩᱧ ᱫᱟᱞ ᱠᱟᱫᱮᱭᱟ, ᱚᱱᱟ ᱦᱟᱸᱜ ᱩᱱᱠᱩ ᱪᱷᱚᱵᱤ ᱠᱚ ᱩᱫᱩᱜᱟ, ᱢᱮᱱᱟᱜ ᱛᱤᱧᱟᱹ᱾ ᱫᱤᱠᱩ ᱪᱮᱫᱟᱜ ᱤᱧ ᱫᱟᱞ ᱞᱮᱫᱮᱭᱟ ᱚᱱᱟ ᱦᱚᱸᱧ ᱞᱟᱹᱭᱫᱟ᱾ ᱟᱫᱚ ᱥᱟᱹᱲᱤ ᱫᱚᱠᱚ ᱨᱮᱡ ᱟᱹᱜᱩ ᱠᱮᱫ ᱠᱚᱣᱟ᱾ ᱨᱮᱡ ᱟᱹᱜᱩ ᱠᱮᱫ ᱠᱷᱟᱱ ᱠᱚ, ᱱᱩᱠᱩ ᱟᱭᱳ ᱦᱚᱲ ᱛᱚ ᱦᱤᱡᱩᱜ ᱛᱮ ᱢᱩᱥᱠᱤᱞ ᱱᱟᱠᱚ, ᱚᱱᱠᱟᱛᱮ ᱵᱟᱫᱽᱫᱷᱚ ᱚᱲᱟᱜ ᱦᱮᱡ ᱦᱩᱭᱮᱱ ᱛᱟᱠᱚᱣᱟ᱾ ᱚᱲᱟᱜ ᱦᱮᱡ ᱠᱟᱛᱮ ᱠᱚ ᱯᱷᱳᱱ ᱟᱹᱫᱤᱧᱟ᱾ ᱦᱮᱸ, ᱡᱟᱦᱟᱸ ᱴᱷᱮᱡ ᱠᱚ ᱫᱚᱦᱚ ᱞᱮᱫᱟ, ᱚᱱᱮ ᱛᱚᱧ ᱞᱟᱹᱭ ᱠᱮᱫᱟ ᱡᱮ ᱫᱚᱦᱚ ᱠᱟᱜᱼᱟ ᱠᱚ ᱦᱟᱸᱜ, ᱟᱨ ᱡᱚᱠᱷᱚᱱ ᱠᱚ ᱥᱟᱡᱽᱫᱟ, ᱛᱚᱠᱷᱚᱱ ᱵᱟᱸᱫᱮ ᱠᱟᱛᱮ ᱠᱚ ᱦᱤᱡᱩᱜᱼᱟ᱾ ᱚᱱᱟ ᱫᱚᱦᱚ ᱴᱷᱮᱡ ᱠᱚ ᱩᱱᱠᱩ ᱥᱟᱹᱲᱤ ᱚᱱᱟ ᱫᱚᱠᱚ ᱟᱹᱜᱩ ᱠᱮᱫ ᱛᱟᱠᱚᱣᱟ᱾ ᱟᱹᱜᱩ ᱠᱮᱫ ᱠᱷᱟᱱ ᱠᱚ ᱪᱤᱠᱟᱹᱭᱮᱱᱟ, ᱱᱩᱠᱩ ᱠᱚ ᱯᱷᱳᱱ ᱟᱹᱫᱤᱧᱟ᱾ ᱯᱷᱳᱱ ᱟᱹᱫᱤᱧᱟ ᱠᱚ ᱡᱮ ᱟᱞᱮ ᱱᱚᱝᱠᱟ ᱚᱱᱠᱟ ᱥᱟᱹᱲᱤ ᱠᱚ ᱟᱹᱜᱩ ᱠᱮᱫ ᱛᱟᱞᱮᱭᱟ᱾ ᱤᱧ ᱛᱚ ᱟᱹᱰᱤᱧ ᱨᱟᱹᱜᱤᱭᱮᱱᱟ᱾ ᱨᱟᱹᱜᱤ ᱠᱟᱛᱮ ᱟᱫᱚ ᱠᱚ ᱡᱚᱱᱟ ᱠᱷᱩᱞᱤ ᱞᱮ ᱜᱩᱞ ᱵᱟᱲᱟ ᱠᱮᱫᱟ᱾ ᱜᱩᱞ ᱵᱟᱲᱟ ᱞᱮᱠᱷᱟᱡ ᱞᱮ ᱚᱥᱳᱠ ᱦᱮᱢᱵᱨᱚᱢ ᱥᱚᱸᱜᱮ ᱥᱚᱝ ᱟᱭᱟᱜ ᱢᱤᱫᱴᱤᱡ 407 ᱢᱮᱱᱟᱜ ᱛᱟᱭᱟ, ᱚᱱᱟ ᱦᱟᱛᱮᱫ ᱟᱡ ᱨᱮᱱ ᱴᱤᱢ ᱞᱟᱹᱭᱛᱮ, ᱩᱱᱤ ᱴᱤᱢ ᱦᱟᱸᱜ ᱢᱮᱱᱟᱜ ᱠᱚ ᱛᱟᱭᱟ ᱢᱚᱴᱟᱢᱩᱴᱤ 25-30 ᱡᱚᱱ᱾ ᱩᱱᱠᱩ ᱠᱚ ᱦᱮᱡ ᱮᱱᱟ᱾ ᱦᱮᱡ ᱯᱚᱨᱮ ᱟᱞᱮ ᱪᱮᱛᱟᱱ ᱨᱮ ᱦᱟᱸᱜ ᱩᱱᱠᱩ ᱟᱭᱳ ᱦᱚᱲ ᱦᱟᱸᱜ ᱚᱱᱠᱟ ᱵᱞᱟᱣᱩᱡᱽ ᱢᱮᱱᱟᱜ ᱠᱚ ᱟᱛᱮᱫ ᱟᱨ ᱚᱱᱟ ᱥᱟᱭᱟ ᱟᱛᱮᱫ ᱜᱮ ᱢᱮᱱᱟᱜ ᱠᱚᱣᱟ᱾ ᱚᱱᱟ ᱚᱠᱛᱚ ᱨᱮ ᱩᱱᱤ ᱫᱤᱠᱩ ᱫᱚ ᱫᱚᱢᱮ ᱫᱷᱟᱢᱟᱭᱮᱫ ᱠᱚᱣᱟᱭ᱾ ᱚᱠᱚᱭ ᱥᱟᱦᱮᱵᱽ ᱠᱟᱱᱟᱭ ᱪᱮᱫ ᱞᱮᱠᱟᱱᱟᱭ ᱤᱧ ᱦᱚᱸ ᱵᱟᱹᱧ ᱵᱟᱲᱟᱭᱟ᱾ ᱟᱨ ᱫᱷᱟᱢᱟ ᱫᱩᱞᱟᱹᱲ ᱠᱮᱫ ᱟᱫᱚ ᱤᱧ ᱨᱟᱜᱟᱫ ᱵᱟᱝ ᱥᱟᱢᱵᱲᱟᱣ ᱞᱮᱱ ᱥᱮᱱ ᱠᱟᱛᱮ ᱴᱷᱟᱭ ᱠᱚᱨᱮᱧ ᱪᱮᱴᱟᱜ ᱟᱠᱟᱫᱟ᱾ ᱴᱷᱟᱭ ᱠᱚᱨᱮ ᱪᱮᱴᱟᱜ ᱯᱚᱨᱮ ᱦᱟᱸᱜ ᱩᱱᱠᱩ ᱪᱤᱠᱟᱹᱭᱮᱱᱟ, ᱩᱱᱠᱩ ᱫᱚ ᱟᱞᱮ ᱫᱚ ᱜᱤᱫᱟᱹᱨ ᱯᱤᱫᱟᱹᱨ ᱫᱚᱢᱮ ᱠᱚ ᱫᱟᱞ ᱠᱮᱫ ᱞᱮᱭᱟ᱾ ᱫᱟᱞ ᱯᱚᱨᱮ ᱵᱚᱛᱚᱨ, ᱡᱟᱦᱟᱸᱭ ᱠᱚ ᱤᱧ ᱥᱮᱫ ᱠᱚ ᱠᱟᱛᱷᱟᱭᱮᱫ ᱛᱟᱦᱮᱱᱟ ᱩᱱᱠᱩ ᱦᱚᱸᱠᱚ ᱫᱟᱞ ᱫᱟᱞ ᱛᱮ ᱩᱱᱠᱩ ᱫᱚᱠᱚ ᱴᱷᱮᱞᱟᱣ ᱫᱮᱡ ᱠᱚᱣᱟ ᱚᱲᱟᱜ ᱠᱚ ᱥᱮᱫ᱾ ᱟᱨ ᱟᱞᱮ ᱫᱚ ᱜᱟᱹᱰᱤ ᱨᱮ, ᱚᱠᱚᱭ ᱠᱚ ᱛᱟᱦᱮᱸ? ᱜᱟᱹᱰᱤ ᱠᱚᱫᱚ ᱩᱱᱟᱹᱜ ᱦᱟᱸᱜ ᱵᱷᱤᱲ ᱨᱮ ᱵᱟᱞᱮ ᱩᱨᱩᱢ ᱫᱟᱲᱮᱭᱟᱜ ᱠᱚᱣᱟ, ᱛᱚᱵᱮ ᱚᱥᱳᱠ ᱦᱮᱢᱵᱨᱚᱢ ᱢᱟᱱᱮ ᱚᱥᱳᱠ ᱦᱮᱢᱵᱨᱚᱢᱟᱜ ᱧᱩᱛᱩᱢ ᱵᱟᱨ ᱵᱟᱨ ᱦᱤᱡᱩᱜ ᱠᱟᱱᱟ᱾ ᱚᱥᱳᱠ ᱦᱮᱢᱵᱨᱚᱢ ᱴᱤᱢ ᱠᱚ ᱛᱟᱦᱮᱸ ᱠᱟᱱᱟ᱾ ᱦᱮᱸ, ᱩᱱᱠᱩ ᱜᱮᱠᱚ ᱟᱞᱮ ᱫᱚᱠᱚ ᱫᱟᱞ ᱠᱮᱫ ᱞᱮᱭᱟ᱾ ᱚᱥᱳᱠ ᱦᱮᱢᱵᱨᱚᱢ ᱢᱟ ᱯᱷᱚᱨᱮᱥᱴ ᱨᱮ ᱪᱟᱹᱠᱨᱤᱭᱟᱭ᱾ ᱦᱮᱸ, ᱯᱷᱚᱨᱮᱥᱴ ᱨᱮ ᱪᱟᱹᱠᱨᱤᱭᱟᱭ᱾ ᱚᱸᱰᱮ ᱠᱷᱚᱱ ᱟᱞᱮ ᱫᱚ ᱨᱮᱧᱡᱟᱨ ᱚᱯᱷᱤᱥ ᱠᱚ ᱤᱫᱤ ᱠᱮᱫ ᱞᱮᱭᱟ, ᱨᱮᱧᱡᱟᱨ ᱚᱯᱷᱤᱥ ᱨᱮᱠᱚ ᱠᱷᱟᱲ ᱫᱚᱦᱚ ᱠᱮᱫ ᱞᱮᱭᱟ᱾ ᱠᱷᱟᱲ ᱫᱚᱦᱚ ᱠᱟᱛᱮ ᱩᱱᱠᱩ ᱫᱚ ᱛᱷᱟᱱᱟ ᱨᱮ ᱪᱮᱫ ᱠᱚᱠᱚ ᱜᱟᱞᱢᱟᱨᱟᱣ ᱠᱮᱫᱟ, ᱛᱟᱨᱯᱚᱨᱮ ᱛᱷᱟᱱᱟ ᱠᱚ ᱤᱫᱤ ᱠᱮᱫ ᱞᱮᱭᱟ᱾ ᱛᱷᱟᱱᱟ ᱤᱫᱤ ᱯᱚᱨᱮ ᱛᱷᱟᱱᱟ ᱦᱟᱸᱜ ᱵᱚᱲᱚ ᱵᱟᱹᱵᱩ ᱥᱮᱱ ᱠᱟᱛᱮ, ᱢᱮᱡᱚ ᱵᱟᱹᱵᱩ ᱛᱟᱦᱮᱸ ᱞᱮᱱᱟ, ᱚᱱᱤᱨᱵᱟᱱ ᱫᱚᱛᱛᱚ, ᱩᱱᱤ ᱵᱤᱪᱟᱨ ᱵᱟᱲᱟ ᱠᱮᱫᱟ, ᱩᱱᱤ ᱫᱚ ᱟᱞᱮ ᱥᱮᱫ ᱫᱚᱥᱮ ᱜᱤᱰᱤ ᱠᱮᱫᱟ᱾ ᱫᱚᱥ ᱠᱟᱛᱮ ᱤᱧ ᱫᱚ ᱟᱹᱰᱤᱧ ᱨᱟᱹᱜᱤᱭᱮᱱᱟ᱾ ᱨᱟᱹᱜᱤᱭᱮᱱ ᱠᱷᱟᱡ ᱩᱱᱤ ᱯᱩᱞᱤᱥ ᱪᱮᱛᱟᱱ ᱨᱮ ᱟᱹᱰᱤ ᱟᱹᱰᱤ ᱢᱟᱨᱟᱝ ᱢᱟᱨᱟᱝ ᱠᱟᱛᱷᱟᱧ ᱢᱮᱱ ᱠᱮᱫᱟ, ᱤᱧ ᱫᱚ ᱡᱮᱞ ᱜᱤᱧ ᱪᱟᱞᱟᱜᱼᱟ᱾ ᱟᱫᱚ ᱩᱱᱤ ᱫᱚ ᱛᱚᱠᱷᱚᱱ ᱫᱚ ᱢᱮᱱᱫᱟ, "ᱤᱧ ᱫᱚ ᱱᱚᱣᱟ ᱵᱟᱹᱧ ᱵᱤᱪᱟᱹᱨ ᱫᱟᱲᱮᱭᱟᱜᱼᱟ᱾" ᱛᱚᱠᱷᱚᱱ ᱫᱚ ᱵᱚᱲᱚ ᱵᱟᱹᱵᱩ ᱱᱚᱣᱟ ᱵᱤᱪᱟᱹᱨᱮ ᱦᱟᱛᱟᱣ ᱠᱮᱫᱟ᱾ ᱵᱚᱲᱚ ᱵᱟᱹᱵᱩ ᱟᱡ ᱨᱩᱢ ᱨᱮ ᱠᱷᱟᱹᱲ ᱠᱮᱫ ᱞᱮᱭᱟ᱾ ᱠᱷᱟᱹᱲ ᱯᱚᱨᱮ ᱯᱨᱚᱛᱷᱚᱢᱚᱛᱚ ᱡᱚᱠᱷᱚᱱ ᱱᱚᱣᱟ ᱠᱟᱛᱷᱟᱧ ᱞᱟᱹᱭ ᱟᱫᱮᱭᱟ, ᱟᱱᱥᱟᱨᱤ ᱵᱟᱹᱵᱩᱭ ᱛᱟᱦᱮᱸ ᱠᱟᱱᱟ᱾ ᱟᱱᱥᱟᱨᱤ ᱵᱟᱹᱵᱩ ᱫᱚ ᱥᱚᱸᱜᱮ ᱥᱚᱝ ᱥᱟᱹᱲᱤ ᱢᱮᱛᱟᱹᱧ ᱠᱟᱱᱟ, "ᱪᱷᱚ ᱡᱚᱱ ᱜᱮ ᱢᱮᱱᱟᱜ ᱠᱚᱣᱟ?" ᱢᱮᱱᱫᱟᱹᱧ, "ᱵᱟᱝ ᱥᱟᱨ, ᱤᱧ ᱨᱮᱱ ᱮᱨᱟᱭ ᱦᱮᱡ ᱠᱟᱱᱟ, ᱱᱚᱝᱠᱟ ᱚᱱᱠᱟ ᱠᱟᱛᱮ᱾" ᱛᱚᱠᱷᱚᱱ ᱫᱚ ᱢᱤᱫᱴᱤᱡ ᱥᱟᱹᱲᱤ ᱚᱸᱰᱮ ᱠᱷᱚᱱ ᱜᱮ ᱥᱚᱸᱜᱮ ᱥᱚᱝ ᱮᱢᱟ ᱫᱮᱭᱟ, ᱢᱮᱱᱫᱟᱭ, "ᱫᱩ, ᱥᱟᱹᱲᱤ ᱛᱮ ᱯᱨᱚᱛᱷᱚᱢᱚᱛᱚ ᱵᱟᱸᱫᱮ ᱦᱚᱪᱚ ᱢᱮ᱾" ᱥᱟᱹᱲᱤ ᱛᱤᱧ ᱵᱟᱸᱫᱮ ᱦᱚᱪᱚ ᱠᱮᱫᱮᱭᱟ᱾ ᱵᱟᱸᱫᱮ ᱦᱚᱪᱚ ᱯᱚᱨᱮ ᱩᱱᱤ ᱚᱸᱰᱮ ᱚᱥᱳᱠ ᱟᱨ ᱟᱞᱮ ᱠᱷᱟᱹᱲ ᱠᱮᱫ ᱞᱮᱭᱟᱭ ᱨᱩᱢ ᱵᱷᱤᱛᱨᱤ ᱨᱮ, ᱢᱮᱛᱟᱭ ᱠᱟᱱᱟ, "ᱚᱥᱳᱠ", ᱟᱨ ᱥᱚৌᱨᱚᱵᱷ ᱵᱟᱹᱵᱩᱭ ᱛᱟᱦᱮᱸ ᱞᱮᱱᱟ ᱯᱷᱚᱨᱮᱥᱴᱟᱨ, ᱢᱮᱛᱟᱭ ᱠᱟᱱᱟ, "সৌরভ বাবু, আপনি এগুলো কাজ করছেন, আপনার মেয়ে ছেলে আছে, মেয়ে ছেলের উপরে হাত লাগিয়েছেন, এইসব করেছেন, জানেন?" ᱢᱮᱱᱫᱟ, "আপনার চাকরি খেয়ে নেবো", ᱢᱮᱱᱫᱟ, "8 দিনের মাথায় এইসব যদি খবর আসে, তাহলে আপনার চাকরিটা খেয়ে নেবো।" ᱛᱚᱠᱷᱚᱱ ᱫᱚ ᱪᱤᱠᱟᱹᱭᱮᱱᱟ, ᱚᱸᱰᱮ ᱠᱷᱚᱱ ᱥᱤᱞᱤᱱᱰᱟᱨ ᱠᱟᱛᱮᱧ ᱦᱮᱡ ᱮᱱᱟ᱾ ᱟᱹᱛᱩ ᱨᱮ ᱢᱟᱛᱚ ᱯᱨᱚᱪᱟᱨ ᱠᱮᱫ ᱫᱚᱢᱮ ᱠᱤᱪᱷᱩ, ᱡᱮ ᱟᱞᱮ ᱡᱤᱛᱟᱹᱣ ᱮᱱᱟ, ᱟᱞᱮ ᱩᱢᱩᱠ ᱮᱱᱟ᱾ ᱦᱮᱸ, ᱴᱷᱤᱠ ᱜᱮᱭᱟ, ᱟᱭᱟᱜ ᱠᱟᱛᱷᱟ ᱟᱡ ᱞᱮᱠᱟᱭ ᱞᱟᱹᱭ ᱠᱮᱫᱟ, ᱠᱷᱩᱵᱮᱭ ᱵᱷᱟᱞᱤ ᱠᱟᱛᱷᱟ, ᱤᱧ ᱟᱞᱮ ᱞᱮᱠᱟᱞᱮ ᱛᱟᱦᱮᱸᱭᱮᱱᱟ᱾ ᱟᱫᱚ ᱚᱱᱮ ᱡᱮ ᱢᱤᱫᱴᱤᱡ ᱚᱱᱟ ᱵᱷᱮᱯᱮᱜᱮᱫ ᱛᱟᱦᱮᱸᱭᱮᱱᱟ, ᱟᱫᱚ ᱤᱧ ᱪᱮᱛᱟᱱ ᱨᱮ ᱟᱫᱚ ᱚᱱᱟ ᱞᱟᱹᱲᱦᱟᱹᱭ ᱛᱟᱯᱟᱢ, ᱚᱱᱟ ᱫᱚ ᱚᱠᱟ ᱥᱟᱞ ᱛᱟᱦᱮᱸ ᱠᱟᱱᱟ? 2022 ᱥᱮ 23? ᱚᱱᱟ ᱫᱚ 2023᱾ 2023᱾ ᱚᱠᱟ ᱪᱟᱸᱫᱚ ᱠᱟᱱᱟ? ᱚᱱᱟ ᱡᱳᱥᱴᱤ ᱨᱮᱭᱟᱜ 28 ᱫᱤᱱ ᱛᱟᱦᱮᱸ ᱠᱟᱱᱟ᱾ ᱡᱳᱥᱴᱤ ᱨᱮᱱᱟᱜ 28 ᱛᱟᱹᱨᱤᱠᱷ᱾ ᱚᱱᱟ ᱥᱟᱶᱛᱮ ᱟᱨᱦᱚᱸ ᱠᱤᱪᱷᱩ ᱚᱱᱛᱮ ᱠᱷᱚᱱ ᱠᱟᱛᱷᱟ ᱨᱟᱠᱟᱵ ᱮᱱᱟ, ᱡᱮ ᱡᱟᱦᱟᱸ ᱠᱟᱛᱷᱟ ᱫᱚ ᱡᱮ ᱞᱟᱹᱭᱮᱜᱼᱟ ᱠᱚ ᱡᱮ ᱡᱤᱛᱮᱱ ᱵᱟᱹᱵᱩ ᱥᱚᱢᱟᱡᱽ ᱨᱮᱱᱟᱜ ᱟᱹᱱ ᱟᱹᱨᱤ ᱪᱮᱛᱟᱱ ᱨᱮ ᱵᱟᱹᱲᱤᱡ ᱵᱟᱹᱲᱤᱡ, ᱢᱮᱱᱫᱚ ᱡᱚᱠᱷᱚᱱ 16 ᱱᱟᱢᱵᱟᱨ ᱨᱮᱱᱟᱜ ᱢᱤᱫᱴᱟᱝ ᱠᱚ ᱫᱩᱲᱩᱵ ᱞᱮᱫ ᱯᱮᱭᱟ ᱵᱤᱰᱤᱳ ᱚᱯᱷᱤᱥ ᱨᱮ, ᱟᱢ ᱚᱸᱰᱮ ᱵᱤᱰᱤᱳ ᱥᱟᱢᱟᱝ ᱨᱮ ᱵᱚᱦᱚᱜ ᱨᱩᱢ ᱠᱟᱛᱮᱢ ᱮᱠᱴᱤᱝ ᱠᱟᱛᱮᱢ ᱫᱮᱠᱷᱟᱣ ᱠᱮᱫᱟ, ᱥᱮ ᱫᱮᱠᱷᱟᱣ ᱠᱮᱫᱟ ᱵᱤᱱ ᱡᱮ ᱥᱟᱱᱛᱟᱲ ᱫᱚ ᱱᱚᱝᱠᱟ ᱠᱚ ᱨᱩᱢᱩᱜᱼᱟ, ᱟᱞᱮ ᱫᱚ ᱵᱟᱞᱮ ᱨᱩᱢᱩᱜᱼᱟ, ᱱᱚᱝᱠᱟᱭᱟᱠᱚ, ᱱᱚᱝᱠᱟᱭᱟᱠᱚ᱾ ᱦᱮᱸ᱾ ᱱᱚᱜᱼᱚ ᱱᱚᱣᱟ ᱫᱚ ᱪᱮᱫ ᱞᱮᱠᱟ ᱢᱚᱱᱮ ᱠᱟᱛᱮ ᱵᱤᱱ ᱠᱚᱨᱟᱣ ᱠᱮᱫᱟ? ᱡᱟᱦᱟᱸ ᱦᱟᱸᱜ ᱠᱟᱛᱷᱟ ᱠᱚ ᱞᱟᱹᱭᱫᱟ, ᱚᱱᱟ ᱫᱚ ᱦᱟᱸᱜ ᱡᱟᱦᱟᱸ ᱞᱮᱠᱟ ᱠᱚ ᱞᱟᱹᱭᱫᱟ ᱚᱱᱠᱟ ᱵᱷᱟᱵᱽ ᱫᱚ ᱵᱟᱝ ᱠᱟᱱᱟ, ᱛᱚᱵᱮ ᱦᱟᱸᱜ ᱞᱟᱹᱭᱫᱟᱹᱧ ᱚᱱᱟ ᱦᱚᱸ᱾ ᱚᱱᱟ ᱫᱚ ᱪᱤᱠᱟᱹᱭᱮᱱᱟ, ᱟᱞᱮ ᱵᱤᱰᱤᱳ ᱚᱯᱷᱤᱥ ᱠᱚ ᱰᱟᱠᱟᱣ ᱠᱮᱫ ᱞᱮᱭᱟ᱾ ᱰᱟᱠᱟᱣ ᱯᱚᱨᱮ ᱥᱟᱨᱱᱟ ᱫᱷᱚᱨᱚᱢ ᱨᱮ ᱟᱞᱮᱭᱟᱜ ᱮᱡᱮᱱᱰᱟ ᱠᱚ ᱠᱩᱞᱤ ᱞᱮᱭᱟ, ᱟᱯᱮᱭᱟᱜ ᱫᱚ ᱚᱠᱟ ᱞᱮᱠᱟ? ᱩᱱᱠᱩ ᱯᱨᱚᱛᱷᱚᱢ ᱛᱚ ᱥᱩᱱᱤᱞ ᱢᱟᱹᱡᱷᱤ ᱞᱟᱹᱭ ᱠᱮᱫᱟ, ᱯᱚᱴᱚᱢ ᱦᱟᱺᱰᱤ ᱞᱮ ᱫᱚᱦᱚᱭᱟ ᱞᱟᱲ ᱥᱟᱠᱟᱢ ᱨᱮ, ᱦᱮᱸ, ᱛᱟᱨᱯᱚᱨᱮ ᱚᱱᱟ ᱦᱟᱺᱰᱤ ᱞᱮ ᱧᱩᱭᱟ, ᱦᱮᱸ, ᱛᱟᱨᱯᱚᱨᱮ ᱵᱩᱞᱩᱜ ᱟᱞᱮ, ᱢᱟᱱᱮ ᱟᱡ ᱞᱮᱠᱟᱭ ᱞᱟᱹᱭ ᱠᱮᱫᱟ ᱟᱨ ᱪᱮᱫ, ᱩᱱᱟᱹᱜ ᱦᱚᱸ ᱤᱧ ᱵᱟᱹᱧ ᱫᱤᱥᱟᱹ ᱫᱟᱲᱮᱭᱟᱜ ᱠᱟᱱᱟ᱾ ᱟᱫᱚ ᱤᱧ ᱫᱩᱧ ᱞᱟᱹᱭᱫᱟ, "ᱥᱟᱨ, ᱟᱞᱮ ᱫᱚ ᱥᱟᱨᱱᱟ ᱫᱷᱚᱨᱚᱢ ᱦᱚᱲ ᱫᱚ, ᱟᱞᱮ ᱫᱚ ᱱᱚᱝᱠᱟ ᱠᱟᱱ ᱛᱟᱞᱮᱭᱟ, ᱟᱞᱮ ᱫᱚ ᱦᱟᱺᱰᱤ ᱯᱟᱹᱣᱨᱟᱹ ᱵᱤᱨᱳᱫᱷ ᱨᱮᱱ ᱦᱚᱲ ᱠᱟᱱᱟ, ᱦᱟᱺᱰᱤ ᱯᱟᱹᱣᱨᱟᱹ ᱫᱚ ᱵᱟᱞᱮ ᱠᱩᱥᱤᱭᱟᱜᱼᱟ, ᱟᱨ ᱟᱞᱮ ᱫᱚ ᱰᱟᱹᱱ ᱰᱟᱸᱰᱚᱢ ᱯᱷᱩᱨᱟᱹᱱ, ᱟᱨ ᱨᱩᱢᱩᱜ ᱵᱩᱞᱩᱜ ᱦᱚᱸ ᱵᱟᱝᱞᱮ ᱠᱩᱥᱤᱭᱟᱜᱼᱟ᱾" ᱡᱤᱛᱮᱱ ᱵᱟᱹᱵᱩ, ᱡᱟᱦᱟᱸᱴᱟᱜ ᱠᱟᱛᱷᱟ ᱢᱤᱫᱴᱟᱝ ᱮᱲᱟᱣ ᱤᱫᱤᱭᱮᱜᱼᱟ, ᱡᱮ ᱟᱢ ᱨᱩᱢ ᱠᱟᱛᱮ ᱩᱱᱠᱩ ᱥᱟᱢᱟᱝ ᱨᱮᱢ ᱫᱮᱠᱷᱟᱣᱟᱫ ᱠᱚᱣᱟ, ᱢᱮᱱᱫᱚ ᱢᱤᱫᱴᱟᱝ ᱜᱩᱥᱴᱤ ᱟᱠᱚ ᱠᱚ ᱨᱩᱢᱩᱜᱼᱟ, ᱟᱫᱚ ᱚᱱᱮ ᱡᱮ ᱟᱠᱚ ᱥᱟᱢᱟᱝ ᱨᱮᱢ ᱨᱩᱢ ᱠᱟᱛᱮᱢ ᱫᱮᱠᱷᱟᱣᱮᱫ ᱠᱚᱣᱟ, ᱚᱱᱟᱨᱮ ᱩᱱᱠᱩ ᱟᱹᱰᱤ ᱛᱮᱫ ᱠᱚ ᱮᱸᱫᱽᱨᱮ ᱠᱟᱱᱟ ᱟᱢ ᱪᱮᱛᱟᱱ ᱥᱮ ᱟᱹᱵᱤᱱ ᱪᱮᱛᱟᱱ ᱨᱮ᱾ ᱟᱫᱚ ᱤᱧ ᱡᱩᱫᱤ ᱨᱩᱢ ᱠᱟᱛᱮ ᱤᱧ ᱩᱫᱩᱜ ᱟᱠᱟᱫ ᱠᱚᱣᱟ, ᱡᱩᱫᱤ ᱚᱱᱟᱜᱮ ᱚᱨᱤᱡᱤᱱᱟᱞ ᱠᱟᱱᱟ ᱦᱟᱸᱜ, ᱚᱸᱰᱮ ᱦᱚᱭᱛᱳ ᱱᱤᱥᱪᱚᱭ ᱩᱱᱠᱩ ᱦᱟᱸᱜ ᱠᱚ ᱪᱷᱚᱵᱤ ᱠᱚ ᱫᱚᱦᱚ ᱟᱠᱟᱫᱟ, ᱵᱤᱰᱤᱳ ᱚᱯᱷᱤᱥ ᱫᱚ ᱠᱮᱢᱨᱟ ᱪᱟᱹᱞᱩᱜ ᱠᱟᱱ ᱛᱟᱦᱮᱱᱟ᱾ ᱠᱮᱢᱨᱟ ᱯᱟᱨᱥᱮᱱ ᱠᱚ ᱠᱷᱚᱡ ᱧᱮᱞ ᱞᱮᱠᱷᱟᱡ ᱜᱮ ᱦᱟᱸᱜ ᱤᱧᱟᱹᱜ ᱛᱨᱩᱴᱤ ᱚᱰᱚᱠᱚᱜᱼᱟ ᱚᱸᱰᱮ ᱫᱚ᱾ ᱦᱮᱸ, ᱟᱨ ᱟᱞᱮᱨᱮᱱ ᱨᱩᱢ ᱵᱚᱸᱜᱟ ᱠᱚ ᱡᱟᱭᱜᱟ ᱠᱚᱠᱚ ᱡᱤᱭᱟ ᱟᱨ ᱥᱤᱭᱟᱨ ᱠᱚᱠᱚ ᱩᱫᱩᱜᱟ, ᱚᱱᱟ ᱦᱚᱛᱮ ᱛᱮ ᱤᱧ ᱫᱚ ᱨᱩᱢ ᱵᱚᱸᱜᱟ ᱪᱮᱛᱟᱱ ᱨᱮᱫᱚ ᱯᱟᱹᱛᱭᱟᱹᱣ ᱫᱚ ᱵᱟᱹᱱᱩᱜ ᱛᱤᱧᱟᱹ᱾ ᱟᱫᱚ ᱤᱧ ᱫᱚ ᱨᱩᱢ ᱵᱚᱸᱜᱟ ᱡᱩᱫᱤ ᱥᱤᱭᱟᱨ ᱠᱚᱠᱚ ᱩᱫᱩᱜᱟ, ᱛᱟᱦᱞᱮ ᱛᱚ ᱟᱨ ᱫᱚ ᱦᱟᱸᱜ ᱨᱩᱢ ᱵᱚᱸᱜᱟ ᱭᱟ ᱟᱢᱤᱱ ᱯᱷᱟᱢᱤ ᱨᱮᱭᱟᱜ ᱫᱚ ᱵᱟᱭ ᱫᱚᱨᱠᱟᱨᱟ᱾ ᱤᱧ ᱫᱚ ᱦᱳᱭ, ᱟᱫᱚ ᱦᱟᱸᱜ ᱱᱤᱛᱚᱜ ᱡᱟᱦᱟᱸ ᱞᱮᱠᱟ ᱛᱩᱢᱟᱹᱞ ᱞᱟᱹᱜᱤᱫ ᱞᱮ ᱦᱮᱡ ᱟᱠᱟᱱᱟ, ᱢᱮᱱᱠᱷᱟᱱ ᱵᱤᱰᱤᱳ ᱚᱯᱷᱤᱥ ᱨᱮᱢᱟ ᱢᱮᱱᱟᱜ ᱜᱮ, ᱡᱟᱦᱟᱸ ᱛᱤᱱᱟᱹᱜ ᱟᱠᱚᱣᱟᱜ ᱮᱵᱷᱤᱰᱮᱱᱥ ᱫᱚᱠᱚ ᱫᱚᱦᱚᱭ ᱜᱮᱭᱟ᱾ ᱢᱮᱱᱠᱷᱟᱱ ᱟᱞᱮ ᱢᱤᱰᱤᱭᱟ ᱥᱮᱫ ᱠᱷᱚᱱ ᱱᱚᱣᱟ ᱠᱩᱠᱞᱤ, ᱡᱮ ᱟᱠᱚ ᱡᱟᱦᱟᱸ ᱠᱚ ᱢᱮᱱᱮᱫᱼᱟ ᱡᱮ ᱟᱞᱮᱭᱟᱜ ᱨᱩᱢᱩᱜ ᱠᱟᱱ ᱞᱮ, ᱟᱞᱮ ᱵᱩᱞᱩᱜ ᱠᱟᱱ, ᱚᱱᱟ ᱫᱚ ᱟᱞᱮᱭᱟᱜ ᱵᱮᱯᱟᱨ ᱠᱟᱱᱟ, ᱢᱮᱱᱠᱷᱟᱱ ᱟᱢ ᱡᱮ ᱦᱩᱛᱩᱢᱟᱹ ᱠᱟᱛᱮ ᱮᱢ ᱨᱩᱢᱮᱢ ᱩᱫᱩᱜ ᱠᱮᱫᱟ, ᱱᱚᱝᱠᱟ ᱠᱚ ᱨᱩᱢᱩᱜᱼᱟ, ᱦᱚᱸᱜᱼᱚ ᱱᱟ ᱟᱠᱚ ᱠᱚ ᱮᱫᱽᱨᱮ ᱠᱟᱱᱟ᱾ ᱟᱫᱚ ᱥᱟᱹᱨᱤ ᱜᱮ ᱟᱢᱮᱢ ᱦᱩᱛᱩᱢᱟᱹ ᱞᱮᱫᱟ ᱥᱮ ᱵᱟᱝ, ᱚᱱᱟ ᱠᱟᱛᱷᱟ ᱡᱟᱦᱟᱸ ᱟᱠᱚ ᱠᱚ ᱢᱮᱱᱮᱫ, ᱚᱱᱟ ᱫᱚ ᱠᱞᱤᱭᱟᱨᱚᱜ ᱢᱟ᱾ ᱩᱱᱠᱩ ᱡᱟᱦᱟᱸ ᱞᱮᱠᱟ ᱠᱚ ᱢᱮᱱᱫᱟ, ᱚᱱᱟ ᱫᱚ ᱡᱩᱫᱤ ᱥᱟᱹᱨᱤ ᱠᱟᱛᱷᱟ ᱠᱟᱱ, ᱛᱟᱦᱞᱮ ᱦᱟᱸᱜ ᱮᱵᱷᱤᱰᱮᱱᱥ ᱟᱠᱚ ᱠᱚ ᱩᱫᱩᱜ ᱢᱟ᱾ ᱦᱮᱸ, ᱤᱧ ᱡᱮ ᱫᱚᱢᱮᱧ ᱨᱩᱢᱩᱜ ᱠᱟᱱᱟ ᱥᱮ, ᱛᱚᱵᱮ ᱦᱮᱸ, ᱡᱟᱦᱟᱸ ᱨᱩᱢ ᱠᱟᱛᱷᱟᱧ ᱢᱮᱱᱫᱟ, ᱦᱮᱸ, ᱨᱩᱢ ᱠᱟᱛᱷᱟ ᱫᱚᱧ ᱞᱟᱹᱭ ᱠᱮᱫᱟ᱾ ᱢᱟᱱᱮ ᱵᱚᱦᱚᱜ ᱡᱷᱤᱠᱱᱟᱹᱣ ᱠᱟᱛᱮᱢ ᱞᱟᱹᱭ ᱞᱮᱜᱼᱟ? ᱦᱮᱸ, ᱵᱚᱦᱚᱜ ᱡᱷᱤᱠᱱᱟᱹ ᱫᱚ ᱦᱟᱸᱜ ᱚᱱᱟ ᱫᱚ ᱧᱮᱞᱚᱜᱼᱟ ᱡᱮ ᱱᱚᱝᱠᱟᱧ ᱡᱷᱤᱠᱱᱟᱹ ᱥᱮ ᱪᱮᱫ ᱞᱮᱠᱟᱧ ᱡᱷᱤᱠᱱᱟᱹᱭᱮᱫᱟ᱾ ᱟᱪᱪᱷᱟ᱾ ᱦᱮᱸ, ᱚᱱᱟ ᱫᱚ ᱩᱱᱠᱩ ᱴᱷᱮᱡ ᱠᱷᱚᱱ ᱧᱟᱢᱚᱜ ᱠᱟᱱᱟ, ᱛᱚᱵᱮ ᱤᱧ ᱫᱚ ᱚᱱᱠᱟᱱ ᱵᱚᱦᱚᱜ ᱡᱷᱤᱠᱱᱟᱹ ᱫᱚ ᱵᱟᱹᱧ ᱢᱚᱱᱮᱭᱮᱫᱟ᱾ ᱫᱤᱥᱚᱢ ᱦᱚᱲ ᱟᱨᱦᱚᱸ ᱵᱤᱥᱛᱟᱨ ᱧᱚᱜ ᱟᱸᱡᱚᱢ ᱥᱟᱱᱟ ᱠᱚᱣᱟ, ᱡᱩᱫᱤᱢ ᱞᱟᱹᱭᱟ, ᱱᱤᱛ ᱚᱠᱛᱚ ᱟᱢ ᱪᱮᱫ ᱮᱢ ᱠᱷᱚᱡᱚᱜ ᱠᱟᱱᱟ? ᱱᱚᱜᱼᱚᱭ ᱡᱮ ᱢᱟᱱᱮ ᱱᱚᱣᱟ ᱢᱟ ᱟᱹᱰᱤ ᱛᱮᱫ ᱟᱹᱰᱤ ᱢᱟᱨᱟᱝ ᱟᱡᱟᱨ ᱞᱮᱠᱟ ᱟᱠᱟᱱᱟ ᱚᱵᱚᱥᱛᱷᱟ ᱫᱚ, ᱱᱤᱛᱚᱜ ᱟᱢ ᱪᱮᱫ ᱮᱢ ᱠᱷᱚᱡᱚᱜᱼᱟ? ᱤᱧ ᱱᱚᱣᱟᱧ ᱠᱷᱚᱡᱚᱜ ᱠᱟᱱᱟ, ᱮᱵᱷᱤᱰᱮᱱᱥ ᱟᱠᱚ ᱦᱚᱸᱠᱚ ᱩᱫᱩᱜ ᱫᱟᱲᱮ ᱢᱟ ᱟᱨ ᱟᱞᱮ ᱦᱚᱸ ᱮᱵᱷᱤᱰᱮᱱᱥ ᱞᱮ ᱩᱫᱩᱜᱟ᱾ ᱚᱱᱟ ᱞᱮᱠᱟᱛᱮ ᱟᱯᱮ ᱥᱩᱥᱟᱹᱨᱤᱭᱟᱹ ᱠᱚ ᱥᱮ ᱢᱤᱰᱤᱭᱟ ᱠᱚ ᱡᱟᱦᱟᱸᱭ ᱢᱮᱱᱟᱜ ᱯᱮᱭᱟ, ᱟᱯᱮ ᱥᱮᱫ ᱠᱷᱚᱱ ᱱᱚᱣᱟ ᱵᱤᱪᱟᱨ ᱥᱟᱢᱟᱝᱚᱜ ᱢᱟ᱾ ᱟᱨ ᱚᱠᱟ ᱞᱮᱠᱟ ᱨᱮ ᱦᱟᱸᱜ ᱯᱩᱞᱤᱥ ᱯᱨᱚᱥᱟᱥᱚᱱ ᱡᱟᱭᱜᱟ ᱨᱮᱜᱮ ᱦᱚᱭᱛᱳ ᱦᱟᱸᱜ ᱟᱞᱮ ᱞᱟᱲᱮ ᱛᱟᱯᱟᱢ ᱵᱟᱝ ᱛᱟᱦᱮᱸ ᱞᱮᱱᱠᱷᱟᱱ ᱯᱩᱞᱤᱥ ᱯᱨᱚᱥᱟᱥᱚᱱ ᱚᱵᱚᱥᱥᱳᱭ ᱞᱮ ᱪᱟᱞᱟᱜᱼᱟ᱾ ᱟᱨ ᱯᱩᱞᱤᱥ ᱯᱨᱚᱥᱟᱥᱚᱱ ᱫᱚᱦᱚ ᱠᱟᱛᱮ ᱥᱮ ᱟᱠᱚ ᱞᱮᱠᱟᱨᱮ ᱚᱠᱟ ᱞᱮᱠᱟ ᱦᱟᱸᱜ ᱟᱞᱮ ᱱᱮᱭᱟᱭ ᱠᱚ ᱮᱢ ᱫᱟᱲᱮᱭᱟᱞᱮᱭᱟ ᱥᱮ ᱠᱚ ᱮᱢᱟᱞᱮᱭᱟ ᱥᱮ ᱵᱟᱝᱞᱮ ᱧᱟᱢᱟ, ᱛᱚᱵᱮ ᱟᱞᱮ ᱛᱚᱞᱮ ᱢᱮᱱᱫᱟ ᱟᱞᱮ ᱫᱚ ᱥᱟᱨᱱᱟ ᱞᱮᱠᱟ ᱜᱮᱞᱮ ᱛᱟᱦᱮᱱᱟ᱾ ᱟᱠᱚ ᱡᱮᱢᱚᱱ ᱠᱚ ᱞᱟᱹᱭ ᱠᱮᱫᱟ ᱥᱟᱨᱱᱟ ᱫᱚ ᱵᱟᱝᱞᱮ ᱪᱤᱠᱟᱹᱜᱼᱟ, ᱟᱞᱮ ᱥᱟᱨᱱᱟ ᱞᱮᱠᱟ ᱜᱮᱞᱮ ᱛᱟᱦᱮᱱᱟ᱾ ᱟᱞᱮ ᱫᱚ ᱥᱟᱹᱨᱤ ᱨᱮᱫᱚ ᱵᱟᱝᱞᱮ ᱪᱟᱞᱟᱜᱼᱟ, ᱛᱚᱵᱮ ᱟᱞᱮ ᱫᱚ ᱟᱞᱮ ᱞᱮᱠᱟ ᱜᱮᱞᱮ ᱠᱟᱹᱢᱤ ᱠᱟᱹᱥᱱᱤ ᱠᱟᱛᱮ ᱞᱮ ᱛᱟᱦᱮᱸ ᱫᱟᱲᱮᱭᱟᱜ ᱢᱟ᱾ ᱡᱤᱛᱮᱱ ᱵᱟᱹᱵᱩ, ᱟᱨ ᱢᱤᱫᱴᱟᱝ ᱠᱟᱛᱷᱟ, ᱠᱤᱪᱷᱩ ᱫᱤᱱ ᱢᱟᱲᱟᱝ ᱱᱚᱣᱟ ᱫᱤᱥᱚᱢ ᱥᱟᱸᱫᱮᱥ ᱧᱩᱛᱩᱢᱟᱱ ᱪᱮᱱᱮᱞ ᱨᱮ ᱯᱟᱞᱮ ᱟᱹᱵᱤᱱᱟᱜ ᱤᱱᱴᱟᱨᱵᱷᱤᱭᱩ ᱥᱮ ᱟᱢᱟᱜ ᱤᱱᱴᱟᱨᱵᱷᱤᱭᱩ ᱠᱚ ᱧᱮᱞ ᱟᱠᱟᱫᱼᱟ᱾ ᱚᱱᱟᱨᱮ ᱟᱹᱰᱤ ᱛᱮᱫ ᱜᱮ ᱢᱤᱫ ᱯᱟᱦᱴᱟ ᱟᱠᱟᱱᱟ, ᱢᱟᱱᱮ ᱢᱤᱫ ᱯᱟᱦᱴᱟ ᱟᱠᱟᱱᱟ ᱡᱮ ᱚᱱᱟ ᱫᱚ ᱡᱷᱚᱛᱚ ᱠᱟᱛᱷᱟ ᱫᱚ ᱵᱟᱝ ᱥᱟᱹᱨᱤᱭᱟ᱾ ᱚᱱᱟ ᱛᱟᱞᱟᱨᱮ ᱢᱤᱫᱴᱟᱝ ᱠᱟᱛᱷᱟ ᱯᱟᱞᱮ ᱚᱸᱰᱮ ᱨᱟᱠᱟᱵ ᱦᱮᱡ ᱟᱠᱟᱱᱟ ᱡᱮ ᱪᱟᱥ ᱵᱟᱠᱚ ᱪᱟᱥ ᱦᱚᱪᱚ ᱠᱟᱜ ᱢᱮᱭᱟ ᱥᱮ ᱱᱚᱝᱠᱟ᱾ ᱠᱤᱱᱛᱩ ᱟᱞᱮ ᱛᱮᱦᱮᱧ ᱥᱚᱨᱚᱡᱚᱢᱤᱱ ᱞᱮ ᱪᱟᱞᱟᱣ ᱞᱮᱱᱟ, ᱪᱟᱞᱟᱣ ᱠᱟᱛᱮ ᱞᱮ ᱧᱮᱞᱮᱜᱼᱟ ᱟᱢᱟᱜ ᱥᱮ ᱟᱹᱵᱤᱱᱟᱜ ᱦᱟᱥᱟ ᱨᱮ ᱡᱟᱦᱟᱸ ᱦᱳᱲᱳ ᱵᱤᱱ ᱪᱟᱥ ᱟᱠᱟᱫᱼᱟ, ᱚᱱᱟ ᱫᱚ ᱟᱹᱰᱤ ᱦᱚᱲᱟᱜ ᱵᱟᱹᱫᱽ ᱛᱟᱞᱟ ᱨᱮᱜᱮ, ᱡᱟᱦᱟᱸ ᱨᱮᱫᱚ ᱦᱳᱲᱳ ᱟᱹᱰᱤ ᱪᱮᱦᱨᱟ ᱜᱟᱹᱪᱷᱤ ᱠᱟᱱᱟ, ᱦᱟᱱᱛᱮ ᱨᱮ ᱱᱟᱛᱮ ᱨᱮ, ᱢᱮᱱᱠᱷᱟᱱ ᱛᱟᱞᱟ ᱨᱮ ᱢᱮᱱᱟᱜᱼᱟ ᱡᱤᱛᱮᱱ ᱢᱩᱨᱢᱩᱣᱟᱜ ᱦᱳᱲᱳ᱾ ᱛᱟᱦᱚᱞᱮ ᱡᱩᱫᱤ ᱵᱟᱠᱚ ᱯᱟᱨᱚᱢ ᱦᱚᱪᱚ ᱠᱮᱭᱟ ᱧᱮᱧᱮᱞᱤᱭᱟᱹ ᱠᱚ, ᱛᱟᱦᱚᱞᱮ ᱱᱚᱝᱠᱟᱱ ᱞᱮᱜᱮᱡ ᱞᱮᱜᱮᱡ ᱦᱳᱲᱳ ᱫᱚ ᱯᱟᱞᱮ ᱩᱱᱟᱹᱜ ᱪᱮᱦᱨᱟ ᱫᱚ ᱵᱟᱝ ᱜᱮᱞᱮ ᱵᱮᱞᱮ ᱠᱚᱜᱼᱟ᱾ ᱡᱟᱦᱟᱸ ᱚᱵᱷᱤᱡᱳᱜᱽ ᱵᱤᱱ ᱨᱟᱠᱟᱵ ᱮᱫᱟ ᱡᱮ ᱵᱟᱠᱚ ᱪᱟᱞᱟᱣ ᱦᱚᱪᱚ ᱟᱵᱤᱱ ᱠᱟᱱᱟ, ᱛᱟᱦᱚᱞᱮ ᱪᱮᱫ ᱞᱮᱠᱟᱛᱮ ᱱᱩᱱᱟᱹᱜ ᱫᱤᱱ ᱵᱤᱱ ᱨᱚᱦᱚᱭ ᱠᱮᱫ? ᱛᱮᱦᱮᱧ ᱢᱟ 3 ᱪᱟᱸᱫᱳ ᱦᱩᱭᱱᱟ, ᱦᱳᱲᱳ ᱢᱟ ᱱᱤᱛᱚᱜ ᱫᱟᱞᱟᱭ ᱫᱟᱞᱟᱭ ᱜᱮᱞᱮ ᱵᱮᱞᱮ ᱟᱠᱟᱱᱟ᱾ ᱱᱚᱣᱟ ᱫᱚ ᱛᱟᱦᱚᱞᱮ ᱠᱟᱹᱡ ᱮᱲᱮ ᱞᱮᱠᱟ ᱵᱟᱝ ᱵᱩᱡᱷᱟᱹᱜ ᱠᱟᱱᱟ? ᱟᱹᱰᱤ ᱱᱟᱯᱟᱭ ᱠᱩᱠᱞᱤ᱾ ᱮᱭ ᱱᱚᱣᱟ ᱞᱟᱦᱟ ᱨᱮ ᱦᱟᱸᱜ ᱟᱵᱚᱨᱮᱱ ᱨᱟᱭᱱᱟᱛᱷ ᱜᱚᱢᱠᱮ, ᱟᱵᱚᱨᱮᱱ ᱮᱥᱮᱢᱵᱞᱤ ᱡᱟᱦᱟᱸᱭ, ᱩᱱᱠᱤᱱ ᱦᱟᱸᱜ ᱠᱤᱱ ᱦᱮᱡ ᱞᱮᱱᱟ᱾ ᱩᱱᱠᱤᱱ ᱴᱷᱮᱱ ᱱᱚᱣᱟ ᱠᱟᱛᱷᱟ ᱦᱚᱸᱧ ᱢᱮᱱ ᱠᱟᱫᱟ ᱡᱮ ᱟᱞᱮᱭᱟᱜ ᱦᱚᱸ ᱴᱮᱠᱟ ᱴᱮᱠᱤ ᱞᱟᱲᱦᱟᱭ ᱛᱟᱯᱟᱢ ᱡᱟᱦᱟᱸ ᱦᱟᱸᱜ ᱫᱚᱢᱮ ᱥᱩᱨᱩ ᱠᱟᱱᱟ, ᱚᱱᱟ ᱫᱚ ᱟᱞᱮᱭᱟᱜ ᱦᱚᱸ ᱚᱱᱟ ᱵᱷᱟᱫᱚᱨ ᱠᱷᱚᱱ ᱜᱮ ᱥᱩᱨᱩ ᱠᱟᱱᱟ ᱦᱟᱸᱜ᱾ ᱚᱱᱟ ᱦᱩᱲᱩ ᱠᱚ ᱜᱮᱞᱮ ᱜᱩᱡᱩᱜ ᱠᱟᱱᱟ, ᱩᱱ ᱠᱚᱨᱮ ᱠᱷᱚᱱ ᱜᱮ ᱱᱚᱣᱟ ᱫᱚ ᱥᱩᱨᱩ ᱠᱟᱱᱟ᱾ ᱱᱚᱣᱟ ᱞᱟᱦᱟ ᱨᱮᱫᱚ ᱴᱮᱠᱟ ᱴᱮᱠᱤ ᱚᱱᱠᱟ ᱫᱚ ᱵᱟᱝ ᱛᱟᱦᱮᱸ ᱠᱟᱱᱟ᱾ ᱟᱫᱚ ᱤᱧ ᱫᱚ ᱩᱱᱠᱤᱱ ᱥᱟᱢᱟᱝ ᱨᱮ, ᱱᱤᱛᱚᱜ ᱟᱵᱮᱱ ᱥᱟᱢᱟᱝ ᱨᱮ ᱚᱱᱟᱜᱤᱧ ᱥᱚᱫᱚᱨ ᱫᱟ, ᱟᱞᱮ ᱫᱚ ᱦᱩᱲᱩ ᱨᱚᱦᱚᱭ ᱥᱟᱛ ᱯᱚᱨᱮ ᱜᱮ ᱚᱱᱟ ᱴᱮᱠᱟ ᱴᱮᱠᱤ ᱠᱚᱫᱚ ᱥᱩᱨᱩ ᱠᱟᱱᱟ᱾ ᱢᱟᱱᱮ ᱦᱩᱲᱩ ᱯᱮ ᱨᱚᱦᱚᱭ ᱨᱟᱠᱟᱵ ᱠᱟᱫᱟ ᱱᱤᱛᱚᱜ? ᱦᱳᱭ, ᱦᱩᱲᱩ ᱞᱮ ᱨᱚᱦᱚᱭ ᱨᱟᱠᱟᱵ ᱠᱟᱫᱟ, ᱛᱟᱨᱯᱚᱨᱮ ᱚᱱᱟ ᱴᱮᱠᱟ ᱴᱮᱠᱤ ᱫᱚ ᱪᱮᱫ ᱞᱮᱠᱟ ᱴᱮᱠᱟ ᱴᱮᱠᱤ ᱫᱚ? ᱟᱫᱚ ᱩᱱᱠᱩ ᱫᱚ ᱟᱞᱮ ᱫᱚᱠᱚ ᱵᱟᱲ ᱟᱠᱟᱫ ᱞᱮᱭᱟ᱾ ᱦᱮᱸ, ᱵᱟᱲ ᱞᱮᱠᱷᱟᱱ ᱦᱚᱲᱟᱜ ᱡᱩᱢᱤ ᱛᱮᱫᱚ ᱵᱟᱢ ᱛᱟᱲᱟᱢ ᱫᱟᱲᱮᱭᱟᱜᱼᱟ ᱥᱮ ᱪᱮᱫ? ᱦᱮᱸ, ᱩᱱᱠᱩᱣᱟᱜ ᱟᱹᱭᱤᱱ ᱨᱮᱫᱚ ᱱᱚᱝᱠᱟ ᱞᱟᱹᱭᱫᱟ᱾ ᱟᱨ ᱟᱞᱮ ᱫᱚᱞᱮ ᱞᱟᱹᱭᱫᱟ ᱡᱮ ᱟᱞᱮ ᱫᱚ ᱯᱚᱨᱚᱥᱯᱚᱨ ᱡᱩᱢᱤ ᱢᱮᱱᱟᱜᱼᱟ, ᱜᱚᱴᱟ ᱫᱤᱥᱚᱢ ᱜᱮ ᱯᱚᱨᱚᱥᱯᱚᱨ ᱡᱩᱢᱤ ᱵᱟᱵᱚ ᱥᱮᱱ ᱞᱮᱱᱠᱷᱟᱱ ᱥᱮ ᱫᱤᱥᱚᱢ ᱵᱟᱵᱚ ᱥᱮᱱ ᱞᱮᱱᱠᱷᱟᱱ ᱵᱟᱝ ᱪᱟᱞᱟᱜᱼᱟ᱾ ᱱᱚᱣᱟ ᱫᱚ ᱦᱟᱞᱮ ᱨᱮᱱᱟᱜ ᱠᱟᱛᱷᱟ ᱠᱟᱱᱟ᱾ ᱦᱮᱸ, ᱱᱚᱣᱟ ᱫᱚ ᱦᱟᱞᱮ ᱨᱮᱱᱟᱜ ᱠᱟᱛᱷᱟ ᱠᱟᱱᱟ᱾ ᱤᱧ ᱨᱟᱭᱱᱟᱛᱷ ᱜᱚᱢᱠᱮ ᱦᱚᱸ ᱦᱟᱸᱜ ᱱᱚᱣᱟ ᱥᱴᱮᱴᱢᱮᱱᱴ ᱫᱚᱧ ᱮᱢ ᱟᱠᱟᱫᱮᱭᱟ᱾ ᱟᱨ ᱩᱱᱠᱩ ᱱᱚᱣᱟ ᱡᱩᱫᱤ ᱮᱵᱷᱤᱰᱮᱱᱥ ᱠᱚ ᱩᱫᱩᱜ ᱫᱟᱲᱮᱭᱟᱜᱼᱟ ᱡᱮ ᱟᱞᱮ ᱫᱚ ᱩᱱᱟᱹᱜ ᱫᱤᱱ ᱠᱷᱚᱱ ᱜᱮ ᱱᱚᱝᱠᱟ ᱠᱚ ᱴᱮᱠᱟᱣ ᱞᱮᱭᱟ, ᱛᱟᱭᱞᱮ ᱦᱟᱸᱜ ᱧᱮᱞ ᱟᱵᱚ᱾ ᱢᱟᱱᱮ ᱟᱢᱟᱜ ᱢᱮᱱ ᱫᱚ ᱱᱚᱣᱟ ᱠᱟᱱᱟ ᱡᱮ ᱚᱱᱟ ᱡᱟᱦᱟᱸᱢ ᱨᱚᱦᱚᱭ ᱟᱠᱟᱫᱼᱟ, ᱡᱟᱦᱟᱸ ᱵᱟᱹᱫᱽ ᱛᱟᱢ, ᱦᱳᱭ᱾ ᱚᱱᱟ ᱨᱚᱦᱚᱭ ᱯᱩᱨᱟᱹᱣ ᱠᱟᱛᱮᱫ ᱚᱱᱟ ᱛᱮᱜᱮᱢ ᱨᱚᱦᱚᱭ ᱫᱟᱲᱮ ᱟᱠᱟᱫᱼᱟ, ᱩᱱ ᱥᱚᱢᱚᱭ ᱫᱚ ᱟᱢ ᱫᱚ ᱵᱟᱥᱮᱢ ᱡᱚᱢ ᱠᱟᱱ ᱛᱟᱦᱮᱸ ᱩᱱ ᱨᱮᱫᱚ ᱮᱵᱮᱞᱮᱵᱮᱞ ᱥᱟᱱᱟᱢ ᱜᱮᱞᱮ ᱪᱟᱞᱟᱜ ᱠᱟᱱ ᱛᱟᱦᱮᱸᱫ᱾ ᱩᱱ ᱨᱮᱫᱚ ᱪᱮᱫ ᱦᱚᱸ ᱱᱚᱝᱠᱟᱱ ᱮᱥᱮᱫ ᱴᱮᱠᱟ ᱴᱮᱠᱤ ᱫᱚ ᱵᱟᱝ ᱛᱟᱦᱮᱸ ᱠᱟᱱᱟ᱾ ᱠᱷᱮᱛ ᱨᱮᱱᱟᱜ ᱠᱟᱹᱢᱤ ᱠᱚ ᱦᱩᱭ ᱥᱟᱹᱛ ᱠᱟᱛᱮ ᱱᱤᱛᱚᱜ ᱠᱚ ᱠᱷᱮᱛ ᱨᱮᱱᱟᱜ ᱠᱟᱹᱢᱤ ᱠᱚ ᱦᱩᱭ ᱥᱟᱹᱛ ᱠᱟᱛᱮ ᱱᱚᱜᱼᱚᱭ ᱱᱚᱣᱟ ᱨᱤᱥᱮᱱᱴ ᱱᱚᱣᱟ ᱴᱮᱠᱟ ᱴᱮᱠᱤ ᱫᱚ ᱥᱩᱨᱩ ᱟᱠᱟᱱᱟ᱾ ᱦᱳᱭ, ᱟᱫᱚ ᱦᱟᱸᱜ ᱱᱚᱰᱮ ᱠᱟᱹᱴᱤᱡ ᱱᱚᱣᱟᱴᱟᱜ ᱡᱟᱦᱟᱸ ᱵᱤᱥᱚᱭ ᱟᱠᱚ ᱠᱚ ᱡᱳᱨᱮᱜᱼᱟ, ᱡᱟᱦᱟᱸ ᱟᱢ ᱫᱚᱢ ᱢᱮᱱᱮᱜᱼᱟ ᱫᱷᱚᱨᱚᱢ ᱥᱮᱱᱟᱜ ᱠᱟᱛᱷᱟ, ᱢᱮᱱᱠᱷᱟᱱ ᱩᱱᱠᱩ ᱵᱟᱨ ᱵᱟᱨ ᱠᱚ ᱡᱳᱨᱮᱜᱼᱟ ᱡᱮ ᱟᱠᱚᱣᱟᱜ ᱫᱚ ᱵᱚᱸᱜᱟ ᱵᱩᱨᱩ ᱨᱮᱱᱟᱜ ᱵᱮᱯᱟᱨ, ᱡᱟᱦᱟᱸ ᱫᱚ ᱡᱚᱢᱤ ᱡᱟᱭᱜᱟ ᱪᱮᱛᱟᱱ ᱨᱮ᱾ ᱟᱪᱪᱷᱟ, ᱡᱟᱦᱟᱸ ᱯᱟᱴᱴᱟ ᱡᱚᱢᱤ ᱠᱟᱱ ᱛᱟᱢᱟ, ᱛᱤᱱᱟᱹᱜ ᱯᱚᱨᱤᱢᱟᱱ ᱠᱟᱱ ᱛᱟᱢᱟ ᱡᱟᱦᱟᱸ ᱟᱢᱮᱢ ᱫᱚᱠᱷᱚᱞ ᱟᱠᱟᱫᱟ? ᱚᱱᱟ ᱯᱟᱴᱴᱟ ᱡᱚᱢᱤ ᱯᱚᱨᱤᱢᱟᱱ ᱫᱚ 40 ᱰᱤᱥᱢᱤᱞ ᱠᱟᱱᱟ, ᱟᱨ 40 ᱰᱤᱥᱢᱤᱞ ᱜᱮ ᱫᱚᱠᱷᱚᱞ ᱛᱟᱦᱮᱸ ᱠᱟᱱ ᱛᱤᱧᱟ᱾ ᱟᱠᱚ ᱠᱚ ᱢᱮᱱᱮᱫᱼᱟ 20 ᱰᱤᱥᱢᱚᱞ ᱠᱟᱱ ᱛᱟᱭᱟ, 20 ᱰᱤᱥᱢᱚᱞ ᱫᱚ ᱦᱟᱛᱟᱣ ᱦᱚᱪᱚᱣᱟᱱ, ᱚᱱᱟ ᱫᱚ ᱟᱭᱟᱜ ᱠᱟᱱ ᱛᱟᱭᱟ, ᱡᱮᱦᱮᱛᱩ ᱟᱡ ᱱᱤᱥᱪᱚᱭ ᱪᱟᱜ ᱵᱟᱭ ᱦᱟᱛᱟᱣᱟ, ᱢᱮᱱᱠᱷᱟᱱ 20 ᱫᱚ ᱜᱚᱰ ᱧᱩᱛᱩᱢ ᱛᱮ ᱢᱮᱱᱟᱜᱼᱟ, ᱱᱚᱝᱠᱟ᱾ ᱟᱫᱚ ᱚᱱᱠᱟ ᱞᱮᱠᱟ ᱦᱟᱸᱜ ᱜᱚᱰ ᱧᱩᱛᱩᱢ ᱛᱮ ᱞᱮᱠᱷᱟᱱ ᱚᱱᱟ ᱨᱮᱭᱟᱜ ᱮᱵᱷᱤᱰᱮᱱᱥ ᱦᱟᱸᱜ ᱠᱚ ᱩᱫᱩᱜᱟ᱾ ᱟᱨ ᱩᱱᱠᱩ ᱫᱚ ᱯᱨᱚᱛᱷᱚᱢᱚᱛᱚ ᱟᱹᱛᱩ ᱦᱚᱲ ᱞᱟᱹᱭ ᱪᱤᱞᱜᱟᱹᱣ ᱞᱮᱫ ᱠᱚᱣᱟ, ᱩᱱ ᱨᱮᱫᱚ ᱞᱟᱹᱭᱮᱫ ᱛᱟᱦᱮᱱᱟ 8 ᱰᱤᱥᱢᱤᱞ ᱢᱮᱱᱟᱜ ᱛᱟᱭᱟ᱾ ᱟᱪᱪᱷᱟ, ᱟᱫᱚ ᱡᱟᱦᱟᱸ ᱟᱢᱮᱢ ᱢᱮᱱᱮᱫᱼᱟ ᱡᱮ 40 ᱰᱤᱥᱢᱚᱞ ᱜᱮ ᱟᱢᱟᱜ ᱨᱮᱠᱚᱨᱰ ᱞᱮᱠᱟ ᱢᱮᱱᱟᱜᱼᱟ, ᱥᱮ ᱢᱟᱱᱮ ᱚᱱᱟ ᱫᱚ ᱤᱧᱟᱹᱜ ᱯᱟᱴᱴᱟ ᱢᱮᱱᱟᱜᱼᱟ᱾ ᱟᱪᱪᱷᱟ, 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 ᱚᱱᱟ ᱨᱮᱱᱟᱜ ᱠᱳᱱᱳ ᱮᱵᱷᱤᱰᱮᱱᱥ ᱡᱮ ᱦᱚᱸᱜᱼᱚᱭ ᱢᱮᱱᱟᱜ ᱛᱤᱧᱟᱹ ᱢᱮᱱᱛᱮ? ᱦᱮᱸ, ᱚᱱᱟ ᱨᱮᱭᱟᱜ ᱮᱵᱷᱤᱰᱮᱱᱥ ᱦᱚᱸ ᱢᱮᱱᱟᱜᱼᱟ᱾ ᱚᱱᱟ ᱱᱚᱜᱼᱚᱭ, ᱚᱸᱰᱮ ᱠᱷᱚᱱ ᱫᱮᱠᱷᱟᱣ ᱦᱚᱪᱚ ᱢᱮ᱾ ᱱᱚᱜᱼᱚᱭ, ᱢᱟ ᱧᱮᱞ ᱵᱮᱱ, 346 ᱨᱮ 40 ᱰᱤᱥᱢᱤᱞ ᱢᱮᱱᱟᱜᱼᱟ᱾ ᱤᱧ ᱵᱟᱵᱟᱣᱟᱜ ᱧᱩᱛᱩᱢ ᱫᱚ ᱨᱟᱢ ᱥᱤᱝ, ᱩᱱᱤᱭᱟᱜ ᱦᱚᱸ ᱧᱩᱛᱩᱢ ᱢᱮᱱᱟᱜᱼᱟ, ᱤᱧ ᱜᱚᱜᱚᱣᱟᱜ ᱧᱩᱛᱩᱢ ᱢᱮᱱᱟᱜᱼᱟ ᱢᱩᱴᱩᱠ, ᱟᱨ ᱤᱧᱟᱹᱜ ᱦᱚᱸ ᱢᱮᱱᱟᱜᱼᱟ ᱡᱤᱛᱮᱱ, ᱟᱨ ᱤᱧ ᱫᱟᱫᱟ ᱦᱚᱸ ᱢᱮᱱᱟᱜᱼᱟ ᱨᱚᱛᱚᱱ᱾ ᱱᱚᱣᱟ ᱨᱮᱜᱮ ᱦᱟᱸᱜ ᱢᱟ ᱧᱮᱞ ᱵᱮᱱ᱾ ᱛᱚ ᱥᱟᱱᱟᱢ ᱫᱤᱥᱚᱢ ᱦᱚᱲ ᱠᱚ, ᱱᱚᱰᱮ ᱦᱟᱸᱜ ᱫᱮᱠᱷᱟᱣ ᱟᱵᱚᱱ ᱠᱟᱱᱟᱭ ᱡᱤᱛᱮᱱ ᱢᱩᱨᱢᱩ ᱜᱚᱢᱠᱮ, ᱡᱮ ᱡᱟᱦᱟᱸ ᱟᱡ ᱡᱟᱭᱜᱟᱭ ᱞᱟᱹᱭᱮᱜᱼᱟ 40 ᱰᱤᱥᱢᱚᱞ ᱜᱮ ᱟᱭᱟᱜ ᱫᱚᱠᱷᱚᱞ ᱠᱟᱱᱟ ᱢᱮᱱᱛᱮ, ᱡᱟᱦᱟᱸ ᱫᱤᱥᱚᱢ ᱦᱚᱲ ᱟᱸᱡᱚᱢ ᱟᱠᱟᱫᱼᱟ ᱵᱚᱱ, ᱡᱟᱦᱟᱸ ᱥᱟᱶᱛᱟ ᱮᱵᱷᱮᱱ ᱥᱮ ᱡᱟᱦᱟᱸ ᱛᱤᱱᱟᱹᱜ ᱪᱮᱱᱮᱞ ᱛᱮᱦᱮᱧ ᱞᱮ ᱦᱮᱡ ᱞᱮᱱᱟ, ᱴᱤᱵᱷᱤ ᱫᱤᱥᱚᱢ, ᱱᱩᱠᱩ ᱠᱚ ᱥᱟᱱᱟᱢ ᱨᱮ 16 ᱟᱱᱟ ᱠᱚ ᱞᱟᱹᱭ ᱟᱠᱟᱫᱼᱟ ᱡᱮ 20 ᱰᱤᱥᱢᱚᱞ ᱜᱮ ᱟᱭᱟᱜ ᱠᱟᱱ ᱛᱟᱭᱟ, ᱢᱮᱱᱠᱷᱟᱱ 40 ᱰᱤᱥᱢᱚᱞ ᱠᱟᱜᱚᱡᱽ ᱮ ᱫᱮᱠᱷᱟᱣᱮᱫᱼᱟ᱾ ᱢᱮᱱᱠᱷᱟᱱ ᱡᱩᱫᱤ 40 ᱰᱤᱥᱢᱚᱞ ᱜᱮ ᱠᱟᱱ ᱛᱟᱭᱟ ᱥᱟᱹᱨᱤᱜᱮ, ᱱᱚᱣᱟ ᱦᱟᱸᱜ ᱥᱠᱨᱤᱱ ᱨᱮ ᱥᱳᱜᱼᱟ, ᱱᱚᱣᱟ ᱦᱟᱸᱜ ᱯᱷᱳᱴᱳ ᱠᱟᱛᱮ ᱱᱤᱥᱪᱚᱭ ᱟᱵᱚ ᱥᱠᱨᱤᱱ ᱨᱮᱵᱚᱱ ᱥᱳᱭᱟ ᱱᱚᱣᱟ ᱱᱤᱭᱩᱡᱽ ᱪᱮᱱᱮᱞ ᱠᱚᱨᱮ᱾ ᱡᱤᱛᱮᱱ ᱵᱟᱹᱵᱩ, ᱠᱟᱜᱚᱡᱽ ᱢᱟ ᱧᱮᱞᱚᱜ ᱠᱟᱱᱟ ᱥᱟᱺᱜᱤᱧ ᱠᱷᱚᱱ, ᱚᱱᱟ ᱢᱟ ᱦᱟᱸᱜ ᱥᱠᱨᱤᱱ ᱨᱮ ᱦᱤᱡᱩᱜᱼᱟ᱾ ᱟᱞᱮ ᱠᱚᱣᱟᱜ ᱡᱟᱦᱟᱸ ᱠᱚ ᱪᱮᱱᱮᱞ ᱞᱮ ᱫᱩᱲᱩᱵ ᱟᱠᱟᱱᱟ, ᱥᱟᱱᱟᱢ ᱠᱚᱣᱟᱜ ᱪᱮᱱᱮᱞ ᱨᱮᱜᱮ ᱚᱱᱟ ᱫᱚ ᱰᱤᱥᱯᱞᱮᱜᱼᱟ, ᱧᱮᱧᱮᱞᱤᱭᱟᱹ ᱠᱚ ᱧᱮᱞ ᱧᱟᱢ ᱛᱟᱵᱚᱱᱟᱯᱮ᱾ ᱟᱨ ᱢᱤᱫᱴᱟᱝ ᱚᱸᱰᱮ ᱠᱟᱛᱷᱟ ᱨᱟᱠᱟᱵ ᱞᱮᱱᱟ, ᱛᱟᱞᱟ ᱠᱩᱞᱦᱤ ᱨᱮ ᱫᱩᱲᱩᱵ ᱞᱮᱱᱟ, ᱯᱨᱮᱥ ᱢᱤᱴ ᱞᱮᱠᱟ, ᱚᱸᱰᱮ ᱠᱚ ᱞᱟᱹᱭ ᱞᱮᱜᱼᱟ ᱵᱟᱨ ᱦᱚᱲ ᱧᱩᱛᱩᱢ ᱛᱮ ᱡᱟᱭᱜᱟ ᱢᱮᱱᱟᱜᱼᱟ, ᱟᱢ ᱟᱭᱳ ᱧᱩᱛᱩᱢ ᱛᱮ ᱟᱨ ᱟᱢ ᱵᱟᱵᱟ ᱧᱩᱛᱩᱢ ᱛᱮ᱾ ᱱᱚᱣᱟ ᱛᱤᱱᱟᱹᱜ ᱥᱟᱹᱨᱤ ᱥᱮ ᱛᱤᱱᱟᱹᱜ ᱮᱲᱮ? ᱟᱫᱚ ᱦᱟᱸᱜ ᱚᱱᱟᱨᱮ ᱢᱮᱱᱟᱜᱼᱟ, ᱤᱧ ᱟᱭᱳ ᱫᱚ ᱤᱧ ᱵᱟᱵᱟ ᱨᱮᱱ ᱥᱛᱨᱤ ᱠᱟᱱᱟᱭ ᱛᱚ᱾ ᱟᱫᱚ ᱤᱧ ᱵᱟᱵᱟ ᱦᱟᱸᱜ ᱚᱸᱰᱮ ᱠᱷᱚᱱᱮ ᱵᱚᱸᱜᱟ ᱛᱟᱞᱟ ᱞᱮᱱᱠᱷᱟᱱ ᱤᱧ ᱟᱭᱳ ᱧᱩᱛᱩᱢ ᱨᱮ ᱦᱮᱡ ᱠᱚᱜ ᱠᱮᱭᱟ᱾ ᱤᱧ ᱟᱭᱳ ᱡᱚᱠᱷᱚᱱᱮ ᱜᱚᱛᱚᱭᱮᱱᱟ, ᱚᱱᱟ ᱫᱚ ᱰᱟᱭᱨᱮᱠᱴ ᱟᱹᱞᱤᱧᱟᱜ ᱨᱮ ᱦᱤᱡᱩᱜᱼᱟ᱾ ᱥᱚᱨᱠᱟᱨᱤ ᱡᱟᱦᱟᱸ ᱦᱟᱸᱜ ᱱᱤᱭᱚᱢ ᱞᱮᱠᱟ ᱢᱮᱱᱟᱜᱼᱟ, ᱥᱮ ᱩᱱᱠᱩ ᱦᱚᱸ ᱦᱚᱭᱛᱳ, ᱚᱥᱳᱠ ᱦᱮᱢᱵᱨᱚᱢ ᱯᱷᱚᱨᱮᱥᱴ ᱨᱮ ᱠᱟᱹᱢᱤ ᱠᱟᱱᱟᱭ, ᱩᱱᱤ ᱛᱤᱱᱟᱹᱜ ᱜᱟᱱᱮ ᱵᱟᱲᱟᱭᱟ ᱟᱭᱤᱱ ᱥᱚᱢᱵᱚᱱᱫᱷᱮ ᱛᱮ, ᱤᱧᱟᱹᱜ ᱦᱚᱸ ᱩᱱᱟᱹᱜ ᱵᱟᱲᱟᱭ ᱵᱟᱹᱱᱩᱜ ᱛᱤᱧᱟᱹ᱾ ᱟᱫᱚ ᱦᱟᱸᱜ ᱩᱱᱠᱩ ᱞᱮᱠᱟᱛᱮ ᱟᱭᱤᱱ ᱨᱮ ᱱᱚᱣᱟ ᱫᱚ ᱞᱟᱲᱟᱭ ᱞᱮᱱᱠᱷᱟᱱ ᱜᱮ ᱚᱱᱟ ᱦᱟᱸᱜ ᱧᱟᱢᱚᱜᱼᱟ᱾ ᱡᱤᱛᱮᱱ ᱵᱟᱹᱵᱩ, ᱚᱥᱳᱠ ᱦᱮᱢᱵᱨᱚᱢᱟᱜ ᱧᱩᱛᱩᱢ ᱟᱹᱰᱤ ᱫᱷᱟᱣ ᱦᱤᱡᱩᱜ ᱠᱟᱱᱟ᱾ ᱛᱮᱦᱮᱧ ᱛᱟᱞᱟ ᱠᱩᱞᱦᱤ ᱨᱮ ᱚᱸᱰᱮᱱ ᱡᱟᱦᱟᱸᱭ ᱠᱚ ᱠᱟᱱᱟ ᱠᱚ, ᱡᱟᱦᱟᱸᱭ ᱠᱚᱠᱚ ᱱᱚᱣᱟ ᱥᱟᱠᱠᱷᱟᱛᱠᱟᱨ ᱠᱚ ᱮᱢ ᱠᱟᱫᱟ ᱱᱚᱣᱟ ᱠᱚ ᱪᱮᱱᱮᱞ ᱨᱮ, ᱩᱱᱠᱩ ᱥᱟᱱᱟᱢ ᱜᱮᱠᱚ ᱞᱟᱹᱭ ᱠᱟᱫᱟ ᱚᱥᱳᱠ ᱦᱮᱢᱵᱨᱚᱢ ᱫᱚ ᱡᱤᱛᱮᱱ ᱵᱟᱹᱵᱩ ᱮᱢᱱᱤ ᱮᱢᱱᱤ ᱞᱟᱹᱭ ᱠᱟᱱᱟ, ᱚᱥᱳᱠ ᱦᱮᱢᱵᱨᱚᱢ ᱫᱚ ᱯᱷᱤᱜᱟᱨ ᱨᱮᱜᱮ ᱵᱟᱹᱱᱩᱜ ᱜᱮᱭᱟ, ᱩᱱᱤ ᱫᱚ ᱱᱚᱣᱟ ᱠᱚᱨᱮ ᱫᱚ ᱵᱟᱭ ᱛᱟᱦᱮᱱᱟ, ᱩᱱᱤ ᱫᱚ ᱦᱚᱦᱚᱣᱟᱭ ᱠᱷᱟᱱ ᱦᱤᱡᱩᱜ ᱟᱭ, ᱵᱚᱨᱚᱝ ᱛᱟᱺᱜᱤᱭᱮ ᱯᱮ᱾ ᱟᱪᱪᱷᱟ, ᱪᱮᱫ ᱠᱷᱟᱹᱛᱤᱨ ᱛᱮ ᱵᱮᱠᱛᱤᱜᱚᱛᱚ ᱨᱟᱹᱜᱤ ᱢᱮᱱᱟᱜᱼᱟ ᱟᱹᱵᱤᱱ ᱚᱥᱳᱠ ᱦᱮᱢᱵᱨᱚᱢ ᱪᱮᱛᱟᱱ ᱨᱮ? ᱟᱹᱞᱤᱧ ᱵᱮᱠᱛᱤᱜᱚᱛᱚ ᱨᱟᱹᱜᱤ ᱵᱚᱞᱛᱮ ᱫᱚ, ᱪᱮᱫ ᱞᱮᱠᱟᱧ ᱞᱟᱹᱭᱟ, ᱵᱮᱠᱛᱤᱜᱚᱛᱚ ᱨᱟᱹᱜᱤ ᱵᱚᱞᱛᱮ ᱫᱚ ᱚᱥᱳᱠ ᱥᱚᱸᱜᱮ ᱫᱚ ᱪᱮᱫ ᱦᱚᱸ ᱵᱟᱹᱱᱩᱜ ᱛᱤᱧᱟᱹ᱾ ᱚᱥᱳᱠ ᱫᱩᱠ ᱨᱮ ᱧᱩᱨ ᱞᱮᱱᱟᱭ ᱯᱨᱟᱭ 6 ᱢᱟᱥ ᱞᱮᱠᱟ᱾ ᱤᱧ ᱜᱤᱧ ᱥᱮᱵᱟ ᱡᱚᱛᱚᱱ ᱟᱠᱟᱫᱮᱭᱟ, ᱤᱧ ᱱᱤᱡᱮᱨ ᱮᱠᱟᱣᱩᱱᱴ ᱠᱷᱚᱱ ᱯᱚᱭᱥᱟᱧ ᱮᱢ ᱟᱠᱟᱫᱮᱭᱟ᱾ ᱱᱤᱛ ᱨᱮᱦᱚᱸ ᱡᱟᱸᱜᱟ ᱵᱟᱭ ᱛᱟᱲᱟᱢ ᱫᱟᱲᱮᱭᱟᱜᱼᱟ ᱵᱷᱟᱹᱞᱤ᱾ ᱧᱮᱞᱮᱭᱟ ᱯᱮ ᱦᱟᱸᱜ, ᱠᱩᱲᱪᱩᱝ ᱠᱟᱛᱮ ᱫᱚ ᱵᱟᱭ ᱫᱩᱲᱩᱵ ᱫᱟᱲᱮᱭᱟᱜᱼᱟ, ᱪᱩᱢᱪᱩᱲᱩ ᱠᱟᱛᱮ ᱫᱚ᱾ ᱚᱱᱟ ᱥᱮᱵᱟ ᱨᱮ ᱤᱧ ᱢᱚᱴᱟᱢᱩᱴᱤ ᱯᱨᱟᱭ ᱩᱱᱤ 3 ᱢᱟᱥ ᱞᱮᱠᱟᱧ ᱥᱮᱵᱟ ᱟᱠᱟᱫᱮᱭᱟ ᱱᱤᱡᱮᱛᱮ᱾ ᱰᱨᱮᱥᱤᱝ ᱠᱷᱚᱱ ᱥᱩᱨᱩ ᱠᱚᱨᱮ, ᱨᱟᱱ ᱮᱢ ᱠᱷᱚᱱ ᱥᱩᱨᱩ ᱠᱚᱨᱮ, ᱞᱟᱹᱯᱤᱛ ᱟᱹᱜᱩ ᱠᱟᱛᱮ ᱦᱚᱭᱚ ᱦᱚᱪᱚ, ᱢᱟᱱᱮ ᱩᱱᱤ ᱪᱮᱛᱟᱱ ᱨᱮ ᱡᱟ ᱠᱤᱪᱷᱩ ᱠᱚᱨᱟᱣ ᱤᱧ ᱩᱱᱤ ᱠᱚᱨᱟᱣ ᱠᱟᱫᱟᱹᱧ᱾ ᱟᱨ ᱩᱱᱤ ᱫᱚ ᱟᱹᱞᱤᱧ ᱫᱚ ᱢᱟᱢᱟ ᱦᱟᱛᱚᱢ ᱵᱚᱭᱦᱟ ᱛᱮᱞᱤᱧ ᱛᱟᱦᱮᱸ ᱠᱟᱱᱟ᱾ ᱟᱪᱪᱷᱟ, ᱱᱩᱭ ᱡᱟᱦᱟᱸᱭ ᱚᱥᱳᱠᱟᱜ ᱠᱟᱛᱷᱟ ᱦᱤᱡᱩᱜ ᱠᱟᱱᱟ ᱟᱨ ᱚᱥᱳᱠᱟᱜ ᱠᱟᱛᱷᱟ ᱵᱮᱱ ᱞᱟᱹᱭᱮᱫ ᱜᱮᱭᱟ, ᱪᱮᱫ ᱪᱮᱫ ᱚᱱᱠᱟᱱᱟᱜ ᱜᱷᱚᱴᱚᱱᱟ ᱜᱷᱚᱴᱟᱣ ᱟᱠᱟᱱᱟ ᱡᱟᱦᱟᱸ ᱨᱮ ᱚᱥᱳᱠ ᱤᱱᱵᱷᱚᱞᱵᱷ ᱢᱮᱱᱟᱭᱟ ᱢᱮᱱᱛᱮ ᱟᱢᱮᱢ ᱢᱚᱱᱮᱭᱮᱫᱼᱟ? ᱟᱯᱮ ᱥᱟᱞᱟᱜ ᱪᱮᱫ ᱪᱮᱫ ᱚᱱᱠᱟᱱᱟᱜ ᱫᱩᱨᱜᱷᱚᱴᱚᱱᱟ ᱜᱷᱚᱴᱟᱣ ᱟᱠᱟᱫ ᱟᱭ ᱚᱥᱳᱠ ᱡᱟᱦᱟᱸ ᱟᱢᱮᱢ ᱟᱵᱮᱫᱚᱱᱮᱫᱼᱟ? ᱚᱥᱳᱠ ᱦᱟᱸᱜ ᱢᱮᱱᱟᱭᱟ ᱱᱚᱣᱟ ᱤᱧᱟᱹᱜ ᱪᱷᱚᱵᱤ ᱨᱮ, ᱱᱚᱣᱟ ᱪᱷᱚᱵᱤ ᱨᱮ ᱚᱥᱳᱠ ᱢᱮᱱᱟᱭᱟ, ᱩᱱᱤᱭᱟᱜ ᱟᱣᱟᱡᱽ ᱜᱮ ᱢᱮᱱᱟᱜ ᱛᱟᱭᱟ ᱡᱮ ᱩᱱᱠᱩ ᱫᱚ ᱟᱞᱮ ᱫᱚᱞᱮ ᱵᱟᱲ ᱟᱠᱟᱫ ᱠᱚᱣᱟ᱾ ᱩᱱᱤᱭᱟᱜ ᱟᱣᱟᱡᱽ ᱢᱮᱱᱟᱜᱼᱟ, ᱥᱟᱱᱟᱢ ᱜᱮ ᱞᱟᱹᱭᱫᱟ ᱤᱧ ᱫᱚ ᱠᱚᱞᱟᱵᱩᱱᱤ ᱨᱮᱱ ᱠᱟᱹᱱᱟᱹᱧ᱾ ᱩᱱᱤᱭᱟᱜ ᱱᱚᱣᱟ ᱨᱮ ᱱᱚᱝᱠᱟ ᱟᱣᱟᱡᱽ ᱦᱟᱸᱜ ᱢᱮᱱᱟᱜᱼᱟ ᱵᱚᱲᱚ ᱵᱟᱹᱵᱩ ᱥᱚᱸᱜᱮ, ᱡᱮ ᱥᱟᱹᱨᱤ ᱥᱟᱨᱱᱟ ᱮᱠᱷᱟᱱᱮ ᱠᱚᱨᱟ ᱡᱟᱵᱮ ᱠᱤᱱᱟ᱾ ᱱᱚᱣᱟ ᱠᱚᱦᱚᱸ ᱮᱠᱫᱚᱢ ᱠᱞᱤᱭᱟᱨ ᱵᱷᱟᱵᱽ ᱠᱟᱛᱮᱫ ᱤᱧᱟᱹᱜ ᱱᱚᱣᱟ ᱡᱩᱫᱤ ᱵᱮᱱ ᱦᱟᱛᱟᱣᱟ, ᱦᱮᱸ, ᱱᱚᱣᱟ ᱫᱚᱧ ᱮᱢᱟ ᱵᱤᱱᱟ, ᱱᱚᱣᱟ ᱞᱮᱠᱟ ᱛᱮᱜᱮ ᱵᱚᱱ ᱵᱤᱪᱟᱹᱨᱟ᱾ ᱛᱮᱦᱮᱧ ᱦᱟᱸᱜ ᱥᱮᱴᱮᱨ ᱟᱠᱟᱱᱟᱭ ᱡᱟᱦᱟᱸ ᱫᱚ ᱥᱟᱶᱛᱟ ᱮᱵᱷᱮᱱ, ᱴᱤᱵᱷᱤ ᱫᱤᱥᱚᱢ, ᱫᱤᱥᱚᱢ ᱥᱟᱸᱫᱮᱥ, ᱥᱟᱶᱛᱮ ᱵᱤᱫᱩ ᱪᱟᱸᱫᱟᱱ ᱤᱭᱩᱴᱤᱭᱩᱵᱽ ᱪᱮᱱᱮᱞ, ᱢᱮᱱᱫᱚ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱡᱮᱞᱟ ᱨᱮᱱᱟᱜ ᱟᱲᱥᱟ ᱵᱞᱚᱠ ᱡᱟᱦᱟᱸ ᱯᱟᱲᱟᱜ ᱠᱟᱱᱟ ᱠᱚᱞᱟᱵᱩᱱᱤ ᱟᱛᱳ ᱨᱮ᱾ ᱨᱚᱯᱚᱲ ᱠᱟᱱᱟ ᱵᱚᱱ ᱱᱚᱰᱮᱱᱤᱡ ᱢᱤᱫ ᱯᱷᱮᱢᱮᱞᱤ ᱢᱮᱢᱵᱟᱨ, ᱡᱟᱦᱟᱸᱭ ᱫᱚ ᱦᱩᱭᱩᱜ ᱠᱟᱱᱟ ᱡᱤᱛᱮᱱ ᱢᱩᱨᱢᱩ᱾ ᱢᱮᱱᱠᱷᱟᱱ ᱡᱟᱦᱟᱸ ᱠᱟᱛᱷᱟ ᱠᱟᱱᱟ, ᱟᱡ ᱡᱟᱦᱟᱸᱭ ᱞᱟᱹᱭ ᱠᱮᱜᱼᱟ, ᱡᱟᱦᱟᱸ ᱡᱚᱢᱤ ᱡᱟᱭᱜᱟ ᱟᱡ ᱠᱟᱜᱚᱡᱽ ᱦᱚᱸ ᱱᱚᱰᱮ ᱫᱮᱠᱷᱟᱣ ᱟᱞᱮ ᱠᱟᱱᱟ, ᱡᱟᱦᱟᱸ ᱫᱚ 40 ᱰᱤᱥᱢᱚᱞ ᱜᱮ ᱟᱭᱟᱜ ᱠᱟᱱᱟ ᱢᱮᱱᱛᱮ, ᱢᱮᱱᱠᱷᱟᱱ 16 ᱟᱱᱟᱣᱟᱜ ᱫᱟᱹᱵᱤ ᱠᱟᱱ ᱛᱟᱠᱚᱣᱟ, 20 ᱰᱤᱥᱢᱚᱞ ᱟᱭᱟᱜ ᱠᱟᱱ ᱛᱟᱭᱟ᱾ ᱟᱨ ᱱᱚᱣᱟ ᱟᱡ ᱮ ᱢᱮᱱᱮᱜᱼᱟ, ᱡᱷᱟᱢᱮᱞᱟ ᱫᱚ ᱵᱟᱝᱢᱟ ᱫᱷᱚᱨᱚᱢ ᱤᱫᱤ ᱠᱟᱛᱮᱫ ᱜᱮ᱾ ᱡᱩᱫᱤ ᱡᱟᱭᱜᱟ ᱤᱫᱤ ᱠᱟᱛᱮᱫ ᱦᱩᱭ ᱠᱚᱜᱼᱟ, ᱛᱟᱦᱚᱞᱮ ᱢᱟ ᱜᱚᱴ ᱴᱟᱺᱰᱤ ᱢᱟ ᱟᱹᱰᱤ ᱥᱮᱫᱟᱭ ᱨᱮᱱᱟᱜ ᱠᱟᱱᱟ, ᱩᱱ ᱫᱤᱱ ᱪᱮᱫᱟᱜ ᱡᱷᱟᱢᱮᱞᱟ ᱵᱟᱝ ᱦᱩᱭ ᱞᱮᱱᱟ, ᱱᱮᱛᱟᱨ ᱪᱮᱫᱟᱜ ᱦᱩᱭᱩᱜ ᱠᱟᱱᱟ? ᱟᱨ ᱡᱩᱫᱤ ᱡᱟᱭᱜᱟ ᱞᱟᱹᱜᱤᱫ ᱜᱮ ᱦᱩᱭ ᱠᱚᱜᱼᱟ, ᱫᱷᱚᱨᱚᱢ ᱞᱟᱹᱜᱤᱫ ᱫᱚ ᱵᱟᱝ, ᱛᱟᱦᱚᱞᱮ ᱠᱷᱟᱱ ᱡᱤᱛᱮᱱ ᱢᱩᱨᱢᱩ ᱢᱚᱛᱚ ᱜᱮᱛᱚᱭ ᱴᱚᱨᱪᱟᱨ ᱠᱚᱜᱼᱟ, ᱪᱮᱫᱟᱜ ᱟᱨᱚ ᱵᱟᱹᱠᱤ ᱯᱚᱨᱤᱵᱟᱨ ᱱᱚᱣᱟ ᱨᱮᱦᱚᱸ ᱠᱚ ᱴᱚᱨᱪᱟᱨ ᱥᱟᱞᱟᱜᱚᱜ ᱠᱟᱱᱟ? ᱛᱚ ᱱᱚᱝᱠᱟᱱᱟᱜ ᱠᱟᱛᱷᱟ ᱠᱚ ᱞᱟᱹᱭ ᱤᱫᱤᱭᱮᱫᱼᱟ᱾ ᱛᱚ ᱡᱟᱭᱦᱳᱠ, ᱟᱨᱚ ᱦᱟᱸᱜ ᱵᱚᱱ ᱠᱩᱞᱤ ᱤᱫᱤᱭᱮᱭᱟ ᱚᱱᱠᱟᱱᱟᱜ ᱪᱮᱫ ᱠᱟᱛᱷᱟ ᱠᱚ ᱟᱨᱚ ᱟᱡ ᱴᱷᱮᱱ ᱜᱷᱚᱴᱟᱣ ᱟᱠᱟᱱᱟ ᱥᱮ ᱟᱹᱭᱠᱟᱹᱣ ᱫᱟᱲᱮ ᱟᱠᱟᱫᱼᱟ᱾ ᱱᱚᱣᱟ ᱠᱚ ᱢᱟ ᱜᱚᱢᱠᱮ ᱟᱢ ᱦᱚᱸ ᱞᱟᱹᱭ ᱩᱪᱷᱟᱹᱱ ᱢᱮ, ᱪᱮᱫ ᱪᱮᱫ ᱟᱢ ᱥᱟᱞᱟᱜ ᱟᱨᱚ ᱱᱚᱝᱠᱟᱱᱟᱜ ᱜᱷᱚᱴᱚᱱᱟ ᱠᱚ ᱡᱩᱫᱤ ᱦᱩᱭ ᱟᱠᱟᱱ ᱠᱷᱟᱱ᱾ ᱡᱚᱦᱟᱨ, ᱤᱧᱤᱧ ᱞᱟᱹᱭᱟ, ᱟᱞᱮ ᱫᱚ ᱥᱟᱨᱱᱟ ᱫᱷᱚᱨᱚᱢ ᱥᱮᱫ ᱫᱚ 13 ᱚᱲᱟᱜ ᱞᱮ ᱛᱟᱦᱮᱸ ᱠᱟᱱᱟ᱾ 13 ᱚᱲᱟᱜ ᱵᱟᱨᱮᱛᱮ, ᱢᱤᱫᱴᱤᱡ ᱯᱚᱨᱟᱱ ᱢᱩᱨᱢᱩ ᱵᱟᱨᱮᱛᱮ, ᱯᱚᱨᱟᱱ ᱢᱩᱨᱢᱩ ᱵᱟᱨᱮᱛᱮ ᱢᱤᱫᱴᱤᱡ ᱦᱚᱲ, ᱩᱱᱤ ᱫᱚ ᱫᱟᱫᱟ ᱦᱚᱲ ᱜᱮ ᱛᱟᱦᱮᱸ ᱞᱮᱱᱟᱭ᱾ ᱟᱞᱮ ᱞᱮ ᱛᱟᱦᱮᱸ ᱠᱟᱱᱟ ᱢᱚᱴᱟᱢᱩᱴᱤ ᱵᱟᱵᱟ ᱛᱟᱠᱚ ᱯᱮ ᱵᱚᱭᱦᱟ᱾ ᱟᱫᱚ ᱯᱮ ᱵᱚᱭᱦᱟ ᱢᱚᱫᱽᱫᱷᱮ ᱨᱮᱱ ᱯᱚᱨᱟᱱ ᱢᱩᱨᱢᱩ ᱟᱞᱮ ᱵᱚᱭᱦᱟ ᱢᱤᱫ ᱦᱚᱲ, ᱢᱟᱱᱮ ᱛᱟᱞᱟᱵᱟ ᱨᱮᱱ ᱦᱚᱯᱚᱱ᱾ ᱟᱫᱚ ᱩᱱᱤ ᱦᱚᱴᱟᱛ ᱠᱚ ᱠᱩᱴᱟᱹᱢ ᱜᱚᱡ ᱠᱮᱫᱮᱭᱟ᱾ ᱟᱫᱚ ᱚᱠᱚᱭ ᱠᱚ ᱠᱩᱴᱟᱹᱢ ᱜᱚᱡ ᱠᱮᱫᱮᱭᱟ ᱦᱟᱸᱜ, ᱚᱱᱟ ᱠᱚᱫᱚ ᱵᱟᱝ, ᱛᱚ ᱡᱟᱭᱦᱳᱠ ᱢᱤᱫᱴᱤᱡ ᱦᱚᱯᱚᱱ ᱛᱮᱫ ᱜᱮ ᱦᱟᱸᱜ ᱱᱤᱛᱚᱜ ᱡᱮᱞ ᱨᱮ ᱢᱮᱱᱟᱭᱟ᱾ ᱯᱩᱞᱤᱥ ᱡᱟ ᱠᱚᱨᱚᱱᱤᱭᱚ ᱠᱚ ᱠᱚᱨᱟᱣ ᱠᱮᱫᱟ, ᱡᱟᱠ ᱜᱮ ᱦᱟᱸᱜ᱾ ᱮᱨᱯᱚᱨᱮ ᱩᱱᱠᱩ ᱟᱞᱮ ᱫᱷᱚᱨᱚᱢ ᱥᱟᱨᱱᱟ ᱦᱚᱲ ᱜᱮ ᱜᱷᱟᱴ ᱠᱚᱞᱮ ᱨᱟᱠᱟᱵ ᱠᱮᱫᱟ᱾ ᱨᱟᱠᱟᱵ ᱯᱚᱨᱮ ᱪᱤᱠᱟᱹᱭᱮᱱᱟ, ᱩᱱᱠᱩ ᱫᱚ ᱡᱚᱠᱷᱚᱱ ᱦᱟᱸᱜ ᱢᱤᱫᱴᱤᱡ ᱵᱟᱯᱞᱟ ᱦᱩᱭᱱᱟ, ᱛᱚᱠᱷᱚᱱ ᱫᱚ ᱱᱚᱛᱮ ᱵᱟᱝ ᱠᱩᱥᱤ ᱠᱟᱛᱮ ᱚᱱᱛᱮ ᱠᱚ ᱪᱟᱞᱟᱣᱮᱱᱟ᱾ ᱚᱱᱛᱮ ᱠᱚ ᱪᱟᱞᱟᱣᱮᱱᱟ, ᱚᱱᱟ ᱚᱠᱛᱚ ᱫᱚ ᱪᱤᱠᱟᱹᱭᱮᱱᱟ, ᱜᱷᱩᱨᱮ ᱟᱵᱟᱨ ᱩᱱᱠᱩ ᱫᱚ ᱜᱷᱟᱴ ᱠᱚ, ᱟᱞᱮᱭᱟᱜ ᱱᱚᱛᱮ ᱫᱚ ᱚᱥᱩᱫᱽᱫᱷᱚᱭᱮᱱᱟ ᱠᱚ, ᱚᱱᱟ ᱦᱚᱛᱮᱡ ᱛᱮ ᱜᱷᱩᱨᱮ ᱟᱵᱟᱨ ᱜᱷᱟᱴ ᱠᱚ ᱨᱟᱠᱟᱵ ᱠᱮᱫ ᱠᱚᱣᱟ ᱥᱟᱹᱨᱤ ᱫᱷᱚᱨᱚᱢ ᱦᱚᱲ᱾ ᱚᱱᱟ ᱵᱷᱮᱯᱮᱜᱮᱫ ᱢᱤᱫᱴᱤᱡ ᱪᱟᱞᱟᱣᱮᱱᱟ᱾ ᱮᱨᱯᱚᱨᱮ ᱪᱤᱠᱟᱹᱭᱮᱱᱟ, ᱱᱚᱜᱼᱚᱭ ᱢᱤᱫᱴᱤᱡ ᱵᱷᱟᱜᱽᱱᱟ ᱜᱤᱫᱟᱹᱨ ᱢᱮᱱᱟᱭ ᱛᱟᱞᱮᱭᱟ, ᱩᱱᱤ ᱱᱩᱠᱤᱱ ᱱᱚᱰᱮ ᱟᱞᱮ ᱱᱚᱣᱟ ᱟᱹᱛᱩ ᱨᱮᱱ ᱯᱨᱟᱭ 100ᱴᱟ ᱜᱤᱫᱟᱹᱨ ᱤᱧ ᱨᱮᱱ ᱵᱟᱹᱵᱩ ᱴᱷᱮᱱ ᱯᱨᱟᱭᱵᱷᱮᱴ ᱠᱚ ᱯᱟᱲᱦᱟᱜ ᱠᱟᱱ ᱛᱟᱦᱮᱱᱟ᱾ ᱟᱫᱚ ᱥᱟᱨᱱᱟ ᱫᱷᱚᱨᱚᱢ ᱦᱚᱛᱮᱛᱮ ᱩᱱᱠᱩ ᱜᱤᱫᱟᱹᱨ ᱫᱚ ᱥᱟᱱᱟᱢ ᱠᱚ ᱵᱟᱹᱜᱤ ᱦᱚᱪᱚ ᱠᱮᱫ ᱠᱚᱣᱟ᱾ ᱟᱫᱚ ᱵᱟᱹᱜᱤ ᱦᱚᱪᱚ ᱠᱚ ᱵᱷᱟᱹᱞᱤ ᱠᱟᱛᱷᱟ, ᱟᱠᱚᱣᱟᱜ ᱵᱮᱯᱟᱨ, ᱵᱟᱝ ᱠᱚ ᱯᱟᱲᱦᱟᱣ ᱠᱚᱣᱟ᱾ ᱮᱨᱯᱚᱨᱮ ᱱᱩᱭ ᱵᱷᱟᱜᱽᱱᱟ ᱫᱚ ᱩᱱᱤᱭᱟᱜ ᱦᱟᱸᱜ ᱟᱭᱳ ᱡᱟᱦᱟᱸᱭ ᱟᱞᱮᱨᱮᱱ ᱢᱟᱹᱭ ᱜᱤᱫᱟᱹᱨ, ᱩᱱᱤ ᱦᱟᱸᱜ 16 ᱟᱱᱟ ᱡᱟᱦᱟᱸ ᱨᱮᱠᱚ ᱢᱮᱛᱟᱭ ᱠᱟᱱᱟ, ᱟᱢ ᱚᱱᱟ ᱚᱲᱟᱜ ᱩᱱᱤ ᱜᱤᱫᱽᱨᱟᱹ ᱵᱟᱹᱜᱤ ᱦᱚᱪᱚᱭ ᱦᱩᱭᱩᱜ ᱛᱟᱢᱟ᱾ ᱩᱱᱤ ᱪᱮᱫ ᱪᱤᱠᱟᱹ ᱠᱮᱫᱟᱭ? ᱢᱮᱱᱫᱟ, "ᱤᱧ ᱨᱮᱱ ᱫᱚ ᱥᱤᱠᱠᱷᱟ ᱫᱤᱠᱠᱷᱟ ᱦᱚᱲ ᱵᱟᱹᱱᱩᱜ ᱠᱚᱣᱟ ᱱᱚᱣᱟ ᱟᱹᱛᱩ ᱨᱮᱱ ᱫᱚ, ᱩᱱᱠᱤᱱ ᱵᱟᱹᱵᱩ ᱛᱟᱹᱠᱤᱱ ᱜᱮ ᱯᱟᱲᱦᱟᱣ ᱜᱤᱫᱽᱨᱟᱹ ᱢᱮᱱᱟᱜ ᱠᱤᱱᱟ, ᱡᱮᱦᱮᱛᱩ ᱚᱸᱰᱮ ᱠᱚ ᱯᱟᱲᱦᱟᱣᱮᱫ ᱠᱚᱣᱟ, ᱚᱸᱰᱮ ᱜᱮ ᱟᱹᱞᱤᱧ ᱫᱚ ᱜᱤᱫᱽᱨᱟᱹ ᱞᱤᱧ ᱯᱟᱲᱦᱟᱣᱮᱫ᱾" ᱟᱫᱚ ᱵᱟᱝ ᱵᱟᱹᱜᱤ ᱦᱚᱛᱮ ᱛᱮ ᱟᱹᱰᱤ ᱞᱟᱲᱦᱟᱭ ᱛᱟᱯᱟᱢ, ᱩᱱᱤ ᱢᱟᱹᱭ ᱦᱚᱸ ᱫᱟᱞ ᱠᱟᱛᱮ ᱩᱱᱠᱩ ᱥᱟᱹᱨᱤ ᱫᱷᱚᱨᱚᱢ ᱦᱚᱲ ᱠᱚ ᱜᱷᱚᱞᱴᱟᱣ ᱠᱮᱫᱮᱭᱟ ᱠᱩᱞᱦᱤ ᱛᱟᱞᱟᱨᱮ᱾ ᱚᱲᱟᱜ ᱠᱚ ᱥᱤᱧ ᱞᱮᱫᱟ ᱦᱟᱸᱜ, ᱚᱱᱟ ᱫᱚ ᱟᱠᱚᱣᱟᱜ ᱴᱟᱠᱟ ᱯᱚᱭᱥᱟ ᱵᱮᱯᱟᱨ ᱛᱮ ᱠᱟᱱᱟ, ᱚᱱᱟ ᱫᱚ ᱩᱱᱤ ᱴᱷᱮᱡ ᱜᱮ ᱦᱟᱸᱜ ᱠᱷᱚᱵᱚᱨ ᱠᱚᱫᱚ ᱧᱟᱢᱚᱜᱼᱟ, ᱚᱱᱟ ᱫᱚ ᱩᱱᱤ ᱞᱟᱹᱭᱟᱭ᱾ ᱟᱫᱚ ᱠᱚ, ᱟᱞᱮ ᱞᱮ ᱤᱫᱤ ᱠᱮᱫᱮᱭᱟ ᱦᱚᱥᱯᱤᱴᱟᱞ, ᱯᱩᱞᱤᱥ ᱦᱚᱸᱠᱚ ᱛᱟᱦᱮᱸ ᱞᱮᱱᱟ, ᱯᱩᱞᱤᱥ ᱥᱚᱸᱜᱮ ᱛᱮᱞᱮ ᱨᱟᱠᱟᱵ ᱠᱮᱫᱮᱭᱟ᱾ ᱟᱫᱚ ᱦᱟᱸᱜ ᱠᱩᱞᱤᱭᱮᱫ ᱞᱮᱭᱟ ᱠᱚ ᱪᱮᱫ ᱵᱮᱯᱟᱨ ᱠᱟᱱᱟ, ᱟᱫᱚ ᱪᱮᱫ ᱵᱮᱯᱟᱨ ᱠᱟᱱᱟ ᱟᱞᱮ ᱫᱚ ᱵᱟᱝᱞᱮ ᱵᱟᱲᱟᱭᱟ, ᱛᱚᱵᱮ ᱠᱩᱞᱦᱤ ᱨᱮ ᱨᱮᱭᱟᱲ ᱠᱟᱛᱮ ᱪᱟᱞᱟᱜ ᱠᱟᱱ ᱛᱟᱦᱮᱱᱟ, ᱚᱱᱟ ᱚᱠᱛᱚ ᱨᱮ ᱚᱱᱟ ᱠᱩᱞᱦᱤ ᱛᱟᱞᱟ ᱨᱮᱠᱤᱱ ᱞᱟᱸᱫᱟ ᱠᱮᱫᱟ, ᱢᱚᱬᱮ ᱜᱚᱴᱮᱡ ᱟᱭᱳ ᱦᱚᱲ ᱛᱮ ᱥᱮᱱ ᱠᱟᱛᱮ ᱠᱚ ᱟᱹᱰᱤ ᱩᱛᱟᱹᱨ ᱠᱚ ᱫᱟᱞ ᱠᱮᱫ ᱠᱤᱱᱟ᱾ ᱟᱫᱚ ᱦᱚᱸᱜᱼᱚᱭ ᱡᱮ ᱦᱟᱸᱜ ᱤᱧ ᱵᱟᱨᱮ ᱵᱟᱝ ᱴᱚᱨᱪᱟᱨ ᱠᱟᱛᱮ ᱩᱱᱠᱩ 12 ᱚᱲᱟᱜ ᱠᱚ ᱱᱩᱜᱼᱩ ᱱᱩᱱᱟᱹᱜ ᱠᱚ ᱴᱚᱨᱪᱟᱨᱚᱜ ᱠᱟᱱᱟ, ᱤᱧ ᱫᱚ ᱛᱟᱦᱚᱞᱮ ᱡᱩᱫᱤ ᱡᱚᱢᱤ ᱛᱟᱦᱮᱸ ᱠᱚᱜ ᱛᱤᱧ, ᱛᱟᱦᱚᱞᱮ ᱤᱧ ᱢᱚᱛᱚ ᱜᱮ ᱴᱚᱨᱪᱟᱨ ᱫᱚ ᱛᱟᱦᱮᱸ ᱠᱚᱜᱼᱟ᱾ ᱚᱱᱟ ᱦᱚᱛᱮᱡ ᱛᱮᱧ ᱢᱮᱱᱫᱟ, ᱟᱞᱮ ᱫᱚ ᱱᱚᱣᱟ ᱫᱚ ᱫᱷᱚᱨᱚᱢ ᱵᱟᱨᱮ ᱠᱟᱱ ᱜᱮᱭᱟ᱾ ᱟᱨ ᱦᱚᱸᱜᱼᱚᱭ ᱮᱵᱷᱤᱰᱮᱱᱥ ᱠᱚ ᱡᱟᱦᱟᱸ ᱤᱧᱟᱹᱜ ᱫᱚᱨᱠᱷᱟᱥᱛᱚ ᱠᱚ ᱢᱮᱱᱟᱜᱼᱟ, ᱠᱷᱟᱹᱞᱤ ᱫᱷᱚᱨᱚᱢ ᱵᱟᱨᱮ ᱛᱮᱜᱮ ᱡᱚᱢᱟ ᱢᱮᱱᱟᱜᱼᱟ ᱳᱥᱤ ᱴᱷᱮᱡ ᱮᱵᱚᱝ ᱮᱥᱯᱤ ᱴᱷᱮᱡ᱾ ᱡᱤᱛᱮᱱ ᱵᱟᱹᱵᱩ, ᱟᱢ ᱵᱟᱨ ᱵᱟᱨ ᱢᱤᱫᱴᱟᱝ ᱫᱷᱚᱨᱚᱢ ᱨᱮᱱᱟᱜ ᱠᱟᱛᱷᱟᱢ ᱞᱟᱹᱭᱫᱟ ᱟᱨ ᱩᱱᱠᱩ ᱵᱟᱨ ᱵᱟᱨ ᱫᱷᱚᱨᱚᱢ ᱨᱮᱱᱟᱜ ᱠᱟᱛᱷᱟ ᱠᱚ ᱞᱟᱹᱭ ᱠᱟᱫᱟ ᱟᱹᱰᱤ ᱦᱚᱲ᱾ ᱢᱮᱱᱠᱷᱟᱱ ᱩᱱᱠᱩ ᱠᱚ ᱞᱟᱹᱭᱫᱟ ᱫᱷᱚᱨᱚᱢ ᱱᱤᱭᱮ ᱫᱚ ᱟᱞᱮ ᱫᱚ ᱠᱳᱱᱳ ᱨᱚᱠᱚᱢ ᱟᱯᱚᱛᱛᱤ ᱵᱟᱹᱱᱩᱜ ᱛᱟᱞᱮᱭᱟ, ᱡᱟᱦᱟᱸ ᱫᱷᱚᱨᱚᱢ ᱜᱮ ᱢᱟᱱᱟᱣ ᱦᱚᱪᱚᱱ᱾ ᱟᱫᱚ ᱦᱟᱸᱜ, ᱦᱮᱸ, ᱜᱚᱢᱠᱮ, ᱞᱟᱹᱭ ᱢᱩᱪᱟᱹᱫ ᱞᱮᱜᱮ᱾ ᱟᱫᱚ ᱛᱟᱦᱚᱞᱮ ᱪᱮᱫ ᱞᱮᱠᱟᱛᱮ ᱡᱩᱫᱤ ᱫᱷᱚᱨᱚᱢ ᱱᱤᱭᱮ ᱵᱟᱠᱚ ᱤᱭᱟᱹᱭᱮᱫ ᱢᱮᱭᱟ, ᱛᱟᱦᱚᱞᱮ ᱟᱢ ᱢᱤᱫᱴᱟᱝ ᱫᱷᱚᱨᱚᱢ ᱨᱮᱱᱟᱜ ᱠᱤ ᱢᱤᱫᱴᱟᱝ ᱥᱛᱷᱚᱞ ᱦᱟᱛᱟᱣ ᱠᱟᱛᱮ ᱢᱤᱫᱴᱟᱝ ᱠᱤ ᱟᱢ ᱯᱨᱚᱥᱟᱥᱚᱱ ᱴᱷᱮᱱ ᱥᱮ ᱟᱞᱮ ᱞᱮᱠᱟᱱ ᱢᱤᱰᱤᱭᱟ ᱠᱚᱴᱷᱮᱱ ᱢᱤᱫᱴᱟᱝ ᱫᱟᱭᱟ ᱫᱩᱞᱟᱹᱲᱮᱢ ᱠᱷᱚᱡᱚᱜ ᱠᱟᱱᱟ ᱡᱮ ᱟᱞᱮ ᱟᱢ ᱵᱮᱥᱤ ᱞᱮ ᱠᱮᱭᱟᱨᱟᱢ ᱢᱟ, ᱟᱢ ᱫᱷᱚᱨᱚᱢᱮᱢ ᱞᱟᱹᱭ ᱞᱮᱠᱷᱟᱱ ᱫᱚ? ᱱᱚᱝᱠᱟᱱ ᱠᱤ ᱟᱢᱟᱜ ᱢᱤᱫᱴᱟᱝ ᱩᱫᱽᱫᱮᱥᱥᱚ ᱢᱚᱱᱮᱨᱮ ᱠᱟᱹᱢᱤᱭᱮᱫᱟᱭ? ᱚᱱᱠᱟᱱ ᱩᱫᱽᱫᱮᱥ ᱫᱚ ᱵᱟᱝ ᱠᱟᱱᱟ ᱜᱚᱢᱠᱮ, ᱤᱧ ᱴᱷᱮᱱ ᱦᱟᱸᱜ ᱮᱵᱷᱤᱰᱮᱱᱥ ᱢᱮᱱᱟᱜᱼᱟ᱾ ᱟᱞᱮ ᱦᱟᱸᱜ ᱫᱷᱚᱨᱚᱢ ᱵᱟᱨᱮᱛᱮ ᱪᱮᱫ ᱠᱚᱠᱚ ᱨᱚᱲ ᱠᱟᱫᱟ, ᱚᱱᱟ ᱦᱟᱸᱜ ᱤᱧ ᱩᱫᱩᱜ ᱛᱟᱵᱚᱱᱟ ᱯᱷᱚᱭᱥᱟᱞᱟ ᱠᱟᱜᱚᱡᱽ ᱠᱚ᱾ ᱤᱧ ᱚᱲᱟᱜ ᱠᱚ ᱢᱟᱱᱟ ᱞᱤᱫᱤᱧᱟ, ᱮᱵᱚᱝ ᱦᱟᱸᱜ ᱱᱚᱣᱟ ᱨᱮᱜᱮ ᱫᱷᱚᱨᱚᱢ ᱵᱟᱨᱮᱛᱮ ᱡᱮ ᱢᱟᱱᱟ ᱵᱟᱝ ᱜᱟᱱᱚᱜᱼᱟ, ᱱᱚᱣᱟ ᱦᱚᱸ ᱯᱷᱚᱭᱥᱟᱞᱟ ᱢᱮᱱᱟᱜᱼᱟ᱾ ᱚᱠᱚᱭ ᱛᱩᱞᱩᱡ? ᱱᱚᱣᱟ ᱢᱮᱱᱟᱭᱟ, ᱛᱟᱦᱞᱮ ᱮᱠᱴᱩ ᱯᱟᱲᱦᱟᱣ ᱠᱟᱛᱮ ᱜᱮ ᱤᱧ ᱮᱢᱟᱵᱚᱱ᱾ কলাবনী গ্রামের বাসিন্দাদের নিয়ে গ্রাম সভা, স্থান ব্লক কমিউনিটি হল, সময় 1:30 পিএম, বিষয় গ্রামবাসীদের মধ্যে অন্তর্দ্বন্দ্ব মীমাংসা। আরসা ব্লকের বিডিও স্যার, জয়েন্ট বিডিও, বিএল এবং এলআরও এবং আরসা থানার ওসির উপস্থিতিতে এবং দুই পক্ষের প্রধান সুনীল হেমব্রম মাঝি বাবা ও জিতেন্দ্রনাথ মুর্মু ও তাদের নিজ পক্ষের উপস্থিতিতে এই সিদ্ধান্ত হলো যে জিতেন্দ্র মুর্মু তার অসমাপ্ত বাড়িটি সম্পূর্ণ করবেন, তার বাড়ির ছাড়া বাকি ফাঁকা জায়গায় আপাতত ছেড়ে দেবেন। 16 আনা কমিটি জিতেনবাবুর বাড়ি যাতায়াতের চওড়া রাস্তা ব্যবহার করতে দেবেন এবং তার ধর্ম মাননা করতে ও থাকতে কোনো বাধা দেবেন না। ᱱᱚᱣᱟ ᱦᱚᱸᱠᱚ ᱨᱚᱲ ᱡᱷᱟᱜ ᱠᱟᱱᱟ᱾ সবাই এই মর্মে শান্তিপূর্ণ ভাবে বসবাস করবেন, এই সিদ্ধান্ত সবাই রাজি হইলাম। ᱱᱚᱣᱟ ᱫᱚ ᱚᱠᱟ ᱛᱟᱹᱨᱤᱠᱷ ᱨᱮᱱᱟᱜ ᱚᱞ ᱠᱟᱱᱟ ᱱᱚᱣᱟ ᱫᱚ? ᱟᱨ ᱱᱚᱣᱟ ᱫᱚ ᱦᱟᱸᱜ ᱚᱱᱟ ᱛᱟᱹᱨᱤᱠᱷ ᱫᱚ ᱱᱚᱣᱟ ᱨᱮᱫᱚ ᱵᱟᱹᱱᱩᱜᱼᱟ, ᱛᱚᱵᱮ ᱱᱚᱣᱟ ᱨᱮ ᱥᱚᱨᱠᱟᱨᱤ ᱥᱴᱮᱢᱯ ᱢᱮᱱᱟᱜᱼᱟ, ᱡᱮᱢᱚᱱ ᱡᱟᱦᱟᱱᱟᱜ ᱚᱱᱠᱟᱱ ᱥᱚᱨᱠᱟᱨᱤ ᱥᱴᱮᱢᱯ ᱫᱚ ᱢᱮᱱᱟᱜᱼᱟ ᱱᱟᱣᱟᱴᱟᱜ ᱨᱮ ᱦᱟᱸᱜ᱾ ᱱᱚᱣᱟ ᱨᱮᱫᱚ ᱥᱚᱨᱠᱟᱨᱤ ᱥᱴᱮᱢᱯ ᱫᱚ ᱵᱟᱹᱱᱩᱜᱼᱟ᱾ ᱟᱨ ᱱᱚᱣᱟ ᱫᱚ ᱩᱱᱠᱩ ᱯᱚᱠᱠᱷᱮ ᱠᱚ ᱥᱳᱭ, ᱟᱨ ᱢᱤᱫᱴᱤᱡ ᱢᱮᱱᱟᱜᱼᱟ, ᱚᱱᱟ ᱨᱮ ᱦᱟᱸᱜ ᱥᱚᱨᱠᱟᱨᱤ ᱥᱴᱮᱢᱯ ᱫᱚ ᱢᱮᱱᱟᱜᱼᱟ᱾ ᱱᱚᱣᱟ ᱫᱚ ᱩᱱ ᱚᱠᱛᱚ ᱫᱚ ᱵᱟᱝ ᱠᱚ ᱮᱢᱟᱜ ᱞᱮ ᱛᱟᱦᱮᱸᱫ᱾ ᱢᱟᱱᱮ ᱡᱟᱦᱟᱸᱭ ᱜᱮ ᱥᱳᱭ ᱥᱟᱠᱠᱷᱤᱛ ᱢᱮᱱᱟᱜ ᱛᱟᱠᱚᱣᱟ ᱚᱱᱟ ᱨᱮ? ᱦᱮᱸ, ᱦᱮᱸ, ᱩᱱᱠᱩ ᱯᱚᱠᱠᱷᱚ ᱦᱚᱸ ᱢᱮᱱᱟᱜᱼᱟ, ᱟᱞᱮ ᱯᱚᱠᱠᱷᱚ ᱦᱚᱸ ᱢᱮᱱᱟᱜᱼᱟ᱾ ᱟᱨ ᱥᱳᱭ ᱯᱟᱲᱦᱟᱣ ᱢᱮ ᱛᱷᱚᱲᱟ, ᱚᱠᱚᱭ ᱚᱠᱚᱭ ᱢᱮᱱᱟᱜ ᱠᱚᱣᱟ? ᱟᱞᱮ ᱯᱟᱦᱴᱟ ᱠᱷᱚᱱ ᱢᱮᱱᱟᱭᱟ ᱡᱤᱛᱮᱱᱫᱨᱚᱱᱟᱛᱷ ᱢᱩᱨᱢᱩ, ᱱᱤᱨᱢᱚᱞ ᱴᱩᱰᱩ, ᱥᱟᱨᱚᱫᱟ ᱯᱨᱚᱥᱟᱫᱽ ᱠᱤᱥᱠᱩ, ᱥᱩᱢᱤᱛᱨᱟ ᱠᱤᱥᱠᱩ, ᱥᱳᱱᱟᱢᱚᱛᱤ ᱢᱩᱨᱢᱩ, ᱞᱚᱠᱠᱷᱤᱢᱚᱱᱤ ᱴᱩᱰᱩ, ᱨᱚᱛᱚᱱ ᱪᱚᱱᱫᱨᱚ ᱢᱩᱨᱢᱩ᱾ ᱟᱨ ᱱᱚᱰᱮ ᱦᱚᱸ ᱩᱱᱠᱤᱱ ᱫᱚ ᱵᱟᱭ ᱨᱟᱠᱟᱵ ᱮᱫᱟ, ᱦᱚᱭᱛᱳ ᱩᱱᱠᱩ ᱨᱮᱱ ᱥᱤᱵᱤᱠ ᱮ ᱠᱟᱹᱢᱤᱭᱮᱫ ᱛᱟᱦᱮᱱᱟ᱾ ᱩᱱᱠᱩ ᱠᱷᱚᱱ ᱢᱮᱱᱟᱭᱟ ᱚᱥᱳᱠ ᱦᱮᱢᱵᱨᱚᱢ, ᱡᱚᱜᱚᱱᱱᱟᱛᱷ ᱴᱩᱰᱩ, ᱯᱚᱨᱢᱮᱥᱣᱚᱨ ᱢᱟᱹᱡᱷᱤ, ᱪᱮᱫ ᱠᱟᱱᱟ ᱦᱳ? ᱯᱷᱚᱴᱤᱠ ᱦᱮᱢᱵᱨᱚᱢ ᱥᱮ ᱪᱤᱞᱤ ᱠᱟᱱᱟᱭ? ᱡᱟᱜᱮ, ᱡᱟᱦᱟᱸ ᱵᱟᱝ ᱯᱟᱲᱦᱟᱜ ᱠᱟᱱᱟ, ᱚᱱᱟ ᱫᱚ ᱛᱟᱭᱚᱢ ᱫᱟᱨᱟᱢ ᱵᱚᱱ ᱧᱮᱞᱟ᱾ ᱟᱨ ᱯᱷᱩᱫᱚᱱ ᱦᱮᱢᱵᱨᱚᱢ ᱠᱟᱱᱟ, ᱯᱷᱩᱫᱚᱱ ᱦᱮᱢᱵᱨᱚᱢ ᱟᱨ ᱥᱩᱱᱤᱞ ᱪᱚᱱᱫᱨᱚ ᱦᱮᱢᱵᱨᱚᱢ᱾ ᱳᱠᱮ᱾ ᱟᱫᱚ ᱱᱚᱣᱟ ᱨᱮᱦᱚᱸ ᱚᱥᱳᱠ ᱫᱚ ᱦᱟᱸᱜ ᱢᱮᱱᱟᱭ ᱜᱮᱭᱟ, ᱡᱮ ᱵᱟᱹᱱᱩᱭᱟ ᱚᱱᱠᱟᱱ ᱠᱟᱛᱷᱟ ᱫᱚ᱾ ᱢᱚᱴᱟᱢᱩᱴᱤ ᱞᱮ ᱵᱩᱡᱷᱟᱹᱣ ᱧᱟᱢᱮᱫ ᱜᱮᱭᱟ, ᱡᱤᱛᱮᱱᱫᱨᱚ ᱜᱚᱢᱠᱮ, ᱟᱢᱟᱜ ᱮᱴᱠᱮᱴᱚᱬᱮ ᱥᱮ ᱟᱢᱟᱜ ᱤᱭᱟᱹ ᱡᱟᱦᱟᱸ ᱫᱚ ᱧᱮᱞᱚᱜ ᱠᱟᱱᱟ, ᱠᱤᱱᱛᱩ ᱯᱨᱚᱥᱟᱥᱚᱱ ᱠᱚ ᱢᱤᱢᱟᱝᱥᱟ ᱠᱮᱫ ᱯᱮᱭᱟ ᱠᱤᱪᱷᱩ ᱫᱤᱱ ᱢᱟᱲᱟᱝ᱾ ᱚᱱᱟ ᱫᱚ ᱟᱞᱮ ᱠᱚ ᱥᱟᱝ ᱟᱢᱟᱜ ᱯᱟᱨᱥᱚᱱᱟᱞᱤ ᱯᱷᱳᱱ ᱛᱮᱦᱚᱸ ᱨᱚᱯᱚᱲ ᱦᱩᱭ ᱞᱮᱱᱟ, ᱢᱤᱫᱴᱟᱝ ᱚᱞ ᱵᱮᱞ ᱠᱟᱛᱮ, ᱢᱮᱱᱫᱚ ᱥᱳᱞᱳᱭᱱᱟᱢᱟ ᱯᱚᱛᱨᱚ ᱵᱤᱰᱤᱳ ᱚᱯᱷᱤᱥ ᱨᱮ᱾ ᱚᱱᱟ ᱛᱟᱭᱚᱢ ᱟᱨᱦᱚᱸ ᱱᱚᱣᱟ ᱟᱞᱜᱟᱜ ᱠᱟᱱ ᱜᱮᱭᱟ᱾ ᱟᱫᱚ ᱪᱮᱫ ᱴᱷᱮᱱ ᱛᱮ ᱪᱤᱠᱟᱹᱜ ᱠᱟᱱ ᱛᱮ, ᱚᱠᱟ ᱴᱷᱮᱱ ᱪᱮᱫ ᱞᱮᱠᱟ ᱪᱤᱠᱟᱹ ᱜᱚᱫᱚᱜ ᱠᱟᱱ ᱛᱮ ᱟᱨᱦᱚᱸ ᱟᱞᱜᱟᱣ ᱠᱟᱛᱮ ᱵᱮᱨᱮᱞᱚᱜ ᱠᱟᱱᱟ ᱱᱚᱣᱟ ᱫᱚ? ᱟᱫᱚ ᱦᱟᱸᱜ, ᱟᱹᱰᱤ ᱱᱟᱯᱟᱭ ᱠᱩᱠᱞᱤ᱾ ᱟᱞᱮ ᱱᱚᱣᱟ ᱢᱤᱢᱟᱝᱥᱟ ᱯᱚᱨᱮ ᱯᱨᱟᱭ 15 ᱫᱤᱱ ᱞᱮᱠᱟ ᱞᱟᱲᱟᱭ ᱛᱟᱯᱟᱢ ᱪᱟᱞᱟᱣ ᱮᱱᱟ᱾ 15 ᱫᱤᱱ ᱯᱚᱨᱮ ᱟᱵᱟᱨ ᱟᱞᱮᱭᱟᱜ ᱞᱟᱲᱟᱭ ᱛᱟᱯᱟᱢ ᱫᱚ ᱥᱩᱨᱩᱭᱮᱱᱟ᱾ ᱩᱱᱤ ᱢᱤᱫᱴᱤᱡ ᱦᱟᱸᱜ ᱢᱟᱹᱭᱜᱤᱫᱟᱨ ᱠᱚ ᱫᱟᱞ ᱩᱞᱴᱟᱣ ᱠᱮᱫᱮᱭᱟ, ᱡᱟᱦᱟᱸ ᱫᱚᱧ ᱞᱟᱹᱭ ᱠᱮᱫ᱾ ᱩᱱᱤ ᱢᱟᱹᱭ ᱴᱷᱮᱱ ᱡᱩᱫᱤ ᱟᱵᱮᱱ ᱠᱤᱪᱷᱩ ᱱᱚᱣᱟ ᱥᱴᱮᱴᱢᱮᱱᱴ ᱦᱟᱛᱟᱣᱟ, ᱛᱟᱦᱞᱮ ᱩᱱᱤ ᱦᱚᱸᱭ ᱮᱢᱟ᱾ ᱟᱫᱚ ᱦᱟᱸᱜ ᱚᱱᱠᱟ ᱞᱮᱠᱟᱛᱮ ᱟᱞᱮᱭᱟᱜ ᱞᱟᱲᱟᱭ ᱛᱟᱯᱟᱢ ᱫᱚ ᱪᱟᱹᱞᱩᱭᱮᱱᱟ᱾ ᱟᱪᱪᱷᱟ ᱜᱚᱢᱠᱮ, ᱦᱟᱸᱜ ᱛᱚ ᱞᱟᱦᱟ ᱨᱮ ᱠᱟᱹᱴᱤᱡ ᱠᱟᱛᱷᱟᱢ ᱞᱟᱹᱭ ᱠᱮᱜᱼᱟ ᱡᱮ ᱩᱱᱠᱩ 25 ᱡᱚᱱ ᱠᱚᱢᱤᱴᱤ ᱢᱮᱱᱟᱜ ᱠᱚᱣᱟ᱾ ᱦᱳᱭ᱾ ᱟᱨ ᱩᱱᱠᱩ ᱫᱚᱠᱚ ᱞᱟᱹᱭᱮᱜᱼᱟ ᱡᱮ ᱢᱩᱬᱩᱫ ᱢᱟᱹᱡᱷᱤᱭᱟᱜ ᱪᱷᱟᱛᱟ ᱩᱢᱩᱞ ᱨᱮᱜᱮ ᱟᱨᱚ ᱯᱷᱩᱲᱩᱜ ᱢᱟᱹᱡᱷᱤ ᱠᱚ ᱵᱮᱱᱟᱣ ᱟᱠᱟᱱᱟ ᱢᱚᱬᱮ ᱜᱚᱴᱮᱡ, ᱟᱠᱚ 16 ᱟᱱᱟ ᱠᱚᱣᱟᱜ ᱞᱟᱹᱭ᱾ ᱦᱮᱸ, ᱦᱮᱸ᱾ ᱟᱨ ᱯᱷᱩᱲᱩᱜ ᱢᱟᱹᱡᱷᱤ ᱨᱮᱱ ᱡᱟᱦᱟᱸ ᱥᱟᱯᱟᱵ ᱤᱫᱤ ᱠᱚ ᱢᱮᱱᱟᱜ ᱠᱚᱣᱟ, ᱛᱟᱦᱞᱮ ᱯᱟᱸᱪ ᱡᱚᱱ ᱟᱠᱚ ᱯᱷᱩᱲᱩᱜ ᱢᱟᱹᱡᱷᱤ ᱢᱮᱱᱟᱜ ᱠᱚᱣᱟ, ᱛᱟᱦᱞᱮ ᱯᱟᱸᱪ ᱡᱚᱱ ᱯᱟᱸᱪᱴᱤ ᱠᱟᱛᱮ ᱢᱮᱱᱟᱜ ᱠᱚᱛᱟ ᱠᱚᱣᱟ, ᱯᱟᱸᱪ ᱯᱟᱸᱪᱮ 25 ᱡᱚᱱ᱾ ᱦᱮᱸ, ᱦᱮᱸ᱾ ᱱᱩᱠᱩ ᱜᱮ ᱵᱟᱝᱢᱟ ᱡᱤᱛᱮᱱ ᱜᱚᱢᱠᱮ ᱢᱮᱛᱟ ᱠᱚ ᱠᱟᱱᱟ ᱠᱚᱢᱤᱴᱤ ᱠᱟᱱᱟ ᱠᱚ᱾ ᱵᱟᱝ, ᱵᱟᱝ, ᱚᱱᱠᱟᱱ ᱠᱟᱛᱷᱟ ᱫᱚ ᱵᱟᱝ ᱠᱟᱱᱟ᱾ ᱟᱫᱚ ᱟᱢ ᱪᱮᱠᱟᱛᱮᱢ ᱵᱩᱡᱽ ᱠᱮᱜᱼᱟ ᱱᱩᱠᱩ ᱫᱚ ᱪᱤᱞᱤ ᱠᱟᱱᱟ ᱠᱚ ᱢᱮᱱᱛᱮ? ᱪᱮᱫ ᱵᱟᱲᱟᱭᱟᱢ ᱥᱮᱠᱨᱮᱴᱟᱨᱤ ᱥᱮ ᱪᱤᱞᱤ ᱢᱤᱞᱤ ᱠᱚ ᱠᱟᱱᱟ ᱠᱚ? ᱡᱚᱦᱟᱨ ᱜᱚᱢᱠᱮ, ᱚᱱᱟ ᱠᱚᱢᱤᱴᱤ ᱨᱮᱫᱚ ᱦᱟᱸᱜ ᱱᱤᱨᱢᱚᱞ ᱦᱚᱸᱭ ᱛᱟᱦᱮᱸ ᱠᱟᱱᱟ᱾ ᱟᱨ ᱱᱤᱨᱢᱚᱞ ᱵᱮᱥ ᱞᱮᱠᱟᱭ ᱞᱟᱹᱭᱟ᱾ ᱦᱮᱸ, ᱱᱤᱨᱢᱚᱞ ᱵᱟᱹᱵᱩ ᱠᱟᱹᱴᱤᱡ ᱮᱢᱟᱭ ᱵᱤᱱ ᱛᱟᱦᱚᱞᱮ᱾ ᱫᱤᱥᱚᱢ ᱡᱟᱠᱟᱛ ᱨᱮᱱ ᱧᱮᱧᱮᱞᱤᱭᱟᱹ ᱠᱚ ᱥᱟᱱᱟᱢ ᱠᱚ ᱥᱟᱹᱜᱩᱱ ᱥᱤᱸᱜᱟᱹᱲ ᱨᱮᱭᱟᱜ ᱥᱟᱹᱜᱩᱱ ᱡᱚᱦᱟᱨ᱾ ᱛᱮᱦᱮᱧ ᱞᱮ ᱦᱮᱡ ᱟᱠᱟᱱᱟ ᱯᱩᱱᱭᱟ ᱤᱭᱩᱴᱤᱭᱩᱵ ᱪᱮᱱᱮᱞ, ᱢᱮᱱᱫᱚ ᱱᱤᱭᱩᱡᱽ ᱡᱟᱦᱟᱸᱭ ᱞᱮ ᱠᱚᱵᱷᱟᱨᱮᱜᱼᱟ, ᱥᱟᱶᱛᱟ ᱮᱵᱷᱮᱱ, ᱫᱤᱥᱚᱢ ᱥᱟᱸᱫᱮᱥ, ᱴᱤᱵᱷᱤ ᱫᱤᱥᱚᱢ, ᱥᱟᱶᱛᱮ ᱵᱤᱫᱩ ᱪᱟᱸᱫᱟᱱ᱾ ᱚᱱᱟ ᱥᱟᱶᱛᱮ ᱟᱨᱦᱚᱸ ᱟᱭᱢᱟ ᱪᱮᱱᱮᱞ ᱜᱮᱞᱮ ᱦᱮᱡ ᱞᱮᱱᱟ᱾ ᱱᱤᱛᱚᱜ ᱫᱚ ᱥᱤᱸᱜᱟᱹᱲ ᱟᱠᱟᱱᱟ, ᱩᱱᱠᱩ ᱠᱚ ᱨᱩᱣᱟᱹᱲ ᱟᱠᱟᱱᱟ, ᱢᱮᱱᱠᱷᱟᱱ ᱟᱞᱮ ᱱᱤᱛ ᱦᱚᱸ ᱢᱮᱱᱟᱜ ᱞᱮᱭᱟ ᱡᱤᱛᱮᱱ ᱵᱟᱹᱵᱩᱣᱟᱜ ᱵᱟᱠᱷᱳᱞ ᱨᱮ, ᱡᱟᱦᱟᱸ ᱨᱮ ᱱᱩᱭ ᱟᱡ ᱯᱚᱨᱤᱵᱟᱨ ᱟᱛᱮ ᱢᱮᱱᱟᱭᱟ, ᱡᱟᱦᱟᱸᱭ ᱫᱚ ᱚᱛᱛᱟᱪᱟᱨᱚᱜ ᱠᱟᱱᱟ ᱢᱮᱱᱛᱮ ᱵᱟᱨ ᱵᱟᱨᱮ ᱞᱟᱹᱭ ᱟᱠᱟᱫᱟ᱾ ᱚᱱᱟ ᱫᱚ ᱧᱮᱞᱮᱫ ᱛᱟᱵᱚᱱᱟ ᱯᱮ, ᱛᱟᱭᱚᱢ ᱫᱟᱨᱟᱢ ᱨᱮ ᱟᱨᱚ ᱪᱮᱫ ᱪᱤᱠᱟᱹ ᱠᱟᱱᱟ ᱛᱮᱞᱟ ᱵᱚᱱ ᱧᱟᱢᱟ᱾ ᱢᱮᱱᱠᱷᱟᱱ ᱡᱤᱛᱮᱱ ᱵᱟᱹᱵᱩ ᱢᱤᱫᱴᱟᱝ ᱚᱵᱷᱤᱡᱳᱜᱽ ᱨᱟᱠᱟᱵ ᱟᱠᱟᱱᱟ, ᱚᱥᱳᱠ ᱦᱮᱢᱵᱨᱚᱢ ᱨᱮᱱ 25 ᱡᱚᱱ ᱜᱟᱱ ᱢᱤᱫᱴᱟᱝ ᱴᱤᱢ ᱢᱮᱱᱟᱜ ᱠᱚ ᱛᱟᱭᱟ, ᱡᱟᱦᱟᱸᱭ ᱫᱚ ᱥᱚᱡᱷᱮ ᱢᱚᱡᱷᱮ ᱵᱚᱱ ᱞᱟᱹᱭ ᱞᱮᱠᱷᱟᱱ ᱫᱚ ᱵᱟᱝᱢᱟ ᱩᱱᱤ ᱚᱱᱟ ᱴᱤᱢ ᱫᱟᱨᱟᱭ ᱛᱮ ᱟᱭᱟᱜ ᱡᱟᱦᱟᱸ ᱠᱚ ᱡᱤᱛᱮᱱ ᱵᱟᱹᱵᱩ ᱱᱟᱦᱟᱪᱟᱨ ᱞᱮᱠᱟᱱᱟᱜ ᱠᱨᱤᱭᱟᱠᱚᱞᱟᱯ ᱵᱟᱝᱢᱟ ᱦᱩᱭᱩᱜᱼᱟ᱾ ᱟᱫᱚ ᱚᱱᱟ ᱨᱮᱱᱟᱜ ᱛᱮᱞᱟᱭ ᱮᱢᱟ ᱡᱟᱦᱟᱸᱭ ᱵᱟᱝᱢᱟ ᱢᱤᱫ ᱚᱠᱛᱚ ᱚᱱᱟ ᱴᱤᱢ ᱥᱟᱝ ᱥᱮ ᱡᱩᱠᱛᱚ ᱥᱮ ᱚᱱᱟ ᱨᱮᱱᱟᱜ ᱠᱤᱪᱷᱩ ᱠᱟᱛᱷᱟᱭ ᱵᱟᱲᱟᱭ ᱛᱟᱦᱮᱸᱫ᱾ ᱟᱫᱚ ᱫᱮᱞᱟ ᱩᱱᱤ ᱴᱷᱮᱱ ᱵᱚᱱ ᱟᱸᱡᱚᱢᱟ᱾ ᱜᱚᱢᱠᱮ, ᱥᱟᱹᱜᱩᱱ ᱟᱛᱟᱝ ᱫᱟᱨᱟᱢ ᱥᱟᱶᱛᱟ ᱮᱵᱷᱮᱱ, ᱫᱤᱥᱚᱢ ᱥᱟᱸᱫᱮᱥ, ᱴᱤᱵᱷᱤ ᱫᱤᱥᱚᱢ ᱟᱨ ᱵᱤᱫᱩ ᱪᱟᱸᱫᱟᱱ ᱪᱮᱱᱮᱞ ᱨᱮ᱾ ᱡᱚᱦᱟᱨ ᱜᱮ᱾ ᱤᱧᱟᱹᱜ ᱧᱩᱛᱩᱢ ᱦᱩᱭᱩᱜ ᱠᱟᱱᱟ ᱱᱤᱨᱢᱚᱞ ᱴᱩᱰᱩ᱾ ᱛᱚ ᱡᱟᱦᱟᱸ 25 ᱡᱚᱱ ᱠᱚᱢᱤᱴᱤ ᱤᱫᱤ ᱠᱟᱛᱮ ᱡᱟᱦᱟᱸ ᱠᱟᱛᱷᱟ ᱦᱤᱡᱩᱜ ᱠᱟᱱ ᱫᱚ, ᱚᱱᱟ ᱫᱚ ᱪᱮᱫ ᱞᱮᱠᱟ ᱠᱟᱛᱮ 25 ᱡᱚᱱ ᱠᱚᱢᱤᱴᱤ ᱠᱚ ᱦᱤᱡᱩᱜ ᱠᱟᱱᱟ, ᱚᱱᱟ ᱨᱮᱱᱟᱜ ᱤᱧ ᱞᱟᱹᱭ ᱥᱚᱫᱚᱨ ᱮᱫᱟ᱾ 25 ᱡᱚᱱ ᱠᱚᱢᱤᱴᱤ ᱫᱚ ᱱᱚᱰᱮ ᱠᱷᱚᱱᱟᱜ ᱠᱚ ᱦᱤᱡᱩᱜ ᱠᱟᱱᱟ, ᱱᱟᱭᱠᱮ ᱵᱟᱵᱚᱫ ᱛᱮ ᱡᱟᱦᱟᱸ ᱢᱟᱹᱱ ᱤᱫᱤ ᱠᱟᱛᱮ ᱟᱞᱮᱭᱟᱜ ᱚᱥᱳᱠ ᱵᱟᱹᱵᱩ ᱜᱮ ᱱᱚᱣᱟ ᱠᱟᱛᱷᱟ ᱥᱚᱦᱨᱟᱭ ᱡᱚᱠᱷᱟᱡ ᱨᱮ ᱚᱱᱟ ᱠᱟᱛᱷᱟ ᱨᱟᱠᱟᱵ ᱞᱟᱜᱼᱟᱭ᱾ ᱟᱫᱚ ᱚᱱᱠᱟ ᱤᱫᱤ ᱠᱟᱛᱮ ᱟᱞᱮ ᱡᱚᱛᱚ ᱦᱚᱲ ᱜᱮᱞᱮ ᱢᱮᱱ ᱠᱮᱜᱼᱟ ᱡᱮ ᱵᱟᱝᱢᱟ ᱱᱚᱣᱟ ᱡᱚᱠᱷᱚᱱ 16 ᱟᱱᱟᱜ ᱠᱟᱛᱷᱟ ᱡᱚᱠᱷᱚᱱ ᱱᱚᱣᱟ ᱢᱟᱹᱱ ᱡᱚᱠᱷᱚᱱ ᱮᱢ ᱦᱩᱭ ᱠᱟᱱᱟ ᱱᱩᱭ ᱱᱟᱭᱠᱮ, ᱛᱟᱦᱞᱮ ᱚᱱᱟ ᱫᱚ ᱟᱵᱚᱣᱟᱜ 16 ᱟᱱᱟᱜ ᱠᱟᱱ ᱜᱮᱭᱟ᱾ ᱯᱨᱚᱛᱷᱚᱢ ᱞᱟᱹᱲᱦᱟᱹᱭ᱾ ᱛᱚ ᱯᱨᱚᱛᱷᱚᱢ ᱞᱟᱹᱲᱦᱟᱹᱭ ᱫᱚ ᱚᱸᱰᱮ ᱠᱷᱚᱱᱟᱜ ᱜᱮ ᱟᱞᱮᱭᱟᱜ ᱫᱚ ᱮᱦᱚᱵᱚᱜ ᱠᱟᱱ ᱛᱟᱞᱮᱭᱟ, ᱡᱮ ᱱᱟᱭᱠᱮ ᱵᱟᱵᱟ ᱢᱟᱱ ᱴᱷᱮᱱ ᱠᱷᱚᱱ᱾ ᱟᱫᱚ ᱢᱟᱱ ᱚᱱᱟ ᱠᱚᱱᱴᱨᱳᱞᱤᱝ ᱞᱟᱹᱜᱤᱫ ᱟᱞᱮ 25 ᱡᱚᱱ, ᱤᱧ ᱦᱚᱧ ᱛᱟᱦᱮᱸ ᱠᱟᱱᱟ ᱚᱱᱟ 25 ᱡᱚᱱ ᱵᱷᱤᱛᱤᱨ ᱨᱮᱱ, ᱢᱟᱱᱮ ᱢᱤᱫᱴᱟᱝ ᱚᱱᱟ ᱠᱚᱱᱴᱨᱳᱞ ᱞᱟᱹᱜᱤᱫ ᱛᱮ, ᱪᱮ ᱡᱟᱦᱟᱸ ᱥᱮᱱ ᱜᱮ ᱪᱟᱞᱟᱜ ᱦᱩᱭᱩᱜ ᱠᱷᱟᱱ ᱫᱚ ᱱᱩᱠᱩ ᱵᱷᱤᱛᱤᱨ ᱨᱮᱜᱮ ᱱᱩᱠᱩ ᱠᱚ ᱢᱤᱴᱤᱝᱟ, ᱛᱟᱨᱯᱚᱨᱮ ᱡᱟᱦᱟᱱᱟᱜ ᱟᱛᱳ ᱨᱮ, ᱢᱟᱱᱮ ᱟᱞᱮ ᱴᱷᱮᱱ ᱞᱟᱦᱟᱛᱮ ᱚᱱᱟ ᱦᱩᱭᱩᱜᱼᱟ, ᱛᱟᱨᱯᱚᱨᱮ ᱟᱛᱳ ᱨᱮᱱ ᱪᱩᱱᱤᱭᱟᱹ ᱢᱩᱱᱤᱭᱟᱹ ᱠᱚ ᱵᱟᱲᱟᱭ ᱧᱟᱢᱟ, ᱢᱟᱱᱮ ᱱᱤᱝᱠᱟᱹ᱾ ᱚᱱᱟ ᱛᱟᱞᱟᱛᱮ ᱢᱟᱱᱮ ᱤᱧ ᱫᱚ ᱯᱚᱨᱤᱥᱠᱟᱨᱤᱧ ᱵᱩᱡᱷᱟᱹᱣ ᱫᱟᱲᱮᱭᱟᱜ ᱠᱟᱱᱟ ᱡᱮ ᱱᱚᱰᱮ ᱯᱩᱨᱟᱹ ᱚᱱᱟ ᱴᱷᱮᱱ ᱦᱚᱸ ᱚᱥᱳᱠ ᱜᱮ ᱦᱮᱱᱰᱮᱞᱤᱝ ᱟᱭ᱾ ᱩᱱᱤ ᱡᱟᱭ ᱢᱮᱱᱟ ᱚᱱᱠᱟ ᱞᱮᱠᱟ ᱜᱮ ᱟᱞᱮ ᱢᱟᱱᱟᱣ ᱵᱟᱛᱟᱣ ᱦᱩᱭᱩᱜᱼᱟ᱾ ᱠᱟᱨᱚᱱ ᱚᱸᱰᱮ ᱚᱱᱟ ᱵᱷᱤᱛᱤᱨ ᱨᱮᱦᱚᱸ ᱤᱧ ᱴᱷᱮᱱ ᱚᱸᱰᱮ ᱥᱟᱹᱨᱤ ᱥᱟᱨᱱᱟ ᱤᱫᱤ ᱠᱟᱛᱮ ᱚᱱᱟ 25 ᱡᱚᱱ ᱵᱷᱤᱛᱤᱨ ᱨᱮ ᱡᱚᱠᱷᱚᱱ ᱜᱮ ᱟᱞᱮᱭᱟᱜ ᱨᱟᱠᱟᱵ ᱮᱱ ᱛᱟᱞᱮᱭᱟ, ᱛᱚᱠᱷᱚᱱ ᱟᱞᱮᱭᱟᱜ ᱢᱮᱱ ᱢᱮᱯᱮᱱ ᱦᱩᱭᱩᱜ ᱠᱟᱱᱟ, ᱚᱥᱳᱠ ᱤᱧ ᱪᱮᱛᱟᱱ ᱨᱮᱦᱚᱸ ᱱᱚᱣᱟ ᱠᱟᱛᱷᱟᱭ ᱨᱟᱠᱟᱵ ᱠᱮᱫᱟ ᱡᱮ ᱥᱟᱹᱨᱤ ᱥᱟᱨᱱᱟ ᱨᱮᱱᱟᱜ ᱡᱟᱦᱟᱸ ᱥᱟᱞᱠᱷᱟᱱ ᱢᱩᱨᱢᱩ ᱫᱚ ᱩᱱᱤ ᱫᱚ ᱠᱷᱨᱤᱥᱴᱟᱱ ᱠᱟᱱᱟᱭ, ᱦᱮᱸ, ᱟᱨ ᱱᱚᱣᱟ ᱢᱟᱹᱡᱷᱤ ᱯᱮ ᱨᱟᱯᱟᱜᱮᱫ ᱠᱚᱣᱟ, ᱱᱚᱣᱟ ᱠᱚᱫᱚ ᱵᱮᱥ ᱵᱟᱝ ᱦᱩᱭᱩᱜ ᱠᱟᱱᱟ, ᱦᱮᱢᱚᱱᱛᱚ ᱯᱮ ᱨᱟᱯᱟᱜᱮ ᱠᱟᱱᱟ, ᱫᱨᱚᱯᱚᱫᱤ ᱯᱮ ᱨᱟᱯᱟᱜᱮ ᱠᱟᱱᱟ᱾ ᱟᱫᱚ ᱚᱱᱟ ᱠᱚ ᱞᱟᱹᱭ ᱦᱩᱭᱩᱜ ᱠᱟᱱᱟ, ᱞᱮᱠᱤᱱ ᱩᱱᱠᱩ ᱫᱚ ᱚᱱᱟ ᱞᱟᱹᱭ ᱵᱟᱝ ᱟᱸᱡᱚᱢ ᱠᱟᱛᱮ ᱤᱧ ᱪᱮᱛᱟᱱ ᱨᱮ ᱵᱟᱨ ᱵᱟᱨ ᱠᱤᱱᱛᱩ ᱚᱱᱟ ᱴᱚᱨᱪᱟᱨᱤᱝ ᱦᱩᱭᱩᱜ ᱠᱟᱱᱟ ᱚᱱᱟ ᱵᱷᱤᱛᱤᱨ ᱨᱮ᱾ ᱛᱚᱠᱷᱚᱱ ᱤᱧ ᱫᱚ ᱟᱥᱛᱮ ᱟᱥᱛᱮ ᱛᱮ ᱪᱮᱫ ᱤᱧ ᱪᱤᱠᱟᱹᱭᱟ, ᱟᱨᱚ ᱩᱱᱤ ᱢᱤᱫᱴᱟᱝ ᱟᱨᱚ ᱤᱢᱯᱚᱨᱴᱮᱱᱴ ᱟᱨᱚ ᱤᱭᱟᱹ ᱠᱮᱫᱟ ᱡᱮ ᱥᱟᱱᱛᱟᱞᱤ ᱵᱷᱟᱥᱟ ᱚᱠᱚᱭ ᱡᱤᱛᱠᱟᱹᱨ ᱠᱟᱫᱟ? ᱟᱞᱮ ᱫᱚ, ᱤᱧ ᱯᱟᱦᱴᱟ ᱥᱮᱱ ᱠᱷᱚᱱᱟᱜ ᱫᱚ ᱟᱨᱚ ᱯᱮ ᱦᱚᱲ ᱞᱮ ᱛᱟᱦᱮᱸ ᱞᱮᱱᱟ, ᱞᱳᱪᱚᱱ ᱴᱩᱰᱩᱭ ᱛᱟᱦᱮᱸ ᱞᱮᱱᱟ, ᱥᱟᱨᱚᱫᱟ ᱯᱨᱚᱥᱟᱫᱽ ᱠᱤᱥᱠᱩᱭ ᱛᱟᱦᱮᱸ ᱞᱮᱱᱟ, ᱟᱞᱮ ᱯᱟᱦᱴᱟ ᱥᱮᱱ ᱠᱷᱚᱱᱟᱜ, ᱢᱟᱱᱮ ᱩᱱᱠᱤᱱ ᱦᱚᱸ ᱥᱟᱨᱱᱟ ᱫᱷᱚᱨᱚᱢ ᱠᱤᱱ ᱯᱟᱞᱟᱣᱮᱫ ᱩᱱ ᱴᱟᱭᱤᱢ ᱫᱚ᱾ ᱛᱚ ᱩᱱᱠᱩ ᱟᱞᱮ ᱚᱱᱟ ᱢᱮᱱ ᱨᱮᱱᱟᱜ ᱞᱮ ᱪᱮᱥᱴᱟᱭᱮᱫ ᱛᱟᱦᱮᱱᱟ, ᱞᱮᱠᱤᱱ ᱩᱱᱠᱩ ᱫᱚ ᱥᱩᱵᱳᱫᱷ ᱠᱚ ᱥᱟᱢᱟᱝ ᱮ ᱠᱟᱱᱟ᱾ ᱛᱚ ᱤᱱᱠᱟᱹ ᱛᱟᱞᱟᱛᱮ ᱟᱞᱮ ᱱᱚᱣᱟ ᱨᱟᱯᱟᱜ ᱠᱚ, ᱤᱭᱟᱹ ᱠᱚ ᱟᱹᱰᱤ ᱠᱤᱪᱷᱩ ᱠᱚᱨᱟᱣ ᱦᱩᱭᱩᱜ ᱠᱟᱱ ᱛᱟᱦᱮᱸᱫ ᱢᱟᱲᱟᱝ ᱠᱷᱚᱱᱟᱜ ᱜᱮ᱾ ᱛᱚ ᱞᱮᱠᱤᱱ ᱩᱱᱠᱩ ᱢᱮᱱ ᱫᱟᱠᱚ, "ᱵᱟᱝ, ᱱᱤᱛᱚᱜ ᱥᱟᱨᱱᱟ ᱫᱷᱚᱨᱚᱢ ᱱᱚᱰᱮ ᱵᱟᱭ ᱪᱟᱞᱟᱜᱼᱟ᱾" ᱤᱱᱠᱟᱹ ᱠᱟᱛᱮ ᱪᱤᱠᱟᱹᱭᱮᱱᱟ, ᱩᱱᱤ ᱠᱟᱛᱷᱟ ᱤᱧ ᱴᱷᱮᱡ ᱫᱚᱦᱚ ᱠᱮᱫᱟᱭ, "ᱤᱭᱟᱹ ᱱᱤᱨᱢᱚᱞ, ᱟᱢ ᱢᱤᱫᱴᱟᱝ ᱤᱧ ᱯᱨᱚᱥᱱᱚᱭᱮᱫ ᱢᱮᱭᱟ, ᱛᱮᱦᱮᱧ ᱱᱚᱰᱮ ᱡᱩᱫᱤ ᱵᱟᱢ ᱞᱟᱹᱭ ᱫᱟᱲᱮᱭᱟᱜᱼᱟ, ᱮᱱᱠᱷᱟᱱ ᱟᱢ ᱪᱚᱲ ᱛᱷᱟᱯᱚᱲᱤᱧ ᱴᱷᱚᱠᱟᱣ ᱢᱮᱭᱟ᱾" ᱩᱱᱤ ᱚᱱᱟ ᱠᱟᱛᱷᱟᱭ ᱢᱮᱱ ᱠᱮᱜᱼᱟ᱾ ᱤᱧ ᱫᱚ ᱟᱹᱰᱤ ᱵᱟᱝ ᱴᱷᱤᱠᱤᱧ ᱵᱩᱡᱷᱟᱹᱣ ᱠᱮᱫᱟ᱾ ᱚᱸᱰᱮ ᱫᱚ ᱚᱱᱟ ᱞᱟᱹᱜᱤᱫ ᱛᱮ ᱤᱧ ᱫᱚ, ᱴᱷᱤᱠ ᱜᱮᱭᱟ, ᱯᱨᱚᱥᱱᱚ ᱩᱛᱛᱚᱨ ᱦᱩᱭ ᱫᱟᱲᱮᱭᱟᱜᱼᱟ, ᱞᱮᱠᱤᱱ ᱱᱚᱜᱼᱚᱭ ᱡᱮ ᱴᱷᱚᱠᱟ ᱠᱟᱛᱷᱟᱭ ᱨᱟᱠᱟᱵ ᱮᱫᱟ, ᱤᱧ ᱫᱚ ᱢᱟᱱᱮ ᱢᱚᱱᱮ ᱨᱮ ᱠᱚᱥᱴᱚᱧ ᱟᱹᱭᱠᱟᱹᱣ ᱮᱫᱟ᱾ ᱟᱫᱚ ᱩᱱᱤ ᱯᱨᱚᱥᱱᱚ ᱠᱤᱫᱤᱧᱟᱭ ᱡᱮ ᱵᱩᱨᱩ ᱥᱮᱱ ᱪᱮᱫᱟᱜ ᱵᱚᱱ ᱵᱚᱦᱚᱜ ᱠᱟᱜᱼᱟ ᱜᱚᱡ ᱦᱚᱲ? ᱟᱨ ᱜᱚᱡ ᱦᱚᱲ ᱜᱟᱰᱟ ᱨᱮ ᱪᱮᱫᱟᱜ ᱥᱚᱥᱨᱚᱡ ᱥᱮ ᱥᱤᱢ ᱵᱚᱱ ᱛᱚᱯᱟ ᱢᱮᱥᱟ ᱠᱚᱣᱟ? ᱤᱧ ᱚᱱᱟ ᱨᱮᱱᱟᱜ ᱩᱱᱤ ᱮᱱᱥᱟᱨᱤᱧ ᱮᱢᱟᱫᱮᱭᱟ, ᱫᱮᱠᱷᱚ, ᱤᱧ ᱨᱮᱱ ᱜᱩᱨᱩ ᱟᱞᱟᱫᱟᱭ ᱦᱩᱭ ᱫᱟᱲᱮᱭᱟᱜᱼᱟ, ᱟᱢ ᱨᱮᱱ ᱜᱩᱨᱩ ᱟᱞᱟᱫᱟᱭ ᱦᱩᱭ ᱫᱟᱲᱮᱭᱟᱜᱼᱟ, ᱠᱤᱱᱛᱩ ᱤᱧ ᱞᱟᱹᱭ ᱨᱮᱱᱟᱜ ᱤᱧ ᱪᱮᱥᱴᱟᱭᱟ, ᱥᱮ ᱵᱟᱝ ᱡᱩᱫᱤ ᱴᱷᱤᱠᱚᱜ ᱛᱤᱧᱟᱹ ᱟᱢᱮᱢ ᱪᱮᱴᱟᱜ ᱫᱟᱲᱮᱭᱟᱹᱧᱟ᱾ ᱠᱤᱱᱛᱩ ᱤᱧ ᱚᱱᱟ ᱮᱱᱥᱟᱨ ᱮᱢ ᱨᱮᱭᱟᱜ ᱤᱧ ᱪᱮᱥᱴᱟ ᱠᱮᱫᱟ ᱟᱨᱤᱧ ᱞᱟᱹᱭ ᱟᱫᱮᱭᱟ ᱡᱮ ᱟᱵᱚᱨᱮᱱ ᱵᱚᱸᱜᱟ ᱵᱩᱨᱩ ᱫᱚ ᱫᱚᱠᱠᱷᱤᱱ ᱱᱟᱠᱷᱟ ᱜᱮ ᱢᱮᱱᱟᱜ ᱠᱚ ᱦᱚᱛᱮᱡ ᱛᱮ, ᱥᱮ ᱟᱵᱚᱨᱮᱱ ᱫᱚ ᱮᱱᱟᱝ ᱠᱷᱚᱱᱟᱜ ᱠᱚ, ᱵᱨᱤᱴᱤᱥ ᱠᱚ ᱞᱟᱜᱟ ᱱᱟᱱᱟ ᱠᱟᱱᱰᱚ ᱦᱚᱛᱮᱡ ᱛᱮ ᱟᱵᱚ ᱫᱚ ᱵᱩᱨᱩ ᱫᱷᱟᱨᱮ ᱥᱮᱫ ᱜᱮᱵᱚᱱ ᱦᱮᱡ ᱠᱟᱱ ᱛᱮ ᱟᱵᱚ ᱫᱚ ᱱᱤᱝᱠᱟᱹ ᱠᱟᱨᱚᱱ ᱤᱧ ᱞᱟᱹᱭ ᱟᱫᱮᱭᱟ, ᱚᱱᱟ ᱦᱚᱛᱮᱡ ᱛᱮ ᱵᱩᱨᱩ ᱥᱮᱱ ᱟᱵᱚ ᱫᱚ ᱜᱚᱡ ᱦᱚᱲ ᱵᱚᱱ ᱵᱚᱦᱚᱜ ᱠᱚᱣᱟ᱾ ᱟᱨ ᱥᱤᱢ ᱡᱟᱦᱟᱸ ᱛᱚᱯᱟ ᱢᱮᱥᱟ ᱦᱩᱭᱩᱜᱼᱟ, ᱚᱱᱟ ᱫᱚᱧ ᱞᱟᱹᱭ ᱠᱮᱫᱟ ᱡᱮ ᱩᱱᱤ ᱡᱟᱛᱮ ᱩᱱᱤ ᱛᱤᱱᱟᱹᱜ ᱜᱟᱱᱮ ᱯᱟᱯ ᱠᱟᱫᱟᱭ, ᱯᱩᱱᱱᱚ ᱠᱟᱫᱟᱭ, ᱚᱱᱟ ᱪᱮᱛᱟᱱ ᱛᱮ ᱡᱟᱦᱟᱸ ᱫᱚ ᱢᱟᱨᱟᱝ ᱵᱩᱨᱩ ᱴᱷᱮᱱ ᱩᱱᱤ ᱚᱱᱟ ᱠᱟᱛᱷᱟᱭ ᱞᱟᱹᱭ ᱥᱚᱫᱚᱨ ᱛᱟᱭᱟ ᱩᱱᱤ᱾ ᱠᱤᱱᱛᱩ ᱩᱱᱤ ᱚᱱᱟ ᱴᱷᱮᱱ ᱤᱧᱟᱹᱜ ᱠᱟᱛᱷᱟᱭ ᱟᱸᱡᱚᱢ ᱯᱩᱨᱟᱹ ᱠᱮᱫᱟ, ᱛᱟᱨᱯᱚᱨᱮ ᱟᱭᱟᱜ ᱦᱚᱸᱧ ᱟᱸᱡᱚᱢ ᱠᱮᱫ ᱛᱟᱭᱟ᱾ ᱟᱡ ᱫᱚᱭ ᱞᱟᱹᱭ ᱠᱮᱫᱟ ᱵᱟᱝᱢᱟ ᱫᱩᱨᱜᱟ ᱥᱚᱨᱚᱥᱚᱛᱤ ᱟᱵᱚ ᱫᱚ ᱵᱩᱨᱩ ᱥᱮᱫ ᱜᱮᱵᱚᱱ ᱥᱟᱢᱟᱝ ᱠᱚ ᱦᱚᱛᱮᱡ ᱛᱮ ᱟᱵᱚ ᱫᱚ ᱵᱩᱨᱩ ᱥᱮᱫ ᱜᱮ ᱜᱚᱡ ᱦᱚᱲ ᱵᱚᱱ ᱵᱚᱦᱚᱜ ᱠᱟᱛᱮ ᱵᱚᱱ ᱛᱚᱯᱟ ᱠᱚᱣᱟ᱾ ᱩᱱᱤᱭᱟᱜ ᱦᱚᱸᱧ ᱟᱸᱡᱚᱢ ᱠᱮᱫ ᱛᱟᱭᱟ᱾ ᱮᱵᱟᱨ ᱱᱚᱣᱟᱭ ᱞᱟᱹᱭ ᱠᱮᱫᱟ ᱡᱮ ᱱᱩᱠᱩ ᱥᱤᱢ ᱥᱮ ᱱᱩᱠᱩ ᱤᱭᱟᱹᱞᱟᱭ ᱛᱮ ᱩᱱᱤ ᱫᱚ ᱜᱷᱚᱲᱟ ᱠᱟᱛᱮ ᱨᱟᱠᱟᱵ ᱪᱟᱞᱟᱜᱼᱟ᱾ ᱟᱸᱡᱚᱢ ᱯᱩᱨᱟᱹ ᱠᱮᱫ ᱛᱟᱭᱟ᱾ ᱤᱱᱟᱹ ᱛᱟᱭᱚᱢ ᱱᱤᱝᱠᱟᱹ ᱦᱚᱸ ᱮᱴᱠᱮᱴᱚᱬᱮ ᱦᱮᱡ ᱮᱱᱟ᱾ ᱩᱱᱠᱩ ᱠᱚ ᱞᱟᱹᱭ ᱠᱮᱫᱟ, ᱱᱟᱭᱠᱮ ᱡᱚᱠᱷᱚᱱ ᱵᱚᱫᱚᱞ ᱦᱩᱭᱮᱱᱟ, ᱮᱵᱟᱨ ᱟᱞᱮ ᱛᱟᱞᱟᱨᱮ ᱡᱟᱦᱟᱸ ᱢᱮᱱ ᱨᱟᱠᱟᱵ ᱠᱟᱱ ᱛᱟᱞᱮᱭᱟ ᱡᱮ ᱵᱟᱝᱢᱟ ᱱᱟᱭᱠᱮ, ᱤᱧ ᱫᱚ ᱠᱤᱱᱛᱩ ᱚᱱᱟ ᱢᱟᱲᱟᱝ ᱨᱮᱫᱚ ᱚᱱᱟ ᱠᱤᱪᱷᱩ ᱵᱟᱹᱧ ᱛᱟᱦᱮᱸ ᱞᱮᱱᱟ, ᱪᱮᱫ ᱞᱮᱠᱟ ᱵᱷᱟᱵᱽ ᱠᱟᱛᱮ ᱱᱟᱭᱠᱮ ᱵᱟᱭ ᱵᱚᱸᱜᱟᱭᱮᱫᱟ ᱥᱮ ᱵᱟᱭ ᱪᱤᱠᱟᱹᱭᱮᱫᱟ, ᱚᱱᱟ ᱠᱚᱫᱚ ᱵᱟᱹᱧ ᱵᱟᱲᱟᱭᱟ᱾ ᱠᱤᱱᱛᱩ ᱩᱱᱠᱩ ᱴᱷᱮᱱ ᱚᱱᱟ ᱠᱟᱛᱷᱟ ᱨᱟᱠᱟᱵ ᱡᱮ ᱱᱟᱭᱠᱮ ᱵᱟᱭ ᱵᱚᱸᱜᱟᱭᱮᱫᱟ᱾ ᱚᱱᱠᱟ ᱞᱮᱠᱟ ᱠᱟᱛᱮ ᱱᱟᱭᱠᱮ ᱵᱚᱫᱚᱞ ᱠᱟᱱ ᱚᱠᱛᱚ ᱨᱮ ᱩᱱ ᱥᱚᱢᱚᱭ ᱨᱩᱢ ᱮᱱᱟ ᱠᱚ ᱵᱚᱸᱜᱟ ᱡᱟᱹᱥᱛᱤ᱾ ᱨᱩᱢ ᱠᱟᱛᱮ ᱩᱱᱠᱩ ᱵᱚᱸᱜᱟ ᱜᱮᱠᱚ ᱞᱟᱹᱭ ᱠᱮᱫᱟ, ᱱᱩᱠᱩ ᱠᱚ ᱠᱩᱞᱤᱭᱮᱫ ᱠᱚᱣᱟ, ᱟᱞᱮ 25 ᱡᱚᱱ ᱟᱱᱰᱟᱨ ᱨᱮ ᱡᱟᱦᱟᱸᱭ ᱠᱚ ᱢᱮᱱᱟᱜ ᱞᱮᱭᱟ, ᱩᱱᱠᱩ ᱢᱚᱫᱽᱫᱷᱮ ᱨᱮ ᱤᱧ ᱦᱚᱸ ᱠᱟᱱ ᱜᱤᱭᱟᱹᱧ, ᱛᱚᱵᱮ ᱤᱧ ᱫᱚ ᱠᱩᱠᱞᱤ ᱵᱟᱹᱧ ᱫᱚᱦᱚ ᱟᱠᱟᱫᱟ᱾ ᱛᱚ ᱠᱩᱞᱤᱭᱮᱫ ᱠᱚᱣᱟ ᱠᱚ, ᱱᱚᱰᱮ ᱫᱚ ᱡᱟᱦᱟᱸᱭ ᱱᱟᱭᱠᱮ ᱢᱮᱱᱟᱭᱟ, ᱩᱱᱤ ᱫᱚ ᱥᱟᱨᱱᱟ ᱫᱷᱚᱨᱚᱢ ᱛᱮ ᱪᱟᱞᱟᱣ ᱟᱠᱟᱱᱟᱭ, 16 ᱟᱱᱟ ᱜᱮᱠᱚ ᱢᱮᱱ ᱦᱚᱪᱚᱭᱟ᱾ ᱞᱮᱠᱤᱱ ᱢᱟᱨᱟᱝ ᱵᱩᱨᱩ ᱡᱟᱦᱟᱸᱭ ᱨᱩᱢ ᱞᱮᱱᱟᱭ, ᱩᱱᱤ ᱫᱚ ᱚᱱᱟ ᱠᱟᱛᱷᱟ ᱵᱟᱭ ᱢᱮᱱ ᱞᱮᱫᱟ᱾ ᱩᱱᱤ ᱞᱟᱹᱭ ᱠᱮᱫᱟᱭ ᱡᱮ ᱵᱟᱝᱢᱟ ᱮᱴᱟᱜ ᱰᱟᱦᱟᱨ ᱛᱮ ᱪᱟᱞᱟᱣ ᱟᱠᱟᱱᱟᱭ᱾ ᱛᱚᱵᱮ ᱤᱱᱟᱹ ᱦᱤᱞᱳᱜ ᱡᱟᱦᱟᱸ ᱱᱟᱭᱠᱮ ᱵᱚᱫᱚᱞ ᱨᱮ ᱡᱟᱦᱟᱸ ᱚᱱᱟ ᱠᱟᱹᱢᱤ ᱠᱚ, ᱱᱟᱭᱠᱮ ᱱᱟᱣᱟ ᱵᱟᱪᱷᱟᱣ ᱦᱩᱭᱮᱱᱟ, ᱵᱟᱪᱷᱟᱣ ᱦᱩᱭᱮᱱ ᱩᱱ ᱚᱠᱛᱚ ᱫᱚ ᱛᱚᱵᱮ ᱨᱚᱛᱚᱱᱞᱟᱞ ᱯᱟᱨᱜᱟᱱᱟ ᱦᱚᱸ ᱤᱱᱟᱹ ᱦᱤᱞᱳᱜ ᱚᱸᱰᱮ ᱥᱮᱴᱮᱨᱮ ᱛᱟᱦᱮᱸ ᱞᱮᱱᱟ᱾ ᱴᱤᱢ ᱨᱮᱱᱟᱜ ᱠᱟᱛᱷᱟ ᱞᱟᱹᱭ ᱢᱮ, ᱚᱱᱟ ᱡᱮᱞᱮᱧ ᱯᱚᱨᱤᱥᱠᱟᱨ᱾ ᱦᱮᱸ, ᱛᱟᱦᱞᱮ ᱴᱤᱢ ᱨᱮᱱᱟᱜ ᱠᱟᱛᱷᱟ ᱥᱚᱵᱷᱟᱯᱚᱛᱤ ᱠᱚ, ᱚᱱᱟ ᱠᱚ, ᱢᱟᱱᱮ ᱡᱟᱭᱦᱳᱠ, ᱚᱱᱟ ᱦᱟᱸᱜ ᱢᱩᱪᱟᱹᱫ ᱠᱟᱜ ᱢᱮ ᱠᱷᱟᱴᱚ ᱛᱮ, ᱞᱟᱹᱭ ᱢᱟᱢ ᱞᱟᱹᱭ ᱟᱠᱟᱫ ᱜᱮᱭᱟ ᱠᱷᱟᱴᱚ ᱛᱮ, ᱢᱟᱱᱮ ᱚᱠᱚᱭ ᱨᱚᱛᱚᱱᱞᱟᱞ, ᱠᱞᱤᱭᱟᱨ ᱧᱚᱜ ᱞᱟᱹᱭ ᱢᱮ᱾ ᱨᱚᱛᱚᱱᱞᱟᱞ ᱦᱟᱸᱥᱫᱟ, ᱡᱮᱞᱟ ᱯᱟᱨᱜᱟᱱᱟ᱾ ᱪᱮᱫ ᱨᱮᱱ ᱡᱮᱞᱟ ᱯᱟᱨᱜᱟᱱᱟ? ᱚ, ᱢᱟᱹᱡᱷᱤ ᱯᱟᱨᱜᱟᱱᱟ ᱢᱚᱦᱚᱞ᱾ ᱮᱠᱟᱞ᱾ ᱦᱳᱭ, ᱟᱫᱚ ᱦᱟᱸᱜ ᱱᱚᱛᱮ ᱠᱟᱛᱷᱟ ᱵᱚᱱ ᱟᱹᱜᱩᱭᱟ, ᱠᱩᱠᱞᱤ ᱱᱚᱣᱟ ᱛᱟᱦᱮᱸ ᱠᱟᱱᱟ, ᱡᱮᱦᱮᱛᱩ ᱚᱱᱟ 25 ᱡᱚᱱ ᱴᱤᱢ ᱟᱯᱮ ᱯᱮ ᱢᱮᱱᱮᱜᱼᱟ, ᱩᱱᱠᱩ ᱠᱚ ᱢᱮᱱᱮᱜᱼᱟ, ᱩᱱᱠᱩ ᱫᱚ ᱦᱟᱸᱜ ᱴᱤᱢ ᱫᱚᱠᱚ ᱵᱟᱝ ᱠᱟᱱᱟ, ᱩᱱᱠᱩ ᱫᱚ ᱢᱟᱹᱡᱷᱤ ᱦᱚᱲ ᱨᱮᱱ ᱜᱮ ᱛᱟᱞᱟ ᱯᱷᱟᱹᱠᱲᱟᱹᱜ ᱠᱟᱱᱟ ᱠᱚ᱾ ᱛᱟᱦᱞᱮ ᱥᱚᱵᱷᱟᱯᱚᱛᱤ ᱟᱨ ᱟᱫᱚ ᱠᱟᱛᱷᱟ ᱱᱚᱣᱟ ᱠᱟᱱᱟ, ᱟᱢ ᱦᱚᱸ ᱡᱮᱦᱮᱛᱩ ᱢᱮᱱᱮᱜ ᱟᱢ ᱡᱮ ᱴᱤᱢ ᱨᱮᱱ ᱢᱤᱫᱴᱮᱱ ᱚᱝᱥᱚᱢ ᱛᱟᱦᱮᱸ ᱠᱟᱱᱟ ᱥᱮ ᱢᱤᱫᱴᱮᱱ ᱦᱚᱲᱮᱢ ᱛᱟᱦᱮᱸ ᱠᱟᱱᱟ, ᱢᱮᱱᱠᱷᱟᱱ ᱟᱢ ᱠᱤᱢ ᱵᱟᱲᱟᱭᱟ ᱡᱮ ᱚᱱᱟ ᱴᱤᱢ ᱨᱮᱫᱚ ᱪᱮᱫ ᱞᱮᱠᱟ ᱯᱮ ᱵᱚᱰᱤ ᱯᱮ ᱵᱮᱱᱟᱣ ᱞᱮᱜᱼᱟ, ᱵᱚᱰᱤ ᱨᱮᱱ ᱢᱤᱫ ᱵᱟᱨ ᱦᱚᱲᱟᱜ ᱧᱩᱛᱩᱢ? ᱦᱮᱸ, ᱧᱩᱛᱩᱢ᱾ ᱚᱠᱚᱭ ᱚᱠᱟᱴᱟᱜ ᱯᱚᱫᱽ ᱨᱮ ᱛᱟᱦᱮᱸ ᱠᱟᱱᱟ? ᱦᱮᱸ, ᱨᱚᱵᱤᱱ ᱴᱩᱰᱩ, ᱨᱚᱵᱤᱱ ᱢᱟᱱᱰᱤ, ᱩᱱᱤ ᱫᱚ ᱥᱚᱵᱷᱟᱯᱚᱛᱤ ᱛᱟᱦᱮᱸ ᱠᱟᱱᱟᱭ ᱟᱞᱮ ᱟᱛᱳ ᱨᱮᱱ᱾ ᱛᱟᱨᱯᱚᱨᱮ ᱥᱩᱱᱤᱞ ᱫᱚ ᱥᱚᱦᱚ ᱥᱚᱵᱷᱟᱯᱚᱛᱤ᱾ ᱟᱨ ᱤᱱᱟᱹ ᱛᱟᱭᱚᱢ ᱥᱩᱱᱤᱞ ᱪᱮᱞᱮ? ᱥᱩᱱᱤᱞ, ᱥᱩᱱᱤᱞ ᱦᱮᱢᱵᱨᱚᱢ᱾ ᱡᱟᱦᱟᱸᱭ ᱢᱟᱹᱡᱷᱤ᱾ ᱡᱟᱦᱟᱸᱭ ᱢᱟᱹᱡᱷᱤ᱾ ᱟᱨ ᱚᱱᱟᱨᱮ ᱛᱟᱦᱮᱸ ᱠᱟᱱᱟᱭ ᱚᱥᱳᱠ ᱦᱮᱢᱵᱨᱚᱢ ᱦᱚᱸ, ᱱᱤᱯᱮᱱ ᱢᱩᱨᱢᱩ᱾ ᱦᱮᱸ, ᱱᱚᱝᱠᱟ ᱠᱟᱛᱮ ᱟᱹᱰᱤᱜᱟᱱ ᱟᱞᱮ ᱞᱮ 25 ᱡᱚᱱ ᱞᱮ ᱛᱟᱦᱮᱸ ᱠᱟᱱ ᱜᱮᱭᱟ᱾ ᱟᱪᱪᱷᱟ, ᱚᱱᱟ ᱡᱟᱦᱟᱸ ᱴᱤᱢ ᱠᱟᱱ ᱛᱟᱯᱮᱭᱟ, ᱚᱱᱟ ᱨᱮᱱᱟᱜ ᱠᱳᱭ ᱡᱟᱦᱟᱱᱟᱜ ᱚᱞ ᱵᱤᱞ ᱫᱚᱨᱠᱷᱟᱥᱛᱚ ᱠᱤᱝᱵᱟ ᱡᱟᱦᱟᱱᱟᱜ ᱚᱱᱠᱟᱱᱟᱜ ᱵᱟᱯᱮ ᱵᱮᱱᱟᱣ ᱟᱠᱟᱜᱼᱟ? ᱵᱟᱝ᱾ ᱚᱞ ᱵᱤᱞ ᱨᱮ? ᱵᱟᱝ᱾ ᱡᱟᱛᱮ ᱟᱞᱮ ᱯᱮ ᱩᱫᱩᱜ ᱫᱟᱲᱮᱭᱟᱞᱮ ᱡᱮ ᱱᱚᱣᱟ ᱢᱤᱫᱴᱮᱱ ᱢᱮᱱᱟᱜ ᱛᱟᱞᱮᱭᱟ ᱵᱚᱰᱤ᱾ ᱦᱮᱸ, ᱦᱳᱭᱛᱳ ᱩᱱᱠᱩ ᱴᱷᱮᱱ ᱢᱮᱱᱟᱜᱼᱟ, ᱞᱮᱠᱤᱱ ᱩᱱ ᱴᱟᱭᱤᱢ ᱫᱚ ᱤᱧ ᱡᱚᱠᱷᱚᱱᱤᱧ ᱛᱟᱦᱮᱸ ᱞᱮᱱᱟ, ᱩᱱ ᱴᱟᱭᱤᱢ ᱫᱚ ᱟᱞᱮ ᱚᱱᱟ ᱵᱟᱨ ᱵᱟᱨ ᱠᱟᱛᱷᱟ ᱞᱮ ᱨᱟᱠᱟᱵ ᱞᱮᱜᱼᱟ, ᱞᱳᱪᱚᱱ ᱴᱩᱰᱩ, ᱥᱟᱨᱚᱫᱟ ᱯᱨᱚᱥᱟᱫᱽ ᱠᱤᱥᱠᱩ, ᱡᱮ ᱡᱟᱛᱮ ᱚᱞ ᱵᱮᱞ ᱛᱮᱜᱮ ᱱᱚᱣᱟ ᱫᱚ ᱦᱩᱭᱩᱜ ᱢᱟ, ᱪᱮᱫᱟᱜ ᱥᱮ ᱱᱚᱣᱟ ᱴᱷᱮᱱ ᱟᱹᱛᱷᱟᱹᱲᱤ ᱦᱚᱲ ᱦᱚᱸ ᱱᱚᱣᱟ ᱢᱤᱴᱤᱝ ᱨᱮᱠᱚ ᱵᱚᱞᱚᱱ ᱠᱟᱱᱟ᱾ ᱪᱮᱫ ᱠᱟᱹᱢᱤ ᱛᱟᱦᱮᱸ ᱠᱟᱱ ᱛᱟᱯᱮᱭᱟ? ᱟᱯᱮ ᱡᱮ 25 ᱡᱚᱱ ᱴᱤᱢ ᱨᱮᱱᱟᱜ ᱠᱟᱛᱷᱟ ᱨᱟᱠᱟᱵ ᱠᱟᱱᱟ, ᱩᱱᱠᱩᱣᱟᱜ ᱯᱷᱟᱱᱥᱮᱱ ᱪᱮᱫ ᱛᱟᱦᱮᱸ? ᱯᱷᱟᱱᱥᱮᱱ ᱫᱚ ᱦᱩᱭᱩᱜ ᱠᱟᱱᱟ 25 ᱡᱚᱱ ᱴᱤᱢ ᱨᱮ ᱱᱟᱭᱠᱮ ᱡᱟᱦᱟᱸ ᱢᱟᱱ ᱤᱫᱤ ᱠᱟᱛᱮ ᱡᱟᱦᱟᱸ ᱟᱞᱮᱭᱟᱜ ᱮᱛᱚᱦᱚᱵ ᱛᱟᱞᱮ ᱫᱚ, ᱚᱱᱟ ᱟᱞᱮ ᱞᱮ ᱯᱚᱨᱤᱪᱟᱞᱚᱱᱟᱭᱟ᱾ ᱟᱪᱪᱷᱟ, ᱢᱟᱱᱮ ᱟᱛᱳ ᱯᱮ ᱪᱟᱞᱟᱣᱟ ᱟᱯᱮ? ᱟᱛᱳ ᱞᱮ ᱪᱟᱞᱟᱣᱟ᱾ ᱚᱱᱟᱢ ᱞᱟᱹᱭ ᱞᱮᱠᱷᱟᱱ ᱜᱮ ᱱᱟᱯᱟᱭᱚᱜᱼᱟ᱾ ᱦᱮᱸ᱾ ᱟᱨ ᱡᱟᱦᱟᱱᱟᱜ ᱱᱚᱝᱠᱟᱱ ᱠᱟᱛᱷᱟ ᱞᱟᱹᱭ ᱛᱮᱱᱟᱜ ᱢᱮᱱᱟᱜᱼᱟ ᱜᱚᱝᱠᱮ ᱟᱢᱟᱜ? ᱟᱨ ᱞᱟᱹᱭ ᱞᱮᱠᱟᱱᱟᱜ ᱚᱱᱠᱟ ᱫᱚ ᱢᱮᱱᱟᱜ ᱜᱮᱭᱟ ᱟᱹᱰᱤ ᱜᱟᱱ ᱡᱟᱹᱥᱛᱤ᱾ ᱤᱧ ᱡᱮᱦᱮᱛᱩ ᱚᱱᱟ ᱴᱷᱮᱱ ᱠᱷᱚᱱ ᱤᱧ ᱚᱱᱟ ᱠᱚ, ᱤᱧ ᱪᱮᱛᱟᱱ ᱨᱮ ᱚᱱᱟ ᱴᱷᱮᱱ ᱮᱴᱠᱮᱴᱚᱬᱮ ᱦᱩᱭᱮᱱ ᱠᱷᱟᱹᱛᱤᱨ ᱛᱮ ᱤᱧ ᱚᱱᱟ 25 ᱡᱚᱱ ᱟᱱᱰᱟᱨ ᱠᱷᱚᱱ ᱫᱚ ᱤᱧ ᱫᱚ ᱛᱟᱭᱚᱢ ᱫᱟᱨᱟᱢ ᱫᱚ ᱟᱫᱚ ᱩᱱᱠᱩ ᱠᱚ ᱦᱚᱦᱚ ᱠᱮᱫ ᱨᱮᱦᱚᱸ ᱤᱧ ᱫᱚ ᱚᱱᱟ ᱡᱟᱭᱜᱟ ᱨᱮ ᱵᱟᱹᱧ ᱥᱮᱴᱮᱨ ᱞᱮᱱᱟ᱾ ᱛᱚᱵᱮ ᱟᱪᱪᱷᱟ ᱜᱚᱝᱠᱮ, ᱠᱟᱛᱷᱟ ᱱᱚᱣᱟ ᱠᱟᱱᱟ, ᱡᱟᱦᱟᱸᱭ ᱡᱤᱛᱮᱱ ᱢᱩᱨᱢᱩ, ᱱᱩᱭ ᱫᱚ ᱟᱢ ᱚᱠᱟ ᱞᱮᱠᱟ ᱥᱟᱹᱜᱟᱹᱭᱟᱱ ᱦᱚᱲ ᱠᱟᱱᱟᱭ, ᱥᱮ ᱩᱱᱠᱩ ᱵᱟᱲ ᱢᱩᱫᱽᱨᱮ ᱟᱢ ᱦᱚᱸ ᱢᱤᱫᱴᱮᱱ ᱡᱤᱛᱮᱱ ᱛᱟᱯᱮ ᱫᱚ ᱢᱤᱫ ᱥᱮᱫ ᱠᱟᱱᱟ ᱯᱮ? ᱟᱞᱮ ᱫᱚ ᱵᱟᱲ ᱢᱚᱫᱽᱫᱷᱮ ᱨᱮᱱ ᱢᱤᱫᱴᱟᱝ ᱚᱝᱥᱚ ᱠᱟᱱᱟᱭ᱾ ᱟᱪᱪᱷᱟ, ᱦᱚᱸᱜᱼᱚᱭ ᱡᱟᱦᱟᱸ ᱠᱚ ᱢᱮᱱᱮᱜᱼᱟ ᱡᱮ ᱡᱤᱛᱮᱱ ᱢᱚᱛᱚ ᱜᱮ ᱡᱚᱢᱤ ᱡᱟᱭᱜᱟ ᱨᱮᱱᱟᱜ ᱵᱮᱯᱟᱨ ᱠᱟᱱ ᱛᱟᱭᱟ, ᱫᱷᱚᱨᱚᱢ ᱨᱮᱱᱟᱜ ᱫᱚ ᱵᱟᱝ, ᱱᱚᱣᱟ ᱤᱫᱤ ᱠᱟᱛᱮ ᱟᱢ ᱪᱮᱫ ᱮᱢ ᱢᱮᱱᱟ? ᱱᱚᱣᱟ ᱫᱚ ᱮᱠᱪᱩᱭᱮᱞᱤ ᱫᱚ ᱡᱚᱢᱤ ᱵᱟᱵᱚᱫ ᱫᱚ ᱱᱚᱣᱟ ᱢᱟᱲᱟᱝ ᱫᱚ ᱱᱩᱭ ᱪᱮᱛᱟᱱ ᱨᱮ ᱠᱳᱱᱳ ᱡᱟᱭᱜᱟ ᱨᱮᱱᱟᱜ ᱠᱳᱱᱳ ᱴᱚᱨᱪᱟᱨ ᱵᱟᱝ ᱦᱩᱭ ᱠᱟᱱᱟ, ᱠᱳᱱᱳ ᱴᱚᱨᱪᱟᱨ ᱵᱟᱝ ᱦᱩᱭ ᱠᱟᱱᱟ᱾ ᱡᱮᱫᱤᱱ ᱠᱷᱚᱱ ᱜᱮ ᱚᱱᱟ ᱥᱟᱹᱨᱤ ᱥᱟᱨᱱᱟ ᱤᱫᱤ ᱠᱟᱛᱮ ᱚᱥᱳᱠ ᱦᱮᱢᱵᱨᱚᱢ ᱛᱟᱹᱠᱤᱱᱟᱜ ᱱᱩᱠᱤᱱᱟᱜ ᱡᱚᱠᱷᱚᱱ ᱢᱩᱠᱷᱚᱢᱩᱠᱷᱤ ᱚᱸᱰᱮ ᱦᱩᱭᱩᱜᱼᱟ ᱛᱟᱞᱟᱠᱷᱩᱞᱤ ᱟᱠᱷᱲᱟ ᱨᱮ, ᱱᱚᱜᱼᱚ ᱱᱟ ᱨᱟᱯᱟᱜ ᱠᱚ ᱤᱫᱤ ᱠᱟᱛᱮᱫ ᱜᱮ, ᱡᱮ ᱥᱟᱨᱱᱟ ᱫᱷᱚᱨᱚᱢ ᱦᱚᱲ ᱫᱚ ᱟᱯᱮ ᱫᱚ ᱢᱟᱹᱡᱷᱤ ᱯᱮ ᱨᱟᱯᱟᱜ ᱠᱚᱣᱟ, ᱱᱩᱭ ᱦᱚᱸ ᱱᱚᱣᱟ ᱠᱟᱛᱷᱟᱭ ᱢᱮᱱ ᱠᱮᱫᱟ, ᱟᱯᱮ ᱥᱟᱹᱨᱤ ᱫᱷᱚᱨᱚᱢ ᱦᱚᱲ ᱟᱯᱮ ᱱᱤᱛᱭᱟᱱᱚᱱᱫᱚ ᱯᱮ ᱨᱟᱯᱟᱜ ᱟᱠᱟᱫᱮᱭᱟ᱾ ᱛᱚ ᱱᱚᱣᱟ ᱦᱚᱛᱮᱡ ᱛᱮ ᱩᱱᱠᱩ ᱫᱚ ᱱᱚᱣᱟ ᱠᱚ ᱢᱮᱱ ᱠᱮᱫᱟ, ᱵᱟᱝ, ᱟᱞᱮ ᱫᱚ ᱟᱹᱛᱩ ᱨᱮᱭᱟᱜ ᱞᱮ ᱧᱮᱞᱟ, ᱫᱤᱥᱚᱢ ᱨᱮᱭᱟᱜ ᱫᱚ ᱵᱟᱞᱮ ᱧᱮᱞᱟ᱾ ᱟᱫᱚ ᱤᱱᱠᱟᱹ ᱠᱟᱛᱮᱫ ᱠᱷᱟᱱ, ᱱᱤᱝᱠᱟᱹ ᱠᱟᱛᱮᱫ ᱱᱩᱭ ᱫᱚ ᱟᱞᱮ ᱫᱚ, ᱱᱩᱭ ᱫᱚ ᱯᱚᱨᱤᱥᱠᱟᱨ ᱢᱮᱛᱟᱫ ᱠᱚᱣᱟ, ᱤᱧ ᱫᱚ ᱥᱟᱨᱱᱟ ᱫᱷᱚᱨᱚᱢ ᱦᱚᱲ᱾ ᱛᱚ ᱚᱱᱠᱟ ᱠᱟᱛᱮᱫ ᱱᱩᱭ ᱪᱮᱛᱟᱱ ᱨᱮ ᱩᱱ ᱥᱚᱢᱚᱭ ᱫᱟᱞ ᱠᱚ ᱧᱤᱨ ᱵᱮᱨᱮᱫ ᱮᱱᱟ᱾ ᱫᱟᱞ ᱠᱚ ᱧᱤᱨ ᱵᱮᱨᱮᱫ ᱮᱱᱟ, ᱛᱟᱦᱟ ᱛᱩ ᱵᱟᱲᱟ ᱠᱮᱫᱮ ᱜᱮᱭᱟ ᱠᱚ, ᱛᱤᱱᱟᱹᱜ ᱜᱟᱱ ᱠᱚ ᱞᱮᱵᱮᱫ ᱡᱷᱟᱜ ᱠᱮᱫᱮᱭᱟ᱾ ᱦᱮᱸ, ᱤᱱᱠᱟᱹ ᱠᱟᱛᱮ ᱚᱱᱟ ᱴᱷᱮᱱ ᱡᱟᱦᱟᱸ ᱠᱟᱛᱮᱫ ᱜᱮ ᱟᱡᱨᱮᱱ ᱵᱷᱟᱭᱯᱚᱭ ᱛᱟᱦᱮᱸ ᱞᱮᱱᱟ, ᱩᱱᱤ ᱦᱚᱵᱚᱨ ᱠᱟᱛᱮ ᱱᱩᱭ ᱢᱤᱫ ᱟᱲᱮ ᱠᱮᱫᱮᱭᱟᱭ᱾ ᱟᱨ ᱚᱸᱰᱮ ᱠᱷᱚᱱ ᱤᱱᱟᱹ ᱦᱤᱞᱳᱜ ᱵᱮᱨᱮᱫ ᱦᱮᱡ ᱮᱱᱟᱭ᱾ ᱤᱱᱟᱹ ᱛᱟᱭᱚᱢ, ᱤᱱᱟᱹ ᱛᱟᱭᱚᱢ ᱯᱚᱨᱮ ᱱᱩᱭᱟᱜ ᱡᱟᱭᱜᱟ ᱨᱮ ᱢᱟᱱᱮ ᱴᱚᱨᱪᱟᱨ ᱠᱚ ᱮᱦᱚᱵ ᱠᱮᱫᱟ᱾ ᱢᱟᱱᱮ ᱥᱩᱪᱤ ᱫᱚ ᱞᱟᱹᱭ ᱜᱟᱱᱚᱜᱼᱟ, ᱛᱟᱦᱚᱞᱮ ᱚᱱᱮ ᱡᱮ ᱢᱤᱫᱴᱟᱝ ᱡᱤᱛᱮᱱ ᱵᱟᱹᱵᱩᱣᱟᱜ ᱩᱱᱠᱩ ᱥᱟᱶ ᱢᱚᱛᱚᱵᱟᱫ ᱵᱟᱝ ᱢᱤᱞᱟᱹᱣ ᱞᱮᱱ ᱛᱟᱭᱟ, ᱮᱱ ᱦᱤᱞᱳᱜ ᱠᱷᱟᱱ ᱜᱮ ᱩᱱᱤ ᱫᱚ ᱦᱟᱥᱟ ᱡᱟᱭᱜᱟ ᱪᱮᱛᱟᱱ ᱨᱮᱠᱚ ᱩᱱᱠᱩ ᱠᱚ ᱫᱚᱠᱷᱚᱞ ᱫᱟᱨᱤ ᱠᱚ ᱥᱟᱵ ᱠᱮᱫᱟ, ᱱᱚᱣᱟ ᱜᱮ ᱞᱟᱹᱭ ᱛᱮᱱᱟᱜ ᱟᱹᱵᱤᱱᱟᱜ? ᱦᱮᱸ, ᱚᱱᱟᱜᱮ᱾ ᱟᱹᱰᱤ ᱟᱭᱢᱟ ᱥᱟᱨᱦᱟᱣ, ᱡᱚᱦᱟᱨ᱾ ᱢᱟᱥᱮ ᱨᱟᱢᱞᱟᱞ ᱵᱟᱹᱵᱩ ᱠᱟᱹᱴᱤᱡ᱾ ᱛᱚ ᱫᱤᱥᱚᱢ ᱦᱚᱲ ᱠᱚ ᱛᱚᱸᱜᱮ ᱜᱮ ᱢᱮᱱᱟᱜ ᱵᱚᱱᱟ ᱱᱚᱣᱟ ᱠᱚᱞᱟᱵᱚᱱᱤ ᱟᱛᱳ ᱨᱮ ᱥᱮᱴᱮᱨ ᱟᱠᱟᱱ ᱛᱮᱦᱮᱧ ᱥᱟᱶᱛᱟ ᱮᱵᱷᱮᱱ ᱫᱤᱥᱚᱢ ᱥᱟᱸᱫᱮᱥ ᱴᱤᱵᱷᱤ ᱫᱤᱥᱚᱢ ᱥᱟᱶᱛᱮ ᱵᱤᱫᱩ ᱪᱟᱸᱫᱟᱱ ᱤᱭᱩᱴᱤᱭᱩᱵ ᱪᱮᱱᱮᱞ᱾ ᱨᱚᱯᱚᱲ ᱠᱟᱱᱟ ᱠᱚ ᱱᱚᱣᱟ ᱟᱛᱳ ᱨᱮᱱ ᱜᱮ ᱡᱤᱛᱮᱱ ᱢᱩᱨᱢᱩ ᱜᱚᱢᱠᱮ᱾ ᱟᱪᱪᱷᱟ ᱜᱚᱢᱠᱮ, ᱡᱟᱦᱟᱸ ᱠᱟᱛᱷᱟ ᱠᱟᱱᱟ, ᱠᱚᱞᱟᱵᱚᱱᱤ ᱟᱛᱳ ᱨᱮ ᱡᱟᱦᱟᱸ ᱵᱚᱸᱜᱟ ᱛᱷᱟᱱ ᱠᱚ ᱢᱮᱱᱟᱜᱼᱟ, ᱵᱟᱝᱢᱟ ᱱᱚᱣᱟ ᱠᱚᱨᱮ ᱟᱢᱮᱢ ᱚᱡᱽᱨᱟᱭᱮᱫᱼᱟ, ᱵᱟᱝᱢᱟ ᱫᱟᱜ ᱥᱮᱫ ᱠᱚ ᱧᱮᱞ ᱟᱠᱟᱫ ᱢᱮᱭᱟ, ᱯᱷᱳᱴᱳ ᱦᱚᱸ ᱢᱮᱱᱟᱜ ᱛᱟᱠᱚᱣᱟ, ᱱᱚᱝᱠᱟ ᱠᱚ ᱞᱟᱹᱭᱮᱫ ᱛᱟᱦᱮᱸ, ᱢᱮᱱᱠᱷᱟᱱ ᱯᱷᱳᱴᱳ ᱫᱚ ᱦᱟᱸᱜ ᱵᱟᱠᱚ ᱮᱢ ᱠᱟᱣᱟᱫ ᱞᱮᱭᱟ᱾ ᱱᱚᱣᱟ ᱥᱟᱹᱨᱤ ᱜᱮ ᱛᱤᱱᱟᱹᱜ ᱜᱟᱱ ᱥᱟᱹᱨᱤᱭᱟ? ᱟᱢ ᱜᱮ ᱠᱤ ᱥᱟᱹᱨᱤ ᱚᱱᱠᱟᱢ ᱱᱚᱝᱨᱟ ᱞᱮᱫᱼᱟ, ᱫᱟᱜ ᱥᱮᱫ ᱞᱮᱫᱼᱟᱢ? ᱤᱧ ᱫᱩᱧ ᱢᱚᱱᱮᱭᱟ ᱩᱱᱠᱩ ᱡᱟᱦᱟᱸ ᱠᱚ ᱞᱟᱞᱟᱭ ᱠᱟᱱᱟ, ᱦᱟᱸᱜ ᱚᱱᱟ ᱫᱚ ᱦᱟᱸᱜ ᱥᱟᱱᱟᱢ ᱮᱲᱮ ᱠᱟᱛᱷᱟ ᱠᱚ ᱞᱟᱞᱟᱭ ᱠᱟᱱᱟ᱾ ᱟᱨ ᱡᱩᱫᱤ ᱥᱟᱹᱨᱤ ᱠᱟᱛᱷᱟ ᱠᱚ ᱞᱟᱞᱟᱭ ᱠᱟᱱᱟ, ᱛᱟᱦᱚᱞᱮ ᱦᱟᱸᱜ ᱢᱚᱴᱟᱢᱩᱴᱤ ᱩᱱᱠᱩ ᱫᱚ ᱱᱤᱥᱪᱚᱭ ᱤᱧ ᱫᱟᱜ ᱥᱮᱫ ᱠᱚ ᱧᱮᱞ ᱟᱠᱟᱫᱤᱧᱟ᱾ ᱦᱟᱸᱜ ᱚᱱᱟ ᱴᱷᱮᱱ ᱦᱟᱸᱜ ᱪᱷᱚᱵᱤ ᱦᱚᱸ ᱦᱚᱭᱛᱳ ᱠᱚ ᱫᱚᱦᱚ ᱟᱠᱟᱫ ᱛᱤᱧᱟ᱾ ᱟᱨ ᱪᱷᱚᱵᱤ ᱠᱚᱜᱮ ᱠᱚ ᱩᱫᱩᱜ ᱟᱹᱧ ᱢᱟ᱾ ᱟᱨ ᱡᱟᱦᱟᱸ ᱦᱟᱸᱜ ᱱᱚᱰᱮ ᱠᱷᱚᱱ ᱫᱟᱜ ᱥᱮᱫ ᱡᱟᱦᱟᱸ ᱠᱚ ᱞᱟᱹᱭᱫᱟ, ᱚᱱᱟ ᱫᱚ ᱜᱚᱸᱥᱟᱭᱨᱟ ᱢᱟᱛᱠᱚᱢ ᱠᱟᱱᱟ᱾ ᱚᱸᱰᱮ ᱮᱠᱫᱚᱢ ᱯᱷᱟᱸᱠᱟ ᱜᱮᱭᱟ, ᱚᱱᱛᱮ ᱱᱚᱛᱮ ᱜᱚᱴᱟᱭ ᱦᱚᱲ ᱠᱚ ᱛᱟᱦᱮᱱᱟ ᱥᱟᱨᱟᱫᱤᱱ ᱜᱮ᱾ ᱟᱫᱚ ᱦᱟᱸᱜ ᱛᱤᱱ ᱚᱠᱛᱚ ᱨᱤᱧ ᱫᱟᱜ ᱥᱮᱫ ᱠᱮᱫᱟ, ᱛᱤᱱᱟᱹᱜ ᱴᱟᱭᱤᱢ ᱤᱧ ᱫᱟᱜ ᱥᱮᱫ ᱠᱟᱫᱟ, ᱤᱧ ᱫᱚ ᱦᱟᱸᱜ ᱵᱟᱹᱧ ᱵᱟᱲᱟᱭᱟ ᱥᱮ ᱤᱧ ᱫᱚ ᱵᱟᱹᱧ ᱛᱟᱦᱮᱸ ᱠᱟᱱᱟ᱾ ᱛᱚᱵᱮ ᱩᱱᱠᱩ ᱡᱚᱠᱷᱚᱱ ᱠᱚ ᱧᱮᱞ ᱟᱠᱟᱫᱤᱧᱟ, ᱚᱱᱟ ᱠᱚᱫᱚ ᱯᱨᱚᱢᱟᱱ ᱡᱮᱱᱚ ᱠᱚ ᱩᱫᱩᱜ ᱢᱟ, ᱟᱨ ᱯᱨᱚᱢᱟᱱ ᱞᱮᱠᱟ ᱛᱮᱜᱮ ᱚᱱᱟ ᱵᱤᱪᱟᱨ ᱠᱚᱫᱚ ᱦᱩᱭᱩᱜ ᱢᱟ᱾ ᱟᱨ ᱱᱚᱣᱟ ᱛᱷᱟᱱ ᱨᱮ ᱦᱚᱛᱮ ᱛᱮ ᱤᱧ ᱫᱩᱧ ᱢᱮᱱᱟ, ᱡᱟᱦᱮᱨ ᱵᱚᱸᱜᱟ ᱥᱟᱱᱛᱟᱲ ᱠᱟᱱᱟᱹᱧ, ᱢᱚᱬᱮ ᱠᱚ ᱛᱩᱨᱩᱭ ᱠᱚ, ᱢᱟᱨᱟᱝ ᱵᱩᱨᱩ ᱡᱚᱦᱟᱨ, ᱜᱚᱸᱥᱟᱭ ᱮᱨᱟ ᱡᱚᱦᱟᱨ᱾ ᱤᱧ ᱡᱩᱫᱤ ᱠᱟᱱᱟᱹᱧ, ᱛᱚ ᱚᱸᱰᱮ ᱤᱧ ᱡᱮᱢᱚᱱ ᱩᱱᱠᱩ ᱮᱲᱮ ᱠᱟᱛᱷᱟ ᱠᱚ ᱞᱟᱹᱭ ᱠᱷᱟᱱ, ᱢᱟᱱᱮ ᱠᱚ ᱯᱷᱩᱴᱟᱜ ᱢᱟ, ᱟᱨ ᱤᱧ ᱡᱩᱫᱤ ᱚᱱᱠᱟᱱ ᱠᱟᱹᱢᱤ ᱠᱟᱱ ᱛᱤᱧᱟᱹ, ᱤᱧ ᱦᱚᱸᱧ ᱯᱷᱩᱴᱟᱜ ᱢᱟ ᱫᱤᱥᱚᱢ ᱦᱚᱲ ᱴᱷᱮᱱ᱾ ᱤᱧᱟᱹᱜ ᱱᱚᱣᱟ ᱜᱮ ᱢᱟᱨᱟᱝ ᱠᱟᱛᱷᱟ᱾ ᱟᱨ ᱱᱚᱣᱟ ᱞᱮᱠᱟᱛᱮ ᱦᱟᱸᱜ ᱱᱩᱭ ᱵᱟᱹᱵᱩ ᱢᱤᱫ ᱫᱤᱱᱚᱜ ᱚᱱᱟ ᱵᱟᱲᱜᱮ ᱥᱮᱱ ᱞᱮᱱᱟᱭ, ᱟᱞᱮᱭᱟᱜ ᱚᱱᱟ ᱢᱟᱛᱠᱚᱢ ᱫᱟᱨᱮ ᱢᱮᱱᱟᱜᱼᱟ, ᱢᱟᱛᱠᱚᱢ ᱯᱟᱞᱦᱟ ᱢᱮᱨᱚᱢ ᱟᱹᱜᱩ ᱢᱮᱱᱛᱮ ᱥᱮ ᱪᱮᱫ, ᱚᱱᱟ ᱡᱤᱛᱤᱭᱟ ᱯᱩᱡᱟᱹ ᱨᱮ᱾ ᱩᱱᱤ ᱚᱱᱟ ᱚᱠᱛᱚ ᱨᱮ ᱪᱟᱞᱟᱣᱮᱱᱟᱭ, ᱵᱟᱝᱢᱟ ᱠᱚ ᱞᱟᱹᱭᱫᱟ ᱡᱮ ᱱᱩᱭ ᱜᱤᱫᱟᱹᱨ ᱦᱟᱸᱜ ᱫᱟᱜ ᱥᱮᱫ ᱞᱮ ᱧᱟᱢᱮ ᱠᱟᱱᱟ᱾ ᱱᱚᱣᱟ ᱠᱟᱛᱷᱟ ᱦᱚᱸ ᱠᱚ ᱮᱠᱟᱞ ᱦᱳᱭ, ᱩᱱᱤ ᱵᱟᱹᱵᱩ ᱥᱟᱞᱟᱜ ᱦᱚᱸᱵᱚᱱ ᱨᱚᱯᱚᱲᱟ᱾ ᱢᱮᱱᱠᱷᱟᱱ ᱟᱹᱰᱤ ᱢᱟᱨᱟᱝ ᱠᱟᱛᱷᱟ ᱱᱤᱛᱚᱜ ᱦᱟᱸᱜ ᱡᱤᱛᱮᱱ ᱢᱩᱨᱢᱩ ᱜᱚᱢᱠᱮᱭ ᱞᱟᱹᱭ ᱥᱟᱸᱜᱮ ᱠᱮᱜᱼᱟ᱾ ᱵᱟᱲᱟᱭ ᱜᱮᱭᱟᱵᱚᱱ ᱡᱟᱦᱟᱸ ᱵᱚᱸᱜᱟ ᱫᱟᱲᱮ, ᱵᱚᱸᱜᱟ ᱩᱢᱩᱞ, ᱵᱚᱸᱜᱟ ᱟᱹᱭᱠᱟᱹᱣ, ᱡᱩᱫᱤᱭᱳ ᱵᱟᱵᱚᱱ ᱥᱟᱵ ᱧᱟᱢ ᱫᱟᱲᱮᱭᱟᱜᱼᱟ, ᱵᱟᱵᱚᱱ ᱧᱮᱧᱟᱢ ᱫᱟᱲᱮᱭᱟᱜᱼᱟ, ᱢᱮᱱᱠᱷᱟᱱ ᱚᱱᱠᱟᱱᱟᱜ ᱡᱟᱦᱟᱸ ᱵᱚᱛᱚᱨ ᱢᱮᱱᱟᱜᱼᱟ, ᱡᱟᱦᱟᱸ ᱫᱚ ᱟᱵᱚ ᱜᱟᱨᱡᱮᱱ ᱞᱮᱠᱟ ᱵᱚᱱ ᱢᱟᱱᱟᱣ ᱠᱚᱣᱟ, ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ, ᱛᱩᱨᱩᱭ ᱠᱚ, ᱡᱟᱦᱟᱸ ᱛᱤᱱᱟᱹᱜ ᱟᱵᱚᱨᱮᱱ ᱵᱚᱸᱜᱟ ᱵᱩᱨᱩ ᱢᱮᱱᱟᱜ ᱠᱚᱣᱟ, ᱢᱮᱱᱠᱷᱟᱱ ᱩᱱ ᱢᱟᱨᱟᱝ ᱢᱤᱫᱴᱮᱱ ᱠᱟᱛᱷᱟ ᱜᱚᱢᱠᱮᱭ ᱞᱟᱹᱭ ᱠᱮᱜᱼᱟ, ᱡᱩᱫᱤ ᱤᱧᱤᱧ ᱫᱟᱜ ᱥᱮᱡ ᱟᱠᱟᱫᱟ, ᱢᱮᱱᱠᱷᱟᱱ ᱤᱧᱤᱧ ᱯᱷᱩᱴᱟᱹᱜ ᱢᱟ, ᱟᱨ ᱡᱩᱫᱤ ᱩᱱᱠᱩ ᱮᱲᱮ ᱠᱟᱛᱷᱟ ᱠᱚ ᱞᱟᱹᱭᱟ, ᱩᱱᱠᱩ ᱠᱚ ᱯᱷᱩᱴᱟᱹᱜ ᱢᱟ᱾ ᱱᱚᱣᱟ ᱦᱟᱸᱜ ᱱᱚᱣᱟ ᱠᱚ ᱯᱩᱱᱭᱟ ᱱᱤᱭᱩᱡᱽ ᱪᱮᱱᱮᱞ ᱛᱟᱞᱟᱛᱮ ᱩᱪᱷᱟᱹᱱ ᱥᱟᱹᱛ ᱠᱮᱜᱼᱟᱭ᱾ ᱛᱚ ᱱᱚᱣᱟ ᱦᱚᱸ ᱢᱤᱫᱴᱮᱱ ᱩᱭᱦᱟᱹᱨ ᱨᱮᱱᱟᱜ ᱠᱟᱛᱷᱟ ᱠᱟᱱᱟ, ᱡᱤᱛᱮᱱ ᱢᱩᱨᱢᱩ ᱡᱩᱫᱤ ᱟᱡ ᱥᱟᱹᱨᱤᱜᱮ ᱫᱟᱜ ᱥᱮᱡ ᱟᱠᱟᱫ, ᱩᱱ ᱢᱟᱨᱟᱝ ᱵᱚᱸᱜᱟ ᱧᱩᱛᱩᱢ ᱛᱮ ᱮᱲᱮ ᱠᱟᱛᱷᱟᱭ ᱞᱟᱹᱭ ᱫᱟᱲᱮᱭᱟᱜᱼᱟ? ᱱᱚᱣᱟ ᱢᱤᱫᱴᱮᱱ ᱠᱩᱠᱞᱤ ᱨᱮᱱᱟᱜ ᱠᱟᱛᱷᱟ ᱠᱟᱱᱟ᱾ ᱛᱚ ᱴᱷᱤᱠ ᱜᱮᱭᱟ, ᱢᱟ ᱱᱚᱣᱟ ᱢᱟ ᱛᱩᱢᱟᱹᱞ ᱨᱟᱠᱟᱵ ᱞᱟᱹᱜᱤᱫ ᱦᱟᱸᱜ ᱱᱚᱣᱟ ᱪᱮᱱᱮᱞ ᱨᱮ ᱢᱮᱱᱟᱜ ᱠᱚᱜᱮ ᱱᱤᱛᱚᱜ ᱯᱩᱱᱭᱟ ᱪᱮᱱᱮᱞ᱾ ᱟᱪᱪᱷᱟ, ᱡᱟᱦᱟᱸᱭ ᱟᱨᱚ ᱠᱚ ᱢᱮᱱᱮᱫᱼᱟ ᱡᱮ ᱟᱨᱚ ᱵᱟᱝᱢᱟ ᱢᱤᱫ ᱦᱚᱲᱮ ᱚᱡᱽᱨᱟᱭᱮᱫ ᱛᱟᱦᱮᱸ ᱠᱟᱱᱟ, ᱢᱮᱱᱫᱚ ᱢᱤᱫᱴᱮᱱ ᱵᱟᱹᱵᱩ ᱜᱤᱫᱽᱨᱟᱹ ᱦᱩᱰᱤᱧ ᱜᱮᱭᱟᱭ, ᱠᱟᱹᱴᱤᱡ ᱩᱱᱤ ᱥᱟᱞᱟᱜ ᱦᱚᱸᱵᱚᱱ ᱨᱚᱯᱚᱲ ᱧᱚᱜᱚᱜᱼᱟ᱾ ᱛᱚ ᱫᱤᱥᱚᱢ ᱦᱚᱲ ᱠᱚ, ᱡᱚᱲᱟᱣ ᱜᱮ ᱢᱮᱱᱟᱜ ᱵᱚᱱᱟ ᱱᱚᱣᱟ ᱥᱟᱶᱛᱟ ᱮᱵᱷᱮᱱ ᱫᱤᱥᱚᱢ ᱥᱟᱸᱫᱮᱥ ᱴᱤᱵᱷᱤ ᱫᱤᱥᱚᱢ ᱥᱟᱶᱛᱮ ᱵᱤᱫᱩ ᱪᱟᱸᱫᱟᱱ ᱤᱭᱩᱴᱩᱵᱽ ᱪᱮᱱᱮᱞ ᱨᱮ᱾ ᱱᱤᱛᱚᱜ ᱱᱩᱠᱩ ᱜᱨᱟᱣᱩᱱᱰ ᱡᱤᱨᱳ ᱨᱮ ᱢᱮᱱᱟᱜ ᱠᱚᱣᱟ, ᱨᱤᱯᱳᱨᱴ ᱠᱟᱵᱷᱟᱨ ᱠᱟᱵᱷᱟᱨ ᱛᱮ ᱟᱹᱭᱩᱵ ᱮᱱᱟ, ᱮᱱᱛᱮ ᱨᱮᱦᱚᱸ ᱨᱤᱯᱳᱨᱴ ᱜᱮ ᱵᱟᱝ ᱪᱟᱵᱟᱜ ᱠᱟᱱᱟ, ᱛᱩᱢᱟᱹᱞ ᱟᱠᱟᱫ ᱨᱮᱜᱮ ᱢᱮᱱᱟᱜ ᱞᱮᱭᱟ᱾ ᱢᱮᱱᱠᱷᱟᱱ ᱱᱤᱛᱚᱜ ᱡᱟᱦᱟᱸ ᱢᱮᱱᱟᱜ ᱞᱮᱭᱟ, ᱡᱟᱦᱟᱸᱭᱟᱜ ᱜᱷᱟᱨᱚᱸᱡᱽ ᱫᱚ ᱦᱩᱭᱩᱜ ᱠᱟᱱᱟ ᱡᱤᱛᱮᱱ ᱢᱩᱨᱢᱩᱣᱟᱜ ᱚᱲᱟᱜ ᱨᱮ, ᱡᱟᱦᱟᱸ ᱫᱚ ᱠᱚᱞᱟᱵᱚᱱᱤ ᱟᱛᱳ ᱨᱮ᱾ ᱛᱚ ᱡᱟᱦᱟᱸ ᱠᱟᱛᱷᱟ ᱠᱚ ᱢᱮᱱᱮᱫᱼᱟ 16 ᱟᱱᱟ ᱦᱚᱲ, ᱡᱮ ᱵᱟᱝᱢᱟ ᱯᱩᱱᱟᱹᱭ ᱛᱷᱟᱱ ᱵᱚᱸᱜᱟ ᱛᱷᱟᱱ ᱠᱚ ᱵᱟᱝᱢᱟ ᱠᱚ ᱚᱡᱽᱨᱟᱭᱮᱫᱼᱟ ᱡᱤᱛᱮᱱ ᱢᱩᱨᱢᱩ ᱛᱟᱠᱚ᱾ ᱡᱤᱛᱮᱱ ᱢᱩᱨᱢᱩ ᱢᱟ ᱥᱟᱯᱷᱟ ᱠᱟᱛᱷᱟᱭ ᱞᱟᱹᱭ ᱠᱮᱜᱼᱟ, ᱡᱩᱫᱤ ᱤᱧ ᱚᱡᱽᱨᱟᱣ ᱟᱠᱟᱫᱼᱟ, ᱤᱭᱟᱹ ᱟᱠᱟᱫ ᱟᱹᱧ, ᱛᱟᱦᱚᱞᱮ ᱤᱧᱤᱧ ᱯᱷᱩᱴᱟᱹᱜ ᱢᱟ, ᱟᱨ ᱡᱩᱫᱤ ᱩᱱᱠᱩ ᱮᱲᱮ ᱠᱟᱛᱷᱟ ᱠᱚ ᱞᱟᱹᱭᱟ, ᱩᱱᱠᱩ ᱠᱚ ᱯᱷᱩᱴᱟᱹᱜ ᱢᱟ᱾ ᱢᱮᱱᱠᱷᱟᱱ ᱟᱨ ᱢᱤᱫ ᱵᱟᱹᱵᱩ ᱜᱤᱫᱽᱨᱟᱹᱣᱟᱜ ᱠᱟᱛᱷᱟ ᱦᱤᱡᱩᱜ ᱠᱟᱱᱟ, ᱡᱟᱦᱟᱸ ᱠᱚ ᱢᱮᱱᱟ ᱩᱱᱤ ᱦᱚᱸ ᱵᱟᱝᱢᱟ ᱫᱟᱜ ᱥᱮᱫ ᱮ ᱪᱟᱞᱟᱣ ᱞᱮᱱᱟ, ᱥᱮ ᱫᱟᱜ ᱥᱮᱫ ᱠᱮᱭᱟ, ᱥᱮ ᱫᱟᱜ ᱥᱮᱫ ᱞᱮᱫᱟ, ᱪᱮᱠᱟ ᱞᱮᱫ ᱪᱚᱭ᱾ ᱢᱮᱱᱠᱷᱟᱱ ᱱᱩᱭ ᱵᱟᱹᱵᱩ ᱵᱚᱱ ᱠᱩᱞᱤᱭᱮᱭᱟ, ᱥᱟᱹᱨᱤᱜᱮ ᱪᱮᱫ ᱮ ᱪᱮᱠᱟ ᱞᱮᱫᱼᱟ ᱟᱨ ᱥᱟᱹᱨᱤᱜᱮ ᱮᱱᱦᱤᱞᱳᱜ ᱫᱤᱱ ᱪᱮᱫ ᱦᱩᱭ ᱞᱮᱱᱟ᱾ ᱟᱪᱪᱷᱟ ᱵᱟᱹᱵᱩ, ᱢᱟᱥᱮ ᱯᱩᱭᱞᱩ ᱨᱮ ᱟᱢᱟᱜ ᱧᱩᱛᱩᱢ ᱠᱚᱢ ᱞᱟᱹᱭ ᱛᱟᱢᱟ᱾ ᱡᱚᱦᱟᱨ ᱜᱮ, ᱤᱧᱟᱹᱜ ᱧᱩᱛᱩᱢ ᱫᱚ ᱩᱛᱯᱚᱞ ᱢᱩᱨᱢᱩ᱾ ᱟᱫᱚᱧ ᱪᱟᱞᱟᱣ ᱞᱮᱱᱟ ᱢᱮᱨᱚᱢ ᱞᱟᱹᱜᱤᱫ ᱯᱟᱞᱦᱟ ᱟᱹᱜᱩ᱾ ᱟᱫᱚ ᱟᱞᱮᱭᱟᱜ ᱰᱟᱦᱟᱨ ᱛᱮᱜᱤᱧ ᱪᱟᱞᱟᱣ ᱞᱮᱱᱟ, ᱤᱧ ᱫᱚ ᱡᱟᱦᱮᱨ ᱠᱚᱫᱚ ᱵᱟᱹᱧ ᱵᱚᱞᱚ ᱟᱠᱟᱱᱟ᱾ ᱟᱫᱚ ᱢᱤᱫᱴᱤᱱ ᱜᱟᱛᱮ ᱜᱤᱫᱽᱨᱟᱹ ᱛᱟᱦᱮᱸ ᱞᱮᱱᱟ, ᱟᱫᱚ ᱚᱱᱟ ᱠᱚᱛᱮ ᱟᱫᱚ ᱪᱟᱞᱟᱣᱮᱱ ᱞᱤᱧ᱾ ᱪᱟᱞᱟᱣ ᱠᱟᱛᱮ ᱢᱤᱫᱴᱤᱡ ᱦᱚᱲ ᱤᱧᱟᱹᱜ ᱥᱩᱨ ᱥᱩᱨ ᱛᱮᱜᱮ ᱛᱟᱵ ᱪᱟᱞᱟᱣᱮᱱᱟ᱾ ᱛᱟᱵ ᱪᱟᱞᱟᱣ ᱠᱟᱛᱮ ᱚᱸᱰᱮ ᱢᱟᱛᱠᱚᱢ ᱫᱟᱨᱮᱧ ᱫᱮᱡᱚᱜ ᱠᱟᱱ ᱛᱟᱦᱮᱸᱫ, ᱛᱚᱠᱷᱚᱱ ᱚᱨ ᱟᱬᱜᱚ ᱠᱤᱫᱤᱧᱟ ᱠᱚ᱾ ᱚᱨ ᱟᱬᱜᱚ ᱠᱟᱛᱮ ᱢᱤᱛᱟᱹᱧ ᱠᱟᱱᱟ ᱠᱚ, "ᱟᱯᱮᱭᱟᱜ ᱡᱟᱭᱜᱟ ᱨᱮᱫᱚ ᱵᱟᱞᱮ ᱫᱟᱞ ᱢᱮᱭᱟ, ᱟᱞᱮᱭᱟᱜ ᱡᱟᱭᱜᱟ ᱨᱮ ᱤᱫᱤ ᱠᱤᱫᱤᱧᱟ", ᱟᱠᱚᱣᱟᱜ ᱡᱟᱭᱜᱟ ᱨᱮᱠᱚ ᱤᱫᱤ ᱠᱤᱫᱤᱧᱟ᱾ ᱟᱨ ᱚᱸᱰᱮ ᱤᱫᱤ ᱠᱟᱛᱮ ᱴᱷᱮᱞᱟᱣ ᱵᱟᱲᱟ ᱠᱤᱫᱤᱧᱟ ᱠᱚ, ᱢᱮᱱ ᱫᱟᱠᱚ, "ᱟᱨ ᱠᱷᱟᱱ ᱟᱞᱚᱢ ᱦᱤᱡᱩᱜᱼᱟ, ᱵᱟᱠᱷᱟᱱ ᱞᱮ ᱴᱷᱚᱠᱟ ᱢᱮᱭᱟ᱾" ᱛᱟᱨᱯᱚᱨ ᱴᱷᱮᱞᱟ ᱴᱷᱮᱞᱟ ᱛᱮᱠᱚ ᱤᱫᱤ ᱠᱤᱫᱤᱧᱟ, ᱫᱚᱢᱮ ᱠᱚ ᱴᱷᱮᱞᱟᱣ ᱵᱟᱲᱟ ᱠᱤᱫᱤᱧᱟ, ᱛᱷᱟᱹᱭᱭᱟ ᱵᱟᱲᱟ ᱠᱤᱫᱤᱧᱟ ᱠᱚ᱾ ᱚᱸᱰᱮ ᱠᱷᱚᱡ ᱤᱫᱤ ᱠᱟᱛᱮ ᱟᱠᱷᱲᱟ ᱵᱩᱴᱟᱹ ᱠᱚ ᱟᱹᱜᱩ ᱠᱤᱫᱤᱧᱟ ᱜᱳᱞ ᱜᱳᱞ ᱛᱮ᱾ ᱟᱫᱚ ᱚᱸᱰᱮ ᱠᱷᱚᱡ ᱢᱤᱛᱟᱹᱧ ᱠᱟᱱᱟ ᱠᱚ, "ᱩᱴ ᱵᱚᱥᱚᱜ ᱟᱢ ᱥᱮ ᱢᱟᱹᱨᱤᱪ ᱜᱩᱸᱰᱟᱹ ᱞᱮ ᱰᱷᱚᱠᱟᱣ ᱟᱢᱟ ᱢᱮᱫ ᱨᱮ?" ᱟᱫᱚ ᱛᱚᱠᱷᱚᱱ ᱫᱚ ᱤᱧ ᱫᱚ ᱨᱟᱜ ᱨᱟᱜ ᱛᱮᱜᱮᱧ ᱩᱴ ᱵᱚᱥ ᱮᱱᱟ᱾ ᱛᱚᱠᱷᱚᱱ ᱫᱚ ᱢᱤᱛᱟᱹᱧ ᱠᱟᱱᱟ ᱠᱚ, "ᱪᱚ ᱛᱚᱵᱮ ᱛᱟᱲᱟᱢ ᱢᱮ᱾" ᱟᱨᱚ ᱚᱸᱰᱮ ᱴᱷᱮᱞᱟᱣ ᱤᱫᱤ ᱠᱤᱫᱤᱧᱟ ᱠᱚ᱾ ᱚᱸᱰᱮ ᱠᱷᱚᱡ ᱤᱫᱤ ᱠᱟᱛᱮ ᱟᱨᱚ ᱱᱚᱸᱰᱮ ᱠᱞᱟᱵᱽ ᱚᱲᱟᱜ ᱨᱮ ᱟᱹᱜᱩ ᱠᱤᱫᱤᱧᱟ ᱠᱚ᱾ ᱛᱚᱠᱷᱚᱱ ᱚᱸᱰᱮ ᱦᱚᱸ ᱟᱨᱚ 10 ᱫᱷᱟᱣ ᱠᱚ ᱩᱴ ᱵᱚᱥ ᱦᱚᱪᱚ ᱠᱤᱫᱤᱧᱟ᱾ ᱟᱨ ᱚᱥᱳᱠ ᱢᱤᱛᱟᱹᱧ ᱠᱟᱱᱟᱭ, "ᱫᱩ ᱵᱟᱹᱵᱩ, ᱟᱢ ᱫᱚ ᱪᱟᱞᱟᱜ ᱢᱮ᱾" ᱚᱱᱟᱜᱮ᱾ ᱟᱸᱡᱚᱢ ᱮᱫᱟ ᱵᱚᱱ ᱠᱚᱞᱟᱵᱚᱱᱤ ᱟᱛᱳ ᱨᱮᱱᱟᱜ ᱡᱤᱛᱮᱱ ᱵᱟᱹᱵᱩᱣᱟᱜ ᱜᱷᱟᱨᱚᱸᱡᱽ ᱥᱟᱶᱛᱮ ᱢᱮᱱᱟᱜ ᱟᱠᱟᱫ ᱠᱚ ᱩᱱᱠᱩ ᱜᱩᱱᱤ ᱜᱩᱨᱤᱵ ᱠᱚᱣᱟᱜ ᱫᱩᱠ ᱨᱮᱱᱟᱜ ᱠᱟᱹᱦᱱᱤ᱾ ᱢᱮᱱᱠᱷᱟᱱ ᱱᱚᱣᱟ ᱫᱚ ᱟᱞᱮ ᱫᱚ ᱚᱠᱚᱭ ᱦᱚᱸ ᱵᱟᱞᱮ ᱵᱟᱰᱟᱭᱟ, ᱱᱚᱣᱟ ᱨᱮᱱᱟᱜ ᱥᱟᱹᱨᱤ ᱟᱨ ᱥᱚᱛᱭᱚᱛᱟ ᱡᱟᱪᱟᱭ ᱞᱮᱠᱟᱱᱟᱜ ᱚᱱᱠᱟᱱ ᱠᱷᱚᱢᱚᱛᱟ ᱟᱞᱮ ᱪᱮᱱᱮᱞ ᱠᱚᱣᱟᱜ ᱫᱚ ᱵᱟᱹᱱᱩᱜᱼᱟ᱾ ᱧᱮᱧᱮᱞᱤᱭᱟᱹ ᱠᱚ, ᱛᱮᱦᱮᱧ ᱫᱚ ᱥᱤᱸᱜᱟᱹᱲ ᱠᱟᱱᱟ᱾ ᱢᱟ ᱛᱮᱦᱮᱧ ᱟᱞᱮ ᱯᱟᱦᱴᱟ ᱥᱮᱫ ᱠᱷᱚᱱ ᱢᱩᱪᱟᱹᱫ ᱨᱮ ᱡᱩᱫᱤ ᱡᱤᱛᱮᱱ ᱵᱟᱹᱵᱩ ᱡᱟᱦᱟᱱᱟᱜ ᱮ ᱞᱟᱹᱭᱟ, ᱚᱱᱟ ᱞᱟᱹᱭ ᱠᱟᱛᱮ ᱛᱮᱦᱮᱧ ᱫᱚᱵᱚᱱ ᱦᱟᱹᱯᱤᱫᱟ᱾ ᱟᱫᱚ ᱤᱧᱟᱹᱜ ᱞᱟᱹᱭ ᱫᱚ, ᱡᱚᱦᱟᱨ ᱜᱮ᱾ ᱤᱧ ᱯᱟᱦᱴᱟ ᱥᱮᱫ ᱠᱷᱚᱱ ᱠᱤᱪᱷᱩ ᱛᱤᱨᱞᱟᱹ ᱢᱮᱱᱟᱜ ᱠᱚᱣᱟ, 12ᱴᱤ ᱯᱚᱨᱤᱵᱟᱨ ᱨᱮᱱ, ᱠᱤᱪᱷᱩᱴᱟ ᱢᱮᱱᱟᱜ ᱠᱚᱣᱟ, ᱩᱱᱠᱩ ᱵᱚᱱ ᱮᱢᱟ ᱠᱚᱢᱟ, ᱩᱱᱠᱩ ᱴᱷᱮᱱ ᱠᱤᱪᱷᱩ ᱜᱟᱱ ᱠᱩᱠᱞᱤ ᱵᱚᱱ ᱫᱚᱦᱚᱭᱟ᱾ ᱛᱚ ᱫᱤᱥᱚᱢ ᱦᱚᱲ ᱠᱚ, ᱢᱮᱱᱫᱚ ᱞᱮᱛᱟᱲ ᱜᱮ ᱠᱷᱚᱵᱚᱨ ᱵᱚᱱ ᱛᱚᱞᱟᱥᱮᱫ ᱜᱮᱭᱟ, ᱛᱚᱞᱟᱥᱮᱫ ᱜᱮᱭᱟ ᱵᱚᱱ, ᱟᱨ ᱵᱚᱱ ᱱᱤᱛᱚᱜ ᱡᱟᱦᱟᱸ ᱜᱨᱟᱣᱩᱱᱰ ᱡᱤᱨᱳ ᱨᱮᱱᱟᱜ ᱨᱤᱯᱳᱨᱴ ᱪᱟᱵᱟ ᱜᱮ ᱵᱟᱝ ᱪᱟᱵᱟᱜ ᱠᱟᱱᱟ᱾ ᱢᱮᱱᱫᱚ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱟᱲᱥᱟ ᱛᱷᱟᱱᱟ ᱨᱮᱱᱟᱜ ᱥᱮ ᱟᱲᱥᱟ ᱵᱞᱚᱠ ᱨᱮᱱᱟᱜ ᱱᱚᱣᱟ ᱠᱚᱞᱟᱵᱚᱱᱤ ᱟᱹᱛᱩ ᱨᱮᱱᱟᱜ ᱡᱤᱛᱮᱱ ᱢᱩᱨᱢᱩᱣᱟᱜ ᱜᱷᱟᱨᱚᱸᱡᱽ ᱨᱮ ᱱᱤᱛᱚᱜ ᱯᱨᱮᱡᱮᱱᱴ ᱢᱮᱱᱟᱜ ᱠᱚᱣᱟ ᱥᱟᱶᱛᱟ ᱮᱵᱷᱮᱱ, ᱫᱤᱥᱚᱢ ᱥᱟᱸᱫᱮᱥ, ᱴᱤᱵᱷᱤ ᱫᱤᱥᱚᱢ ᱟᱨ ᱚᱱᱟ ᱥᱟᱶᱛᱮ ᱵᱤᱫᱩ ᱪᱟᱸᱫᱟᱱ ᱤᱭᱩᱴᱩᱵᱽ ᱪᱮᱱᱮᱞ᱾ ᱛᱚ ᱱᱤᱛᱚᱜ ᱡᱟᱦᱟᱸ ᱵᱚᱱ ᱧᱟᱢ ᱟᱠᱟᱫ ᱠᱚᱣᱟ ᱡᱤᱛᱮᱱ ᱢᱩᱨᱢᱩ ᱚᱲᱟᱜ ᱨᱮ ᱱᱩᱠᱩ ᱯᱮᱭᱟ ᱛᱤᱨᱞᱟᱹ ᱠᱚ ᱥᱚᱫᱚᱨ ᱟᱠᱟᱱᱟ ᱢᱤᱰᱤᱭᱟ ᱛᱟᱞᱟᱨᱮ᱾ ᱟᱫᱚ ᱱᱩᱠᱩ ᱦᱚᱸ ᱠᱚᱞᱟᱵᱚᱱᱤ ᱨᱮᱱᱟᱜ ᱡᱟᱦᱟᱸ ᱥᱚᱢᱚᱥᱥᱟ ᱠᱟᱱ ᱛᱟᱠᱚᱣᱟ, ᱱᱚᱣᱟ ᱪᱮᱛᱟᱱ ᱨᱮ ᱪᱮᱫ ᱪᱮᱫ ᱟᱠᱚ ᱥᱟᱞᱟᱜ ᱜᱷᱚᱴᱟᱣ ᱞᱮᱱᱟ, ᱱᱚᱣᱟ ᱠᱚ ᱠᱷᱟᱴᱚ ᱢᱟᱪᱷᱟ ᱛᱮᱵᱚᱱ ᱠᱩᱞᱤ ᱠᱚᱣᱟ᱾ ᱟᱪᱪᱷᱟ ᱫᱟᱹᱭ, ᱟᱢ ᱱᱟᱥᱮᱱᱟᱜ ᱟᱢᱟᱜ ᱧᱩᱛᱩᱢᱮᱢ ᱞᱟᱹᱭ ᱛᱟᱢᱟ, ᱩᱯᱨᱩᱢ ᱠᱟᱹᱴᱤᱡ ᱮᱢ ᱞᱟᱹᱭ ᱛᱟᱢᱟ ᱯᱳᱭᱞᱳ ᱨᱮ᱾ ᱞᱚᱠᱠᱷᱤᱢᱚᱱᱤ ᱴᱩᱰᱩ᱾ ᱡᱳᱨ ᱧᱚᱜ ᱞᱟᱹᱭ ᱢᱮ᱾ ᱞᱚᱠᱠᱷᱤᱢᱚᱱᱤ ᱴᱩᱰᱩ᱾ ᱦᱳᱭ᱾ ᱟᱪᱪᱷᱟ ᱢᱟᱥᱮ, ᱟᱫᱚ ᱦᱚᱸᱜᱼᱚᱭ ᱡᱟᱦᱟᱸ ᱥᱚᱢᱚᱥᱥᱟ ᱦᱩᱭᱩᱜ ᱠᱟᱱ ᱛᱟᱯᱮᱭᱟ ᱟᱯᱮ ᱪᱮᱛᱟᱱ ᱨᱮ, ᱟᱫᱚ ᱟᱢ ᱪᱮᱫ ᱠᱚᱢ ᱧᱮᱞ ᱟᱠᱟᱫᱼᱟ ᱥᱮᱢ ᱟᱹᱭᱠᱟᱹᱣ ᱟᱠᱟᱫᱼᱟ ᱥᱮᱢ ᱵᱩᱡᱽ ᱟᱠᱟᱫᱼᱟ, ᱟᱢ ᱥᱟᱞᱟᱜ ᱪᱮᱫ ᱠᱚ ᱦᱩᱭ ᱟᱠᱟᱱᱟ ᱥᱮ ᱟᱯᱮ ᱠᱚ ᱥᱟᱞᱟᱜ ᱪᱮᱫ ᱠᱚ ᱦᱩᱭ ᱟᱠᱟᱱᱟ, ᱱᱚᱣᱟ ᱠᱟᱹᱴᱤᱡ ᱞᱟᱹᱭ ᱢᱮᱥᱮ᱾ ᱩᱱᱤ ᱵᱟᱹᱵᱩ ᱛᱤᱧ ᱱᱚᱰᱮ ᱛᱟᱦᱮᱱᱟᱭ ᱤᱧ ᱫᱟᱫᱟ ᱛᱟᱠᱚ ᱚᱲᱟᱜ ᱨᱮ᱾ ᱤᱧ ᱫᱟᱫᱟ ᱛᱟᱠᱚ ᱚᱲᱟᱜ ᱨᱮ ᱛᱟᱦᱮᱱ ᱠᱷᱟᱱ ᱫᱚ ᱛᱟᱦᱚᱞᱮ ᱢᱮᱛᱟᱹᱧ ᱠᱟᱱᱟ ᱠᱚ, ᱚᱸᱰᱮ ᱠᱷᱚᱡ ᱫᱚ ᱜᱤᱫᱟᱹᱨ ᱟᱹᱜᱩᱭᱮᱢ᱾ ᱵᱟᱹᱵᱩᱣᱟᱜ ᱧᱩᱛᱩᱢ ᱞᱟᱹᱭ ᱛᱟᱭ ᱢᱮ᱾ ᱟᱥᱤᱠ ᱴᱩᱰᱩ᱾ ᱢᱮᱱᱫᱟ, ᱜᱤᱫᱟᱹᱨ ᱫᱚ ᱚᱸᱰᱮ ᱠᱷᱚᱡ ᱟᱹᱜᱩᱭᱮᱢ᱾ ᱟᱫᱚ ᱢᱮᱱᱫᱟᱹᱧ, ᱪᱮᱫ ᱞᱟᱹᱜᱤᱫ ᱤᱧ ᱟᱹᱜᱩᱭᱮᱭᱟ? ᱜᱤᱫᱟᱹᱨ ᱫᱚ ᱚᱸᱰᱮ ᱯᱟᱲᱦᱟᱜ ᱠᱟᱱᱟᱭ, ᱵᱟᱹᱧ ᱟᱹᱜᱩᱭᱮᱭᱟ, ᱚᱱᱠᱟ ᱟᱠᱚ ᱠᱟᱱᱟ᱾ ᱟᱫᱚᱭ ᱢᱮᱱᱫᱟ, ᱚᱸᱰᱮ ᱜᱮ ᱯᱟᱲᱦᱟᱜ ᱨᱮᱱᱟᱜ ᱠᱟᱱ ᱡᱟᱭᱜᱟ ᱢᱮᱱᱟᱜᱼᱟ, ᱚᱱᱠᱟᱭ ᱫᱟᱠᱚ᱾ ᱟᱫᱚᱧ ᱢᱮᱱᱫᱟ, ᱚᱸᱰᱮ ᱜᱮ ᱛᱟᱦᱮᱱᱟᱭ, ᱵᱟᱭ ᱦᱤᱡᱩᱜᱼᱟ, ᱚᱱᱠᱟ ᱟᱠᱚ ᱠᱟᱹᱱᱟᱹᱧ᱾ ᱟᱫᱚᱭ ᱢᱮᱱᱫᱟ, ᱟᱞᱮᱭᱟᱜ ᱠᱟᱛᱷᱟ ᱵᱟᱢ ᱢᱟᱱᱟᱣ ᱵᱟᱛᱟᱣᱮᱫᱟ᱾ ᱢᱮᱱᱫᱟ, ᱜᱤᱫᱟᱹᱨ ᱫᱚ ᱚᱸᱰᱮ ᱠᱷᱚᱡ ᱟᱹᱜᱩᱭᱮᱢ᱾ ᱟᱫᱚᱧ ᱢᱮᱱᱫᱟ, ᱪᱮᱫ ᱠᱟᱱᱟ ᱵᱟᱝ ᱠᱟᱱᱟ, ᱤᱧ ᱫᱚ ᱵᱟᱹᱧ ᱵᱩᱡᱽ ᱞᱮᱠᱷᱟᱡ ᱵᱟᱹᱧ ᱟᱹᱜᱩᱭᱟ᱾ ᱚᱸᱰᱮ ᱵᱚᱞᱛᱮ ᱟᱭᱟᱜ ᱡᱟᱦᱟᱸ ᱨᱮ ᱯᱟᱲᱦᱟᱜ ᱠᱟᱱ? ᱯᱟᱲᱦᱟᱜ ᱠᱟᱱ ᱛᱟᱦᱮᱱᱟ ᱱᱚᱰᱮ, ᱤᱧ ᱫᱟᱫᱟ ᱛᱟᱠᱚ ᱚᱲᱟᱜ, ᱱᱚᱣᱟ ᱡᱤᱛᱮᱱ ᱛᱟᱠᱚ ᱚᱲᱟᱜ ᱨᱮᱜᱮ᱾ ᱟᱪᱪᱷᱟ, ᱢᱟᱱᱮ ᱡᱤᱛᱮᱱ ᱛᱟᱠᱚ ᱚᱲᱟᱜ ᱠᱷᱚᱱ ᱟᱹᱜᱩ ᱠᱚ ᱢᱮᱛᱟᱢ ᱠᱟᱱᱟ? ᱦᱮᱸ, ᱟᱹᱜᱩᱭᱮᱢ ᱚᱸᱰᱮ ᱠᱷᱚᱡ᱾ ᱟᱫᱚ ᱟᱪᱪᱷᱟ, ᱟᱨ ᱪᱮᱫ ᱠᱚ ᱚᱱᱠᱟᱱᱟᱜ ᱜᱷᱚᱴᱚᱱᱟ ᱟᱨ? ᱟᱠᱚᱣᱟᱜ ᱠᱟᱛᱷᱟ ᱵᱟᱹᱧ ᱢᱟᱱᱟᱣ ᱵᱟᱛᱟᱣᱮᱫᱟ, ᱛᱟᱦᱚᱞᱮ ᱪᱮᱫ ᱨᱮᱠᱚ ᱮᱦᱚᱵ ᱠᱮᱫᱟ? ᱛᱟᱦᱚᱞᱮ ᱚᱱᱟ ᱯᱚᱭᱥᱟ ᱞᱮ ᱟᱛᱷᱟᱭᱟ, ᱚᱱᱟ ᱤᱭᱟᱹ ᱛᱮᱠᱚ ᱮᱦᱚᱵ ᱠᱮᱫᱟ, ᱛᱟᱦᱚᱞᱮ ᱯᱚᱭᱥᱟ ᱡᱩᱫᱤ ᱜᱤᱫᱟᱹᱨ ᱵᱟᱢ ᱟᱹᱜᱩᱭᱟ, ᱛᱟᱦᱚᱞᱮ ᱯᱚᱭᱥᱟ ᱮᱢᱚᱜ ᱢᱮ, ᱚᱱᱟ ᱤᱭᱟᱹ ᱯᱚᱭᱥᱟ, ᱜᱨᱩᱯ, ᱢᱟᱱᱮ ᱜᱨᱩᱯ ᱚᱱᱟ ᱤᱭᱟᱹ ᱥᱚᱢᱤᱛᱤ ᱯᱚᱭᱥᱟ ᱛᱟᱞᱮ ᱵᱟᱵᱟ ᱦᱚᱲᱟᱜ᱾ ᱛᱤᱱᱟᱹᱜ ᱯᱚᱭᱥᱟ ᱠᱚ ᱦᱮᱡ ᱞᱮᱱ ᱛᱟᱦᱮᱸ? 20,000 ᱞᱮ ᱦᱟᱛᱟᱣ ᱞᱮᱫᱟ᱾ ᱛᱟᱦᱚᱞᱮ ᱤᱧ ᱫᱩᱧ ᱢᱮᱛᱟᱣ ᱠᱚ ᱠᱟᱱᱟ, ᱮᱢᱚᱜ ᱟᱹᱧ, ᱯᱚᱭᱥᱟ ᱫᱚᱧ ᱦᱟᱛᱟᱣ ᱠᱟᱫᱟ᱾ ᱵᱟᱝ, ᱢᱮᱱᱫᱟ, ᱟᱞᱮᱭᱟᱜ ᱠᱟᱛᱷᱟ ᱵᱟᱢ ᱢᱟᱱᱟᱣ ᱵᱟᱛᱟᱣ ᱮᱫᱟ, ᱯᱚᱭᱥᱟ ᱮᱢᱟᱞᱮ ᱢᱮ᱾ ᱟᱪᱪᱷᱟ, ᱢᱟᱱᱮ ᱡᱤᱛᱮᱱ ᱛᱟᱠᱚ ᱚᱲᱟᱜ ᱨᱮ ᱯᱨᱟᱭᱵᱷᱮᱴ ᱯᱟᱲᱦᱟᱣ ᱦᱤᱡᱩᱜ ᱠᱟᱱ ᱛᱟᱦᱮᱸ ᱠᱟᱱᱟ, ᱦᱮᱸ, ᱟᱢᱨᱮᱱ ᱜᱤᱫᱽᱨᱟᱹ? ᱦᱮᱸ᱾ ᱟᱫᱚ ᱠᱚ ᱢᱮᱛᱟᱢ ᱠᱟᱱᱟ ᱡᱮ ᱟᱹᱜᱩᱭᱮᱢ? ᱟᱹᱜᱩᱭᱮᱢ, ᱦᱮᱸ᱾ ᱟᱪᱪᱷᱟ᱾ ᱩᱱᱤ ᱵᱟᱢ ᱟᱹᱜᱩᱭ ᱞᱮᱠᱷᱟᱡ ᱱᱚᱣᱟ ᱯᱚᱭᱥᱟ ᱫᱚᱞᱮ ᱠᱚᱭ ᱢᱮᱭᱟ᱾ ᱟᱪᱪᱷᱟ, ᱦᱳᱭ᱾ ᱟᱨ ᱪᱮᱫ ᱠᱚ ᱪᱮᱠᱟᱣ ᱟᱠᱟᱱᱟ, ᱡᱟᱦᱟᱸᱢ ᱵᱟᱲᱟᱭᱟ? ᱟᱫᱚ ᱚᱱᱟ ᱜᱮᱠᱚ ᱢᱮᱛᱟᱹᱧ ᱠᱟᱱᱟ, ᱚᱱᱮ ᱚᱱᱠᱟ ᱚᱸᱰᱮ ᱠᱷᱚᱡ ᱟᱹᱜᱩᱭᱮᱢ᱾ ᱛᱟᱦᱚᱞᱮ ᱤᱧ ᱫᱚ ᱢᱮᱱᱫᱟᱹᱧ, ᱫᱚᱥ ᱵᱟᱹᱧ ᱧᱮᱞ ᱞᱮᱠᱷᱟᱡ ᱵᱟᱹᱧ ᱟᱹᱜᱩᱭᱟ᱾ ᱟᱪᱪᱷᱟ ᱫᱟᱹᱭ, ᱱᱚᱰᱮ ᱠᱟᱹᱴᱤᱡ ᱤᱧ ᱠᱩᱞᱤ ᱢᱮᱭᱟ᱾ ᱱᱚᱰᱮ ᱦᱟᱸᱜ 16 ᱟᱱᱟ ᱠᱚ ᱢᱮᱱᱮᱫᱼᱟ ᱡᱚᱢᱤ ᱡᱟᱭᱜᱟ ᱤᱫᱤ ᱠᱟᱛᱮᱫ ᱥᱚᱢᱚᱥᱥᱟ ᱠᱟᱱᱟ᱾ ᱟᱨ ᱱᱚᱰᱮ ᱡᱤᱛᱮᱱ ᱜᱚᱢᱠᱮᱭ ᱢᱮᱱᱮᱫᱼᱟ ᱡᱮ ᱵᱟᱝᱢᱟ ᱫᱷᱚᱨᱚᱢ ᱤᱫᱤ ᱠᱟᱛᱮᱫ ᱠᱟᱱᱟ᱾ ᱡᱤᱛᱮᱱ ᱜᱚᱢᱠᱮ ᱫᱚ ᱦᱟᱸᱜ ᱥᱟᱨᱱᱟ ᱫᱷᱚᱨᱚᱢ ᱢᱟᱱᱟᱣ ᱵᱟᱛᱟᱣᱟᱱ ᱦᱚᱲ ᱠᱟᱱᱟᱭ᱾ ᱟᱨ 16 ᱟᱱᱟ ᱥᱮᱫ ᱠᱚ ᱢᱮᱱᱮᱫᱼᱟ ᱡᱮ ᱵᱟᱝᱢᱟ ᱟᱞᱮ ᱫᱚ ᱥᱟᱹᱨᱤ ᱫᱷᱚᱨᱚᱢ ᱞᱮ ᱢᱟᱱᱟᱣ ᱵᱟᱛᱟᱣᱟ᱾ ᱟᱫᱚ ᱟᱢ ᱫᱚ ᱱᱤᱛᱚᱜ ᱡᱤᱛᱮᱱ ᱜᱚᱢᱠᱮ ᱥᱮᱫ ᱢᱮᱱᱟᱜ ᱢᱮᱭᱟ, ᱢᱮᱱᱫᱚ ᱥᱟᱨᱱᱟ ᱫᱷᱚᱨᱚᱢ ᱥᱮᱫ ᱥᱮ ᱥᱟᱹᱨᱤ ᱫᱷᱚᱨᱚᱢ ᱥᱮᱫ? ᱥᱟᱨᱱᱟ ᱫᱷᱚᱨᱚᱢ ᱥᱮᱫ ᱢᱮᱱᱟᱹᱧᱟ᱾ ᱟᱪᱪᱷᱟ, ᱡᱟᱭᱦᱳᱠ, ᱟᱸᱡᱚᱢ ᱥᱟᱸᱜᱮ ᱠᱮᱜᱼᱟ ᱵᱚᱱ ᱥᱟᱱᱟᱢ ᱫᱤᱥᱚᱢ ᱦᱚᱲ, ᱡᱤᱛᱮᱱ ᱜᱚᱢᱠᱮ ᱥᱮᱫ ᱨᱮ ᱢᱮᱱᱟᱭᱟ ᱟᱨ ᱥᱟᱨᱱᱟ ᱫᱷᱚᱨᱚᱢ ᱞᱮᱠᱟᱜᱮ ᱢᱟᱱᱟᱣ ᱵᱟᱛᱟᱣᱟ ᱱᱩᱠᱩ ᱡᱤᱛᱮᱱ ᱜᱚᱢᱠᱮ ᱛᱟᱠᱚ ᱞᱮᱠᱟᱜᱮ᱾ ᱟᱨ ᱵᱟᱹᱠᱤ ᱟᱡᱨᱮᱱ ᱜᱤᱫᱽᱨᱟᱹ ᱦᱚᱸ ᱱᱩᱠᱩ ᱴᱷᱮᱱ ᱢᱮᱱᱟᱭ ᱛᱮ ᱟᱡ ᱦᱚᱸ ᱥᱚᱵ ᱥᱚᱢᱚᱭ ᱱᱩᱠᱩ ᱥᱟᱞᱟᱜ ᱥᱟᱹᱜᱟᱹᱭ ᱢᱤᱫᱴᱮᱱ ᱵᱷᱟᱜᱮ ᱥᱩᱥᱚᱢᱯᱚᱨᱠᱚ ᱢᱮᱱᱟᱜ ᱛᱟᱭᱟ᱾ ᱟᱪᱪᱷᱟ, ᱴᱷᱤᱠ ᱜᱮᱭᱟ, ᱢᱟ ᱡᱩᱫᱤ ᱟᱨ ᱟᱢ ᱚᱲᱟᱜ ᱨᱮ ᱟᱨᱚᱢ ᱞᱟᱹᱭᱟ? ᱤᱭᱟᱹ ᱠᱩᱞᱦᱤ ᱨᱮ, ᱢᱟᱱᱮ ᱪᱮᱫ ᱤᱧ ᱢᱮᱱᱟ, ᱟᱹᱛᱩ ᱨᱮ ᱵᱟᱵᱟ ᱚᱲᱟᱜ ᱛᱤᱧ, ᱤᱧ ᱵᱟᱵᱟ ᱛᱟᱠᱚ ᱴᱷᱮᱡ ᱦᱚᱸ ᱵᱟᱹᱧ ᱪᱟᱞᱟᱣ ᱫᱟᱲᱮᱭᱟᱜᱼᱟ ᱱᱤᱛᱚᱜ᱾ ᱢᱟᱱᱮ ᱟᱹᱛᱩ ᱨᱮᱜᱮ ᱛᱟᱢ ᱜᱚ ᱵᱟᱵᱟ ᱚᱲᱟᱜ? ᱵᱟᱵᱟ ᱚᱲᱟᱜ, ᱦᱮᱸ᱾ ᱟᱫᱚ ᱜᱚ ᱵᱟᱵᱟ ᱚᱲᱟᱜ ᱦᱚᱸ ᱵᱟᱢ ᱥᱮᱱ ᱫᱟᱲᱮᱭᱟᱜ ᱠᱟᱱᱟ? ᱵᱟᱹᱧ ᱪᱟᱞᱟᱣ ᱢᱟᱱᱮ ᱫᱟᱲᱮᱭᱟᱜ ᱜᱚ ᱵᱟᱵᱟ ᱚᱲᱟᱜ ᱫᱚ ᱥᱟᱹᱨᱤ ᱫᱷᱚᱨᱚᱢ ᱠᱟᱱᱟ ᱠᱚ? ᱥᱟᱹᱨᱤ ᱫᱷᱚᱨᱚᱢ ᱠᱟᱱᱟ ᱠᱚ, ᱦᱮᱸ᱾ ᱪᱟᱞᱟᱣ ᱞᱮᱱᱠᱷᱟᱱ ᱩᱱᱠᱩ ᱡᱩᱫᱤᱧ ᱨᱚᱲ ᱟᱠᱚᱣᱟ, ᱢᱤᱫ ᱫᱤᱱᱤᱧ ᱪᱟᱞᱟᱣ ᱞᱮᱱᱟ, ᱢᱮᱱᱫᱟ ᱠᱚ ᱟᱞᱚᱢ ᱦᱤᱡᱩᱜᱼᱟ, ᱢᱮᱱᱫᱟ ᱡᱩᱨᱤᱢᱟᱱᱟ ᱞᱮᱭᱟ ᱠᱚ 5,000 ᱴᱟᱠᱟ᱾ ᱟᱪᱪᱷᱟ, ᱱᱚᱰᱮ ᱟᱢ ᱵᱟᱵᱟ ᱪᱮᱫ ᱮ ᱢᱮᱱᱮᱜᱼᱟ? ᱟᱢ ᱵᱟᱵᱟ ᱪᱮᱫ ᱮ ᱢᱮᱛᱟᱢ ᱠᱟᱱᱟ ᱡᱮ ᱟᱢ ᱫᱚ ᱥᱟᱨᱱᱟ ᱫᱷᱚᱨᱚᱢ ᱢᱟᱱᱟᱣ ᱠᱷᱟᱡ ᱫᱚ ᱱᱚᱰᱮ ᱟᱞᱚᱢ ᱦᱤᱡᱩᱜᱼᱟ ᱤᱧ ᱴᱷᱮᱡ? ᱡᱩᱨᱤᱢᱟᱱᱟ ᱞᱮᱭᱟ ᱠᱚ, ᱟᱞᱚᱢ ᱦᱤᱡᱩᱜᱼᱟ, ᱤᱱᱟᱹ ᱠᱟᱛᱷᱟ ᱠᱚ ᱢᱮᱱ ᱠᱟᱫᱟ᱾ ᱚ, ᱢᱟᱱᱮ ᱟᱢ ᱡᱩᱫᱤᱢ ᱪᱟᱞᱟᱜᱼᱟ, ᱟᱢ ᱵᱟᱵᱟ ᱠᱚ ᱡᱩᱨᱤᱢᱟᱱᱟᱭᱮᱭᱟ᱾ ᱦᱮᱸ᱾ ᱟᱪᱪᱷᱟ, ᱟᱫᱚ ᱟᱢ ᱵᱟᱵᱟ ᱥᱟᱞᱟᱜ ᱱᱤᱛᱚᱜ ᱥᱟᱹᱜᱟᱹᱭ ᱢᱮᱱᱟᱜ ᱛᱟᱯᱮᱭᱟ ᱥᱮ ᱵᱟᱹᱱᱩᱜ ᱛᱟᱯᱮᱭᱟ, ᱨᱚᱲ ᱨᱚᱯᱚᱲ? ᱵᱟᱹᱱᱩᱜ ᱛᱟᱞᱮᱭᱟ᱾ ᱛᱚ ᱟᱸᱡᱚᱢ ᱥᱟᱸᱜᱮᱭᱟ ᱵᱚᱱ ᱥᱟᱱᱟᱢ ᱫᱤᱥᱚᱢ ᱦᱚᱲ ᱠᱚ, ᱛᱤᱱ ᱢᱟᱨᱟᱝ ᱢᱤᱫᱴᱮᱡ ᱫᱩᱠ ᱨᱮᱱᱟᱜ ᱠᱟᱛᱷᱟ ᱠᱟᱱᱟ, ᱡᱟᱦᱟᱸᱭ ᱫᱚ ᱟᱡᱨᱮᱱ ᱡᱟᱦᱟᱸᱭ ᱜᱤᱫᱽᱨᱟᱹ ᱠᱟᱱᱟᱭ, ᱜᱤᱫᱽᱨᱟᱹ ᱟᱨ ᱟᱯᱟᱛ ᱵᱟᱹᱠᱤᱱ ᱧᱟᱯᱟᱢ ᱫᱟᱲᱮᱭᱟᱜ ᱠᱟᱱᱟ᱾ ᱱᱩᱭ ᱡᱟᱦᱟᱸᱭ ᱫᱤᱫᱤ ᱱᱚᱣᱟ ᱚᱲᱟᱜ ᱨᱮ, ᱢᱟᱱᱮ ᱱᱚᱣᱟ ᱟᱛᱳ ᱨᱮᱜᱮ ᱛᱟᱭ ᱡᱟᱶᱟᱭ ᱚᱲᱟᱜ, ᱢᱮᱱᱠᱷᱟᱱ ᱫᱷᱚᱨᱚᱢ ᱛᱮ ᱵᱚᱫᱚᱞ ᱟᱠᱟᱱ ᱛᱮ ᱡᱤᱛᱮᱱ ᱜᱚᱢᱠᱮ ᱥᱮᱫ ᱨᱮ ᱢᱮᱱᱟᱭ ᱛᱮ ᱵᱟᱭ ᱪᱟᱞᱟᱜ ᱠᱟᱱᱟ ᱟᱭᱟᱜ ᱟᱯᱟᱛ ᱚᱲᱟᱜ, ᱡᱟᱦᱟᱸ ᱫᱚ ᱡᱩᱫᱤ ᱪᱟᱞᱟᱣ ᱞᱮᱱᱠᱷᱟᱱ ᱱᱚᱰᱮ ᱵᱟᱝᱢᱟ ᱟᱡ ᱟᱯᱟᱛ ᱡᱩᱨᱤᱢᱟᱱᱟᱭᱮᱭᱟ ᱠᱚ᱾ ᱱᱚᱣᱟ ᱟᱵᱚ ᱦᱟᱸᱜ ᱥᱟᱱᱛᱟᱲ ᱥᱟᱶᱛᱟ ᱨᱮ ᱨᱤᱞᱟᱹᱢᱟᱞᱟ ᱥᱟᱶᱛᱟ ᱵᱚᱱ ᱢᱮᱱᱟ, ᱢᱮᱱᱠᱷᱟᱱ ᱦᱚᱸᱜᱼᱚ ᱱᱟ ᱡᱟᱦᱟᱸ ᱵᱚᱱ ᱧᱮᱞ ᱧᱟᱢᱮᱫᱼᱟ, ᱡᱟᱦᱟᱸ ᱯᱷᱚᱴᱮᱞᱚᱜ ᱠᱟᱱ, ᱱᱚᱣᱟ ᱠᱚ ᱚᱠᱟ ᱞᱮᱠᱟ ᱨᱮᱵᱚᱱ ᱨᱤᱞᱟᱹᱢᱟᱞᱟᱭᱟ? ᱛᱚ ᱱᱚᱣᱟ ᱞᱟᱹᱜᱤᱫ ᱡᱟᱦᱟᱸ ᱡᱟᱡᱽᱢᱮᱱᱴ ᱢᱟ ᱦᱟᱸᱜ ᱥᱟᱶᱛᱟ ᱮᱵᱷᱮᱱ ᱥᱮ ᱴᱤᱵᱷᱤ ᱫᱤᱥᱚᱢ ᱥᱮ ᱫᱤᱥᱚᱢ ᱥᱟᱸᱫᱮᱥ ᱥᱮ ᱵᱤᱫᱩ ᱪᱟᱸᱫᱟᱱ ᱢᱟ ᱦᱟᱸᱜ ᱵᱟᱝ ᱠᱟᱱᱟ ᱠᱚ, ᱢᱮᱱᱠᱷᱟᱱ ᱫᱤᱥᱚᱢ ᱦᱚᱲ ᱱᱚᱣᱟ ᱠᱟᱹᱴᱤᱡ ᱵᱚᱱ ᱢᱮᱫ ᱞᱩᱛᱩᱨᱟᱜ ᱢᱟ ᱥᱮ ᱵᱚᱱ ᱱᱚᱡᱚᱨᱟᱜ ᱢᱟ᱾ ᱟᱪᱪᱷᱟ ᱫᱟᱹᱭ, ᱢᱟᱥᱮ ᱟᱢ ᱱᱟᱥᱮᱱᱟᱜ ᱚᱸᱰᱮ ᱵᱚᱞᱚᱜ ᱛᱟᱵᱚᱱ ᱢᱮ᱾ ᱟᱢ ᱜᱮ ᱵᱮᱨᱮᱫ ᱢᱮ᱾ ᱟᱪᱪᱷᱟ, ᱱᱚᱰᱮ ᱦᱟᱸᱜ ᱟᱨ ᱢᱤᱫ ᱫᱟᱹᱭ ᱢᱮᱱᱟᱭᱟ, ᱱᱩᱭ ᱦᱚᱸ ᱦᱟᱸᱜ ᱞᱟᱹᱭ ᱞᱟᱹᱜᱤᱫ ᱮ ᱱᱚᱣᱟ ᱜᱷᱚᱴᱚᱱᱟ ᱵᱤᱥᱚᱭ ᱨᱮ ᱟᱡ ᱪᱮᱫ ᱠᱚᱭ ᱵᱟᱲᱟᱭᱟ ᱢᱮᱱᱛᱮ᱾ ᱟᱪᱪᱷᱟ ᱫᱟᱹᱭ, ᱢᱟᱥᱮ ᱟᱢ ᱯᱩᱭᱞᱩ ᱨᱮ ᱟᱢᱟᱜ ᱧᱩᱛᱩᱢ ᱠᱚᱢ ᱞᱟᱹᱭ ᱛᱟᱢᱟ, ᱛᱟᱯᱚᱨᱮ ᱪᱮᱫ ᱜᱷᱚᱴᱚᱱᱟ ᱜᱷᱚᱴᱟᱣ ᱠᱟᱱᱟ, ᱟᱢ ᱪᱮᱫ ᱠᱚᱢ ᱵᱟᱲᱟᱭᱟ ᱥᱟᱱᱟᱢᱟᱜ ᱮᱢ ᱞᱟᱹᱭᱟ᱾ ᱤᱧᱟᱹᱜ ᱧᱩᱛᱩᱢ ᱫᱚ ᱡᱚᱦᱟᱨ ᱜᱮ᱾ ᱡᱳᱨ ᱧᱚᱜ, ᱡᱳᱨ ᱧᱚᱜ ᱞᱟᱹᱭ ᱢᱮ᱾ ᱥᱟᱵᱤᱛᱨᱤ ᱴᱩᱰᱩ, ᱟᱹᱛᱩ ᱠᱚᱞᱟᱵᱟᱱᱤ᱾ ᱟᱞᱮ ᱫᱚ ᱢᱟᱲᱟᱝ ᱫᱚ ᱥᱳᱞᱳᱟᱱᱟ ᱥᱮᱫ ᱜᱮᱞᱮ ᱛᱟᱦᱮᱸ ᱠᱟᱱᱟ᱾ ᱛᱚ ᱥᱳᱞᱳᱟᱱᱟ ᱥᱮᱫ ᱞᱮ ᱛᱟᱦᱮᱸ ᱞᱮᱱ ᱠᱷᱟᱡ ᱫᱚ, ᱢᱟᱱᱮ, ᱤᱧ ᱨᱮᱱ ᱦᱚᱲ, ᱤᱧ ᱡᱚᱠᱷᱚᱱ ᱠᱷᱚᱱᱟᱜ ᱜᱮ ᱱᱚᱣᱟ ᱟᱹᱛᱩ ᱟᱹᱜᱩ ᱠᱟᱹᱫᱤᱧᱟ, ᱛᱚ ᱱᱚᱰᱮ ᱱᱩᱭ ᱥᱟᱞᱟᱜ ᱤᱧ ᱡᱩᱨᱤ ᱡᱚᱛᱟ ᱞᱤᱧ ᱵᱮᱱᱟᱣᱮᱱᱟ, ᱛᱚᱠᱷᱚᱱ ᱠᱷᱚᱱᱟᱜ ᱜᱮ ᱤᱧ ᱫᱚ ᱢᱟᱲᱟᱝ ᱫᱚ, ᱢᱟᱱᱮᱧ ᱵᱟᱲᱟᱭ ᱞᱮᱫᱮᱭᱟ ᱡᱮ ᱱᱩᱭ ᱫᱚ ᱥᱚᱢᱟᱡᱽ ᱥᱩᱥᱟᱹᱨᱟ, ᱛᱚ ᱪᱮᱫ ᱞᱮᱠᱟᱱ ᱥᱚᱢᱟᱡᱽ ᱥᱩᱥᱟᱹᱨ ᱩᱱᱟᱹᱜ ᱜᱟᱱ ᱫᱚ ᱵᱟᱹᱧ ᱵᱩᱡᱷᱟᱹᱣ ᱞᱮᱫᱼᱟ᱾ ᱮᱱᱛᱮ ᱦᱮᱡ ᱮᱱᱟᱹᱧ, ᱦᱮᱡ ᱠᱟᱛᱮᱧ ᱵᱟᱲᱟᱭ ᱠᱮᱫᱼᱟ ᱡᱮ ᱤᱧ ᱨᱮᱱ ᱦᱚᱲ ᱫᱚ ᱥᱚᱢᱟᱡᱽ ᱥᱩᱥᱟᱹᱨᱟ ᱢᱮᱱᱛᱮ᱾ ᱛᱟᱦᱞᱮ ᱥᱟᱨᱟᱫᱤᱱ ᱜᱮ ᱥᱚᱢᱟᱡᱽ ᱥᱩᱥᱟᱹᱨ ᱮ ᱪᱟᱞᱟᱜᱼᱟ, ᱟᱹᱛᱩ ᱨᱮᱦᱚᱸ ᱠᱚ ᱦᱚᱦᱚᱣᱟᱭᱟ, ᱪᱟᱞᱟᱜᱼᱟᱭ ᱜᱚᱴᱟ ᱜᱮ ᱫᱩᱲᱩᱵ ᱯᱟᱱᱛᱮ ᱨᱚᱲ ᱜᱚᱞᱯᱷᱚ ᱥᱚᱵ ᱥᱚᱢᱚᱭ ᱜᱮ᱾ ᱛᱚ ᱤᱧ ᱫᱩᱧ ᱢᱮᱛᱟᱭ ᱜᱮᱭᱟ, "ᱟᱢ ᱫᱚ ᱥᱟᱨᱟ ᱜᱷᱟᱹᱲᱤᱡ ᱮᱢ ᱪᱟᱞᱟᱜ ᱠᱟᱱᱟ, ᱪᱮᱫ ᱮᱢ ᱜᱚᱞᱯᱷᱚᱭᱟ?" ᱟᱫᱚ ᱤᱱᱠᱟᱹ ᱠᱟᱛᱮ ᱞᱟᱹᱭ ᱵᱩᱡᱷᱟᱹᱣ ᱟᱹᱫᱤᱧᱟ᱾ ᱛᱚ ᱞᱟᱹᱭ ᱵᱩᱡᱷᱟᱹᱣ ᱟᱹᱫᱤᱧ ᱠᱷᱟᱱ ᱫᱚ, ᱢᱟᱱᱮ, ᱡᱟᱦᱟᱱᱟᱜ ᱜᱮ ᱜᱚᱞᱯᱷᱚᱭᱟᱠᱚ, ᱢᱟᱱᱮ, ᱠᱷᱟᱹᱞᱤ ᱱᱩᱭ ᱵᱤᱥᱚᱭ ᱛᱮ, ᱢᱟᱱᱮ, ᱚᱱᱟ ᱨᱟᱜᱟᱜ ᱠᱟᱛᱷᱟ ᱠᱚ ᱨᱟᱠᱟᱵᱟ, ᱢᱟᱱᱮ, ᱡᱟᱦᱟᱸ ᱠᱚ, ᱢᱟᱱᱮ, ᱵᱤᱨᱳᱫᱷᱮᱭᱟᱠᱚ, ᱚᱱᱠᱟ ᱠᱚ ᱠᱟᱛᱷᱟᱭᱟ᱾ ᱛᱚ ᱠᱟᱛᱷᱟᱭ ᱠᱷᱟᱱ ᱫᱚᱠᱚ ᱥᱟᱨᱟᱫᱤᱱ ᱚᱱᱠᱟ ᱠᱟᱛᱷᱟ ᱠᱟᱛᱷᱟ ᱦᱩᱭᱩᱜᱼᱟ᱾ ᱛᱟᱦᱞᱮ ᱤᱧ ᱫᱩᱧ ᱢᱮᱛᱟ ᱫᱮᱭᱟ, ᱡᱚᱠᱷᱚᱱ ᱵᱤᱴᱤ ᱦᱩᱭᱮᱱ ᱛᱟᱹᱞᱤᱧᱟ, ᱛᱟᱦᱞᱮᱧ ᱢᱮᱛᱟᱭ ᱠᱟᱱᱟ, "ᱱᱩᱱᱟᱹᱜ ᱵᱤᱨᱳᱫᱷ ᱫᱚ ᱮᱠᱞᱟ ᱛᱮᱫᱚ ᱱᱚᱣᱟ ᱟᱹᱛᱩ ᱨᱮᱫᱚ ᱛᱤᱱᱟᱹᱜ ᱮᱢ ᱥᱟᱢᱵᱲᱟᱭᱟ?" ᱤᱧ ᱫᱚ ᱵᱟᱹᱧ ᱵᱩᱡᱷᱟᱹᱣ ᱞᱮᱫᱼᱟ, ᱱᱩᱱᱟᱹᱜ ᱜᱟᱱ ᱟᱹᱞᱤᱧ ᱨᱮᱱ ᱦᱚᱲ ᱥᱮ ᱟᱹᱞᱤᱧ ᱥᱟᱶᱛᱮ ᱱᱩᱱᱟᱹᱜ ᱦᱚᱲ ᱢᱮᱱᱟᱜ ᱠᱚᱣᱟ ᱢᱮᱱᱛᱮ ᱫᱚ ᱤᱧ ᱫᱚ ᱵᱟᱹᱧ ᱵᱩᱡᱷᱟᱹᱣ ᱞᱮᱫᱼᱟ᱾ ᱛᱚ ᱵᱟᱲᱟᱭ ᱧᱟᱢ ᱠᱮᱫ ᱟᱹᱧ ᱡᱮ ᱱᱩᱱᱟᱹᱜ ᱦᱚᱲ ᱦᱮᱱᱟᱜ ᱠᱚᱣᱟ, ᱱᱤᱛᱚᱜ ᱤᱧ ᱵᱟᱲᱟᱭ ᱧᱟᱢ ᱠᱮᱫᱼᱟ, ᱡᱚᱠᱷᱚᱱ ᱠᱷᱚᱱᱟᱜ ᱠᱚ ᱵᱟᱲ ᱠᱮᱫ ᱞᱮᱭᱟ ᱩᱱ ᱠᱷᱚᱱᱟᱜ᱾ ᱛᱚ ᱢᱮᱛᱟᱭ ᱠᱟᱹᱱᱟᱹᱧ, "ᱪᱟᱞᱟᱜ ᱢᱮ ᱛᱟᱦᱞᱮ, ᱮᱠᱞᱟ ᱛᱮᱫᱚ ᱱᱚᱣᱟ ᱫᱚ ᱵᱟᱢ ᱥᱚᱢᱟᱫᱷᱟᱱ ᱫᱟᱲᱮᱭᱟᱜᱼᱟ, ᱱᱩᱱᱟᱹᱜ ᱢᱟᱨᱟᱝ ᱫᱤᱥᱚᱢ ᱨᱮᱭᱟᱜ ᱢᱮᱴᱟᱨ ᱠᱟᱱᱟ ᱥᱮ ᱪᱮᱫ ᱠᱟᱱᱟ, ᱩᱱᱟᱹᱜ ᱜᱟᱱ ᱫᱚ ᱵᱟᱹᱧ ᱵᱩᱡᱷᱟᱹᱣᱮᱫᱼᱟ, ᱛᱚ ᱟᱢ ᱫᱚ ᱠᱟᱹᱢᱤ ᱜᱮ ᱪᱟᱞᱟᱜ ᱢᱮ᱾" ᱟᱫᱚ ᱩᱱᱤ ᱦᱚᱸ ᱤᱧᱟᱹᱜ ᱠᱟᱛᱷᱟ ᱵᱟᱭ ᱠᱟᱴᱟᱣ ᱫᱟᱲᱮᱭᱟᱜ ᱛᱮ ᱪᱟᱞᱟᱣᱮᱱᱟᱭ ᱵᱤᱫᱮᱥ ᱠᱟᱹᱢᱤ, ᱠᱩᱞ ᱠᱟᱫᱮᱭᱟᱹᱧ᱾ ᱟᱫᱚ ᱵᱤᱫᱮᱥ ᱠᱟᱹᱢᱤ ᱠᱷᱚᱱᱟᱜ ᱩᱱᱠᱩ ᱟᱹᱛᱩ ᱨᱮᱱ ᱦᱚᱲ ᱫᱚ ᱪᱮᱫ ᱠᱚ ᱢᱚᱛᱟᱢᱚᱛ ᱠᱮᱫᱟ, ᱟᱫᱚ ᱟᱞᱮ ᱚᱲᱟᱜ ᱨᱮ ᱵᱮᱥ ᱵᱟᱝ, ᱟᱭᱳ ᱵᱮᱥ ᱵᱟᱭ ᱵᱩᱡᱷᱟᱹᱣᱮᱫ ᱛᱟᱦᱮᱱᱟ᱾ ᱛᱚ ᱢᱮᱛᱟᱭ ᱠᱟᱹᱱᱟᱹᱧ, "ᱦᱤᱡᱩᱜ ᱢᱮ, ᱟᱹᱰᱤ ᱫᱤᱱ ᱦᱩᱭᱮᱱᱟ, ᱛᱟᱦᱞᱮ ᱜᱚᱜᱚ ᱵᱮᱥ ᱵᱟᱭ ᱟᱹᱭᱠᱟᱹᱣᱮᱫᱼᱟ, ᱚᱠᱚᱭ ᱵᱟᱠᱚ ᱤᱫᱤᱭᱮ ᱠᱟᱱᱟ ᱦᱟᱥᱯᱟᱛᱟᱞ, ᱟᱨ ᱟᱞᱟᱝ ᱠᱷᱟᱱ ᱫᱚ ᱵᱮᱥ ᱧᱚᱜ ᱞᱟᱝ ᱨᱟᱱᱮᱭᱟ, ᱟᱞᱟᱝ ᱥᱮᱫ ᱢᱮᱱᱟᱭᱟ᱾" ᱛᱚ ᱚᱱᱠᱟ ᱠᱟᱛᱮᱧ ᱟᱹᱜᱩ ᱠᱮᱫᱮᱭᱟ, ᱢᱟᱱᱮ ᱛᱮᱦᱮᱧ ᱞᱮᱠᱟᱭ ᱦᱮᱡ ᱮᱱᱟ, ᱟᱨ ᱜᱟᱯᱟ ᱟᱹᱭᱩᱵ ᱞᱮᱠᱟ, ᱢᱟᱱᱮ ᱤᱧ ᱱᱤᱭᱟᱹ ᱠᱷᱚᱱᱟᱜ ᱠᱟᱹᱴᱤᱡ ᱜᱟᱱ ᱞᱟᱦᱟ ᱧᱚᱜ ᱰᱷᱳᱞ ᱠᱚ ᱯᱤᱴᱟᱹ ᱠᱮᱜᱼᱟ ᱟᱨ ᱦᱚᱲ ᱠᱚ ᱡᱟᱣᱨᱟᱭᱮᱱᱟ᱾ ᱛᱚ ᱤᱧ ᱢᱤᱛᱟᱹᱧ ᱠᱟᱱᱟᱭ, ᱟᱡ ᱜᱤᱧ ᱞᱟᱹᱭ ᱠᱮᱫᱟ, ᱢᱮᱱᱫᱟᱹᱧ, "ᱪᱤᱞᱤ ᱦᱚᱲ ᱪᱚᱝ ᱠᱚ ᱡᱟᱣᱨᱟᱭᱮᱱᱟ?" ᱟᱫᱚ ᱪᱮᱫ ᱠᱚ ᱵᱤᱪᱟᱹᱨᱮᱜᱼᱟ ᱢᱮᱱᱟᱭ, ᱟᱨ ᱠᱷᱚᱵᱚᱨ ᱧᱟᱢᱚᱜ ᱜᱮᱭᱟ᱾ ᱛᱚ ᱩᱱᱠᱩ ᱦᱚᱦᱚ ᱠᱚ ᱦᱮᱡ ᱮᱱᱟ, ᱢᱮᱛᱟᱭ ᱠᱟᱱᱟ ᱠᱚ, "ᱪᱚ ᱚᱸᱰᱮ ᱠᱟᱹᱴᱤᱡ ᱫᱩᱲᱩᱵ ᱟᱢ᱾" ᱛᱚ ᱱᱩᱭ ᱫᱚ ᱚᱱᱮ ᱢᱟᱲᱟᱝ ᱨᱮ ᱚᱱᱟ ᱡᱷᱟᱢᱮᱞᱟ ᱵᱟᱲᱟ ᱞᱮᱫᱮ ᱛᱮᱠᱚ ᱵᱟᱭ ᱥᱮᱱ ᱞᱮᱱᱟ ᱚᱸᱰᱮ ᱫᱩᱲᱩᱵ ᱫᱚ᱾ ᱛᱚ ᱤᱧ ᱢᱮᱛᱟᱭ ᱠᱟᱱᱟ, "ᱦᱚᱞᱟ ᱠᱟᱹᱢᱤ ᱠᱷᱚᱱᱟᱜ ᱮᱢ ᱦᱮᱡ ᱟᱠᱟᱱᱟ, ᱵᱤᱥᱨᱟᱢ ᱵᱟᱢ ᱛᱟᱢ, ᱯᱮ ᱫᱤᱱ ᱜᱟᱹᱰᱤ ᱨᱮᱢ ᱛᱟᱦᱮᱸ ᱞᱮᱱᱟ, ᱛᱟᱦᱞᱮ ᱟᱞᱚᱢ ᱪᱟᱞᱟᱜᱼᱟ ᱚᱸᱰᱮ ᱫᱚ᱾" ᱛᱟᱦᱞᱮ ᱵᱟᱭ ᱥᱮᱱ ᱞᱮᱱᱟ᱾ ᱛᱟᱦᱞᱮ ᱵᱟᱭ ᱥᱮᱱ ᱞᱮᱱᱠᱷᱟᱱ ᱫᱚ ᱩᱱᱠᱩ ᱵᱤᱪᱟᱹᱨ ᱠᱮᱜᱼᱟ ᱠᱚ, ᱟᱨ ᱧᱤᱫᱟᱹ 9 ᱵᱟᱡᱟ ᱚᱠᱛᱚ ᱛᱟᱦᱮᱸ ᱠᱟᱱᱟ᱾ ᱚᱲᱟᱜ ᱦᱮᱡ ᱠᱟᱛᱮ ᱠᱚ ᱢᱮᱛᱟᱜ ᱞᱮᱭᱟ ᱡᱮ, "ᱟᱯᱮ ᱫᱚ ᱵᱟᱯᱮ ᱥᱩᱨᱩᱜ ᱠᱟᱱᱟ, ᱟᱞᱮᱭᱟᱜ ᱠᱟᱛᱷᱟ ᱠᱚ ᱵᱟᱯᱮ ᱟᱸᱡᱚᱢᱮᱫᱼᱟ, ᱟᱯᱮ ᱫᱚ ᱛᱮᱦᱮᱧ ᱠᱷᱚᱱᱟᱜ ᱫᱚᱞᱮ ᱵᱟᱬ ᱠᱟᱜ ᱯᱮᱭᱟ᱾" ᱪᱮᱫ ᱠᱟᱨᱚᱱ ᱯᱮ ᱵᱟᱬ ᱠᱟᱜ ᱞᱮᱭᱟ? ᱵᱟᱝ, ᱟᱯᱮ ᱫᱚ ᱟᱞᱮ ᱠᱟᱛᱷᱟ ᱛᱮ ᱵᱟᱯᱮ ᱪᱟᱞᱟᱜ ᱠᱟᱱᱟ, ᱟᱞᱮ ᱫᱚᱞᱮ ᱵᱟᱬ ᱠᱟᱜ ᱯᱮᱭᱟ᱾ ᱚᱠᱚᱭ ᱠᱚ ᱦᱮᱡ ᱞᱮᱱᱟ? 16 ᱟᱱᱟ ᱦᱚᱲ? 16 ᱟᱱᱟ ᱦᱚᱲ᱾ ᱧᱩᱛᱩᱢ ᱠᱚᱫᱚ ᱵᱟᱹᱧ ᱞᱟᱹᱭ ᱫᱟᱲᱮᱭᱟᱜ ᱠᱟᱱᱟ, ᱢᱟᱱᱮ ᱧᱤᱫᱟᱹ ᱚᱠᱛᱚ ᱛᱟᱦᱮᱸ ᱞᱮᱱᱟ ᱛᱚ, ᱟᱨ ᱵᱟᱹᱧ ᱢᱮᱱ ᱫᱟᱲᱮᱭᱟᱫᱟ᱾ ᱛᱟᱦᱞᱮ ᱟᱡ ᱜᱮ ᱢᱮᱱ ᱵᱟᱲᱟ ᱠᱮᱫ, ᱤᱧ ᱫᱚ ᱛᱷᱤᱨ ᱜᱤᱧ ᱛᱟᱦᱮᱱᱟ, ᱢᱟᱱᱮ ᱴᱷᱚᱠᱟᱣ ᱨᱮᱭᱟᱜ ᱠᱚ ᱪᱮᱥᱴᱟᱭᱟ᱾ ᱛᱚ ᱤᱧ ᱫᱚ ᱦᱚᱵᱚᱨ ᱟᱫᱮᱨ ᱨᱮ ᱠᱟᱹᱱᱟᱹᱧ, ᱱᱤᱡᱮᱨ ᱦᱚᱲ ᱫᱚ ᱱᱤᱡᱮ ᱜᱮᱢ ᱥᱟᱭᱤᱰᱮᱭᱟ, ᱛᱟᱦᱞᱮ ᱟᱫᱮᱨ ᱨᱮ ᱠᱟᱹᱱᱟᱹᱧ, ᱱᱩᱭ ᱫᱚ ᱢᱤᱛᱟᱹᱧ ᱠᱟᱱᱟ, "ᱟᱞᱚᱢ ᱟᱫᱮᱨᱤᱧᱟ᱾" ᱟᱨ ᱩᱱᱠᱩ ᱦᱚᱸᱠᱚ ᱢᱮᱱᱮᱫᱼᱟ, "ᱵᱟᱝ, ᱟᱢ ᱫᱚ ᱛᱮᱦᱮᱧ ᱠᱷᱚᱱᱟᱜ ᱵᱚᱱᱫᱚ᱾" ᱛᱟᱦᱞᱮ ᱩᱱᱤ ᱢᱮᱛᱟᱜ ᱠᱚᱣᱟᱭ, "ᱪᱮᱫ ᱵᱤᱥᱚᱭ ᱯᱮ ᱵᱟᱬᱤᱧ ᱠᱟᱱᱟ? ᱤᱧᱟᱹᱜ ᱠᱟᱛᱷᱟ ᱱᱚᱰᱮ ᱪᱮᱫ ᱤᱧ ᱢᱮᱱᱫᱟ, ᱚᱱᱟ ᱠᱟᱛᱷᱟ ᱚᱠᱚᱭᱮ ᱠᱩᱞ ᱟᱠᱟᱫ ᱯᱮ, ᱩᱱᱤ ᱤᱫᱤ ᱵᱷᱮᱡᱟ ᱟᱭ ᱞᱮᱯᱮ, ᱩᱱᱤ ᱪᱮᱫ ᱠᱟᱛᱷᱟ ᱚᱸᱰᱮ ᱢᱮᱱ ᱦᱚᱪᱚᱭᱮᱫᱟ, ᱟᱨ ᱚᱱᱟ ᱯᱚᱨᱮ ᱤᱧ ᱦᱮᱡ ᱠᱟᱛᱮ ᱯᱮ ᱞᱟᱹᱭᱟᱹᱧᱟ᱾" ᱟᱫᱚ ᱠᱚ ᱢᱮᱛᱟᱭ ᱠᱟᱱᱟ, "ᱵᱟᱝ, ᱟᱢ ᱪᱟᱞᱟᱜ ᱢᱮ, ᱚᱸᱰᱮᱢ ᱵᱩᱡᱷᱟᱹᱣᱟ᱾" ᱟᱫᱚ ᱱᱩᱭ ᱫᱚ ᱢᱮᱱᱟ, "ᱧᱤᱫᱟᱹ ᱫᱚ ᱤᱧ ᱫᱚ ᱵᱟᱹᱧ ᱪᱟᱞᱟᱜᱼᱟ, ᱦᱚᱞᱟ ᱠᱟᱹᱢᱤ ᱠᱷᱚᱱᱤᱧ ᱦᱮᱡ ᱠᱟᱱᱟ, ᱧᱤᱫᱟᱹ ᱤᱧ ᱵᱟᱹᱧ ᱪᱟᱞᱟᱜᱼᱟ᱾" ᱵᱟᱝ, ᱢᱮᱱᱟ ᱠᱚ, "ᱪᱟᱞᱟᱜ ᱦᱩᱭᱩᱜᱼᱟ, ᱵᱟᱢ ᱪᱟᱞᱟᱜ ᱠᱷᱟᱱ ᱛᱮᱦᱮᱧ ᱛᱚᱵᱮ ᱞᱮ ᱵᱟᱬ ᱠᱮᱫ ᱢᱮᱭᱟ, ᱟᱢ ᱦᱚᱨ ᱛᱮ ᱛᱟᱲᱟᱢ ᱵᱟᱢ ᱧᱟᱢᱟ, ᱟᱢ ᱫᱟᱜ ᱞᱩ ᱦᱟᱴ ᱪᱟᱞᱟᱜ ᱵᱟᱢ ᱧᱟᱢᱟ, ᱟᱢ ᱦᱚᱲ ᱥᱚᱸᱜᱮ ᱨᱚᱲ ᱵᱟᱢ ᱧᱟᱢᱟ, ᱦᱚᱲᱟᱜ ᱡᱟᱭᱜᱟ ᱨᱮ ᱫᱟᱜ ᱥᱮᱡ ᱵᱟᱢ ᱧᱟᱢᱟ, ᱦᱚᱲᱟᱜ ᱡᱟᱭᱜᱟ ᱨᱮ ᱡᱚᱨᱮᱭᱟ ᱵᱟᱢ ᱧᱟᱢᱟ, ᱪᱮᱫ ᱜᱮ ᱵᱟᱢ ᱧᱟᱢᱟ", ᱯᱚᱨᱤᱥᱠᱟᱨ ᱠᱚ ᱢᱮᱛᱟᱜ ᱞᱮᱭᱟ᱾ ᱛᱟᱦᱞᱮ ᱚᱱᱠᱟ ᱢᱮᱱ ᱦᱚᱴᱚ ᱠᱟᱛᱮ ᱠᱚ ᱪᱟᱞᱟᱣᱮᱱᱟ᱾ ᱤᱱᱟᱹ ᱵᱟᱫᱽ ᱨᱮ ᱯᱩᱞᱤᱥ ᱞᱮ ᱯᱷᱳᱱᱟᱫ ᱠᱚᱣᱟ, ᱯᱩᱞᱤᱥ ᱠᱚ ᱦᱮᱡ ᱮᱱᱟ᱾ ᱯᱩᱞᱤᱥ ᱯᱷᱳᱱ ᱦᱮᱡ ᱮᱱᱟᱠᱚ, ᱯᱩᱞᱤᱥ ᱞᱮ ᱞᱟᱹᱭᱟᱫ ᱠᱚᱣᱟ, "ᱱᱚᱝᱠᱟ ᱱᱚᱝᱠᱟ ᱠᱚ ᱵᱟᱬ ᱠᱟᱜ ᱞᱮᱭᱟ, ᱫᱟᱜ ᱞᱩ ᱠᱚ ᱢᱟᱱᱟ ᱦᱚᱴᱚ ᱠᱟᱜ ᱞᱮᱭᱟ᱾" ᱤᱱᱟᱹ ᱚᱠᱛᱚ ᱟᱞᱮ ᱫᱚ ᱱᱤᱯᱮᱱ ᱢᱩᱨᱢᱩ ᱞᱮ ᱯᱷᱳᱱ ᱟᱫᱮᱭᱟ᱾ ᱱᱤᱯᱮᱱ ᱢᱩᱨᱢᱩ ᱯᱷᱳᱱ ᱠᱟᱛᱮ ᱪᱮᱫ ᱮ ᱢᱮᱱ ᱠᱮᱫᱟ? "জলের জন্য চলবার জন্য কোনো অসুবিধা নাই, মানে চলতে পারেন, ওইটা আমার কোনো বলি নেই", ᱚᱱᱠᱟᱭᱮᱫᱟ ᱱᱤᱯᱮᱱ ᱢᱩᱨᱢᱩ ᱜᱚᱢᱠᱮ᱾ ᱛᱟᱨᱯᱚᱨᱮ ᱱᱤᱯᱮᱱ ᱢᱩᱨᱢᱩ ᱥᱚᱸᱜᱮ ᱱᱤᱨᱢᱚᱞ ᱴᱩᱰᱩ ᱦᱚᱸᱭ ᱜᱚᱞᱯᱷᱚ ᱠᱮᱜᱼᱟ, ᱛᱟᱨᱯᱚᱨᱮ ᱯᱩᱞᱤᱥ ᱦᱚᱸᱭ ᱜᱚᱞᱯᱷᱚ ᱠᱮᱜᱼᱟ, ᱟᱨ ᱚᱱᱠᱟ ᱢᱮᱱ ᱠᱟᱛᱮ ᱠᱚ ᱪᱟᱞᱟᱣᱮᱱᱟ᱾ ᱮᱱᱠᱷᱟᱡ ᱫᱚ ᱜᱚᱴᱟ ᱧᱤᱫᱟᱹ ᱦᱚᱲ ᱯᱟᱦᱨᱟ ᱤᱱᱟᱹ ᱦᱤᱞᱳᱜ ᱧᱤᱫᱟᱹ ᱠᱚ ᱛᱟᱦᱮᱸ ᱠᱟᱱᱟ᱾ ᱛᱚ ᱜᱚᱴᱟ ᱧᱤᱫᱟᱹ ᱯᱟᱦᱨᱟ ᱠᱚ ᱛᱟᱦᱮᱸ ᱞᱮᱱᱠᱷᱟᱱ ᱫᱚ ᱛᱟᱦᱞᱮ ᱟᱞᱮ ᱞᱮ ᱢᱮᱱᱟ, "ᱫᱮᱞᱟ ᱵᱚᱱ ᱛᱚᱵᱮ, ᱦᱚᱞᱟ ᱡᱷᱟᱢᱮᱞᱟ ᱠᱷᱟᱹᱛᱤᱨ ᱫᱟᱜ ᱵᱟᱵᱚᱱ ᱟᱹᱜᱩ ᱠᱟᱜᱼᱟ, ᱛᱟᱦᱞᱮ ᱛᱮᱦᱮᱧ ᱫᱚ ᱪᱟᱬ ᱜᱮ ᱫᱟᱜ ᱵᱚᱱ ᱟᱹᱜᱩᱭᱟ᱾" ᱛᱟᱦᱞᱮ ᱫᱟᱜ ᱟᱹᱜᱩ ᱞᱮ ᱦᱮᱡ ᱮᱱᱟ᱾ ᱯᱨᱚᱛᱷᱚᱢ ᱨᱮ ᱧᱟᱢ ᱟᱠᱟᱫ ᱞᱮᱭᱟ ᱥᱩᱱᱤᱞ, ᱡᱟᱦᱟᱸᱭ ᱠᱚ ᱪᱤᱞᱤ ᱠᱚ ᱢᱟᱹᱡᱷᱤ ᱦᱟᱲᱟᱢ, ᱩᱱᱤ ᱧᱟᱢ ᱠᱮᱫ ᱞᱮᱭᱟ ᱯᱚᱨ, ᱠᱤᱱᱛᱩ ᱩᱱᱤ ᱠᱳᱱᱳ ᱴᱟᱪ ᱵᱟᱭ ᱢᱮᱱ ᱟᱠᱟᱫ ᱞᱮᱭᱟ, ᱪᱮᱫ ᱦᱚᱸ ᱵᱟᱭ ᱢᱮᱱ ᱟᱠᱟᱫ ᱞᱮᱭᱟ᱾ ᱟᱨ ᱟᱞᱮ ᱞᱩ ᱠᱟᱛᱮ ᱫᱟᱜ ᱞᱮ ᱟᱫᱮᱨ ᱥᱟᱭᱤᱰ ᱠᱮᱫᱟ, ᱧᱮᱛᱟᱧ ᱦᱚᱨᱟ ᱛᱟᱦᱮᱸ ᱠᱟᱱᱟ, ᱫᱟᱜ ᱞᱮ ᱞᱩ ᱟᱫᱮᱨ ᱥᱟᱭᱤᱰ ᱠᱮᱫᱟ᱾ ᱛᱟᱨ ᱵᱟᱫᱮ ᱟᱛᱳ ᱨᱮᱱ ᱦᱚᱲ ᱠᱚ ᱢᱮᱱᱫᱟ, "ᱪᱮᱫ ᱟᱯᱮ ᱪᱤᱠᱟᱹᱭᱟ? ᱛᱟᱞᱟ ᱠᱚᱨᱮ ᱦᱚᱲ ᱯᱮ ᱡᱟᱹᱯᱤᱫ ᱟᱠᱟᱫ, ᱫᱟᱜ ᱠᱚ ᱟᱫᱮᱨ ᱪᱟᱵᱟ ᱠᱮᱫ ᱫᱚ ᱥᱟᱨᱱᱟ ᱫᱷᱚᱨᱚᱢ ᱦᱚᱲ ᱠᱚᱫᱚ᱾" ᱫᱟᱜ ᱯᱮ ᱞᱩ ᱦᱚᱪᱚ ᱟᱠᱚ ᱠᱟᱱᱟ, ᱢᱮᱱᱫᱟ ᱦᱚᱞᱟ ᱨᱮ ᱜᱚᱞᱯᱚ ᱦᱩᱭ ᱠᱟᱱᱟ, ᱛᱮᱦᱮᱧ ᱦᱚᱸ ᱫᱟᱜ ᱯᱮ ᱞᱩ ᱦᱚᱪᱚ ᱟᱠᱚ ᱠᱟᱱᱟ ᱢᱮᱱᱮᱫᱼᱟ᱾ ᱱᱚᱣᱟ ᱫᱚ ᱪᱮᱫ ᱦᱩᱭᱩᱜ ᱠᱟᱱᱟ? ᱟᱞᱮ ᱟᱫᱨᱟᱥᱟᱛ ᱠᱮᱜᱼᱟ ᱞᱮ, ᱫᱚᱢᱮ ᱠᱚ ᱜᱩᱞ ᱵᱟᱲᱟᱭᱮᱜᱼᱟ, ᱛᱚᱵᱮ ᱜᱩᱞ ᱵᱟᱲᱟ ᱜᱩᱞ ᱵᱟᱲᱟ ᱛᱮ ᱥᱮᱛᱟᱜ ᱮᱱᱟ᱾ ᱥᱮᱛᱟᱜ ᱵᱟᱫᱽ ᱨᱮ ᱵᱷᱳᱨ ᱨᱮ ᱰᱷᱳᱞ ᱠᱚ ᱯᱤᱴᱟᱹ ᱠᱮᱜᱼᱟ ᱡᱮ ᱩᱱᱠᱩ ᱫᱚ ᱵᱟᱠᱚ ᱵᱩᱡᱷᱟᱹᱣᱟ᱾ ᱛᱟᱦᱞᱮ ᱟᱞᱮ ᱯᱟᱥᱴᱟ ᱥᱮᱱ ᱠᱷᱚᱱᱟᱜ ᱯᱩᱞᱤᱥ ᱞᱮ ᱯᱷᱳᱱ ᱟᱠᱚᱣᱟ ᱟᱨ ᱟᱠᱚ ᱯᱟᱥᱴᱟ ᱥᱮᱱ ᱠᱷᱚᱱᱟᱜ ᱯᱩᱞᱤᱥ ᱠᱚ ᱯᱷᱳᱱ ᱟᱠᱟᱫ ᱠᱚᱣᱟ᱾ ᱯᱩᱞᱤᱥ ᱫᱚᱠᱚ ᱦᱮᱡ ᱮᱱᱟ ᱢᱟᱲᱟᱝ ᱯᱟᱥᱴᱟ ᱜᱮ᱾ ᱛᱟᱦᱞᱮ ᱡᱚᱛᱚ ᱠᱚ ᱢᱟᱱᱮ ᱮᱠᱫᱚᱢ ᱤᱫᱤ ᱜᱩᱴ ᱠᱮᱫ ᱞᱮᱭᱟ ᱠᱚ ᱟᱠᱷᱲᱟ ᱵᱩᱴᱟᱹ ᱨᱮ᱾ ᱵᱟᱞᱮ ᱚᱰᱚᱠ ᱮᱱᱟ, ᱚᱲᱟᱜ ᱵᱚᱞᱚ ᱵᱚᱞᱚ ᱛᱮᱠᱚ ᱢᱮᱛᱟᱜ ᱞᱮᱭᱟ, "ᱫᱮᱞᱟ ᱵᱚᱱ ᱟᱠᱷᱲᱟ ᱵᱩᱴᱟᱹ᱾" ᱮᱱᱛᱮ ᱟᱠᱷᱲᱟ ᱵᱩᱴᱟᱹ ᱞᱮ ᱪᱟᱞᱟᱣᱮᱱᱟ ᱟᱞᱮ᱾ ᱚᱸᱰᱮ ᱪᱟᱞᱟᱣ ᱚᱠᱛᱚ ᱢᱟᱱᱮ ᱚᱸᱰᱮ ᱵᱤᱪᱟᱹᱨ ᱦᱩᱭᱮᱱ ᱛᱟᱞᱮᱭᱟ, ᱢᱟᱱᱮ ᱥᱟᱹᱨᱤ ᱥᱟᱨᱱᱟ ᱱᱤᱭᱮᱛᱮ, ᱡᱮ ᱱᱚᱣᱟ ᱟᱹᱛᱩ ᱨᱮ ᱥᱟᱹᱨᱤ ᱥᱟᱨᱱᱟ ᱵᱟᱝ ᱪᱟᱞᱟᱜᱼᱟ, ᱟᱞᱮ ᱫᱚ ᱫᱤᱥᱚᱢ ᱨᱮᱭᱟᱜ ᱫᱚ ᱵᱟᱞᱮ ᱧᱮᱞᱟ, ᱟᱞᱮ ᱫᱚ ᱟᱹᱛᱩ ᱨᱮᱭᱟᱜ ᱞᱮ ᱧᱮᱞᱟ, ᱟᱞᱮ ᱫᱚ ᱟᱹᱛᱩ ᱨᱮ ᱡᱟᱛᱮ ᱴᱷᱤᱠ ᱛᱟᱦᱮᱱ ᱢᱟ, ᱱᱚᱸᱰᱮ ᱫᱚ ᱥᱟᱹᱨᱤ ᱫᱷᱚᱨᱚᱢ ᱪᱟᱞᱟᱜᱼᱟ, ᱥᱟᱨᱱᱟ ᱫᱷᱚᱨᱚᱢ ᱫᱚ ᱱᱚᱸᱰᱮ ᱫᱚ ᱵᱟᱭ ᱪᱟᱞᱟᱜᱼᱟ, ᱯᱚᱨᱤᱥᱠᱟᱨ ᱠᱚ ᱢᱮᱛᱟᱜ ᱞᱮ᱾ ᱟᱫᱚ ᱟᱞᱮ ᱫᱚᱞᱮ ᱢᱮᱛᱟᱜ ᱠᱚᱣᱟ, ᱟᱞᱮ ᱫᱚ ᱩᱱᱟᱹᱜ ᱫᱤᱱ ᱠᱷᱚᱱᱟᱜ ᱥᱟᱹᱨᱤ ᱥᱟᱨᱱᱟ ᱫᱷᱚᱨᱚᱢ ᱞᱮ ᱪᱟᱞᱟᱣ ᱟᱹᱜᱩ ᱠᱟᱫᱟ, ᱟᱞᱮ ᱫᱚ ᱥᱟᱨᱱᱟ ᱫᱷᱚᱨᱚᱢ ᱜᱮᱞᱮ ᱠᱚᱨᱟᱭᱟ᱾ ᱛᱟᱨᱯᱚᱨᱮ ᱟᱨ ᱢᱤᱫ ᱦᱚᱲᱮ ᱛᱟᱦᱮᱸ ᱠᱟᱱᱟ ᱫᱤᱫᱤ ᱦᱚᱲᱴᱟᱜ, ᱩᱱᱤ ᱢᱮᱱ ᱠᱮᱫᱟ, "ᱤᱧ ᱨᱮᱱ ᱦᱚᱲ 22 ᱵᱚᱪᱷᱚᱨ ᱛᱷᱮᱠᱮ ᱠᱟᱹᱢᱤ ᱠᱮᱫᱟ, ᱱᱤᱛᱚᱝ ᱱᱚᱣᱟ ᱠᱟᱹᱢᱤ ᱪᱤᱠᱟᱹᱛᱮ ᱵᱟᱹᱜᱤᱭᱟ?" ᱛᱚ ᱤᱱᱟᱹ ᱚᱠᱛᱚ ᱫᱚ ᱤᱧ ᱫᱚ ᱪᱮᱫ ᱦᱚᱸ ᱵᱟᱹᱧ ᱢᱮᱱ ᱠᱟᱫᱟ᱾ ᱛᱚ ᱵᱟᱹᱧ ᱢᱮᱱ ᱞᱮᱠᱷᱟᱡ ᱫᱚ ᱚᱸᱰᱮ ᱠᱷᱚᱱᱟᱜ ᱟᱞᱮ, ᱛᱟᱦᱞᱮ ᱫᱚᱢᱮ ᱴᱷᱚᱠᱟ ᱠᱚ ᱢᱮᱱᱟ, ᱴᱷᱚᱠᱟ ᱠᱚ ᱢᱮᱱᱟ᱾ ᱛᱚᱠᱷᱚᱱ ᱯᱩᱞᱤᱥ ᱪᱮᱫ ᱮ ᱢᱮᱱ ᱠᱮᱫᱟ, ᱵᱚᱲᱚ ᱵᱟᱹᱵᱩ ᱢᱮᱱ ᱠᱮᱫᱟ, "ᱫᱟᱞ ᱠᱚᱯᱮ ᱛᱤᱱᱟᱹᱜ ᱯᱮ ᱫᱟᱞ ᱠᱚᱣᱟ, ᱫᱟᱞ ᱯᱚᱨᱮ ᱜᱚᱡ ᱯᱚᱨᱮ ᱢᱮᱱᱟ ᱤᱧᱤᱧ ᱧᱮᱞᱟ", ᱚᱱᱠᱟ ᱠᱮᱜᱼᱟ᱾ ᱛᱤᱱᱟᱹᱜ ᱵᱚᱲᱚ ᱵᱟᱹᱵᱩᱭ ᱢᱮᱱᱫᱟ? ᱦᱳᱭ, ᱵᱚᱲᱚ ᱵᱟᱹᱵᱩᱭ ᱢᱮᱱ ᱠᱮᱜᱼᱟ᱾ ᱦᱳᱭ, ᱚᱱᱠᱟ ᱠᱮᱜᱼᱟ, ᱢᱮᱱᱟ, "ᱫᱟᱞ ᱠᱚᱯᱮ, ᱜᱚᱡ ᱠᱚᱯᱮ ᱯᱚᱨᱮ ᱛᱮ ᱤᱧᱤᱧ ᱧᱮᱞᱟ", ᱢᱮᱱ ᱠᱮᱜᱼᱟ᱾ ᱛᱟᱦᱞᱮ ᱤᱱᱟᱹ ᱚᱠᱛᱚ ᱟᱞᱮ ᱫᱚ ᱵᱮᱨᱮᱫ ᱠᱟᱛᱮ ᱞᱮ ᱦᱮᱡ ᱮᱱᱟ᱾ ᱛᱟᱣ ᱨᱮᱦᱚᱸ ᱢᱚᱪᱟ ᱛᱮᱜᱮ ᱠᱚ ᱵᱟᱲ ᱟᱠᱟᱫ ᱞᱮᱭᱟ, ᱰᱷᱳᱞ ᱯᱤᱴᱷᱟᱹ ᱠᱟᱛᱮ ᱫᱚ ᱵᱟᱠᱚ ᱵᱟᱲ ᱟᱠᱟᱫ ᱞᱮᱭᱟ᱾ ᱛᱟᱭᱚᱢ ᱛᱮ ᱯᱚᱨᱮ ᱛᱮ ᱚᱸᱰᱮ ᱦᱮᱡ ᱠᱟᱛᱮ ᱱᱚᱸᱰᱮ ᱞᱮ ᱵᱚᱞᱚᱭᱮᱱᱟ, ᱱᱩᱭ ᱡᱤᱛᱮᱱ ᱫᱟᱫᱟ ᱚᱲᱟᱜ ᱜᱮᱞᱮ ᱦᱮᱡ ᱮᱱᱟ᱾ ᱤᱱᱟᱹ ᱚᱠᱛᱚ ᱰᱷᱳᱞ ᱠᱚ ᱯᱤᱴᱷᱟᱹ ᱠᱮᱫᱟ᱾ ᱟᱨ ᱞᱟᱦᱟ ᱛᱮᱫᱚ ᱱᱩᱭ ᱫᱚ ᱢᱮᱱ, ᱟᱹᱰᱤ ᱫᱤᱱ ᱠᱷᱚᱱ ᱩᱱᱤ ᱫᱚᱠᱚ, ᱡᱤᱛᱮᱱ ᱫᱟᱫᱟ ᱠᱚ ᱢᱮᱱᱟ ᱵᱟᱲ ᱟᱠᱟᱫᱮᱭᱟ ᱠᱚ, ᱠᱤᱱᱛᱩ ᱟᱹᱰᱤ ᱫᱤᱱ ᱫᱚ ᱵᱟᱝ ᱠᱚ ᱵᱟᱲ ᱞᱮᱫᱮᱭᱟ, ᱢᱚᱪᱟ ᱛᱮᱠᱚ ᱢᱮᱛᱟᱫᱮ ᱛᱟᱦᱮᱱᱟ᱾ ᱰᱷᱳᱞ ᱯᱤᱴᱷᱟᱹ ᱠᱟᱛᱮ ᱫᱚ ᱟᱞᱮ ᱥᱚᱸᱜᱮ ᱠᱚ ᱵᱟᱲ ᱟᱠᱟᱫᱮᱭᱟ᱾ ᱞᱟᱦᱟᱛᱮ ᱢᱚᱪᱟ ᱛᱮᱠᱚ ᱢᱮᱱ ᱞᱮᱜᱼᱟ, ᱠᱤᱱᱛᱩ ᱟᱞᱮ ᱫᱚ ᱵᱟᱝ ᱠᱚ ᱢᱮᱛᱟ ᱞᱮ ᱛᱟᱦᱮᱱᱟ ᱡᱮ ᱱᱩᱭ ᱫᱚᱞᱮ ᱵᱟᱲ ᱟᱠᱟᱫᱮᱭᱟ ᱢᱮᱱᱛᱮ, ᱠᱟᱛᱷᱟ ᱛᱮᱠᱚ ᱢᱮᱱᱟ᱾ ᱚᱱᱟᱛᱮ ᱟᱞᱮ ᱞᱮ ᱦᱤᱡᱩᱜ ᱠᱟᱱ ᱛᱟᱦᱮᱱᱟ, ᱥᱮᱱᱚᱜ ᱠᱟᱱ ᱛᱟᱦᱮᱱᱟᱞᱮ, ᱠᱟᱨᱚᱱ ᱟᱞᱮ ᱥᱟᱛᱮ ᱜᱚᱞᱯᱷᱚ ᱢᱤᱞᱟᱹᱜᱼᱟ, ᱡᱩᱛᱩᱜ ᱛᱟᱞᱮ, ᱚᱱᱟ ᱠᱟᱨᱚᱱ ᱛᱮᱞᱮ ᱦᱤᱡᱩᱜ ᱠᱟᱱ ᱛᱟᱦᱮᱱᱟ᱾ ᱛᱚ ᱩᱱᱠᱩ ᱠᱚ ᱢᱮᱱᱟ, "ᱟᱞᱚ ᱜᱮᱯᱮ ᱪᱟᱞᱟᱜᱼᱟ ᱚᱸᱰᱮ ᱫᱚ᱾" ᱚᱱᱟ ᱠᱟᱨᱚᱱ ᱛᱮ ᱱᱩᱭ ᱫᱤᱫᱤ ᱦᱚᱲᱴᱟᱜ ᱨᱚᱲ ᱠᱮᱫ ᱜᱮᱭᱟ, ᱱᱩᱭ ᱱᱚᱰᱮ ᱦᱮᱡ ᱠᱟᱨᱚᱱ ᱛᱮ ᱟᱹᱣᱨᱤ ᱵᱟᱲ ᱢᱟᱲᱟᱝ ᱨᱮ ᱚᱱᱟ ᱠᱟᱛᱷᱟ, ᱫᱟᱜ ᱟᱹᱜᱩ ᱥᱮᱛᱟᱜ ᱨᱮ ᱪᱟᱞᱟᱣ ᱞᱮᱱᱟ, ᱢᱟᱱᱮ ᱚᱱᱮ ᱡᱮ ᱜᱤᱫᱽᱨᱟᱹ ᱠᱷᱟᱹᱛᱤᱨ ᱛᱮᱠᱚ ᱡᱷᱟᱢᱮᱞᱟ ᱵᱟᱲᱟ ᱠᱮᱫᱮᱭᱟ, ᱚᱲᱟᱜ ᱠᱚ ᱥᱤᱧ ᱵᱟᱲᱟ ᱠᱮᱜᱼᱟ᱾ ᱟᱹᱣᱨᱤ ᱵᱟᱲ ᱢᱟᱲᱟᱝ ᱨᱮᱭᱟᱜ ᱠᱟᱛᱷᱟ, ᱱᱚᱞᱠᱩᱯ ᱢᱟᱱᱮ ᱫᱟᱜ ᱞᱩ ᱥᱮᱱ ᱠᱟᱱᱟ, ᱢᱚᱰᱚᱞᱤ ᱫᱟᱜ ᱟᱹᱜᱩ᱾ ᱟᱡ ᱫᱚ ᱫᱟᱜ ᱫᱚᱭ ᱤᱫᱤ ᱠᱟᱫᱟ, ᱛᱟᱨ ᱵᱟᱫ ᱤᱧᱤᱧ ᱪᱟᱞᱟᱣ ᱟᱠᱟᱱᱟ᱾ ᱛᱚ ᱚᱱᱟ ᱟᱠᱷᱲᱟ ᱵᱩᱴᱟᱹ ᱨᱮ ᱦᱟᱸᱜ ᱪᱤᱞᱤ ᱠᱚ ᱢᱮᱛᱟᱭᱟ ᱧᱩᱛᱩᱢ, ᱡᱟᱦᱟᱸᱭ ᱟᱠᱷᱲᱟ ᱵᱩᱴᱟᱹ ᱦᱮᱱᱟᱜ ᱥᱩᱨ ᱨᱮ, ᱦᱮᱸ, ᱩᱱᱤ ᱜᱩᱰᱩ᱾ ᱜᱩᱰᱩᱣᱟ᱾ ᱩᱱᱤ ᱫᱚ, ᱢᱟᱱᱮ ᱟᱡ ᱨᱮᱱ ᱦᱚᱲ ᱦᱚᱸ ᱫᱟᱜ ᱞᱩ ᱦᱮᱡ ᱞᱮᱱᱟ, ᱟᱡ ᱵᱟᱹᱦᱩᱴᱟᱜ᱾ ᱢᱟᱱᱮ ᱥᱩᱠᱩ ᱠᱚ ᱢᱮᱛᱟᱭ ᱧᱩᱛᱩᱢ᱾ ᱦᱮᱸ, ᱫᱟᱜ ᱞᱩ ᱦᱮᱡ ᱞᱮᱱᱟ ᱟᱡ ᱵᱟᱹᱦᱩᱴᱟᱜ᱾ ᱛᱚ ᱟᱨ ᱧᱟᱛᱟᱧ ᱮᱨᱟ ᱦᱚᱲ ᱟᱨ ᱢᱤᱫᱴᱤᱡ ᱥᱟᱭᱞᱤ ᱧᱟᱛᱟᱧ ᱮᱨᱟ, ᱢᱟᱨᱟᱝ ᱥᱟᱭᱞᱤ ᱧᱟᱛᱟᱧ ᱮᱨᱟ ᱦᱩᱭᱩᱜᱼᱟ᱾ ᱛᱚ ᱛᱤᱱᱟᱹᱜ ᱜᱟᱱ ᱦᱚᱲ ᱠᱚ ᱛᱟᱦᱮᱸ ᱞᱮᱱᱟ ᱧᱩᱛ ᱨᱮ, ᱤᱧ ᱦᱚᱸ ᱵᱟᱹᱧ ᱧᱮᱞ ᱠᱟᱫᱟ᱾ ᱛᱚ ᱡᱟᱦᱟᱸᱭᱟᱜ ᱨᱚᱲᱤᱧ ᱟᱸᱡᱚᱢ ᱠᱟᱫᱟ, ᱩᱱᱤᱭᱟᱜ ᱠᱟᱛᱷᱟᱧ ᱢᱮᱱᱫᱟ᱾ ᱛᱚ ᱩᱱᱤ ᱢᱮᱛᱟ ᱫᱮᱭᱟᱭ, ᱢᱮᱱᱫᱟ, "ᱮ ᱱᱟ," ᱢᱮᱱᱫᱟ, "ᱱᱩᱭ ᱫᱚᱠᱚ ᱵᱟᱬ ᱠᱟᱫᱮᱭᱟ, ᱱᱩᱭ ᱫᱚ ᱟᱠᱷᱲᱟ ᱵᱩᱴᱟᱹ ᱟᱫᱚ ᱢᱚᱰᱚᱞᱤ ᱢᱚᱭ ᱪᱟᱞᱟᱣᱮᱱ ᱫᱚ?" ᱟᱫᱚ ᱢᱮᱱᱫᱟ, "ᱦᱮᱸ ᱛᱚ ᱥᱮᱱᱟ, ᱥᱟᱹᱨᱤ ᱜᱮ, ᱩᱱᱤ ᱫᱚ ᱰᱮᱠᱪᱤ ᱫᱚ ᱫᱚᱦᱚ ᱦᱚᱴᱚ ᱠᱟᱫᱟ ᱟᱨ ᱪᱟᱞᱟᱣᱮᱱᱟ᱾" ᱢᱮᱱᱫᱟ, "ᱪᱟᱞᱟᱣ ᱞᱮᱱ ᱜᱮ," ᱢᱮᱱᱫᱟ, "ᱵᱟᱹᱵᱩ ᱵᱟᱹᱧ ᱢᱮᱛᱟᱭ ᱞᱮᱜᱮ, ᱩᱱᱤ ᱫᱚ ᱢᱟᱱᱟᱭᱮ ᱢᱟᱭ᱾" ᱛᱚ ᱪᱟᱞᱟᱣᱮᱱᱟᱭ, ᱩᱱᱤ ᱫᱚ ᱢᱟᱱᱟ ᱦᱚᱴᱚ ᱠᱟᱫᱮᱭᱟ, ᱩᱱᱤ ᱫᱚ ᱢᱚᱰᱚᱞ ᱫᱚ ᱮᱢ ᱟᱫᱟ, ᱮᱢ ᱯᱚᱨᱮ ᱢᱟᱱᱟ ᱦᱚᱴᱚ ᱠᱟᱫᱮᱭᱟ᱾ ᱤᱧ ᱫᱚ ᱚᱱᱟᱧ ᱟᱸᱡᱚᱢ ᱟᱠᱟᱫᱟ᱾ ᱛᱚ ᱦᱮᱡ ᱠᱟᱛᱮ ᱤᱧ ᱱᱩᱭᱤᱧ ᱢᱮᱛᱟᱭ ᱠᱟᱱᱟ, "ᱦᱮᱸ, ᱢᱚᱰᱚᱞᱮᱢ ᱮᱢᱟ ᱟᱫᱟ?" ᱟᱫᱚ ᱢᱮᱱᱫᱟ, "ᱦᱮᱸ᱾" ᱟᱫᱚ ᱤᱧ ᱫᱚ, "ᱚᱠᱚᱭ ᱢᱟᱱᱟ ᱠᱮᱫ ᱢᱮᱭᱟ?" ᱟᱫᱚ ᱢᱮᱱᱫᱟ, "ᱩᱱᱤ ᱢᱟᱱᱟ ᱠᱤᱫᱤᱧᱟ," ᱢᱮᱱᱫᱟ, "ᱟᱠᱷᱲᱟ ᱵᱩᱴᱟᱹ ᱚᱲᱟᱜ ᱨᱮᱱ᱾" ᱟᱫᱚᱧ ᱢᱮᱱᱫᱟ, "ᱦᱮᱸ ᱛᱚ, ᱱᱚᱝᱠᱟ ᱰᱷᱟᱝᱠᱩᱲ ᱨᱮᱠᱚ ᱜᱚᱞᱯᱷᱚ ᱠᱮᱫᱟ ᱟᱨ ᱚᱸᱰᱮ ᱥᱮᱱ ᱠᱟᱛᱮ ᱠᱚ ᱢᱟᱱᱟ ᱠᱮᱫ ᱢᱮᱭᱟ᱾" ᱟᱨ ᱟᱪᱪᱷᱟ, ᱟᱫᱚ ᱦᱚᱸᱜᱼᱚᱭ ᱡᱟᱦᱟᱸ ᱟᱯᱮ ᱠᱚ ᱵᱟᱲ ᱠᱮᱫ ᱯᱮᱭᱟ, ᱟᱫᱚ ᱪᱮᱫᱟᱜ? ᱚᱱᱟ ᱥᱟᱨᱱᱟ ᱫᱷᱚᱨᱚᱢ ᱢᱟᱱᱟᱣ ᱦᱚᱛᱮᱡ ᱛᱮ? ᱦᱳᱭ, ᱟᱞᱮ ᱫᱚ ᱥᱟᱨᱱᱟ ᱫᱷᱚᱨᱚᱢ ᱢᱟᱱᱟᱣ ᱦᱚᱛᱮᱡ ᱛᱮᱜᱮ᱾ ᱟᱪᱪᱷᱟ, ᱟᱫᱚ ᱡᱟᱭᱦᱳᱠ, ᱡᱩᱫᱤ ᱟᱢᱨᱮᱱ ᱡᱟᱦᱟᱸᱭ ᱡᱩᱨᱤ ᱠᱟᱱ ᱛᱟᱢᱟ, ᱪᱷᱟᱛᱟ ᱫᱟᱨᱮ ᱠᱟᱱ, ᱡᱩᱫᱤ ᱧᱩᱛᱩᱢ ᱞᱟᱹᱭ ᱠᱷᱟᱱ ᱟᱹᱰᱤ ᱵᱮᱥ ᱠᱚᱜᱼᱟ᱾ ᱱᱤᱨᱢᱚᱞ ᱴᱩᱰᱩ᱾ ᱱᱤᱨᱢᱚᱞ ᱴᱩᱰᱩ᱾ ᱟᱪᱪᱷᱟ, ᱡᱟᱦᱟᱸᱭ ᱱᱚᱰᱮ ᱱᱤᱛᱚᱜ ᱱᱟᱥᱮ ᱞᱟᱦᱟᱭ ᱫᱩᱲᱩᱵ ᱞᱮᱱ ᱫᱚ, ᱦᱳᱭ, ᱩᱱᱤ ᱜᱮ? ᱦᱳᱭ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱛᱟᱦᱚᱞᱮ ᱱᱤᱛᱚᱜ ᱢᱤᱫᱴᱮᱱ ᱠᱟᱛᱷᱟᱧ ᱠᱩᱞᱤ ᱢᱮᱭᱟ᱾ ᱱᱚᱰᱮ ᱦᱟᱸᱜ 16 ᱟᱱᱟ ᱠᱚ ᱢᱮᱱᱮᱜᱼᱟ ᱡᱮ ᱡᱤᱛᱮᱱ ᱢᱩᱨᱢᱩᱣᱟᱜ ᱥᱚᱢᱚᱥᱥᱟ ᱜᱮ ᱠᱟᱱᱟ, ᱡᱟᱦᱟᱸ ᱫᱚ ᱡᱚᱢᱤ ᱡᱟᱭᱜᱟ ᱤᱫᱤ ᱠᱟᱛᱮ, ᱢᱮᱱᱠᱷᱟᱱ ᱫᱷᱚᱨᱚᱢ ᱠᱟᱛᱷᱟ ᱵᱟᱨ ᱵᱟᱨᱮ ᱢᱮᱱᱮᱜᱼᱟ᱾ ᱟᱯᱮ ᱪᱮᱫ ᱯᱮ ᱵᱟᱲᱟᱭᱟ? ᱛᱤᱨᱞᱟᱹ ᱯᱟᱥᱴᱟ ᱥᱮᱱ ᱠᱷᱚᱱ ᱠᱤᱪᱷᱩ ᱦᱟᱸᱜ ᱟᱞᱮ ᱪᱮᱱᱮᱞ ᱯᱟᱦᱴᱟ ᱠᱷᱚᱱ ᱞᱮ ᱩᱫᱽᱫᱷᱟᱨᱮᱜᱼᱟ᱾ ᱟᱯᱮ ᱪᱮᱫ ᱯᱮ ᱵᱟᱲᱟᱭᱟ, ᱡᱤᱛᱮᱱ ᱢᱩᱨᱢᱩ ᱜᱚᱢᱠᱮ ᱫᱚ ᱡᱚᱢᱤ ᱦᱚᱛᱮᱡ ᱛᱮ ᱠᱚ ᱱᱚᱝᱠᱟᱭᱮ ᱠᱟᱱᱟ ᱥᱮ ᱱᱚᱣᱟ ᱥᱟᱨᱱᱟ ᱫᱷᱚᱨᱚᱢ ᱦᱚᱛᱮᱡ ᱛᱮ? ᱡᱚᱢᱤ ᱵᱮᱯᱟᱨ ᱫᱚ ᱢᱟᱲᱟᱝ ᱫᱚ ᱵᱟᱭ ᱛᱟᱦᱮᱸ ᱠᱟᱱᱟ, ᱫᱷᱚᱨᱚᱢ ᱵᱤᱵᱟᱹᱫ ᱜᱮ ᱦᱮᱡ ᱞᱮᱱᱟ᱾ ᱚᱱᱮ ᱡᱮ ᱱᱩᱠᱩ ᱠᱚ ᱮᱴᱠᱮᱴᱚᱬᱮᱭᱮᱱᱟ ᱠᱟᱛᱷᱟ ᱠᱟᱛᱷᱟ ᱛᱮ 16 ᱟᱱᱟ ᱦᱚᱲ ᱛᱟᱞᱟᱨᱮ, ᱡᱚᱠᱷᱚᱱ ᱜᱮ ᱩᱱᱠᱩ ᱚᱸᱰᱮ ᱢᱟᱱᱮ ᱠᱟᱛᱷᱟ ᱛᱮ ᱛᱮᱱ ᱤᱫᱤ ᱠᱮᱫ ᱠᱚᱣᱟᱭ, ᱟᱨ ᱚᱱᱮ ᱵᱚᱞᱚᱠ ᱨᱮ ᱠᱚ ᱫᱚᱦᱚ ᱞᱮᱜᱼᱟ, ᱚᱸᱰᱮ ᱠᱷᱚᱱᱟᱜ ᱩᱱᱠᱩ ᱠᱚ ᱚᱱᱠᱟ ᱠᱚ ᱞᱟᱹᱭ ᱠᱮᱜᱼᱟ ᱠᱚ᱾ ᱩᱱ ᱠᱷᱚᱱᱟᱜ ᱫᱚ ᱚᱱᱟ ᱨᱟᱹᱜᱤ ᱟᱹᱲᱤᱥ ᱛᱮᱫᱚ ᱱᱩᱭ ᱠᱚ ᱢᱮᱛᱟ ᱫᱮᱭᱟ, ᱡᱚᱛᱚ ᱠᱷᱚᱱ ᱟᱢ ᱥᱟᱨᱱᱟ ᱫᱷᱚᱨᱚᱢ ᱠᱷᱚᱱᱟᱜ ᱥᱟᱹᱨᱤ ᱫᱷᱚᱨᱚᱢ ᱨᱮ ᱵᱟᱢ ᱦᱤᱡᱩᱜᱼᱟ, ᱛᱚᱛᱚ ᱠᱷᱚᱱ ᱡᱟᱭᱜᱟ ᱵᱟᱢ ᱧᱟᱢᱟ᱾ ᱥᱟᱹᱨᱤ ᱫᱷᱚᱨᱚᱢ ᱨᱮᱢ ᱦᱮᱡ ᱞᱮᱱᱠᱷᱟᱱ ᱜᱮ ᱯᱚᱨᱤᱥᱠᱟᱨ ᱠᱞᱤᱭᱟᱨᱚᱜ ᱛᱟᱢᱟ᱾ ᱱᱤᱭᱟᱹ ᱠᱟᱛᱷᱟ ᱠᱚ ᱢᱮᱱ ᱪᱚ ᱠᱟᱫᱟ᱾ ᱛᱚ ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱮᱜᱼᱟ ᱵᱚᱱ ᱱᱩᱭ ᱫᱤᱫᱤᱭᱟᱜ ᱠᱟᱛᱷᱟ᱾ ᱮᱠᱫᱚᱢ ᱯᱩᱨᱟᱹ ᱴᱷᱟᱢ ᱴᱷᱟᱢ ᱯᱩᱥᱴᱟᱹᱣ ᱥᱟᱺᱦᱤᱡ ᱮ ᱞᱟᱹᱭ ᱟᱵᱚᱱ ᱠᱟᱱᱟ ᱡᱮ ᱫᱷᱚᱨᱚᱢ ᱨᱮᱱᱟᱜ ᱜᱮ ᱢᱮᱴᱟᱨ ᱠᱟᱱᱟ, ᱦᱳᱭ᱾ ᱡᱚᱢᱤ ᱡᱟᱭᱜᱟ ᱨᱮᱱᱟᱜ ᱢᱮᱴᱟᱨ ᱫᱚ ᱵᱟᱝ ᱠᱟᱱᱟ᱾ ᱡᱚᱢᱤ ᱡᱟᱭᱜᱟ ᱨᱮᱱᱟᱜ ᱢᱮᱴᱟᱨ ᱫᱚ ᱯᱚᱨᱮ ᱦᱮᱡ ᱟᱠᱟᱱᱟ, ᱡᱟᱦᱟᱸ ᱫᱚ ᱟᱡ ᱮᱴᱟᱜ ᱫᱷᱚᱨᱚᱢ ᱨᱮᱱᱟᱜ ᱠᱟᱹᱢᱤ ᱠᱟᱹᱢᱤ ᱠᱟᱱᱛᱮ, ᱵᱟᱝ ᱡᱩᱛᱩᱜ ᱠᱟᱱᱛᱮ ᱟᱡ ᱠᱚ ᱢᱮᱛᱟᱭ ᱠᱟᱱᱟ ᱡᱮ ᱱᱚᱣᱟ ᱥᱟᱹᱨᱤ ᱫᱷᱚᱨᱚᱢ ᱡᱩᱫᱤ ᱵᱟᱢ ᱦᱤᱡᱩᱜᱼᱟ, ᱛᱟᱦᱚᱞᱮ ᱟᱢ ᱡᱚᱢᱤ ᱡᱟᱭᱜᱟ ᱤᱫᱤ ᱠᱟᱛᱮ ᱦᱚᱸ, ᱚᱱᱟ ᱛᱮᱜᱮ ᱱᱚᱣᱟ ᱥᱚᱢᱚᱥᱥᱟ ᱧᱮᱞᱚᱜ ᱠᱟᱱ ᱛᱟᱭᱟ᱾ ᱟᱪᱪᱷᱟ ᱫᱟᱹᱭ, ᱱᱚᱰᱮ ᱟᱢ ᱦᱚᱸ ᱱᱚᱣᱟ ᱡᱤᱛᱮᱱ ᱢᱩᱨᱢᱩᱣᱟᱜ ᱜᱷᱟᱨᱚᱸᱡᱽ ᱨᱮ ᱱᱚᱰᱮ ᱦᱟᱸᱜ ᱢᱮᱱᱟᱜ ᱢᱮᱭᱟ᱾ ᱟᱫᱚ ᱢᱟᱥᱮ ᱟᱢ ᱦᱚᱸ ᱟᱢᱟᱜ ᱩᱯᱨᱩᱢ ᱠᱟᱹᱴᱤᱡ ᱮᱢ ᱞᱟᱹᱭ ᱛᱟᱢᱟ, ᱯᱳᱭᱞᱳ ᱨᱮ ᱧᱩᱛᱩᱢ ᱞᱟᱹᱭ ᱛᱟᱢ᱾ ᱡᱚᱦᱟᱨ ᱜᱮ ᱫᱤᱥᱚᱢ ᱦᱚᱲ ᱧᱮᱧᱮᱞᱤᱭᱟᱹ ᱠᱚ ᱠᱚᱴᱷᱮᱱ ᱟᱨᱫᱟᱥ, ᱤᱧᱟᱹᱜ ᱧᱩᱛᱩᱢ ᱫᱚ ᱥᱩᱠᱩᱨᱢᱩᱱᱤ ᱦᱟᱸᱥᱫᱟ, ᱟᱹᱛᱩ ᱠᱚᱞᱟᱵᱟᱱᱤ, ᱟᱲᱥᱟ ᱛᱷᱟᱱᱟ᱾ ᱟᱪᱪᱷᱟ᱾ ᱟᱲᱥᱟ ᱵᱞᱚᱠ᱾ ᱟᱫᱚ ᱢᱟᱥᱮ ᱦᱚᱸᱜᱼᱚᱭ ᱡᱟᱦᱟᱸ ᱟᱯᱮ ᱠᱚᱞᱟᱵᱚᱱᱤ ᱟᱹᱛᱩ ᱨᱮᱱᱟᱜ ᱡᱟᱦᱟᱸ ᱥᱚᱢᱚᱥᱥᱟ ᱠᱟᱱ ᱛᱟᱯᱮᱭᱟ, ᱫᱤᱥᱚᱢ ᱡᱟᱠ ᱨᱮ ᱢᱟᱸᱰᱨᱟᱜ ᱠᱟᱱᱟ, ᱜᱩᱨᱞᱟᱹᱜ ᱠᱟᱱᱟ, ᱚᱱᱟ ᱠᱷᱟᱹᱛᱤᱨ ᱜᱮ ᱦᱟᱸᱜ ᱱᱚᱣᱟ ᱢᱤᱰᱤᱭᱟ ᱠᱚ ᱟᱯᱮᱭᱟᱜ ᱱᱚᱣᱟ ᱜᱷᱟᱨᱚᱸᱡᱽ ᱛᱮ ᱦᱮᱡ ᱛᱮᱞᱮ ᱵᱟᱫᱽᱫᱷᱚᱭᱮᱱᱟ᱾ ᱟᱫᱚ ᱟᱢ ᱪᱮᱫ ᱮᱢ ᱵᱟᱲᱟᱭᱟ ᱠᱚᱞᱟᱵᱚᱱᱤ ᱟᱹᱛᱩ ᱨᱮᱱᱟᱜ, ᱥᱮ ᱟᱯᱮ ᱜᱷᱟᱨᱚᱸᱡᱽ ᱥᱟᱞᱟᱜ, ᱥᱮ ᱟᱢ ᱥᱟᱞᱟᱜ, ᱥᱮ ᱟᱢᱨᱮᱱ ᱦᱚᱲ ᱠᱚ ᱥᱟᱞᱟᱜ ᱜᱷᱚᱴᱟᱣ ᱟᱠᱟᱱ, ᱪᱮᱫ ᱠᱚᱢ ᱧᱮᱞ ᱟᱠᱟᱫ, ᱪᱮᱫ ᱠᱚᱢ ᱵᱟᱲᱟᱭ ᱟᱠᱟᱫ, ᱱᱚᱣᱟ ᱠᱟᱹᱴᱤᱡ ᱮᱢ ᱞᱟᱹᱭᱟ ᱟᱞᱮᱭᱟ ᱱᱚᱣᱟ ᱢᱤᱰᱤᱭᱟ ᱛᱟᱞᱟᱛᱮ᱾ ᱡᱳᱨ ᱧᱚᱜ᱾ ᱤᱧ ᱫᱩᱧ ᱞᱟᱹᱭᱟ ᱡᱮ ᱟᱞᱮᱭᱟᱜ ᱫᱚ ᱢᱟᱱᱮ ᱫᱷᱚᱨᱚᱢ ᱵᱟᱵᱚᱫ ᱠᱟᱱ ᱜᱮᱛᱟᱞᱮᱭᱟ᱾ ᱫᱷᱚᱨᱚᱢ ᱵᱟᱵᱚᱫ ᱠᱟᱛᱷᱟ ᱠᱟᱱ ᱛᱟᱞᱮ ᱜᱮᱭᱟ᱾ ᱫᱷᱚᱨᱚᱢ ᱵᱟᱵᱚᱫ ᱛᱮᱜᱮ ᱟᱞᱮᱭᱟᱜ ᱢᱮᱞ ᱢᱟᱢᱞᱟ, ᱟᱞᱮ 12ᱴᱤ ᱯᱚᱨᱤᱵᱟᱨ ᱟᱞᱮ ᱢᱮᱱᱟᱜ ᱞᱮᱭᱟ ᱢᱤᱫ ᱛᱮ, ᱦᱮᱸ, ᱢᱟᱱᱮ ᱫᱷᱚᱨᱚᱢ ᱛᱮᱜᱮ᱾ ᱟᱫᱚ ᱮᱱᱠᱷᱟᱱ ᱚᱱᱮ ᱡᱮ ᱞᱟᱦᱟᱛᱮ ᱥᱚᱢᱚᱥᱥᱟ ᱚᱱᱮᱠ ᱞᱮ ᱞᱟᱹᱭ ᱠᱮᱫᱟ, ᱫᱷᱚᱨᱚᱢ ᱵᱟᱵᱚᱫ ᱛᱮᱜᱮ ᱡᱤᱛᱮᱱ ᱵᱟᱹᱵᱩᱣᱟᱜ ᱚᱲᱟᱜ ᱦᱚᱸᱠᱚ ᱫᱟᱞ ᱞᱮᱫᱟ᱾ ᱦᱮᱸ, ᱚᱱᱮ ᱡᱮᱠᱚ ᱢᱮᱛᱟᱫᱮ ᱛᱟᱦᱮᱱᱟ ᱡᱮ ᱥᱟᱨᱱᱟ ᱠᱷᱚᱱᱟᱜ ᱥᱟᱹᱨᱤ ᱨᱮ ᱵᱟᱝ ᱦᱤᱡᱩᱜ ᱯᱚᱨᱡᱚᱱᱛᱚ ᱱᱚᱣᱟ ᱟᱞᱮᱭᱟᱜ ᱱᱚᱣᱟ ᱨᱚᱰᱚᱡ ᱠᱚᱪᱞᱚᱱ ᱠᱚ ᱪᱟᱞᱟᱣᱟ᱾ ᱟᱪᱪᱷᱟ, ᱤᱱᱟᱹ ᱠᱷᱟᱱ ᱫᱚ ᱡᱮ ᱡᱟᱦᱟᱸ ᱫᱚ ᱨᱟᱹᱲᱩᱣᱟᱹ ᱛᱮᱠᱚ ᱞᱟᱹᱭᱟ ᱡᱮ ᱯᱳᱭᱞᱳ ᱥᱚᱨᱟᱵᱚᱱ ᱮᱛᱚᱦᱚᱵ ᱨᱮ ᱡᱮ ᱟᱞᱮ ᱢᱟᱱᱮ ᱠᱚᱞᱟᱵᱟᱱᱤ ᱢᱩᱦᱡᱟᱹ ᱛᱮ ᱛᱟᱲᱟᱢ ᱠᱚ ᱵᱚᱱᱫᱚ ᱟᱠᱟᱫ ᱞᱮᱭᱟ, ᱢᱟᱱᱮ 12ᱴᱤ ᱯᱚᱨᱤᱵᱟᱨ, ᱡᱮ ᱢᱩᱦᱡᱟᱹ ᱛᱮ ᱟᱞᱚᱯᱮ ᱛᱟᱲᱟᱢᱟ, ᱥᱚᱨᱠᱟᱨᱤ ᱦᱚᱨ ᱛᱮᱯᱮ ᱛᱟᱲᱟᱢᱟ᱾ ᱦᱮᱸ, ᱳᱣᱟᱨᱞᱤᱝ ᱠᱚ ᱮᱢᱟᱦᱟᱫ ᱞᱮᱭᱟ, ᱢᱮᱱ ᱫᱟᱠᱚ ᱛᱮᱦᱮᱧ ᱠᱷᱚᱱ ᱳᱣᱟᱨᱞᱤᱝ ᱞᱮ ᱮᱢᱟᱦᱟᱫ ᱯᱮᱭᱟ ᱟᱨ ᱛᱮᱦᱮᱧ ᱠᱷᱚᱱ ᱫᱚ ᱟᱞᱚᱯᱮ ᱛᱟᱲᱟᱢᱟ᱾ ᱟᱫᱚ ᱤᱱᱟᱹ ᱠᱷᱟᱱ ᱫᱚ ᱟᱞᱮ ᱫᱚᱞᱮ ᱢᱮᱱᱫᱟ ᱡᱮ ᱢᱟᱹᱱᱢᱤ ᱵᱚᱱ ᱡᱚᱱᱚᱢ ᱠᱟᱱᱟ ᱯᱨᱤᱛᱷᱤᱵᱤ ᱨᱮ ᱛᱟᱲᱟᱢ ᱞᱟᱹᱜᱤᱫ, ᱤᱱᱟᱹ ᱠᱷᱟᱱ ᱫᱚ ᱱᱩᱠᱩᱣᱟᱜ ᱠᱟᱛᱷᱟ ᱫᱚ ᱪᱮᱫᱟᱜ ᱟᱸᱡᱚᱢ ᱠᱟᱛᱮ ᱟᱵᱚ ᱵᱟᱵᱚᱱ ᱛᱟᱲᱟᱢᱟ? ᱛᱟᱲᱟᱢᱟᱵᱚᱱ ᱱᱤᱥᱪᱚᱭ᱾ ᱤᱧ ᱴᱚᱠᱟᱨ ᱠᱮᱫ ᱠᱚᱣᱟ ᱡᱮ ᱟᱯᱮ ᱫᱚ ᱵᱟᱯᱮ ᱛᱟᱲᱟᱢᱟ, ᱟᱫᱚ ᱠᱚ ᱢᱮᱱᱫᱟ ᱚᱱᱟ ᱫᱚ ᱢᱮᱱ ᱫᱟᱠᱚ ᱟᱯᱮᱭᱟᱜ ᱵᱮᱯᱟᱨ ᱠᱟᱱᱟ᱾ ᱦᱮᱸ, ᱟᱯᱮᱭᱟᱜ ᱵᱮᱯᱟᱨ ᱠᱟᱱᱟ, ᱟᱯᱮᱭᱟᱜ ᱵᱮᱯᱟᱨ ᱠᱟᱱᱟ, ᱢᱮᱱ ᱫᱟᱠᱚ ᱟᱯᱮ ᱯᱮ ᱛᱟᱲᱟᱢ ᱦᱚᱪᱚ ᱟᱞᱮ ᱥᱮ ᱵᱟᱯᱮ ᱛᱟᱲᱟᱢ ᱦᱚᱪᱚ ᱟᱞᱮᱭᱟ᱾ ᱟᱫᱚᱞᱮ ᱢᱮᱱᱫᱟ ᱪᱮᱫᱟᱜ? ᱛᱟ ᱢᱟᱹᱱᱢᱤ ᱡᱚᱱᱚᱢ ᱠᱟᱱᱟ ᱵᱚ, ᱛᱟᱲᱟᱢ ᱛᱚ ᱚᱵᱚᱥᱥᱚ ᱛᱟᱲᱟᱢᱟᱵᱚᱱ᱾ ᱟᱫᱚ ᱤᱱᱟᱹ ᱞᱮᱠᱟᱛᱮ ᱢᱚᱴᱟᱢᱩᱴᱤ ᱪᱟᱥ ᱵᱟᱲᱟ ᱠᱮᱫ ᱜᱮᱭᱟᱞᱮ, ᱦᱩᱲᱩ ᱠᱚᱞᱮ ᱨᱚᱦᱚᱭ ᱥᱟᱹᱛ ᱠᱮᱫᱟ, ᱦᱩᱲᱩ ᱠᱚᱞᱮ ᱨᱚᱦᱚᱭ ᱥᱟᱹᱛ ᱠᱮᱫᱟ᱾ ᱛᱚ ᱢᱚᱴᱟᱢᱩᱴᱤ ᱟᱞᱮ, ᱤᱧ ᱠᱚᱫᱤᱱ ᱥᱟᱦᱟᱱ ᱟᱹᱠᱷᱨᱤᱧ ᱤᱧ ᱪᱟᱞᱟᱜ ᱠᱟᱱ ᱛᱟᱦᱮᱱᱟ᱾ ᱥᱟᱦᱟᱱ ᱟᱹᱠᱷᱨᱤᱧ ᱤᱧ ᱪᱟᱞᱟᱜ ᱠᱟᱱ ᱛᱟᱦᱮᱱᱟ, ᱵᱟᱨ ᱯᱮ ᱫᱤᱱᱤᱧ ᱟᱹᱠᱷᱨᱤᱧ ᱠᱮᱫᱟ ᱥᱟᱦᱟᱱ ᱮᱠᱷᱟᱭ ᱜᱮ, ᱡᱮ 12ᱴᱤ ᱯᱚᱨᱤᱵᱟᱨ ᱨᱮᱱ ᱦᱚᱲ ᱦᱟᱸᱜ ᱵᱟᱝᱞᱮ ᱜᱚᱲᱚ, ᱩᱱᱟᱹᱜ ᱫᱚ ᱦᱟᱸᱜ ᱢᱟᱱᱮ ᱟᱴᱟ ᱟᱹᱴᱤ ᱫᱚ ᱵᱟᱹᱧ ᱵᱩᱡᱽ ᱞᱮᱫ ᱛᱮ ᱜᱚᱲᱚ ᱫᱚ ᱦᱟᱸᱜ ᱵᱟᱝ, ᱡᱮ ᱫᱮᱞᱟ ᱵᱚᱱ ᱥᱚᱸᱜᱮ ᱜᱮᱛᱮ᱾ ᱟᱫᱚ ᱵᱩᱨᱩ ᱫᱤᱥᱚᱢ ᱨᱮ ᱵᱟᱵᱟ ᱚᱲᱟᱜ ᱠᱟᱱ ᱛᱤᱧᱟᱹ, ᱟᱫᱚ ᱚᱱᱟ ᱠᱚ ᱞᱮᱠᱟᱛᱮ ᱢᱟᱱᱮ ᱮᱠᱟᱭ ᱫᱩᱠᱟᱭ ᱫᱚ ᱩᱱᱟᱹᱜ ᱫᱚ ᱵᱟᱹᱧ ᱵᱩᱡᱟ᱾ ᱡᱮ ᱟᱦᱟᱨ ᱨᱮ ᱥᱟᱦᱟᱱ ᱟᱹᱠᱷᱨᱤᱧ ᱤᱧ ᱪᱟᱞᱟᱜ ᱠᱟᱱ ᱛᱟᱦᱮᱱᱟ ᱢᱚᱴᱟᱢᱩᱴᱤ 30 ᱛᱟᱹᱨᱤᱠᱷ ᱨᱮ 4ᱴᱟ ᱚᱠᱛᱚ᱾ ᱟᱫᱚ ᱚᱱᱮ ᱡᱮ ᱢᱟᱲᱟᱝ ᱨᱮ ᱳᱣᱟᱨᱱᱤᱝ ᱠᱚ ᱮᱢ ᱞᱮᱫ, ᱟᱫᱚ ᱤᱱᱟᱹ ᱦᱤᱞᱳᱜ ᱠᱷᱟᱱ ᱫᱚ ᱩᱱᱠᱩ 25 ᱡᱚᱱ ᱥᱮ ᱛᱤᱱᱟᱹᱜ ᱠᱚᱢᱤᱴᱤ ᱢᱮᱱᱟᱜ ᱠᱚᱣᱟ, ᱜᱤᱫᱽᱨᱟᱹ ᱢᱟᱱᱮ ᱠᱟᱱᱟ ᱠᱚ᱾ ᱟᱫᱚ ᱮᱱᱠᱷᱟᱱ ᱧᱮᱞ ᱫᱩᱧ ᱧᱮᱞ ᱟᱠᱟᱫ ᱠᱚᱜᱮᱭᱟ, ᱢᱟᱱᱮ ᱚᱠᱚᱭ ᱠᱟᱱᱟ ᱠᱚ ᱚᱱᱟ ᱫᱚ ᱤᱧ ᱫᱚ ᱵᱟᱹᱧ ᱴᱷᱟᱹᱣᱠᱟᱹ ᱟᱠᱟᱫ ᱠᱚᱣᱟ᱾ ᱤᱧ ᱫᱚ ᱤᱧᱟᱹᱜ ᱛᱟᱞ ᱛᱤᱧ ᱪᱟᱞᱟᱜ ᱠᱟᱱᱟ ᱥᱟᱦᱟᱱ ᱟᱹᱠᱷᱨᱤᱧ᱾ ᱟᱫᱚ ᱮᱱᱠᱷᱟᱱ ᱛᱚᱠᱷᱚᱱ ᱫᱚ ᱢᱟᱱᱮ ᱧᱤᱨᱟᱜ ᱠᱟᱱᱟ ᱠᱚ ᱥᱮ ᱯᱷᱚᱸ ᱥᱮ ᱯᱷᱚᱸ᱾ ᱟᱫᱚᱧ ᱢᱮᱱᱫᱟ, ᱱᱩᱠᱩ ᱫᱚ ᱪᱮᱬᱮ ᱯᱟᱹᱥᱤ ᱦᱚᱲ ᱠᱟᱱᱟ ᱠᱚ ᱥᱮ ᱤᱧ ᱠᱚ ᱮᱥᱮᱫᱤᱧᱟ, ᱡᱮ ᱚᱱᱮ ᱡᱮ ᱞᱟᱦᱟᱨᱮ ᱳᱣᱟᱨᱱᱤᱝ ᱠᱚ ᱮᱢ ᱠᱟᱫᱤᱧᱟ, ᱚᱱᱟ ᱥᱚᱱᱫᱮᱦ ᱦᱮᱡ ᱟᱹᱫᱤᱧᱟ᱾ ᱟᱫᱚ ᱮᱱᱠᱷᱟᱱᱤᱧ ᱪᱟᱞᱟᱜ ᱠᱟᱱ ᱜᱮᱭᱟ, ᱪᱟᱞᱟᱣᱮᱱ ᱜᱤᱭᱟᱹᱧ᱾ ᱡᱟᱦᱟᱸᱴᱟᱜ ᱛᱮ ᱢᱟᱲᱟᱝ ᱠᱷᱚᱱ ᱥᱮᱫᱟᱭ ᱢᱟᱱᱮ ᱵᱟᱲᱜᱮ ᱦᱚᱨ ᱛᱮᱞᱮ ᱛᱟᱲᱟᱢᱟ, ᱥᱚᱡᱷᱮᱜ ᱛᱟᱞᱮᱭᱟ ᱥᱚᱴ ᱦᱚᱨ ᱛᱮ᱾ ᱟᱫᱚ ᱚᱱᱟᱛᱤᱧ ᱪᱟᱞᱟᱜ ᱠᱟᱱ ᱛᱟᱦᱮᱱᱟ᱾ ᱛᱚᱠᱷᱚᱱ ᱫᱚ ᱟᱛᱨᱟ ᱰᱟᱦᱟᱨ ᱨᱮᱠᱚ ᱠᱩᱲᱟᱹ ᱥᱮᱴᱮᱨ ᱠᱤᱫᱤᱧᱟ᱾ ᱤᱧᱟᱹᱜ ᱛᱟᱭᱚᱢ ᱛᱟᱭᱚᱢ ᱛᱮ ᱯᱮ ᱦᱚᱲ ᱠᱚ ᱪᱟᱞᱟᱜ ᱠᱟᱱ ᱛᱟᱦᱮᱱᱟ᱾ ᱮᱥᱠᱟᱨ ᱡᱟᱞᱟ ᱩᱱᱠᱩ ᱫᱚ ᱵᱟᱠᱚ ᱢᱮᱱ ᱫᱟᱲᱮᱭᱟᱫᱤᱧᱟ᱾ ᱛᱚ ᱰᱟᱵ ᱦᱟᱱᱟ ᱟᱲᱮ ᱛᱮᱠᱚ ᱮᱥᱮᱫ ᱠᱤᱫᱤᱧᱟ ᱡᱚᱛᱚ ᱠᱚᱛᱮ᱾ ᱛᱚᱠᱷᱚᱱ ᱫᱚ ᱚᱸᱰᱮ ᱠᱚ ᱮᱥᱮᱫ ᱠᱤᱫᱤᱧᱟ, ᱦᱟᱯᱳᱭ ᱢᱮᱱᱫᱟ ᱠᱚ ᱫᱚᱦᱚᱭ ᱞᱮᱢ᱾ ᱟᱫᱚᱧ ᱢᱮᱱᱫᱟ ᱪᱮᱫ ᱵᱮᱯᱟᱨ ᱠᱟᱱᱟ? ᱟᱫᱚᱧ ᱢᱮᱱᱫᱟ ᱵᱟᱝ, ᱟᱢ ᱢᱮᱱᱫᱟᱭ ᱳᱣᱟᱨᱱᱤᱝ ᱞᱮ ᱮᱢ ᱟᱠᱟᱫ ᱢᱮᱭᱟ ᱥᱮ ᱵᱟᱝ ᱢᱟᱲᱟᱝ ᱛᱮ? ᱟᱫᱚᱧ ᱢᱮᱱᱫᱟ ᱦᱮᱸ, ᱮᱢ ᱟᱠᱟᱫᱤᱧ ᱜᱮᱭᱟ ᱯᱮ᱾ ᱟᱫᱚᱧ ᱢᱮᱱᱫᱟ ᱪᱮᱫᱟᱜ ᱛᱟᱦᱚᱞᱮᱢ ᱛᱟᱲᱟᱢᱟ? ᱟᱫᱚᱧ ᱢᱮᱱᱫᱟ ᱪᱮᱫᱟᱜ ᱵᱟᱹᱧ ᱛᱟᱲᱟᱢᱟ? ᱢᱟᱹᱱᱢᱤ ᱡᱚᱱᱚᱢᱤᱧ ᱦᱟᱛᱟᱣ ᱟᱠᱟᱫᱟ, ᱛᱤ ᱡᱟᱸᱜᱟ ᱢᱮᱱᱟᱜ ᱛᱤᱧᱟᱹ ᱛᱟᱲᱟᱢ ᱞᱟᱹᱜᱤᱫ, ᱪᱮᱫᱟᱜ ᱵᱟᱹᱧ ᱛᱟᱲᱟᱢᱟ? ᱢᱮᱱᱫᱟ ᱵᱟᱝ, ᱢᱮᱱᱫᱟ ᱟᱢ, ᱢᱮᱱᱫᱟ ᱳᱣᱟᱨᱱᱤᱝ ᱮᱢ ᱠᱟᱛᱮ, ᱢᱮᱱᱫᱟ ᱟᱞᱮᱭᱟᱜ ᱠᱟᱛᱷᱟ ᱵᱟᱢ ᱢᱟᱱᱟᱣ ᱵᱟᱛᱟᱣ ᱠᱟᱫᱟ᱾ ᱢᱮᱱᱫᱟᱭ ᱡᱤᱛᱮᱱᱟᱜ ᱵᱟᱲᱜᱮ ᱨᱮ ᱛᱟᱲᱟᱢ ᱢᱮ, ᱡᱤᱛᱮᱱᱟᱜ ᱡᱩᱢᱤ ᱨᱮᱢ ᱛᱟᱲᱟᱢᱟ, ᱟᱞᱮᱭᱟᱜ ᱥᱚᱢᱟᱡᱽ ᱨᱮ ᱵᱟᱹᱱᱩᱜ ᱯᱮᱭᱟ, ᱟᱢ ᱫᱚ ᱮᱴᱟᱜ ᱥᱚᱢᱟᱡᱽ ᱨᱮᱢ ᱪᱟᱞᱟᱣ ᱠᱟᱱᱟ᱾ ᱦᱮᱸ, ᱟᱢ ᱫᱚ ᱟᱞᱮᱭᱟᱜ ᱢᱩᱦᱡᱟᱹ ᱛᱮ ᱥᱮ ᱟᱞᱮᱭᱟᱜ ᱡᱟᱭᱜᱟ ᱛᱮ ᱛᱟᱲᱟᱢ ᱵᱟᱢ ᱧᱟᱢᱟ, ᱛᱟᱲᱟᱢ ᱵᱟᱢ ᱧᱟᱢᱟ᱾ ᱛᱟᱦᱚᱞᱮ ᱤᱱᱟᱹ ᱠᱷᱟᱱ ᱫᱚ ᱛᱚᱠᱷᱚᱱ ᱫᱚ ᱚᱱᱟ ᱢᱮᱱ ᱢᱮᱱᱛᱮ ᱴᱷᱮᱸᱜᱟ ᱠᱚ ᱤᱫᱤᱭᱟᱹᱧ ᱠᱟᱱᱟ ᱢᱚᱪᱟᱨᱮ᱾ ᱤᱧᱤᱧ ᱢᱮᱛᱟ ᱠᱚ ᱠᱟᱱᱟ, ᱢᱟᱹᱱᱢᱤ ᱠᱤ ᱩᱰᱟᱹᱜ ᱟᱠᱚ? ᱡᱟᱸᱜᱟᱭ ᱮᱢ ᱟᱠᱟᱫ ᱠᱚᱣᱟ ᱪᱟᱸᱫᱚ ᱵᱚᱸᱜᱟ, ᱛᱟᱲᱟᱢ ᱟᱠᱚ᱾ ᱢᱮᱱ ᱫᱟᱠᱚ ᱵᱮᱥᱤ ᱠᱟᱛᱷᱟ ᱵᱟᱝ ᱢᱮᱱ ᱧᱟᱢᱟ, ᱢᱮᱱ ᱫᱟᱠᱚ ᱟᱢᱟᱜ ᱡᱟᱭᱜᱟ ᱫᱚ ᱵᱟᱝ ᱠᱟᱱᱟ, ᱢᱮᱱ ᱫᱟᱠᱚ ᱱᱚᱣᱟ ᱫᱚ ᱟᱞᱮᱭᱟᱜ ᱡᱟᱭᱜᱟ ᱠᱟᱱᱟ, ᱟᱞᱮᱭᱟᱜ ᱱᱤᱭᱚᱢ ᱠᱟᱨᱚᱱ ᱵᱟᱢ ᱟᱸᱡᱚᱢ ᱟᱠᱟᱫᱟ᱾ ᱦᱮᱸ, ᱟᱢ ᱫᱚ ᱮᱴᱟᱜ ᱥᱚᱢᱟᱡᱽ ᱨᱮᱢ ᱪᱟᱞᱟᱣ ᱠᱟᱱᱟ, ᱠᱤᱱᱛᱩ ᱟᱞᱮᱭᱟᱜ ᱡᱟᱭᱜᱟ ᱨᱮ ᱛᱟᱲᱟᱢ ᱵᱟᱢ ᱧᱟᱢᱟ᱾ ᱴᱷᱤᱠ ᱚᱱᱟ ᱪᱟᱞᱟᱣᱮᱱᱟ, ᱛᱚᱠᱷᱚᱱ ᱫᱚ ᱴᱷᱮᱸᱜᱟ ᱢᱚᱪᱟ ᱨᱮᱠᱚ ᱤᱫᱤᱭᱟᱹᱧ ᱠᱟᱱᱟ, ᱢᱮᱱ ᱫᱟᱠᱚ ᱢᱮᱱ ᱵᱟᱢ ᱧᱟᱢᱟ ᱵᱮᱥᱤ, ᱢᱮᱱ ᱫᱟᱠᱚ, ᱟᱨ ᱵᱟᱠᱷᱟᱡ ᱱᱤᱛᱚᱜ ᱢᱮᱱ ᱫᱟᱠᱚ ᱰᱟᱝ ᱟᱬᱜᱚᱱᱟ, ᱟᱢ ᱨᱩᱣᱟᱹᱲ ᱠᱟᱱᱟᱢ ᱥᱮᱢ ᱢᱮᱱᱫᱟᱢ ᱥᱮᱢ ᱪᱟᱞᱟᱜᱼᱟ?" ᱟᱫᱚᱧ ᱢᱮᱱᱫᱟ, "ᱨᱩᱣᱟᱹᱲ ᱫᱚ ᱪᱮᱫᱟᱜ ᱤᱧ ᱨᱩᱣᱟᱹᱲᱟ? ᱤᱧ ᱛᱚ ᱪᱮᱫ ᱦᱚᱸ ᱛᱚ ᱵᱟᱹᱧ ᱚᱱᱩᱥᱴᱷᱟᱱᱤᱭᱮᱫᱟ, ᱤᱧ ᱛᱚ ᱥᱟᱦᱟᱱ ᱟᱹᱠᱷᱨᱤᱧ ᱟᱯᱟᱨ ᱨᱤᱧ ᱪᱟᱞᱟᱜ ᱠᱟᱱᱟ, ᱦᱚᱨ ᱛᱤᱧ ᱛᱟᱲᱟᱢ ᱮᱫᱟ᱾" ᱵᱟᱝ, ᱢᱮᱱᱫᱟ ᱠᱚ, "ᱵᱟᱝ ᱪᱟᱞᱟᱜ ᱦᱩᱭᱩᱜᱼᱟ᱾" ᱢᱮᱱᱫᱟ ᱠᱚ, "ᱟᱞᱮᱭᱟᱜ ᱠᱟᱛᱷᱟᱢ ᱟᱸᱡᱚᱢᱟ ᱥᱮᱢ ᱨᱩᱣᱟᱹᱲᱟ ᱥᱮ ᱪᱮᱫ ᱮᱢ ᱪᱤᱠᱟᱹᱭᱟ?" ᱟᱫᱚ ᱤᱱᱟᱹ ᱛᱟᱠ ᱨᱮ ᱢᱟᱱᱮ ᱡᱚᱛᱚ ᱦᱚᱲ ᱛᱮ ᱴᱷᱮᱸᱜᱟ ᱠᱚ ᱤᱫᱤ ᱠᱮᱫ, ᱛᱟᱦᱞᱮ ᱚᱵᱚᱥᱛᱟ ᱤᱧᱟᱹᱜ ᱪᱮᱫ ᱦᱩᱭᱩᱜᱼᱟ? ᱱᱚᱝᱠᱟ ᱢᱟᱱᱮ 25 ᱡᱚᱱ ᱥᱮ 30 ᱡᱚᱱ ᱢᱮᱱᱟᱜ ᱠᱚᱣᱟ, ᱚᱠᱚᱭ ᱞᱮᱠᱷᱟ ᱟᱠᱟᱫ ᱠᱚᱣᱟᱭ, ᱠᱤᱱᱛᱩ ᱱᱚᱝᱠᱟ ᱴᱷᱮᱸᱜᱟ ᱠᱚ ᱤᱫᱤ ᱠᱤᱫᱤᱧᱟ ᱢᱚᱪᱟ ᱥᱩᱨ ᱨᱮ ᱱᱚᱝᱠᱟ᱾ ᱢᱮᱱᱫᱟ ᱠᱚ, "ᱵᱮᱥᱤ ᱵᱮᱥᱤ ᱢᱚᱪᱟᱢ ᱢᱮᱱ ᱞᱮᱠᱷᱟᱱ ᱱᱚᱜᱼᱚᱭ", ᱢᱮᱱᱫᱟ ᱠᱚ ᱱᱚᱜᱼᱚᱭ᱾ ᱛᱚᱠᱷᱚᱱ ᱚᱱᱠᱟ ᱠᱟᱛᱮᱫ ᱠᱷᱟᱱ ᱫᱚ ᱮᱢᱚᱱ ᱚᱸᱰᱮ ᱠᱷᱚᱱ ᱠᱟᱛᱷᱟ ᱥᱩᱨᱩᱭᱮᱱᱟ, ᱡᱟ ᱡᱟᱵᱚᱛᱤ ᱦᱚᱲᱢᱚ ᱨᱮ ᱞᱩᱜᱽᱲᱤ ᱞᱟᱯᱚ ᱵᱟᱹᱱᱩᱜ ᱞᱮᱠᱟ ᱠᱟᱛᱷᱟ ᱠᱚ ᱢᱮᱱᱫᱟ᱾ ᱢᱟᱱᱮ ᱤᱧ ᱫᱚ ᱟᱭᱳ ᱡᱚᱠᱷᱚᱱᱤᱧ ᱵᱮᱱᱟᱣ ᱠᱟᱱᱟ, ᱟᱭᱳ ᱞᱮᱠᱟ ᱥᱚᱢᱯᱚᱨ ᱵᱟᱝ ᱛᱟᱦᱮᱸ ᱞᱮᱱᱟ, 12 ᱵᱚᱨᱚᱱ ᱥᱚᱢᱯᱚᱨ ᱜᱤᱫᱟᱹᱨ ᱠᱚᱠᱚ ᱛᱟᱦᱮᱸ ᱞᱮᱱᱟ᱾ ᱤᱧ ᱥᱚᱢᱯᱚᱨ ᱢᱮᱱᱛᱮ ᱵᱟᱝ ᱠᱚ ᱢᱮᱛᱟ ᱫᱤᱧᱟ᱾ ᱮᱭ ᱡᱟ ᱡᱟᱵᱚᱛᱤ ᱠᱚ ᱢᱤᱛᱟᱹᱧ ᱠᱟᱱᱟ, ᱮᱭ ᱥᱚᱵᱚᱜ ᱟᱛᱟᱢᱟ, ᱵᱮᱲᱚ ᱟᱛᱟᱢᱟ, ᱟᱞᱮᱭᱟᱜ ᱠᱟᱛᱷᱟ ᱵᱟᱢ ᱟᱸᱡᱚᱢᱟ, ᱵᱷᱩᱛᱮᱢ ᱥᱟᱬ ᱠᱟᱱᱟ, ᱵᱷᱩᱛᱮᱢ ᱴᱟᱺᱰᱤ ᱠᱟᱱᱟ, ᱦᱮᱸ, ᱢᱮᱱᱫᱟ ᱡᱤᱛᱮᱱᱟᱜ ᱡᱟᱭᱜᱟ ᱨᱮᱢ ᱴᱟᱺᱰᱚᱜᱼᱟ, ᱟᱞᱮᱭᱟᱜ ᱡᱟᱭᱜᱟ ᱨᱮᱫᱚ ᱵᱟᱝ᱾ ᱚᱱᱠᱟ ᱠᱟᱛᱮᱫ ᱠᱷᱟᱱ ᱫᱚ ᱛᱚᱠᱷᱚᱱ ᱫᱚ ᱠᱟᱪᱟ ᱡᱤᱵᱚᱱ ᱨᱮ ᱠᱤᱪᱷᱩ ᱵᱚᱛᱚᱨ ᱦᱮᱡ ᱟᱹᱫᱤᱧᱟ, ᱤᱧᱟᱹᱜ ᱥᱟᱯᱳᱨᱴ ᱨᱮ ᱦᱚᱲ ᱵᱟᱹᱱᱩᱜ ᱠᱚᱣᱟ, ᱡᱮᱦᱮᱛᱩ ᱠᱤ ᱤᱧ ᱫᱚᱧ ᱮᱥᱠᱟᱨ ᱜᱮᱭᱟ᱾ ᱛᱚᱠᱷᱚᱱ ᱨᱩᱣᱟᱹᱲ ᱛᱮ ᱵᱟᱫᱽᱫᱷᱚ ᱥᱟᱦᱟᱱ ᱵᱚᱡᱷᱟᱧ ᱫᱚᱦᱚ ᱠᱮᱫᱟ, ᱫᱤᱯᱤᱞ ᱠᱤᱫᱟᱹᱧ, ᱠᱟᱹᱰᱷᱩᱢ ᱵᱚᱨᱚᱱ ᱧᱩᱨ ᱮᱱ ᱛᱤᱧᱟ, ᱵᱟᱝ ᱠᱚ ᱨᱟᱠᱟᱵ ᱟᱠᱟᱫᱤᱧᱟ, ᱤᱧ ᱛᱮᱜᱮᱧ ᱨᱟᱠᱟᱵ ᱠᱮᱫᱟ᱾ ᱚᱱᱛᱮ ᱦᱚᱸᱧ ᱵᱚᱛᱚᱨᱚᱜ ᱠᱟᱱᱟ, ᱢᱮᱱᱫᱟᱹᱧ ᱥᱟᱦᱟᱱ ᱵᱚᱡᱷᱟ ᱧᱩᱨᱦᱟᱹ ᱠᱚ ᱞᱮᱠᱷᱟᱱ ᱤᱧ ᱠᱚ ᱫᱳᱥᱤᱧᱟ᱾ ᱛᱟᱦᱚᱞᱮ ᱮᱱᱠᱟ ᱠᱷᱟᱱ ᱫᱚ ᱨᱟᱠᱟᱵ ᱠᱤᱫᱟᱹᱧ, ᱫᱤᱯᱤᱞ ᱠᱟᱛᱮ ᱵᱟᱫᱽᱫᱷᱚᱧ ᱨᱩᱣᱟᱹᱲᱮᱱᱟ᱾ ᱡᱟᱸᱜᱟ ᱨᱮᱠᱚ ᱵᱟᱡᱟᱹᱧ ᱠᱟᱱᱟ ᱴᱷᱮᱸᱜᱟ, ᱢᱮᱱᱫᱟᱠᱚ, "ᱚᱠᱟᱴᱟᱜ ᱛᱮᱢ ᱪᱟᱞᱟᱣᱱᱟ? ᱟᱢᱟᱜ ᱛᱟᱞ ᱛᱮ ᱵᱟᱝ ᱞᱮ ᱛᱟᱲᱟᱢ ᱦᱚᱪᱚ ᱢᱟ, ᱡᱚᱠᱷᱚᱱ ᱟᱞᱮᱭᱟᱜ ᱡᱟᱭᱜᱟᱢ ᱦᱮᱡ ᱟᱠᱟᱱᱟ, ᱛᱚᱠᱷᱚᱱ ᱠᱷᱟᱱ ᱫᱚ", ᱢᱮᱱᱫᱟᱠᱚ, "ᱟᱞᱮ ᱡᱟᱦᱟᱸᱴᱟᱜ ᱛᱮ ᱦᱚᱨ ᱞᱮ ᱩᱫᱩᱜ ᱟᱢᱟ, ᱚᱱᱟᱴᱟᱜ ᱛᱮ ᱛᱟᱲᱟᱢ ᱦᱩᱭᱩᱜᱼᱟ᱾" ᱛᱟᱦᱚᱞᱮ ᱤᱱᱟᱹ ᱠᱷᱟᱱ ᱫᱚ ᱡᱟᱦᱟᱸ ᱤᱧ ᱦᱚᱨ ᱛᱤᱧ ᱚᱰᱚᱠ ᱥᱮᱱ ᱞᱮᱱᱟ, ᱚᱱᱟ ᱦᱚᱨ ᱨᱤᱧ ᱵᱷᱤᱱᱟᱹᱜ ᱠᱟᱱ ᱛᱟᱦᱮᱸᱫ, ᱚᱸᱰᱮ ᱵᱟᱠᱚ ᱵᱷᱤᱱᱟᱹ ᱦᱚᱪᱚ ᱟᱹᱫᱤᱧᱟ᱾ ᱟᱵᱟᱨ ᱟᱨᱚ ᱱᱚᱸᱰᱮᱧ ᱵᱷᱤᱱᱟᱹᱜ ᱠᱟᱱ ᱛᱟᱦᱮᱱᱟ, ᱚᱸᱰᱮ ᱦᱚᱸ ᱵᱟᱠᱚ ᱵᱷᱤᱱᱟᱹ ᱦᱚᱪᱚᱧᱟ᱾ ᱱᱩᱭᱟᱜ ᱠᱷᱮᱛ ᱡᱟᱦᱟᱸ ᱮᱱᱟᱝ ᱯᱮ ᱥᱮᱱ ᱞᱮᱱᱟ ᱧᱮᱧᱮᱞ, ᱚᱱᱟ ᱰᱚᱜᱽ ᱨᱤᱧ ᱵᱷᱤᱱᱟᱹᱜ ᱠᱟᱱ ᱛᱟᱦᱮᱸᱫ, ᱚᱸᱰᱮ ᱦᱚᱸ ᱵᱟᱠᱚ ᱵᱷᱤᱱᱟᱹ ᱦᱚᱪᱚ ᱟᱹᱫᱤᱧᱟ᱾ ᱢᱟᱱᱩᱣᱟ ᱚᱲᱟᱜ ᱢᱮᱱᱟᱜᱼᱟ, ᱚᱱᱟ ᱴᱷᱮᱱᱤᱧ ᱵᱷᱤᱱᱟᱹᱜ ᱠᱟᱱ ᱛᱟᱦᱮᱸᱫ, ᱚᱸᱰᱮ ᱦᱚᱸ ᱵᱟᱠᱚ ᱵᱷᱤᱱᱟᱹ ᱦᱚᱪᱚ ᱟᱹᱫᱤᱧᱟ᱾ ᱟᱨ ᱵᱤᱵᱷᱤᱱᱱᱚ ᱨᱚᱠᱚᱢ ᱜᱟᱹᱞ ᱵᱟᱠᱷᱟᱱ, ᱡᱮ ᱚᱱᱮ ᱡᱮᱧ ᱞᱟᱹᱭ ᱠᱮᱫ, ᱦᱚᱲᱢᱚ ᱨᱮ ᱞᱩᱜᱽᱲᱤ ᱞᱟᱯᱚ ᱵᱟᱹᱱᱩᱜ ᱞᱮᱠᱟ ᱤᱧ ᱠᱚ ᱨᱚᱲ ᱢᱟᱸᱜᱟᱞ ᱠᱤᱫᱤᱧᱟ ᱟᱨ ᱠᱩᱞᱦᱤ ᱠᱚ ᱚᱰᱚᱠ ᱠᱤᱫᱤᱧᱟ᱾ ᱟᱨ ᱠᱩᱞᱦᱤ ᱚᱰᱚᱠ ᱠᱟᱛᱮ ᱠᱚ ᱢᱤᱛᱟᱹᱧ ᱠᱟᱱᱟ, ᱢᱮᱱ ᱫᱟᱠᱚ, ᱢᱳᱵᱟᱭᱤᱞ ᱛᱟᱦᱮᱸ ᱠᱟᱱ ᱛᱤᱧᱟᱹ, ᱜᱤᱫᱽᱨᱟᱹ ᱧᱮᱞ ᱧᱮᱞ ᱠᱟᱛᱮ ᱪᱟᱨᱡᱽ ᱠᱤᱱ ᱠᱚᱢ ᱞᱮᱫᱟ, ᱤᱧ ᱯᱷᱳᱱᱟᱹᱧ ᱢᱮᱱᱛᱮᱧ ᱚᱰᱚᱠ ᱞᱮᱫᱟ ᱟᱨ ᱥᱩᱭᱤᱪ ᱚᱯᱷ ᱮᱱ ᱛᱤᱧᱟᱹ᱾ ᱦᱮᱸ, ᱛᱚᱠᱷᱚᱱ ᱫᱚ ᱢᱳᱵᱟᱭᱤᱞ ᱠᱚ ᱧᱮᱞ ᱠᱮᱫ ᱛᱤᱧᱟᱹ, ᱢᱮᱱ ᱫᱟᱠᱚ, ᱯᱷᱳᱱ ᱟᱭ ᱠᱟᱱᱟ, ᱯᱷᱳᱱ ᱟᱠᱚ ᱠᱟᱱᱟᱭ, ᱢᱮᱱᱫᱟ, "ᱢᱳᱵᱟᱭᱤᱞ ᱨᱮᱡᱮ ᱯᱮ᱾" ᱠᱩᱞᱦᱤ ᱠᱚ ᱚᱰᱚᱠ ᱠᱤᱫᱤᱧᱟ ᱥᱟᱦᱟᱱ ᱫᱤᱯᱤᱞ ᱠᱟᱛᱮᱫ ᱜᱮ᱾ ᱟᱫᱚ ᱚᱰᱚᱠ ᱠᱤᱫᱤᱧ ᱠᱷᱟᱱ ᱠᱚ ᱢᱤᱛᱟᱹᱧ ᱠᱟᱱᱟ ᱠᱚ, "ᱢᱟᱹᱨᱤᱪ ᱜᱩᱸᱰᱟᱹ ᱚᱰᱚᱠ ᱯᱮ", ᱦᱚᱦᱚ ᱟᱠᱚ ᱠᱟᱱᱟ ᱠᱚ, "ᱢᱟᱹᱨᱤᱪ ᱜᱩᱸᱰᱟᱹ ᱚᱰᱚᱠ ᱯᱮ, ᱠᱮᱞᱟ ᱯᱚᱲᱟᱜ ᱠᱷᱟᱲᱮ ᱯᱮ, ᱛᱤᱱᱟᱹᱜ ᱢᱟᱨᱟᱝᱤᱡ ᱠᱟᱱᱟᱭ, ᱫᱟᱹᱨᱭᱟᱹ ᱟᱠᱟᱱ ᱛᱟᱭᱟ, ᱛᱟᱲᱟᱢ ᱥᱟᱱᱟ ᱠᱟᱱᱟ, ᱥᱟᱬ ᱠᱟᱱᱟᱭ, ᱵᱟᱭᱟᱨ ᱠᱟᱱᱟᱭ, ᱵᱚᱦᱩᱛ ᱠᱤᱪᱷᱩ ᱵᱤᱵᱷᱤᱱᱱᱚ ᱨᱚᱠᱚᱢ᱾ ᱤᱱᱠᱟᱹ ᱠᱟᱱᱟ ᱠᱷᱟᱱ ᱫᱚ ᱚᱱᱟ ᱫᱚ ᱵᱟᱝᱠᱚ ᱠᱟᱹᱢᱤ ᱞᱮᱫᱟ᱾ ᱦᱚᱭᱛᱳ ᱢᱚᱪᱟ ᱛᱮᱠᱚ ᱢᱮᱱ ᱠᱮᱫᱟ, ᱤᱧ ᱢᱟᱱᱮ ᱥᱤᱨᱠᱟᱹᱵᱟᱹᱫᱽ ᱢᱩᱦᱡᱟᱹ ᱠᱚ ᱚᱰᱚᱠ ᱠᱟᱫᱤᱧᱟ᱾ ᱚᱱᱟ ᱠᱩᱞᱦᱤ ᱢᱩᱪᱟᱹᱫ ᱨᱮ ᱛᱤᱸᱜᱩ ᱠᱟᱛᱮᱫ ᱢᱤᱛᱟᱹᱧ ᱠᱟᱱᱟ ᱠᱚ, ᱟᱠᱚᱨᱮᱱ ᱜᱚᱜᱚ ᱦᱚᱲ ᱫᱚᱢᱮ ᱠᱚ ᱦᱚᱦᱚ ᱟᱠᱚ ᱠᱟᱱᱟ, "ᱚᱰᱚᱠᱚᱜ ᱯᱮ, ᱢᱳᱵᱟᱭᱤᱞ ᱨᱮᱡᱮ ᱯᱮ", ᱦᱮᱸ᱾ ᱤᱱᱠᱟᱹ ᱠᱟᱛᱮᱫ ᱠᱷᱟᱱ ᱫᱚ ᱤᱧ ᱫᱚ ᱢᱮᱛᱟ ᱠᱚ ᱠᱟᱹᱱᱟᱹᱧ ᱡᱮ, "ᱢᱳᱵᱟᱭᱤᱞ ᱫᱚ ᱠᱳᱱᱳ ᱟᱯᱮ ᱯᱮ ᱠᱤᱨᱤᱧ ᱠᱟᱫᱤᱧᱟ, ᱢᱳᱵᱟᱭᱤᱞ ᱦᱤᱥᱟᱹᱵ ᱠᱟᱛᱮ ᱤᱧ ᱫᱚ ᱪᱮᱫ ᱤᱧ ᱵᱟᱹᱲᱤᱡ ᱟᱠᱟᱫᱟ? ᱢᱳᱵᱟᱭᱤᱞ ᱫᱚ ᱤᱧᱟᱹᱜ ᱠᱟᱱᱟ᱾" ᱛᱚᱠᱷᱚᱱ ᱫᱚᱠᱚ ᱢᱮᱱᱫᱟ, "ᱪᱮᱫ ᱦᱚᱸ ᱵᱟᱭ ᱪᱤᱠᱟᱹ ᱫᱟᱲᱮᱭᱟᱜᱼᱟ, ᱯᱷᱳᱱ ᱦᱚᱪᱚᱣᱟᱭ ᱥᱮ, ᱢᱳᱵᱟᱭᱤᱞ ᱵᱟᱵᱚ ᱨᱮᱡᱮᱭᱟ᱾" ᱤᱱᱟᱹ ᱠᱷᱟᱱ ᱤᱧ ᱫᱚ ᱥᱤᱨᱠᱟᱹᱵᱟᱹᱫᱽ ᱢᱩᱦᱡᱟᱹ ᱠᱚ ᱚᱰᱚᱠ ᱠᱟᱫᱤᱧᱟ ᱟᱨ ᱟᱠᱚ ᱫᱚᱠᱚ ᱨᱩᱣᱟᱹᱲᱮᱱᱟ᱾ ᱛᱚ ᱡᱟᱭᱦᱳᱠ, ᱥᱟᱱᱟᱢ ᱫᱤᱥᱚᱢ ᱦᱚᱲ, ᱥᱟᱶᱛᱟ ᱮᱵᱷᱮᱱ, ᱫᱤᱥᱚᱢ ᱥᱟᱸᱫᱮᱥ, ᱴᱤᱵᱷᱤ ᱫᱤᱥᱚᱢ ᱥᱟᱶᱛᱮ ᱵᱤᱫᱩ ᱪᱟᱸᱫᱟᱱ ᱤᱭᱩᱴᱤᱭᱩᱵᱽ ᱪᱮᱱᱮᱞ ᱛᱮᱦᱮᱧ ᱱᱚᱣᱟ ᱠᱚᱞᱟᱵᱚᱱᱤ ᱟᱛᱳ ᱨᱮᱠᱚ ᱥᱮᱴᱮᱨ ᱟᱠᱟᱱᱟ, ᱡᱟᱦᱟᱸ ᱫᱚ ᱟᱲᱥᱟ ᱵᱞᱚᱠ, ᱯᱩᱨᱩᱞᱤᱭᱟᱹ ᱰᱤᱥᱴᱨᱤᱠᱴ ᱯᱟᱲᱟᱜ ᱠᱟᱱᱟ᱾ ᱱᱚᱣᱟ ᱠᱚᱞᱟᱵᱚᱱᱤ ᱟᱛᱳ ᱨᱮ ᱡᱤᱛᱮᱱ ᱢᱩᱨᱢᱩᱣᱟᱜ ᱜᱷᱟᱨᱚᱸᱡᱽ ᱨᱮ ᱨᱤᱯᱳᱨᱴᱤᱝ ᱮᱫᱼᱟ ᱠᱚ, ᱱᱚᱣᱟ ᱜᱨᱟᱣᱩᱱᱰ ᱡᱤᱨᱳ ᱨᱮᱠᱚ ᱛᱩᱢᱟᱹᱞᱮᱜᱼᱟ᱾ ᱢᱮᱱᱠᱷᱟᱱ ᱱᱚᱰᱮ ᱦᱟᱸᱜ ᱠᱟᱛᱷᱟ ᱫᱚ ᱵᱟᱨ ᱞᱮᱠᱟᱭᱮᱱᱟ᱾ 16 ᱟᱱᱟ ᱡᱟᱦᱟᱸ ᱠᱟᱛᱷᱟ ᱢᱤᱰᱤᱭᱟ ᱥᱮᱫ ᱠᱷᱚᱱ ᱛᱩᱢᱟᱹᱞ ᱨᱟᱠᱟᱵ ᱮᱱᱟ, ᱩᱱᱠᱩ ᱠᱚ ᱢᱮᱱᱮᱜᱼᱟ ᱡᱚᱢᱤ ᱡᱟᱭᱜᱟ ᱵᱤᱥᱚᱭ ᱠᱟᱱᱟ᱾ ᱟᱨ ᱱᱚᱰᱮ ᱡᱤᱛᱮᱱ ᱢᱩᱨᱢᱩᱣᱟᱜ ᱜᱷᱟᱨᱚᱸᱡᱽ ᱨᱮᱞᱮ ᱥᱮᱴᱮᱨ ᱟᱠᱟᱱ ᱢᱤᱰᱤᱭᱟ ᱠᱚ, ᱱᱚᱰᱮ ᱥᱟᱱᱟᱢ ᱦᱚᱲ ᱡᱟᱦᱟᱸ ᱛᱤᱱᱟᱹᱜ ᱜᱮ ᱥᱴᱮᱴᱢᱮᱱᱴ ᱠᱚ ᱮᱢ ᱠᱮᱜᱼᱟ, ᱡᱚᱛᱚ ᱜᱮ ᱱᱩᱠᱩ ᱫᱚ ᱥᱟᱨᱱᱟ ᱫᱷᱚᱨᱚᱢ ᱥᱟᱯᱳᱨᱴ ᱠᱟᱱᱟ ᱠᱚ᱾ ᱟᱨ ᱱᱩᱠᱩ ᱫᱚ ᱥᱟᱨᱱᱟ ᱫᱷᱚᱨᱚᱢ ᱨᱮᱜᱮ ᱠᱚ ᱛᱟᱦᱮᱱᱟ ᱠᱚ, ᱱᱚᱣᱟ ᱦᱚᱸᱠᱚ ᱢᱮᱱᱮᱜᱼᱟ᱾ ᱟᱨ ᱠᱚ ᱢᱮᱱᱮᱜᱼᱟ ᱱᱚᱣᱟ ᱫᱚ ᱫᱷᱚᱨᱚᱢ ᱨᱮᱱᱟᱜ ᱢᱟᱢᱞᱟ ᱠᱟᱱ ᱛᱟᱞᱮᱭᱟ᱾ ᱟᱨ ᱚᱱᱮ ᱡᱤᱛᱮᱱ ᱢᱩᱨᱢᱩᱭ ᱢᱮᱱ ᱠᱮᱫ ᱞᱮᱠᱟᱜᱮ, ᱡᱩᱫᱤ ᱫᱷᱚᱨᱚᱢ ᱨᱮᱱᱟᱜ ᱢᱟᱢᱞᱟ ᱵᱟᱝ ᱠᱟᱱᱟ, ᱛᱟᱦᱚᱞᱮ ᱡᱚᱢᱤ ᱡᱟᱭᱜᱟ ᱠᱷᱟᱡ ᱤᱧ ᱢᱚᱛᱚ ᱜᱮᱛᱚ ᱠᱚ ᱦᱮᱨᱮᱥᱢᱮᱱᱴ ᱠᱤᱫᱤᱧᱟ, ᱱᱩᱠᱩ ᱵᱟᱹᱠᱤ ᱟᱨᱚ 12ᱴᱤ ᱥᱮ 11ᱴᱤ ᱚᱲᱟᱜ ᱪᱮᱫᱟᱜ ᱠᱚ ᱦᱮᱨᱮᱥᱢᱮᱱᱚᱜ ᱠᱟᱱᱟ? ᱛᱚ ᱫᱤᱥᱚᱢ ᱡᱟᱠ ᱨᱮᱱ ᱦᱚᱲ ᱛᱚᱸᱜᱮ ᱨᱮᱵᱚᱱ ᱛᱟᱦᱮᱱ ᱢᱟ ᱱᱚᱣᱟ ᱠᱚ ᱪᱮᱱᱮᱞ ᱠᱷᱚᱡ᱾ ᱟᱨ ᱱᱚᱰᱮᱱᱟᱜ ᱡᱟᱦᱟᱸ ᱛᱤᱱᱟᱹᱜ ᱟᱯᱰᱮᱴ ᱱᱚᱣᱟ ᱥᱟᱶᱛᱟ ᱮᱵᱷᱮᱱ, ᱴᱤᱵᱷᱤ ᱫᱤᱥᱚᱢ, ᱫᱤᱥᱚᱢ ᱥᱟᱸᱫᱮᱥ ᱥᱟᱶᱛᱮ ᱵᱤᱫᱩ ᱪᱟᱸᱫᱟᱱ ᱤᱭᱩᱴᱤᱭᱩᱵᱽ ᱪᱮᱱᱮᱞ ᱯᱟᱦᱴᱟ ᱥᱮᱱ ᱠᱷᱚᱱ ᱞᱟᱜᱟᱛᱟᱨ ᱟᱯᱰᱮᱴ ᱫᱚᱦᱚ ᱨᱮᱜᱮ ᱠᱚ ᱛᱟᱦᱮᱱᱟ᱾ ᱟᱨ ᱱᱚᱰᱮᱱᱟᱜ ᱥᱚᱢᱚᱥᱥᱟ ᱵᱟᱝ ᱥᱚᱢᱟᱫᱷᱟᱱᱚᱜ ᱦᱟᱹᱵᱤᱡ ᱪᱮᱥᱴᱟᱭᱟᱠᱚ ᱛᱩᱢᱟᱹᱞ ᱟᱠᱟᱫ ᱜᱮ᱾ ᱟᱨ ᱱᱤᱛᱚᱜ ᱡᱟᱦᱟᱸ ᱟᱹᱰᱤ ᱢᱟᱨᱟᱝ ᱢᱤᱫᱴᱮᱱ ᱵᱷᱮᱯᱮᱜᱮᱫ ᱥᱮ ᱱᱚᱣᱟ ᱥᱚᱢᱚᱥᱥᱟ ᱡᱩᱫᱤ ᱫᱷᱚᱨᱚᱢ ᱨᱮᱱᱟᱜ ᱜᱮ ᱠᱟᱱᱟ, ᱠᱤᱢᱵᱟ ᱡᱩᱫᱤ ᱟᱵᱚᱣᱟᱜ ᱡᱚᱢᱤ ᱡᱟᱭᱜᱟ ᱨᱮᱱᱟᱜ ᱜᱮ ᱠᱟᱱᱟ, ᱱᱚᱣᱟ ᱞᱟᱹᱜᱤᱫ ᱱᱚᱰᱮᱱᱟᱜ ᱡᱟᱦᱟᱸ ᱥᱚᱢᱚᱥᱥᱟ ᱧᱮᱞᱚᱜ ᱠᱟᱱ ᱛᱟᱠᱚᱣᱟ, ᱱᱚᱣᱟ ᱞᱟᱹᱜᱤᱫ ᱡᱟᱦᱟᱸ ᱛᱤᱱᱟᱹᱜ ᱟᱵᱚ ᱫᱤᱥᱚᱢ ᱨᱮᱱ ᱟᱹᱜᱩᱣᱟᱹᱱ ᱠᱚ ᱢᱮᱱᱟᱜ ᱠᱚᱣᱟ, ᱡᱟᱦᱟᱸ ᱛᱤᱱᱟᱹᱜ ᱟᱵᱚᱨᱮᱱ ᱯᱟᱨᱜᱟᱱᱟ ᱠᱚ ᱢᱮᱱᱟᱜ ᱠᱚᱣᱟ, ᱥᱮ ᱢᱟᱹᱡᱷᱤ ᱥᱤᱥᱴᱮᱢ ᱨᱮᱱᱟᱜ ᱡᱟᱦᱟᱸ ᱛᱤᱱᱟᱹᱜ ᱟᱵᱚᱣᱟᱜ ᱠᱟᱹᱢᱤ ᱠᱟᱹᱥᱱᱤ ᱠᱚ ᱢᱮᱱᱟᱜᱼᱟ, ᱱᱚᱣᱟ ᱛᱟᱞᱟ ᱛᱮᱜᱮ ᱪᱮᱫᱟᱜ ᱵᱟᱝᱵᱚᱱ ᱩᱫᱽᱫᱷᱟᱹᱨ ᱫᱟᱲᱮᱭᱟᱠᱚᱣᱟ ᱠᱤ? ᱟᱨ ᱡᱩᱫᱤ ᱵᱚᱱ ᱩᱫᱽᱫᱷᱟᱹᱨ ᱫᱟᱲᱮᱭᱟᱠᱚ ᱠᱷᱟᱱ, ᱱᱤᱦᱟᱹᱛᱤ ᱱᱚᱰᱮ ᱵᱚᱱ ᱦᱤᱡᱩᱜ ᱢᱟ ᱱᱚᱣᱟ ᱫᱩᱠᱷᱟᱹᱞᱤ ᱠᱚᱞᱟᱵᱚᱱᱤ ᱟᱹᱛᱩ ᱛᱮ᱾ ᱦᱤᱡᱩᱜ ᱟᱵᱚᱱ ᱜᱟᱛᱮ ᱜᱟᱶᱛᱟ ᱥᱚᱝᱜᱚᱴᱷᱚᱱ ᱠᱚ, ᱱᱚᱰᱮᱱᱟᱜ ᱥᱚᱢᱚᱥᱥᱟ ᱪᱮᱫ ᱠᱟᱱᱟ ᱵᱟᱝ ᱠᱟᱱᱟ, ᱱᱩᱠᱩ ᱥᱟᱞᱟᱜ ᱫᱩᱲᱩᱵ ᱯᱟᱱᱛᱮ ᱠᱟᱛᱮᱫ ᱟᱨᱫᱟᱥᱚᱜ ᱠᱟᱱᱟ ᱠᱚ ᱢᱤᱰᱤᱭᱟ, ᱞᱟᱹᱭ ᱠᱮᱫ ᱜᱮᱭᱟᱞᱮ, ᱢᱤᱰᱤᱭᱟ ᱢᱟ ᱦᱟᱸᱜ ᱵᱤᱪᱟᱹᱨ ᱨᱮᱱᱟᱜ ᱡᱟᱭᱜᱟ ᱢᱟ ᱦᱟᱸᱜ ᱟᱞᱮᱭᱟᱜ ᱵᱟᱝ ᱠᱟᱱᱟ, ᱟᱞᱮᱭᱟᱜ ᱫᱚ ᱛᱩᱢᱟᱹᱞ ᱨᱟᱠᱟᱵ ᱨᱮᱱᱟᱜ ᱡᱟᱭᱜᱟ ᱠᱟᱱᱟ᱾ ᱢᱮᱱᱠᱷᱟᱱ ᱛᱩᱢᱟᱹᱞ ᱨᱟᱠᱟᱵ ᱟᱵᱚᱱ ᱠᱟᱱᱟᱞᱮ, ᱢᱮᱱᱠᱷᱟᱱ ᱫᱮᱫᱮᱞᱟᱵᱚᱱ ᱥᱟᱱᱟᱢ ᱥᱩᱥᱟᱹᱨᱤᱭᱟᱹ ᱠᱚ, ᱥᱟᱱᱟᱢ ᱯᱟᱨᱜᱟᱱᱟ ᱠᱚ, ᱥᱟᱱᱟᱢ ᱢᱟᱹᱡᱷᱤ ᱵᱟᱵᱟ ᱠᱚ, ᱦᱤᱡᱩᱜ ᱢᱟᱵᱚᱱ, ᱨᱚᱯᱚᱲ ᱢᱟᱵᱚᱱ ᱱᱚᱣᱟ ᱱᱤᱥᱩᱱ ᱟᱠᱟᱱ ᱠᱚᱞᱟᱵᱚᱱᱤ ᱟᱹᱛᱩ ᱡᱮᱢᱚᱱ ᱥᱮᱫᱟᱭ ᱞᱮᱠᱟ ᱥᱩᱞᱩᱠ ᱛᱮ ᱱᱟᱯᱟᱭ ᱛᱮ ᱛᱟᱦᱮᱱ ᱢᱟ᱾ ᱛᱚ ᱱᱚᱣᱟ ᱠᱚ ᱞᱟᱹᱭ ᱵᱟᱲᱟ ᱠᱟᱛᱮᱫ ᱜᱮ ᱛᱮᱦᱮᱧ ᱱᱚᱣᱟ ᱯᱩᱱᱭᱟ ᱪᱮᱱᱮᱞ ᱯᱟᱦᱴᱟ ᱥᱮᱱ ᱠᱷᱚᱱ, ᱢᱮᱱᱫᱚ ᱥᱟᱶᱛᱟ ᱮᱵᱷᱮᱱ, ᱫᱤᱥᱚᱢ ᱥᱟᱸᱫᱮᱥ ᱟᱨ ᱴᱤᱵᱷᱤ ᱫᱤᱥᱚᱢ ᱥᱟᱶᱛᱮ ᱵᱤᱫᱩ ᱪᱟᱸᱫᱟᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱮᱴᱮᱨ ᱞᱮᱱ ᱠᱚ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱡᱮᱞᱟ ᱟᱲᱥᱟ ᱵᱞᱚᱠ ᱨᱮᱱᱟᱜ ᱠᱚᱞᱟᱵᱚᱱᱤ ᱟᱹᱛᱩ ᱨᱮᱱᱟᱜ ᱡᱟᱦᱟᱸ ᱱᱤᱭᱩᱡᱽ ᱜᱨᱟᱣᱩᱱᱰ ᱡᱤᱨᱳ ᱨᱮᱱᱟᱜ ᱱᱚᱰᱮ ᱠᱚ ᱛᱷᱩᱠᱩᱢ ᱠᱮᱜᱼᱟ᱾ ᱛᱟᱭᱚᱢ ᱫᱟᱨᱟᱢ ᱟᱨᱦᱚᱸ ᱱᱚᱣᱟ ᱱᱤᱭᱩᱡᱽ ᱞᱟᱜᱟᱛᱟᱨ ᱱᱚᱣᱟ ᱪᱮᱱᱮᱞ ᱨᱮᱵᱚᱱ ᱧᱟᱢ ᱫᱟᱲᱮᱭᱟᱜᱼᱟ᱾ ᱦᱳᱭ ᱢᱟ, ᱥᱟᱱᱟᱢ ᱫᱤᱥᱚᱢ ᱦᱚᱲ ᱠᱚ ᱥᱟᱶᱛᱮ ᱱᱩᱠᱩ ᱡᱟᱦᱟᱸᱭ ᱥᱴᱮᱴᱢᱮᱱᱴ ᱠᱚ ᱮᱢ ᱠᱮᱫ, ᱱᱩᱠᱩ ᱥᱟᱱᱟᱢ ᱠᱚᱜᱮ ᱱᱚᱣᱟ ᱥᱟᱶᱛᱟ ᱮᱵᱷᱮᱱ ᱠᱷᱚᱱ ᱟᱭᱢᱟ ᱥᱟᱨᱦᱟᱣ, ᱥᱮ ᱱᱚᱣᱟ ᱟᱞᱮᱭᱟᱜ ᱯᱩᱱᱭᱟ ᱪᱮᱱᱮᱞ ᱠᱷᱚᱱᱟᱜ ᱥᱟᱱᱟᱢ ᱠᱚᱜᱮ ᱥᱟᱨᱦᱟᱣ ᱟᱨ ᱡᱚᱦᱟᱨ ᱞᱮ ᱪᱟᱞ ᱟᱠᱚᱣᱟ᱾